তিনি আপনার ᱦᱮᱞᱳ᱾ ᱦᱮᱞᱳ᱾ ᱦᱮᱸ, ᱦᱤᱢᱟᱝᱥᱩ ᱵᱟᱹᱵᱩ, ᱱᱟᱯᱟᱭ ᱵᱟᱲᱟ ᱜᱮᱭᱟᱢ? ᱦᱳᱭ, ᱱᱟᱯᱟᱭ ᱵᱟᱲᱟ ᱜᱮ᱾ ᱟᱪᱪᱷᱟ, ᱟᱪᱪᱷᱟ, ᱟᱪᱪᱷᱟ᱾ ᱫᱟᱠᱟ ᱠᱚ ᱡᱚᱢ ᱵᱟᱲᱟ ᱦᱩᱭᱱᱟ ᱥᱮ? ᱡᱚᱢ ᱵᱟᱲᱟ ᱦᱩᱭ ᱠᱟᱱᱟ, ᱱᱚᱜᱼᱚᱭ ᱜᱤᱛᱤᱡ ᱵᱟᱲᱟ ᱦᱩᱭᱩᱜ ᱠᱟᱱᱟ᱾ ᱟᱹᱰᱤ ᱛᱟᱲᱟᱛᱟᱲᱤ, ᱟᱹᱰᱤ ᱞᱚᱜᱚᱱ ᱜᱮ ᱠᱤᱫᱩᱵ ᱵᱟᱲᱟ ᱦᱩᱭᱮᱱ ᱫᱚ᱾ ᱦᱳᱭ, ᱦᱳᱭ, ᱦᱳᱭ᱾ ᱟᱪᱪᱷᱟ, ᱟᱪᱪᱷᱟ, ᱟᱪᱪᱷᱟ᱾ ᱚ, ᱱᱟᱥᱮᱱᱟᱜ ᱜᱟᱞᱢᱟᱨᱟᱣ ᱟᱢ ᱥᱟᱶ ᱛᱟᱦᱮᱸ ᱠᱟᱱᱟ, ᱱᱟᱥᱮᱱᱟᱜ ᱠᱟᱹᱴᱤᱡ ᱜᱟᱞᱢᱟᱨᱟᱣ, ᱠᱟᱹᱴᱤᱡ ᱥᱚᱢᱚᱭ ᱮᱢ ᱮᱢᱚᱜᱼᱟ? ᱵᱟᱨ ᱠᱟᱛᱷᱟ ᱟᱨᱠᱤ, ᱵᱮᱥᱤ ᱫᱚ ᱵᱟᱝ᱾ ᱟᱪᱪᱷᱟ, ᱟᱪᱪᱷᱟ᱾ ᱦᱮᱸ, ᱞᱟᱹᱭ ᱵᱮᱱ ᱢᱟ, ᱩᱯᱨᱩᱢ ᱠᱟᱹᱴᱤᱡ ᱞᱟᱹᱭ ᱵᱮᱱ, ᱚᱠᱚᱭ ᱵᱮᱱ ᱞᱟᱹᱭᱫᱟ, ᱵᱟᱹᱞᱤᱧ ᱴᱷᱟᱹᱣᱠᱟᱹᱭᱮᱫ ᱵᱮᱱᱟ᱾ ᱦᱮᱸ, ᱩᱯᱨᱩᱢ ᱫᱚ ᱤᱧᱟᱹᱜ ᱫᱚ ᱧᱩᱛᱩᱢ ᱠᱟᱱᱟ ᱯᱨᱚᱥᱟᱱᱛᱚ ᱥᱚᱨᱮᱱ᱾ ᱟᱪᱪᱷᱟ᱾ ᱦᱮᱸ᱾ ᱦᱮᱸ, ᱚᱠᱟ ᱠᱷᱚᱱᱟᱜ ᱵᱮᱱ ᱞᱟᱹᱭᱫᱟ? ᱦᱮᱸ, ᱦᱮᱸ᱾ ᱚᱠᱟ ᱠᱷᱚᱱᱟᱜ ᱵᱮᱱ ᱞᱟᱹᱭᱮᱫᱼᱟ? ᱱᱚᱣᱟ ᱨᱟᱱᱤᱵᱟᱸᱫᱷ ᱵᱟᱸᱠᱩᱲᱟ᱾ ᱟᱪᱪᱷᱟ᱾ ᱵᱟᱸᱠᱩᱲᱟ ᱡᱮᱞᱟ ᱨᱟᱱᱤᱵᱟᱸᱫᱷ ᱛᱷᱟᱱᱟ᱾ ᱦᱳᱭ, ᱦᱳᱭ, ᱦᱳᱭ᱾ ᱦᱮᱸ᱾ ᱦᱮᱸ, ᱞᱟᱹᱭ ᱵᱮᱱ ᱢᱟ᱾ ᱟᱫᱚ ᱜᱟᱞᱢᱟᱨᱟᱣ ᱥᱮᱫ ᱠᱟᱹᱴᱤᱡ ᱞᱟᱝ, ᱡᱟᱦᱟᱸ ᱠᱟᱛᱷᱟ ᱢᱮᱱ ᱥᱟᱱᱟᱧ ᱠᱟᱱᱟ, ᱱᱚᱣᱟ ᱠᱟᱛᱷᱟᱧ ᱞᱟᱹᱭ ᱞᱟᱹᱜᱤᱫᱚᱜ ᱠᱟᱱᱟ᱾ ᱦᱳᱭ, ᱢᱮᱱ ᱵᱮᱱ᱾ ᱦᱮᱸ, ᱟᱫᱚ ᱜᱟᱞᱢᱟᱨᱟᱣ ᱫᱚ ᱦᱩᱭᱩᱜ ᱠᱟᱱᱟ, ᱱᱚᱜᱼᱚ ᱱᱚᱣᱟ ᱡᱟᱦᱟᱸ ᱤᱭᱩᱴᱩᱵᱽ ᱨᱮ ᱡᱟᱦᱟᱸ ᱠᱚ ᱧᱮᱞ ᱠᱟᱱ ᱛᱟᱢᱟ, ᱦᱳᱭ᱾ ᱢᱟᱱᱮ, ᱡᱟᱦᱟᱸᱢ ᱢᱮᱱᱮᱫ ᱛᱟᱵᱚᱱᱟ, ᱱᱚᱣᱟ ᱤᱭᱟᱹ, ᱪᱮᱫ ᱫᱟᱜ, ᱛᱟᱯᱟᱢ, ᱛᱟᱯᱟᱢ, ᱦᱳᱭ, ᱦᱮᱸ? ᱦᱳᱭ᱾ ᱨᱟᱱ ᱫᱟᱜ, ᱛᱟᱯᱟᱢ ᱫᱟᱜ, ᱦᱳᱭ, ᱦᱮᱸ ᱵᱟᱝ? ᱦᱳᱭ᱾ ᱛᱚ, ᱦᱚᱸᱜᱼᱚ ᱱᱟ ᱠᱟᱛᱷᱟ ᱠᱟᱹᱴᱤᱡ ᱪᱟᱞᱟᱝ ᱞᱟᱹᱭ ᱛᱟᱵᱚᱱ ᱢᱮ, ᱞᱟᱹᱭ ᱛᱟᱞᱟᱝ ᱢᱮ ᱡᱮ, ᱢᱟᱱᱮ, ᱛᱟᱯᱟᱢ ᱫᱚ ᱚᱠᱟ ᱞᱮᱠᱟᱨᱮ ᱛᱟᱯᱟᱢ, ᱱᱚᱣᱟ ᱠᱟᱛᱷᱟ ᱧᱟᱢᱚᱜ ᱠᱟᱱᱟ, ᱦᱚᱸᱜᱼᱚ ᱱᱟᱴᱟᱜ ᱠᱟᱛᱷᱟ᱾ ᱟᱪᱪᱷᱟ, ᱟᱪᱪᱷᱟ᱾ ᱦᱳᱭ᱾ ᱟᱪᱪᱷᱟ, ᱟᱢ ᱫᱚ ᱪᱮᱫ ᱮᱢ ᱢᱮᱱ ᱦᱚᱪᱚᱭᱮᱫ ᱛᱟᱞᱟᱝᱟ, ᱨᱟᱱ ᱫᱟᱜ? ᱦᱮᱸ? ᱨᱟᱱ ᱫᱟᱜ ᱟᱨ ᱪᱮᱫ ᱮᱢ ᱞᱟᱹᱭ ᱦᱚᱪᱚᱭᱮᱫ ᱛᱟᱞᱟᱝᱟ? ᱤᱧ ᱫᱚ ᱛᱟᱯᱟᱢ ᱨᱟᱱ ᱫᱟᱜ ᱟᱨ, ᱨᱟᱱ ᱫᱟᱜ ᱟᱨ ᱡᱟᱦᱟᱸ ᱛᱟᱯᱟᱢ ᱫᱟᱜ, ᱨᱟᱱ ᱫᱟᱜ, ᱛᱟᱯᱟᱢ ᱫᱟᱜ᱾ ᱦᱳᱭ᱾ ᱦᱮᱸ, ᱟᱫᱚ ᱨᱟᱱ ᱫᱟᱜ ᱫᱚ ᱦᱟᱸᱜ, ᱨᱟᱱ ᱫᱟᱜ ᱫᱚ ᱫᱚᱢᱮ ᱵᱟᱢ ᱵᱮᱠᱠᱷᱟᱣ ᱠᱟᱫᱟ᱾ ᱟᱫᱚ ᱚᱱᱟ ᱛᱟᱯᱟᱢ ᱫᱟᱜ ᱦᱟᱸᱜ ᱵᱮᱠᱠᱷᱟᱣ ᱟᱠᱟᱫ ᱛᱟᱵᱚᱱᱟ᱾ ᱟᱫᱚ ᱚᱱᱟ ᱛᱟᱯᱟᱢ ᱫᱟᱜ ᱵᱮᱠᱠᱷᱟ, ᱢᱟᱱᱮ ᱚᱠᱟ ᱞᱮᱠᱟᱨᱮᱢ ᱵᱮᱠᱠᱷᱟ ᱟᱠᱟᱫ ᱛᱟᱵᱚᱱᱟ, ᱚᱱᱟᱴᱟᱜ ᱠᱟᱹᱴᱤᱡ ᱠᱟᱛᱷᱟ ᱠᱟᱹᱴᱤᱡ ᱞᱟᱹᱭ ᱛᱟᱞᱟᱝ᱾ ᱦᱳᱭ, ᱟᱫᱚ ᱚᱱᱟ ᱚᱠᱟ ᱞᱮᱠᱟ ᱵᱮᱠᱠᱷᱟ ᱦᱩᱭ ᱠᱟᱱᱟ, ᱚᱱᱟ ᱠᱟᱹᱴᱤᱡ ᱞᱟᱹᱭ ᱵᱮᱱ᱾ ᱚᱱᱮ ᱛᱚ ᱨᱟᱱ ᱫᱟᱜ ᱟᱨ ᱢᱟᱱᱮ ᱛᱟᱯᱟᱱ ᱫᱟᱜ ᱯᱮ ᱢᱮᱛᱟᱜ ᱠᱟᱱᱟ, ᱱᱚᱝᱠᱟᱱᱟᱜ ᱠᱟᱛᱷᱟ ᱟᱸᱡᱚᱢᱚᱜ ᱠᱟᱱᱟ, ᱱᱚᱝᱠᱟᱱᱟᱜ ᱠᱟᱛᱷᱟ ᱟᱨᱠᱤ᱾ ᱦᱳᱭ, ᱦᱳᱭ᱾ ᱦᱮᱸ, ᱟᱫᱚ ᱪᱮᱫ ᱞᱮᱠᱟᱨᱮ ᱛᱟᱯᱟᱱ ᱫᱟᱜ ᱦᱩᱭᱱᱟ? ᱦᱳᱭ᱾ ᱦᱮᱸ, ᱚᱱᱟᱴᱟᱜ ᱠᱟᱹᱴᱤᱡ ᱠᱟᱛᱷᱟ ᱠᱟᱹᱴᱤᱡ ᱞᱟᱹᱭ ᱦᱟᱛᱟᱣ ᱞᱟᱝ ᱢᱮ᱾ ᱟᱪᱪᱷᱟ᱾ ᱵᱟ, ᱟᱫᱚ ᱱᱚᱣᱟ ᱨᱮ ᱪᱮᱫ ᱚᱥᱩᱵᱤᱫᱷᱟ ᱞᱟᱝ ᱵᱩᱡᱽ ᱫᱟ, ᱚᱱᱟ ᱠᱟᱹᱴᱤᱡ ᱞᱟᱹᱭ ᱛᱟᱞᱟᱝ ᱢᱮ᱾ ᱚᱥᱩᱵᱤᱫᱷᱟ ᱫᱚ ᱢᱟᱱᱮ ᱛᱟᱯᱟᱱ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱨᱟᱱ ᱫᱟᱜ, ᱛᱟᱯᱟᱱ ᱫᱟᱜ, ᱛᱟᱯᱟᱱ, ᱛᱟᱯᱟᱱ᱾ ᱛᱚᱭᱟᱠᱟᱨ, ᱯᱚᱭᱟᱠᱟᱨ ᱢᱚ ᱫᱚ ᱵᱟᱝ, ᱛᱚᱭᱟᱠᱟᱨ, ᱯᱚᱭᱟᱠᱟᱨ ᱫᱚᱱᱛᱚ ᱱᱚ, ᱛᱟᱯᱟᱱ᱾ ᱦᱳᱭ, ᱟᱫᱚ ᱤᱧ ᱫᱚ ᱱᱚᱣᱟᱧ ᱞᱟᱹᱭ ᱦᱚᱪᱚᱭᱮᱫ ᱛᱟᱞᱟᱝᱟ, ᱵᱟᱝᱞᱟ ᱛᱮ ᱡᱩᱫᱤᱢ ᱤᱭᱟᱹᱭᱟ, ᱛᱚᱭᱟᱠᱟᱨ, ᱯᱚᱣᱟᱠᱟᱨ ᱟᱨ ᱚᱱᱩᱥᱟᱨ, ᱛᱟᱯᱟᱱ᱾ ᱦᱮᱸ᱾ ᱦᱮᱸ, ᱛᱟᱯᱟᱱ᱾ ᱦᱮᱸ, ᱦᱮᱸ᱾ ᱦᱮᱸ, ᱡᱩᱫᱤ, ᱦᱮᱸ, ᱟᱢ ᱫᱚᱢ ᱞᱟᱹᱭᱮᱫ ᱛᱟᱞᱟᱝᱟ ᱛᱟᱯᱟᱝ᱾ ᱦᱮᱸ, ᱟᱨ ᱤᱧ ᱫᱩᱧ ᱞᱟᱹᱭᱮᱫ ᱛᱟᱞᱟᱝᱟ ᱛᱟᱯᱟᱝ᱾ ᱴᱷᱤᱠ ᱜᱮᱭᱟ, ᱢᱤᱫ ᱚᱱᱟ ᱠᱤᱱ ᱵᱟᱨᱭᱟ ᱠᱟᱹᱴᱤᱡ ᱠᱟᱛᱷᱟ ᱫᱚ ᱵᱷᱤᱱᱟᱹᱜ ᱠᱟᱱᱟ, ᱵᱷᱮᱜᱟᱨᱚᱜ ᱠᱟᱱᱟ, ᱵᱩᱡᱷᱟᱹᱣ? ᱦᱮᱸ, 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 ᱴᱷᱤᱠ ᱜᱮᱭᱟ, ᱟᱸᱡᱚᱢ ᱞᱮᱢ᱾ ᱟᱫᱚ ᱡᱩᱫᱤ ᱛᱚᱭᱟᱠᱟᱨ ᱯᱚᱭᱟᱠᱟᱨ ᱚᱱᱩᱥᱟᱨ ᱦᱩᱭᱩᱜᱼᱟ, ᱦᱮᱸ, ᱢᱟᱱᱮ ᱱᱚᱣᱟ ᱵᱟᱱᱟᱱ ᱜᱮ ᱥᱩᱫᱽᱫᱷᱚ ᱵᱟᱱᱟᱱ ᱠᱟᱱᱟ, ᱡᱟᱦᱟᱸ ᱫᱚ ᱦᱩᱭᱩᱜ ᱠᱟᱱᱟ ᱛᱟᱯᱟᱱ, ᱦᱮᱸ ᱥᱮ? ᱦᱳᱭ᱾ ᱛᱟᱯᱟᱱ᱾ ᱟᱨ ᱛᱚᱭᱟᱠᱟᱨ ᱯᱚᱭᱟᱠᱟᱨ ᱫᱚᱱᱛᱚ ᱱᱚ, ᱢᱟᱱᱮ ᱛᱚᱭᱟᱠᱟᱨ ᱯᱚᱭᱟᱠᱟᱨ ᱢᱚ, ᱢᱟᱱᱮ ᱛᱟᱯᱟᱢ ᱫᱚ ᱵᱟᱝ᱾ ᱢᱟᱱᱮ ᱛᱟᱯᱟᱢ ᱫᱚ ᱵᱟᱝ, ᱢᱟᱱᱮ ᱡᱟᱦᱟᱸ ᱛᱟᱯᱟᱱ, ᱛᱟᱯᱟᱱ, ᱦᱮᱸ ᱥᱮ, ᱛᱟᱯᱟᱱ᱾ ᱦᱮᱸ, ᱛᱚᱭᱟᱠᱟᱨ ᱯᱚᱭᱟᱠᱟᱨ, ᱢᱟᱱᱮ ᱛᱚᱭᱮ ᱟᱠᱟᱨ, ᱯᱚᱭᱮ ᱚᱱᱩᱥᱟᱨ ᱟᱠᱟᱨ᱾ ᱛᱟᱯᱟᱱ, ᱦᱮᱸ ᱥᱮ? ᱟᱫᱚ ᱠᱟᱛᱷᱟ ᱫᱚ ᱦᱩᱭᱩᱜ ᱠᱟᱱᱟ ᱛᱟᱯᱟᱱ ᱜᱮ᱾ ᱟᱫᱚ ᱱᱚᱣᱟ ᱠᱟᱛᱷᱟ ᱜᱮ ᱫᱚᱢᱮ ᱠᱚ ᱢᱟᱱᱮ ᱥᱚᱢᱟᱞᱳᱪᱚᱱᱟᱭᱮᱫᱟ ᱫᱤᱥᱚᱢ ᱨᱮᱱ ᱦᱚᱲ, ᱡᱮ ᱢᱮᱱ ᱫᱟᱠᱚ ᱛᱟᱯᱟᱢ ᱫᱟᱜ᱾ ᱛᱟᱯᱟᱢ ᱫᱟᱜ ᱫᱚ ᱦᱟᱸᱜ ᱵᱟᱝ ᱠᱟᱱᱟ, ᱱᱚᱣᱟ ᱫᱚ ᱚᱱᱮ ᱛᱟᱯᱟᱱ᱾ ᱟᱫᱚ ᱚᱠᱟ ᱞᱮᱠᱟ ᱛᱟᱯᱟᱢ ᱮᱢ ᱢᱮᱱ ᱦᱚᱪᱚᱭᱮᱫ ᱛᱟᱞᱟᱝᱟ? ᱚᱠᱟ ᱞᱮᱠᱟᱨᱮ ᱛᱟᱯᱟᱢ ᱤᱧ ᱞᱟᱹᱭ ᱦᱚᱪᱚᱭᱮᱫᱟ, ᱦᱮᱸ ᱥᱮ? ᱦᱳᱭ᱾ ᱟᱫᱚ ᱚᱱᱟᱜᱮ ᱠᱟᱹᱴᱤᱡ ᱛᱟᱦᱞᱮᱧ ᱞᱟᱹᱭᱟᱢ ᱜᱮ᱾ ᱦᱮᱸ, ᱞᱟᱹᱭ ᱛᱟᱞᱟᱝ ᱢᱮ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱱᱚᱣᱟ ᱠᱟᱛᱷᱟ ᱫᱚ ᱤᱧᱟᱹᱜ ᱟᱨ ᱟᱢᱟᱜ ᱠᱟᱛᱷᱟ ᱫᱚ ᱵᱟᱝ ᱠᱟᱱᱟ᱾ ᱦᱳᱭ᱾ ᱱᱚᱣᱟ ᱠᱟᱛᱷᱟ ᱫᱚ ᱢᱟᱱᱮ ᱵᱚᱸᱜᱟ ᱵᱩᱨᱩ ᱠᱚᱣᱟᱜ ᱠᱟᱛᱷᱟ ᱠᱟᱱᱟ, ᱨᱟᱱ ᱫᱟᱜ ᱛᱟᱯᱟᱱ ᱫᱟᱜ ᱫᱚ᱾ ᱟᱪᱪᱷᱟ, ᱟᱪᱪᱷᱟ᱾ ᱟᱫᱚ ᱦᱮᱸ, ᱩᱱᱠᱩ ᱦᱚᱸ ᱵᱚᱸᱜᱟ ᱵᱩᱨᱩ ᱠᱚᱣᱟᱜ ᱨᱚᱲ ᱠᱟᱱᱟ, ᱵᱚᱸᱜᱟ ᱵᱩᱨᱩ ᱠᱚᱣᱟᱜ ᱠᱟᱛᱷᱟ ᱠᱟᱱᱟ ᱱᱚᱣᱟ ᱠᱟᱛᱷᱟ ᱫᱚ᱾ ᱦᱳᱭ, ᱦᱳᱭ᱾ ᱟᱫᱚ ᱵᱤᱥᱚᱭ ᱫᱚ ᱱᱚᱝᱠᱟ ᱠᱟᱱᱟ, ᱚᱱᱮ ᱡᱮ ᱢᱟᱱᱮ ᱢᱟᱨᱟᱝ ᱵᱩᱨᱩ ᱡᱚᱠᱷᱚᱱ ᱜᱮ ᱧᱮᱞ ᱠᱮᱫᱟᱭ ᱱᱩᱠᱤᱱ ᱠᱤᱱ ᱦᱟᱨᱟᱭᱮᱱᱟ ᱠᱤᱱ, ᱡᱩᱣᱟᱹᱱ ᱮᱱᱟ ᱠᱤᱱ ᱛᱚ᱾ ᱦᱳᱭ᱾ ᱦᱮᱸ ᱥᱮ? ᱦᱳᱭ᱾ ᱱᱩᱠᱤᱱ ᱠᱤᱱ ᱦᱟᱨᱟ ᱡᱩᱣᱟᱹᱱ ᱱᱟ, ᱱᱩᱠᱤᱱ ᱵᱩᱰᱷᱟᱹ ᱟᱨ ᱵᱩᱰᱷᱤ᱾ ᱦᱳᱭ᱾ ᱡᱟᱦᱟᱸᱭ ᱵᱚᱱ ᱢᱮᱱᱫᱟ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ᱾ ᱦᱳᱭ᱾ ᱢᱮᱱᱠᱷᱟᱱ ᱩᱱ ᱫᱚ ᱟᱹᱣᱨᱤ ᱠᱤᱱ ᱦᱟᱲᱟᱢ ᱵᱩᱲᱦᱤᱭᱟ᱾ ᱦᱳᱭ᱾ ᱱᱚᱣᱟ ᱨᱚᱲ ᱫᱚ ᱦᱟᱸᱜ ᱵᱷᱩᱞ ᱜᱮᱭᱟ᱾ ᱦᱳᱭ᱾ ᱱᱚᱣᱟ ᱨᱚᱲ ᱫᱚ ᱵᱷᱩᱞ ᱜᱮᱭᱟ᱾ ᱱᱩᱠᱤᱱ ᱫᱚ ᱵᱩᱰᱷᱟᱹ ᱟᱨ ᱵᱩᱰᱷᱤ, ᱢᱟᱱᱮ ᱡᱮᱢᱚᱱ ᱵᱚᱱ ᱨᱚᱲ ᱜᱮᱭᱟ, ᱠᱚᱲᱟ ᱜᱤᱫᱽᱨᱟᱹ ᱫᱚ ᱵᱩᱰᱷᱟᱹ ᱟᱨ ᱠᱩᱲᱤ ᱜᱤᱫᱽᱨᱟᱹ ᱫᱚ ᱵᱩᱰᱷᱤ᱾ ᱦᱳᱭ᱾ ᱦᱮᱸ ᱥᱮ? ᱛᱟᱦᱞᱮ ᱱᱩᱠᱤᱱ ᱫᱚᱠᱤᱱ ᱡᱟᱱᱟᱢ ᱮᱱᱟ ᱢᱤᱫᱴᱮᱡ ᱵᱤᱞᱤ ᱠᱷᱚᱱ, ᱢᱟᱱᱮ ᱢᱤᱫᱴᱮᱱ ᱦᱟᱸᱥ ᱦᱟᱸᱥᱤᱞ ᱪᱮᱬᱮᱭᱟᱜ ᱵᱟᱨᱭᱟ ᱵᱤᱞᱤ ᱠᱷᱚᱱ ᱵᱟᱨᱭᱟ ᱢᱟᱱᱣᱟ ᱠᱤᱱ ᱦᱩᱭᱱᱟ᱾ ᱱᱩᱠᱩ ᱵᱟᱨᱭᱟ ᱦᱚᱲ ᱠᱤᱱ ᱦᱩᱭᱱᱟ, ᱢᱤᱫᱴᱮᱡ ᱫᱚ ᱠᱚᱲᱟ, ᱢᱤᱫᱴᱮᱡ ᱫᱚ ᱠᱩᱲᱤ᱾ ᱦᱳᱭ᱾ ᱦᱮᱸ ᱥᱮ? ᱦᱳᱭ᱾ ᱛᱟᱦᱞᱮ ᱱᱩᱠᱤᱱ ᱫᱚ ᱢᱟᱱᱣᱟ ᱨᱩᱯᱤ ᱠᱤᱱ ᱦᱩᱭ ᱠᱟᱱᱟ᱾ ᱦᱳᱭ᱾ ᱛᱟᱦᱞᱮ ᱱᱩᱠᱤᱱ ᱫᱚ ᱦᱩᱭᱱᱟ ᱵᱩᱰᱷᱟᱹ ᱟᱨ ᱵᱩᱰᱷᱤ᱾ ᱟᱫᱚ ᱠᱷᱟᱱ ᱱᱩᱠᱤᱱ ᱦᱟᱸᱜ ᱛᱤᱥ ᱠᱤᱱ ᱦᱟᱲᱟᱢ ᱵᱩᱲᱦᱤᱜ ᱠᱟᱱᱟ, ᱛᱟᱭᱚᱢ ᱛᱮ ᱛᱚᱵᱮ ᱟᱹᱱᱤᱡ ᱱᱩᱠᱤᱱᱟᱜ ᱧᱩᱛᱩᱢ, ᱢᱟᱱᱮ ᱩᱯᱟᱫᱷᱤ ᱮᱢ ᱫᱚ ᱥᱮ ᱢᱮᱱ ᱫᱚ ᱫᱚᱨᱠᱟᱨ ᱠᱟᱱᱟ, ᱯᱤᱞᱪᱩ ᱦᱟᱲᱟᱢ ᱯᱤᱞᱪᱩ ᱵᱩᱲᱦᱤ, ᱥᱮ ᱪᱮᱫ ᱞᱮᱠᱟ? ᱦᱳᱭ, ᱟᱫᱚ ᱠᱞᱤᱭᱟᱨ ᱠᱟᱛᱷᱟ ᱫᱚ ᱱᱚᱰᱮ, ᱟᱫᱚ ᱵᱤᱥᱚᱭ ᱫᱚ ᱦᱩᱭᱩᱜ ᱠᱟᱱᱟ, ᱱᱚᱰᱮ ᱡᱚᱠᱷᱚᱱ ᱱᱩᱠᱤᱱ ᱠᱤᱱ ᱦᱟᱨᱟ ᱡᱩᱣᱟᱹᱱ ᱮᱱᱟ, ᱛᱟᱦᱞᱮ ᱢᱟᱨᱟᱝ ᱵᱩᱨᱩ ᱛᱚ ᱩᱭᱦᱟᱹᱨ ᱠᱮᱫᱟᱭ ᱡᱮ ᱱᱩᱠᱤᱱ ᱢᱟ ᱵᱚᱭᱦᱟ ᱠᱟᱱ ᱠᱤᱱ, ᱱᱩᱠᱤᱱ ᱫᱚ ᱪᱮᱫ ᱞᱮᱠᱟ ᱨᱮᱠᱤᱱ ᱢᱮᱥᱟᱜᱼᱟ? ᱢᱟᱱᱮ ᱱᱚᱰᱮ ᱠᱷᱚᱱ ᱛᱚ ᱟᱵᱚ ᱵᱚᱝᱥᱚᱭ ᱵᱟᱹᱲᱛᱤ ᱵᱚᱱᱟ ᱢᱮᱱᱛᱮ ᱢᱟᱨᱟᱝ ᱵᱩᱨᱩᱣᱟᱜ ᱩᱭᱦᱟᱹᱨ ᱵᱷᱟᱵᱽᱱᱟ᱾ ᱦᱮᱸ ᱥᱮ? ᱛᱟᱦᱞᱮ ᱚᱱᱟ ᱞᱮᱠᱟᱨᱮ ᱱᱩᱭ ᱜᱮ ᱢᱟᱨᱟᱝ ᱵᱩᱨᱩ, ᱥᱚᱭᱚᱝ ᱢᱟᱨᱟᱝ ᱵᱩᱨᱩ, ᱱᱩᱭ ᱜᱮ ᱢᱟᱱᱮ ᱱᱩᱠᱤᱱᱟᱜ ᱢᱟᱨᱟᱝ ᱵᱩᱨᱩ ᱫᱚ ᱱᱚᱝᱠᱟᱱ ᱫᱟᱲᱮ ᱦᱮᱱᱟᱜ ᱛᱟᱭᱟ, ᱢᱟᱱᱮ ᱩᱱᱤ ᱫᱚ ᱢᱟᱹᱱᱢᱤ ᱵᱟᱵᱚᱱ ᱧᱮᱞ ᱟᱠᱟᱫᱮᱭᱟ, ᱵᱟᱵᱚᱱ ᱪᱤᱱᱦᱟᱹᱣᱮᱭᱟ ᱱᱤᱛ ᱫᱷᱟᱹᱵᱤᱡ ᱨᱮᱦᱚᱸ᱾ ᱢᱮᱱᱠᱷᱟᱡ ᱢᱟᱱᱮ ᱱᱩᱭ ᱫᱚ ᱢᱟᱹᱱᱢᱤ ᱠᱚᱣᱟᱜ ᱵᱚᱦᱚᱜ ᱨᱮᱜᱮ ᱱᱚᱣᱟ ᱫᱤᱥ ᱦᱩᱫᱤᱥ ᱮ ᱮᱢᱟ᱾ ᱚᱨᱛᱷᱟᱛ ᱱᱩᱠᱤᱱ ᱢᱟᱱᱮ ᱵᱟᱵᱟ ᱦᱚᱲᱟᱜ ᱯᱟᱦᱴᱟ ᱨᱮᱜᱮ, ᱢᱟᱱᱮ ᱡᱟᱦᱟᱸᱭ ᱠᱟᱱᱟᱭ ᱢᱟᱱᱮ ᱵᱩᱰᱷᱟᱹ, ᱩᱱᱤᱭᱟᱜ ᱵᱚᱦᱚᱜ ᱨᱮᱜᱮ ᱱᱚᱣᱟ ᱵᱩᱫᱽᱫᱷᱤ ᱮᱢ ᱠᱮᱫᱟᱭ᱾ ᱦᱮᱸᱥᱮ, ᱵᱩᱫᱽᱫᱷᱤ ᱮᱢ ᱠᱮᱫᱟᱭ ᱢᱮᱱᱛᱮ ᱱᱚᱣᱟ ᱫᱚ ᱦᱟᱸᱜ ᱚᱱᱮ ᱡᱮ ᱨᱮᱦᱮᱫ ᱥᱮᱛᱮᱫ ᱯᱟᱸᱡᱟᱭ ᱪᱟᱞᱟᱣ ᱮᱱᱟ᱾ ᱨᱮᱦᱮᱫ ᱥᱮᱛᱮᱫ ᱯᱟᱸᱡᱟᱭ ᱪᱟᱞᱟᱣ ᱮᱱᱟ, ᱯᱟᱸᱡᱟ ᱪᱟᱞᱟᱣ ᱠᱟᱛᱮ ᱮ ᱟᱹᱜᱩ ᱠᱮᱫᱟᱭ᱾ ᱦᱮᱸᱥᱮ, ᱚᱱᱟ ᱫᱚ ᱩᱱᱤᱭᱟᱜ ᱫᱤᱥ ᱦᱩᱫᱤᱥ ᱛᱮᱜᱮ᱾ ᱩᱱᱤᱭᱟᱜ ᱫᱤᱥ ᱦᱩᱫᱤᱥ ᱛᱮᱜᱮ, ᱵᱟᱠᱷᱟᱱ ᱦᱟᱸᱜ ᱩᱱᱤ ᱫᱚ ᱵᱩᱰᱷᱟᱹ ᱫᱚ ᱦᱟᱸᱜ ᱵᱟᱭ ᱵᱟᱲᱟᱭᱟ ᱡᱮ ᱚᱠᱟ ᱠᱚ ᱨᱟᱱ ᱨᱮᱦᱮᱫ ᱠᱚ ᱢᱟᱱᱮ ᱟᱹᱜᱩ ᱞᱮᱠᱷᱟᱡ ᱟᱨ ᱵᱮᱱᱟᱣ ᱞᱮᱠᱷᱟᱡ ᱵᱩᱵᱩᱞᱟ ᱢᱮᱱᱛᱮ᱾ ᱩᱱᱤ ᱵᱟᱭ ᱵᱟᱲᱟᱭᱟ᱾ ᱚᱱᱟ ᱫᱚ ᱩᱱᱤᱜᱮ ᱚᱱᱟ ᱫᱤᱥᱟᱹ ᱥᱚᱨᱚᱱᱮ ᱮᱢ ᱠᱟᱣᱫᱮᱭᱟ, ᱟᱨ ᱚᱱᱟ ᱡᱟᱦᱟᱸ ᱡᱟᱦᱟᱸ ᱠᱚ ᱟᱹᱜᱩ ᱠᱟᱫᱟ, ᱚᱱᱟ ᱠᱚᱜᱮ ᱠᱟᱹᱢᱤ ᱨᱮ ᱞᱟᱜᱟᱣ ᱟᱠᱟᱱ ᱛᱟᱭᱟ᱾ ᱚᱨᱛᱷᱟᱛ ᱟᱫᱚ ᱚᱱᱟ ᱛᱟᱯᱟᱱ, ᱚᱱᱮ ᱡᱮ ᱢᱟᱱᱮ ᱟᱹᱰᱤ ᱩᱛᱟᱹᱨ ᱨᱮᱦᱮᱫ ᱮ ᱢᱮᱥᱟ ᱠᱮᱫᱟ, ᱢᱟᱱᱮ ᱢᱤᱫ ᱴᱷᱮᱱ ᱠᱮᱫᱟ, ᱢᱟᱱᱮ ᱛᱚᱯᱚᱞ ᱢᱤᱫ ᱠᱮᱫᱟᱭ, ᱢᱟᱱᱮ ᱟᱜᱮ ᱛᱚ ᱢᱤᱫ ᱴᱷᱮᱱᱟᱭ, ᱢᱟᱱᱮ ᱥᱚᱝ ᱢᱤᱥᱨᱚᱱᱟᱭ, ᱵᱟᱭ ᱥᱚᱝ ᱢᱤᱥᱨᱚᱱ ᱞᱮᱠᱷᱟᱱ ᱛᱚ ᱵᱟᱝ ᱦᱩᱭᱩᱜ ᱠᱟᱱᱟ᱾ ᱛᱟᱦᱞᱮ ᱚᱱᱮ ᱚᱱᱟ ᱠᱚ ᱥᱚᱝ ᱢᱤᱥᱨᱚᱱ ᱟᱠᱟᱫᱟᱭ ᱩᱱᱟᱹᱜ ᱨᱮᱦᱮᱫ, ᱟᱨ ᱥᱟᱶᱛᱮ ᱡᱩᱠᱛᱚ ᱠᱟᱫᱟᱭ ᱥᱟᱜᱟᱫ ᱪᱟᱣᱞᱮ ᱦᱩᱭᱩᱜ ᱟᱨ ᱮᱨᱵᱟ ᱪᱟᱣᱞᱮ ᱦᱩᱭᱩᱜ᱾ ᱛᱚᱠᱷᱚᱱ ᱫᱤᱱ ᱫᱚ ᱛᱟᱦᱮᱸ ᱠᱟᱱᱟ ᱥᱟᱜᱟᱫ ᱪᱟᱣᱞᱮ ᱟᱨ ᱮᱨᱵᱟ ᱪᱟᱣᱞᱮ᱾ ᱛᱟᱦᱞᱮ ᱚᱱᱟ ᱡᱚᱢ, ᱚᱱᱟ ᱫᱚ ᱩᱱᱠᱤᱱ ᱡᱚᱢ ᱞᱟᱹᱜᱤᱫ ᱛᱮᱜᱮ ᱢᱟᱨᱟᱝ ᱵᱩᱨᱩ ᱦᱚᱸᱭ ᱥᱤᱨᱡᱚᱱ ᱟᱠᱟᱫ ᱛᱟᱦᱮᱸᱫ ᱚᱱᱟ ᱠᱚᱫᱚ᱾ ᱟᱨ ᱚᱱᱟ ᱠᱚ ᱡᱚᱢ ᱠᱟᱛᱮ ᱜᱮ ᱱᱩᱠᱤᱱ ᱫᱚᱠᱤᱱ ᱦᱟᱨᱟ ᱵᱩᱨᱩ ᱟᱠᱟᱱ ᱛᱟᱦᱮᱸ ᱠᱟᱱᱟ᱾ ᱛᱟᱦᱞᱮ ᱩᱱ ᱡᱚᱦᱚᱜ ᱨᱮ ᱚᱱᱮ ᱚᱱᱟ ᱠᱟᱛᱷᱟ ᱨᱮᱜᱮ ᱢᱟᱨᱟᱝ ᱵᱩᱨᱩ ᱫᱚ ᱱᱚᱣᱟᱭ ᱨᱚᱲ ᱟᱫᱟ ᱡᱮ ᱚᱱᱟ ᱨᱟᱱ ᱫᱟᱜ, ᱛᱟᱯᱟᱱ ᱫᱟᱜ, ᱚᱱᱮ ᱡᱮ ᱢᱟᱱᱮ ᱢᱮᱥᱟᱭᱮᱱᱟ, ᱢᱟᱱᱮ ᱢᱮᱥᱟ ᱠᱤᱱᱟ, ᱢᱟᱱᱮ ᱡᱟᱦᱟᱸ ᱵᱚᱱ ᱢᱮᱛᱟᱜ ᱠᱟᱱᱟ ᱛᱚᱯᱚᱞᱮᱱᱟ᱾ ᱟᱨ ᱛᱚᱯᱚᱞ ᱩᱫᱽᱫᱮᱥᱥᱚ ᱱᱩᱠᱤᱱ ᱠᱤᱱ ᱛᱚᱯᱚᱞᱚᱜᱼᱟ, ᱚᱱᱟ ᱢᱤᱫᱴᱟᱝ ᱛᱟᱯᱟᱱ, ᱦᱮᱸ ᱥᱮ, ᱛᱚᱯᱚᱞ ᱢᱤᱫᱚᱜ ᱟᱹᱠᱤᱱ ᱛᱟᱯᱟᱱ, ᱩᱱᱤ ᱫᱚ ᱚᱱᱟ ᱠᱟᱛᱷᱟᱭ, ᱚᱱᱟᱭ ᱨᱚᱲ ᱟᱠᱟᱫᱟ, ᱚᱱᱟ ᱢᱟᱨᱟᱝ ᱵᱩᱨᱩ, ᱚᱱᱟ ᱫᱚ ᱩᱱᱤᱭᱟᱜ ᱠᱟᱛᱷᱟ, ᱤᱧᱟᱹᱜ ᱠᱟᱛᱷᱟ ᱫᱚ ᱵᱟᱝ ᱠᱟᱱᱟ, ᱟᱢᱟᱜ ᱠᱟᱛᱷᱟ ᱦᱚᱸ ᱵᱟᱝ ᱠᱟᱱᱟ᱾ ᱟᱫᱚ ᱚᱱᱮ ᱩᱱᱨᱮ ᱱᱚᱜᱼᱚᱱᱟ ᱠᱟᱛᱷᱟ ᱫᱚ ᱩᱱ ᱡᱚᱦᱚᱜ ᱠᱷᱚᱱ ᱜᱮ ᱚᱱᱟ ᱢᱟᱨᱟᱝ ᱵᱩᱨᱩᱣᱟᱜ ᱟᱲᱟᱝ ᱠᱟᱛᱷᱟ ᱛᱮᱜᱮ ᱱᱩᱠᱤᱱ ᱡᱟᱦᱟᱸ ᱠᱤᱱ ᱟᱲᱟᱝ ᱠᱟᱫᱟ, ᱚᱱᱟ ᱫᱚ ᱩᱱᱤᱭᱟᱜ ᱫᱤᱥ ᱦᱩᱫᱤᱥ ᱟᱲᱟᱝ ᱠᱟᱱᱟ, ᱡᱮ ᱨᱟᱱ ᱫᱟᱜ ᱛᱟᱯᱟᱱ ᱫᱟᱜ᱾ ᱢᱟᱱᱮ ᱛᱚᱯᱚᱞ ᱢᱤᱫ ᱮᱱᱟ, ᱦᱟᱱᱟ ᱨᱮᱱᱟᱜ ᱨᱟᱱ, ᱱᱚᱣᱟ ᱨᱟᱱ ᱮᱠᱚᱛᱨᱤᱛᱚ ᱠᱟᱛᱮ ᱡᱟᱦᱟᱸ ᱜᱮ ᱢᱤᱫ ᱴᱷᱮᱱᱚᱜᱼᱟ, ᱟᱨ ᱚᱠᱟ ᱚᱱᱟ ᱩᱫᱽᱫᱮᱥᱥᱚ ᱫᱚ ᱱᱚᱣᱟ ᱩᱫᱽᱫᱮᱥᱥᱚ, ᱱᱩᱠᱤᱱ ᱡᱩᱣᱟᱹᱱ ᱠᱤᱱ ᱢᱤᱫ, ᱱᱩᱠᱤᱱ ᱵᱚᱭᱦᱟ ᱠᱤᱱ, ᱦᱮᱸ ᱥᱮ? ᱢᱟᱱᱮ ᱛᱚᱯᱚᱞᱚᱜᱼᱟ ᱡᱟᱦᱟᱸ, ᱚᱸᱰᱮ ᱛᱟᱯᱟᱱ, ᱚᱱᱟ ᱠᱟᱛᱷᱟ ᱜᱮ ᱛᱟᱯᱟᱱ᱾ ᱟᱫᱚ ᱛᱟᱯᱟᱢ ᱫᱚ ᱦᱟᱸᱜ ᱵᱟᱝ, ᱢᱟᱱᱮ ᱢᱤᱫ ᱴᱷᱮᱱ ᱟᱹᱠᱤᱱ, ᱟᱨ ᱚᱸᱰᱮ ᱠᱷᱚᱱ ᱟᱵᱚ ᱵᱚᱱ ᱢᱟᱱᱮ ᱥᱟᱸᱜᱮᱜᱼᱟ᱾ ᱠᱟᱛᱷᱟ ᱫᱚ ᱱᱚᱜᱼᱚ ᱱᱚᱣᱟ ᱠᱟᱱᱟ, ᱵᱩᱡᱽ? ᱟᱪᱪᱷᱟ, ᱟᱪᱪᱷᱟ᱾ ᱦᱮᱸ, ᱟᱫᱚ ᱚᱱᱠᱟ ᱨᱮᱱᱟᱜ ᱰᱷᱮᱨ ᱛᱚᱨᱠᱚ ᱵᱤᱛᱚᱨᱠᱚ ᱨᱮᱱᱟᱜ ᱡᱤᱱᱤᱥ ᱫᱚ ᱵᱟᱝ ᱠᱟᱱᱟ᱾ ᱟᱫᱚ ᱟᱨ ᱵᱟᱵᱚᱱ ᱛᱚᱨᱠᱚ ᱵᱤᱛᱚᱨᱠᱚᱭᱟ, ᱱᱚᱣᱟ ᱫᱚ ᱱᱚᱜᱼᱚ ᱱᱟ ᱠᱟᱛᱷᱟ ᱠᱟᱱᱟ, ᱦᱮᱸ ᱥᱮ? ᱟᱫᱚ ᱱᱚᱰᱮ ᱮᱢᱚᱱ ᱠᱚ ᱞᱟᱹᱞᱟᱹᱭ ᱠᱟᱱᱟ ᱡᱮ ᱵᱟᱝᱢᱟ ᱚᱱᱟ ᱦᱚᱛᱮᱡ ᱛᱮᱜᱮ ᱦᱟᱺᱰᱤ ᱯᱟᱹᱣᱨᱟᱹ ᱧᱩ ᱠᱟᱛᱮ ᱠᱚ ᱛᱟᱯᱟᱢ ᱠᱟᱱᱟ, ᱦᱮᱸ ᱥᱮ? ᱟᱫᱚ ᱵᱚᱞᱮ ᱢᱟᱨᱟᱝ ᱵᱩᱨᱩ ᱡᱟᱦᱟᱸᱭ ᱩᱱᱤ ᱩᱫᱽᱫᱮᱥᱥᱚ ᱱᱩᱠᱤᱱ ᱵᱚᱭᱦᱟᱭ, ᱢᱟᱱᱮ, ᱢᱤᱫ ᱴᱷᱮᱱ ᱦᱚᱪᱚ ᱠᱟᱛᱮ ᱵᱚᱝᱥᱚ ᱰᱷᱮᱨ ᱠᱮᱫ ᱵᱚᱱᱟ, ᱚᱱᱟ ᱛᱟᱭᱚᱢ ᱫᱟᱨᱟᱢ ᱡᱟᱦᱟᱸ ᱯᱟᱹᱨᱤᱥᱮ ᱦᱟᱹᱴᱤᱧ ᱠᱮᱫ ᱛᱟᱵᱚᱱᱟ 12ᱴᱤ, ᱛᱟᱨᱯᱚᱨ ᱠᱷᱚᱱᱟᱜ ᱜᱮ ᱟᱫᱚ ᱩᱱ ᱠᱷᱚᱱ ᱜᱮᱛᱚ ᱟᱫᱚ ᱵᱚᱭᱦᱟ ᱵᱚᱭᱦᱟ ᱵᱟᱵᱚᱱ ᱵᱟᱯᱞᱟᱜ ᱠᱟᱱᱟ ᱥᱮ? ᱦᱮᱸ, ᱦᱳᱭ᱾ ᱦᱮᱸ ᱵᱟᱝ? ᱟᱫᱚ ᱩᱱ ᱠᱷᱚᱱ ᱜᱮ ᱵᱚᱭᱦᱟ ᱫᱚ ᱵᱟᱵᱚᱱ ᱵᱟᱯᱞᱟᱜ ᱠᱟᱱᱟ᱾ ᱟᱫᱚ ᱢᱮᱱ ᱫᱚ ᱱᱤᱛ ᱦᱚᱸ ᱪᱮᱫᱟᱜ ᱦᱟᱺᱰᱤ ᱵᱚᱱ ᱪᱚᱰᱚᱨ ᱵᱚᱱ ᱫᱚᱦᱚ ᱟᱠᱟᱫᱟ? ᱚᱱᱟ ᱦᱟᱺᱰᱤ ᱪᱚᱰᱚᱨ ᱫᱚᱵᱚᱱ ᱫᱚᱦᱚ ᱟᱠᱟᱫᱟ, ᱢᱟᱱᱮ ᱠᱟᱛᱷᱟ ᱫᱚ ᱦᱩᱭᱩᱜ ᱠᱟᱱᱟ, ᱱᱩᱭ ᱢᱟᱨᱟᱝ ᱵᱩᱨᱩ ᱫᱚ ᱠᱤᱱᱛᱩ ᱮᱠᱷᱚᱱᱳ ᱵᱟᱭ ᱧᱩᱭᱟ, ᱡᱟᱦᱮᱨ ᱨᱮ ᱵᱟᱭ ᱧᱩᱭᱟ᱾ ᱡᱟᱦᱮᱨ ᱟᱭᱳ ᱦᱚᱸ ᱵᱟᱭ ᱧᱩᱭᱟ, ᱢᱟᱨᱟᱝ ᱵᱩᱨᱩ ᱦᱚᱸ ᱵᱟᱭ ᱧᱩᱭᱟ᱾ ᱦᱳᱭ᱾ ᱟᱫᱚ ᱩᱱᱤ ᱫᱚ ᱠᱟᱛᱷᱟ ᱫᱚ ᱩᱱᱨᱮ ᱢᱮᱱ ᱠᱟᱜ ᱠᱤᱱ ᱛᱟᱦᱮᱸᱜᱼᱟ, ᱚᱱᱟ ᱤᱧ ᱧᱩᱛᱩᱢ ᱛᱮ ᱚᱛ ᱨᱮ ᱴᱷᱚᱯ ᱵᱮᱱ, ᱢᱟᱱᱮ ᱪᱚᱰᱚᱨ ᱵᱤᱱ, ᱟᱨ ᱟᱵᱮᱱ ᱚᱱᱟ ᱧᱩᱭ ᱵᱤᱱ᱾ ᱚᱱᱠᱟ ᱵᱚᱨᱟᱛ ᱟᱜ ᱠᱤᱱᱟ, ᱚᱱᱟ ᱧᱩ ᱠᱟᱛᱮ ᱠᱤᱱ ᱵᱩᱞ ᱮᱱᱟ, ᱠᱤᱱ ᱜᱤᱛᱤᱡ ᱢᱮᱥᱟᱭᱮᱱᱟ, ᱟᱨ ᱚᱱᱠᱟ ᱠᱤᱱ ᱥᱟᱸᱜᱮᱭᱮᱱᱟ ᱵᱚᱱ ᱦᱟᱸᱜ ᱟᱵᱚ ᱠᱚᱫᱚ, ᱦᱮᱸ ᱥᱮ? ᱟᱫᱚ ᱛᱟᱭᱚᱢ ᱛᱮ ᱱᱟᱦᱟᱜ, ᱢᱟᱱᱮ, ᱚᱱᱟ ᱫᱚ ᱪᱮᱫᱟᱜ ᱵᱚᱱ ᱪᱚᱰᱚᱨ ᱮᱫᱟ? ᱠᱤᱱᱛᱩ ᱧᱮᱞ ᱢᱮ ᱦᱟᱸᱜ, ᱡᱮᱣᱮᱫ ᱪᱟᱣᱞᱮ ᱨᱮᱫᱚ ᱢᱟᱱᱮ, ᱵᱟᱵᱚᱱ ᱴᱷᱚᱯᱟ᱾ ᱚᱠᱛᱮ ᱨᱮᱵᱚᱱ ᱴᱷᱚᱯ ᱮᱫᱟ, ᱚᱨᱛᱷᱟᱛ ᱚᱲᱟᱜ ᱨᱮᱫᱚ ᱦᱟᱸᱜ ᱵᱚᱱ ᱵᱚᱸᱜᱟ ᱪᱚᱰᱚᱨᱮᱫ ᱜᱮᱭᱟ ᱢᱟᱨᱟᱝ ᱵᱩᱨᱩ ᱧᱩᱛᱩᱢ ᱛᱮ᱾ ᱦᱳᱭ᱾ ᱦᱮᱸ ᱥᱮ? ᱦᱳᱭ᱾ ᱢᱟᱱᱮ ᱵᱟᱦᱟ ᱨᱮ, ᱥᱚᱦᱨᱟᱭ ᱨᱮ, ᱩᱱ ᱡᱚᱦᱚᱜ ᱵᱚᱱ ᱠᱤᱱᱛᱩ ᱵᱚᱱ ᱪᱚᱰᱚᱨ ᱮᱫᱟ᱾ ᱟᱨ ᱜᱚᱡ ᱜᱩᱨ ᱞᱮᱱᱠᱷᱟᱱ ᱵᱚᱱ, ᱡᱟᱦᱟᱸ ᱛᱤᱥ ᱵᱚᱱ ᱚᱱᱮ ᱡᱟᱦᱟᱸᱭ ᱠᱚᱠᱚ ᱮᱱᱛᱮ ᱵᱟᱵᱟᱭ ᱜᱩᱡᱩᱜ, ᱜᱚᱜᱚᱭ ᱜᱩᱡᱩᱜ, ᱦᱮᱸ᱾ ᱛᱟᱦᱞᱮ ᱢᱟᱱᱮ ᱩᱱᱠᱩ ᱵᱚᱸᱜᱟ ᱵᱩᱨᱩ ᱥᱟᱝ ᱢᱮᱞᱮ ᱜᱚᱴᱮ ᱠᱟᱠᱚ ᱞᱟᱹᱜᱤᱫ ᱛᱮᱜᱮ ᱢᱟᱨᱟᱝ ᱵᱩᱨᱩ ᱞᱟᱦᱟ ᱵᱚᱱ ᱪᱚᱰᱚᱨᱟᱭ ᱠᱟᱱᱟ ᱛᱤᱠᱤ ᱪᱟᱣᱞᱮ ᱨᱮ, ᱜᱚᱡ ᱪᱟᱣᱞᱮ ᱨᱮ᱾ ᱦᱮᱸ ᱥᱮ? ᱢᱮᱱᱠᱷᱟᱱ ᱡᱮᱣᱮᱫ ᱪᱟᱣᱞᱮ ᱨᱮᱫᱚ ᱵᱟᱝ ᱜᱮ᱾ ᱦᱮᱸ᱾ ᱟᱨ ᱩᱱ ᱡᱚᱦᱚᱜ ᱩᱱᱤ ᱧᱩᱛᱩᱢ ᱪᱚᱰᱚᱨ ᱠᱟᱛᱮ ᱜᱮ ᱟᱫᱚ ᱚᱸᱰᱮ ᱱᱩᱠᱩ ᱡᱟᱦᱟᱸᱭ ᱜᱚᱡ ᱮᱱ ᱛᱟᱵᱚᱱ, ᱩᱱᱤ ᱚᱸᱰᱮ ᱢᱟᱨᱟᱝ ᱵᱩᱨᱩ ᱵᱚᱱ ᱱᱮᱦᱚᱨᱟᱭ ᱠᱟᱱᱟ, ᱢᱟᱨᱟᱝ ᱵᱩᱨᱩ, ᱢᱟ ᱛᱟᱦᱞᱮ ᱟᱫᱚ ᱢᱟᱹᱱᱢᱤ ᱵᱚᱱ ᱜᱚᱡ ᱞᱮᱱᱠᱷᱟᱱ ᱛᱚ ᱟᱫᱚ ᱦᱚᱭ ᱡᱤᱣᱤ ᱦᱚᱭ ᱨᱮ ᱢᱮᱥᱟᱭᱮᱱᱟ, ᱟᱨ ᱦᱚᱲᱢᱚ ᱫᱚ ᱦᱟᱥᱟ ᱨᱮ ᱢᱮᱥᱟᱭᱮᱱᱟ᱾ ᱪᱮᱫ ᱞᱮᱠᱟ? ᱦᱳᱭ᱾ ᱛᱟᱦᱞᱮ ᱚᱱᱠᱟ ᱞᱮᱠᱟ ᱠᱟᱛᱮ ᱱᱟᱦᱟᱜ ᱟᱫᱚ ᱢᱟᱱᱮ ᱢᱟᱨᱟᱝ ᱵᱩᱨᱩ ᱫᱚ ᱚᱱᱠᱟ ᱠᱟᱛᱮ ᱵᱚᱱ ᱪᱚᱰᱚᱨ ᱟᱹᱜᱩᱣᱟᱭ ᱠᱟᱱᱟ᱾ ᱟᱫᱚ ᱚᱱᱟ ᱦᱚᱸ ᱱᱤᱭᱚᱢ ᱫᱷᱚᱨᱚᱢ ᱠᱟᱛᱮ ᱵᱚᱱ ᱫᱚᱦᱚᱭᱮᱫᱟ, ᱡᱟᱦᱟᱸ ᱞᱮᱠᱟ ᱴᱩᱠᱩᱡ ᱨᱮᱦᱚᱸ ᱵᱟᱵᱚᱱ ᱫᱚᱦᱚᱭᱟ, ᱟᱨ ᱩᱢ ᱱᱟᱲᱠᱟ ᱯᱷᱟᱨᱪᱟ ᱠᱟᱛᱮ ᱵᱚᱱ ᱫᱚᱦᱚᱭᱟ᱾ ᱟᱫᱚ ᱱᱤᱛ ᱟᱵᱚ ᱵᱚᱱ ᱧᱩᱧᱩ ᱠᱟᱱᱟ ᱵᱚᱭᱦᱟ, ᱫᱤᱥᱚᱢ ᱨᱮ, ᱱᱚᱣᱟ ᱫᱚ ᱢᱟᱨᱟᱝ ᱵᱩᱨᱩ ᱫᱚ ᱵᱟᱭ ᱦᱩᱠᱩᱢ ᱟᱠᱟᱫᱟ᱾ ᱡᱮ ᱚᱱᱟ ᱞᱟᱹᱜᱤᱫ ᱟᱵᱚᱣᱟᱜ ᱡᱚᱢ ᱞᱟᱹᱜᱤᱫ ᱫᱚ ᱫᱷᱟᱹᱨᱛᱤ ᱨᱮ ᱢᱟᱨᱟᱝ ᱵᱩᱨᱩ ᱦᱚᱸ ᱥᱤᱨᱡᱚᱱ ᱠᱮᱫᱟ, ᱛᱮᱦᱮᱧ ᱢᱟ ᱞᱚᱠᱠᱷᱤ ᱥᱤᱨᱡᱚᱱ ᱠᱮᱫᱟᱭ, ᱚᱱᱟ ᱵᱚᱱ ᱡᱚᱢᱟ᱾ ᱟᱨ ᱚᱱᱟ ᱵᱚᱱ ᱡᱚᱢᱟ, ᱚᱱᱟ ᱡᱚᱢ ᱧᱩ ᱠᱟᱛᱮ ᱵᱚᱱ ᱛᱟᱦᱮᱱᱟ, ᱠᱟᱹᱢᱤᱭᱟᱵᱚᱱ, ᱚᱞ ᱯᱟᱲᱦᱟᱜ ᱟᱵᱚᱱ, ᱱᱚᱜᱼᱚᱭ ᱱᱤᱭᱟᱹ ᱠᱚᱜᱮ ᱠᱟᱹᱢᱤ ᱠᱟᱱᱟ᱾ ᱟᱫᱚ ᱠᱤᱪᱷᱩ ᱱᱤᱛᱚᱜ ᱫᱚ ᱟᱵᱚ ᱪᱮᱫ ᱱᱚᱝᱠᱟ ᱵᱚᱱ ᱠᱟᱹᱢᱤ ᱠᱟᱱᱟ, ᱯᱟᱹᱣᱨᱟᱹ ᱛᱤᱠᱤ ᱦᱚᱸᱠᱚ ᱥᱮᱬᱟ ᱠᱮᱫ ᱛᱟᱵᱚᱱᱟ, ᱦᱟᱺᱰᱤ ᱠᱚ ᱵᱮᱱᱟᱣ, ᱚᱱᱟ ᱠᱚ ᱛᱤᱠᱤᱭᱮᱫᱼᱟ ᱧᱩ ᱞᱟᱹᱜᱤᱫ, ᱟᱨ ᱵᱮᱲᱮ ᱠᱚ ᱧᱩᱭᱮᱫ ᱛᱟᱵᱚᱱᱟ ᱟᱨ ᱠᱚ ᱛᱟᱯᱟᱢ ᱠᱟᱱᱟ ᱠᱚ᱾ ᱟᱫᱚ ᱚᱱᱟ ᱞᱟᱹᱭᱛᱮ ᱛᱮᱦᱮᱧ ᱡᱩᱫᱤ ᱵᱚᱱ ᱞᱟᱹᱭᱟ, ᱢᱟᱱᱮ ᱦᱟᱺᱰᱤ ᱵᱟᱹᱲᱤᱡ ᱜᱮᱭᱟ, ᱢᱮᱱᱠᱷᱟᱱ ᱦᱟᱺᱰᱤ ᱫᱚ ᱟᱢ ᱫᱚ ᱪᱚᱰᱚᱨ ᱞᱟᱹᱜᱤᱫ, ᱪᱚᱰᱚᱨ ᱞᱟᱹᱜᱤᱫ ᱛᱮ ᱟᱢ ᱫᱚ ᱵᱚᱪᱷᱚᱨ ᱨᱮ ᱵᱟᱦᱟ ᱨᱮ ᱥᱚᱦᱨᱟᱭ ᱨᱮ ᱧᱩᱭ ᱢᱮ, ᱚᱱᱟ ᱫᱚ ᱨᱟᱱ ᱞᱮᱠᱟᱭ ᱠᱟᱹᱢᱤᱭᱟ᱾ ᱫᱤᱱ ᱦᱤᱞᱳᱜ ᱧᱩ ᱫᱚ ᱦᱟᱸᱜ ᱵᱟᱭ ᱞᱟᱹᱭ ᱠᱟᱜ ᱵᱚᱱᱟ ᱛᱚ᱾ ᱟᱫᱚ ᱵᱚᱭᱦᱟ, ᱟᱵᱚ ᱛᱮᱜᱮ ᱵᱚᱱ ᱧᱩᱧᱩ ᱠᱟᱱ ᱠᱷᱟᱱ ᱚᱱᱟ ᱨᱮᱱ ᱫᱟᱭᱤ ᱫᱚ ᱦᱟᱸᱜ ᱚᱠᱚᱭ ᱦᱚᱸ ᱵᱟᱝ ᱠᱟᱱᱟ᱾ ᱢᱟ ᱞᱟᱹᱭ ᱢᱮ, ᱥᱮ ᱪᱮᱫ ᱞᱮᱠᱟ? ᱦᱳᱭ, ᱦᱳᱭ, ᱦᱳᱭ᱾ ᱦᱮᱸ᱾ ᱟᱫᱚ ᱴᱷᱤᱠ ᱜᱮᱭᱟ᱾ ᱟᱨ ᱱᱤᱛ ᱛᱮᱦᱮᱧ ᱞᱮᱠᱟᱱ ᱫᱤᱱ ᱨᱮ ᱥᱟᱱᱟᱢ ᱡᱩᱣᱟᱹᱱ ᱠᱚ, ᱥᱟᱱᱟᱢ ᱥᱚᱢᱟᱡᱽ ᱥᱩᱥᱟᱹᱨᱤᱭᱟᱹ ᱠᱚᱜᱮ ᱛᱮᱦᱮᱧ ᱱᱚᱣᱟ ᱡᱟᱸᱜᱮ ᱫᱟᱨᱟᱢ ᱞᱟᱹᱜᱤᱫ ᱫᱚ, ᱨᱚᱯᱷᱟᱭ ᱫᱚᱯᱷᱟᱭ ᱞᱟᱹᱜᱤᱫ ᱫᱚ, ᱱᱚᱣᱟ ᱞᱟᱹᱜᱤᱫ ᱫᱚ ᱥᱟᱱᱟᱢ ᱠᱚᱣᱟᱜ ᱫᱟᱭ ᱫᱟᱭᱤᱛᱛᱚ ᱠᱟᱱ ᱛᱟᱵᱚᱱᱟ, ᱡᱮ ᱱᱚᱣᱟ ᱠᱚᱫᱚ ᱵᱟᱹᱲᱤᱡᱚᱜ ᱠᱟᱱ ᱛᱟᱵᱚᱱᱟ ᱥᱟᱶᱛᱟ ᱨᱮ, ᱱᱚᱝᱠᱟ ᱫᱚ ᱟᱞᱚᱯᱮ ᱤᱫᱤ ᱛᱟᱵᱚᱱᱟ, ᱦᱟᱴ ᱨᱮ, ᱯᱟᱛᱟ ᱨᱮ, ᱪᱷᱟᱛᱟ ᱨᱮ, ᱦᱮᱸ, ᱱᱚᱣᱟ ᱟᱞᱚᱯᱮ ᱤᱫᱤ ᱛᱟᱵᱚᱱᱟ᱾ ᱟᱨ ᱢᱟᱱᱮ ᱦᱳᱭ, ᱟᱞᱚᱯᱮ ᱤᱫᱤ ᱛᱟᱵᱚᱱᱟ᱾ ᱚᱱᱟ ᱫᱚ ᱵᱟᱦᱟ ᱥᱚᱦᱨᱟᱭ ᱨᱮᱵᱚᱱ ᱧᱩᱧᱩ ᱦᱟᱺᱰᱤ ᱟᱞᱟᱫᱟ ᱫᱚᱦᱚ, ᱟᱨ ᱧᱩ ᱦᱟᱺᱰᱤ ᱟᱞᱟᱫᱟ ᱛᱟᱦᱮᱱᱟ, ᱪᱚᱰᱚᱨ ᱦᱟᱺᱰᱤ ᱟᱞᱟᱫᱟ ᱛᱟᱦᱮᱱᱟ᱾ ᱛᱚ ᱧᱮᱞ ᱢᱮ, ᱯᱟᱞᱮᱱ ᱪᱚᱰᱚᱨ ᱦᱟᱺᱰᱤ ᱫᱚ ᱡᱟᱦᱟᱸᱭ ᱛᱟᱦᱮᱸ ᱫᱚ ᱵᱟᱵᱚᱱ ᱮᱢᱟ ᱠᱚᱣᱟ᱾ ᱟᱢᱮᱢ ᱫᱚᱦᱚᱭᱟ, ᱟᱢ ᱚᱲᱟᱜ ᱨᱮᱱ ᱦᱚᱯᱚᱱ ᱮᱨᱟ, ᱡᱟᱶᱟᱭ ᱜᱚᱢᱠᱮ, ᱮᱱᱛᱮ ᱡᱟᱶᱟᱭ ᱜᱚᱢᱠᱮ ᱠᱚ, ᱠᱩᱢᱟᱹᱝ ᱛᱟᱠᱚ, ᱱᱩᱠᱩ ᱠᱚᱵᱚᱱ ᱮᱢᱟ ᱠᱚᱣᱟ᱾ ᱦᱮᱸ ᱵᱟᱝ? ᱟᱨ ᱪᱚᱰᱚᱨ ᱦᱟᱺᱰᱤ ᱫᱚ ᱦᱟᱸᱜ ᱚᱱᱟ ᱫᱚ ᱟᱛᱳ ᱠᱚᱨᱮᱱ ᱜᱟᱛᱮ ᱠᱚᱲᱟ ᱠᱚ ᱦᱤᱡᱩᱜᱼᱟ ᱥᱮ ᱯᱮᱲᱟ ᱠᱚᱨᱮ, ᱱᱩᱠᱩ ᱠᱚᱵᱚᱱ ᱮᱢᱟ ᱠᱚᱣᱟ, ᱦᱮᱸ ᱵᱟᱝ? ᱦᱳᱭ᱾ ᱚᱱᱟ ᱮᱱᱛᱮ ᱡᱟᱦᱟᱸ, ᱟᱨ ᱡᱟᱦᱟᱸ ᱧᱩ ᱦᱟᱺᱰᱤ ᱡᱟᱦᱟᱸ ᱵᱚᱱ, ᱚᱱᱟ ᱵᱚᱱ ᱮᱢᱟ ᱠᱚᱣᱟ, ᱪᱚᱰᱚᱨ ᱦᱟᱺᱰᱤ ᱫᱚ ᱵᱟᱵᱚᱱ ᱮᱢᱟ ᱠᱚᱣᱟ᱾ ᱛᱟᱦᱚᱞᱮ ᱟᱫᱚ ᱤᱱᱟᱹᱜ ᱛᱮᱫᱚ ᱦᱟᱸᱜ ᱵᱟᱵᱚᱱ ᱪᱤᱠᱟᱹᱜ ᱠᱟᱱᱟ, ᱵᱟᱦᱟ ᱥᱚᱦᱨᱟᱭ ᱵᱟᱨ ᱫᱤᱱ ᱧᱩ ᱠᱟᱛᱮ ᱡᱮᱵᱚᱱ ᱨᱟᱹᱥᱠᱟᱹ ᱨᱚᱢᱚᱡᱽ ᱠᱮᱫ ᱨᱮᱦᱚᱸ ᱵᱟᱵᱚᱱ ᱪᱤᱠᱟᱹᱜᱼᱟ᱾ ᱟᱫᱚ ᱛᱮᱦᱮᱧ ᱟᱵᱚ ᱫᱚ ᱵᱟᱨᱚ ᱡᱩᱜᱽ ᱜᱮ ᱦᱟᱺᱰᱤ ᱵᱚᱱ ᱫᱚᱦᱚ ᱠᱟᱱᱟ, ᱯᱟᱹᱣᱨᱟᱹ ᱵᱚᱱ ᱫᱚᱦᱚ ᱠᱟᱱᱟ, ᱦᱟᱴ ᱨᱮᱵᱚᱱ ᱤᱫᱤᱭᱮᱫᱟ, ᱯᱟᱛᱟ ᱨᱮᱵᱚᱱ ᱤᱫᱤᱭᱮᱫᱟ᱾ ᱟᱫᱚ ᱦᱚᱸᱜᱼᱚ ᱱᱚᱣᱟ ᱫᱚ ᱨᱚᱯᱷᱟ ᱫᱚᱯᱷᱟ ᱫᱚ ᱥᱟᱱᱟᱢ, ᱦᱮᱸᱥᱮ? ᱦᱳᱭ᱾ ᱟᱨ ᱚᱱᱟ ᱫᱚ ᱵᱚᱸᱜᱟ ᱵᱩᱨᱩ ᱠᱚᱫᱚ ᱫᱟᱹᱭᱤ ᱫᱩᱥᱤ ᱠᱚᱫᱚ ᱦᱟᱸᱜ ᱴᱷᱤᱠ ᱫᱚ ᱵᱟᱝ ᱠᱟᱱᱟ᱾ ᱟᱵᱚᱣᱟᱜ ᱫᱷᱚᱨᱚᱢ ᱨᱮᱱᱟᱜ ᱢᱮᱱᱟᱜ ᱛᱟᱵᱚᱱᱟ, ᱚᱱᱟ ᱫᱷᱚᱨᱚᱢ ᱨᱮᱵᱚᱱ ᱫᱚᱦᱚ ᱠᱟᱜᱼᱟ, ᱚᱱᱮ ᱡᱟᱦᱟᱸ ᱛᱮᱫᱚ ᱵᱟᱵᱚᱱ ᱵᱟᱹᱲᱤᱡᱚᱜᱼᱟ, ᱵᱟᱵᱚᱱ ᱠᱷᱟᱴᱚᱜᱼᱟ᱾ ᱦᱳᱭ᱾ ᱥᱮ ᱪᱮᱫ ᱞᱮᱠᱟ? ᱦᱮᱸ? ᱦᱳᱭ, ᱦᱳᱭ, ᱦᱳᱭ᱾ ᱠᱤᱱᱛᱩ ᱚᱱᱟ ᱠᱚᱫᱚ ᱨᱚᱯᱷᱟ ᱫᱚᱯᱷᱟ ᱟᱵᱚ ᱥᱟᱱᱟᱢ ᱠᱚᱣᱟᱜ ᱫᱟᱭ ᱫᱟᱭᱤᱛᱛᱚ ᱠᱟᱱᱟ, ᱦᱮᱸ ᱥᱮ? ᱦᱳᱭ᱾ ᱥᱟᱱᱟᱢ ᱠᱚᱣᱟᱜ ᱜᱮ᱾ ᱟᱨ ᱡᱩᱫᱤ ᱦᱟᱸᱜ ᱢᱤᱫᱴᱟᱝ ᱫᱤᱥᱚᱢ ᱨᱮ ᱡᱩᱫᱤ ᱪᱟᱹᱞᱩ ᱦᱮᱱᱟᱜ ᱠᱷᱟᱡ, ᱥᱟᱱᱟᱢ ᱠᱚᱵᱚᱱ ᱨᱚᱯᱷᱟ ᱠᱮᱭᱟ, ᱠᱤᱱᱛᱩ ᱜᱚᱴᱟ ᱫᱤᱥᱚᱢ ᱜᱮ ᱪᱟᱹᱞᱩ ᱢᱮᱱᱟᱜᱼᱟ, ᱜᱚᱴᱟ ᱫᱤᱥᱚᱢ, ᱩᱲᱤᱥᱥᱟ, ᱡᱷᱟᱲᱠᱷᱚᱸᱰ, ᱵᱮᱝᱜᱚᱞ, ᱚᱠᱟ ᱨᱮᱦᱚᱸ ᱵᱟᱫ ᱫᱚ ᱵᱟᱹᱱᱩᱜᱼᱟ᱾ ᱦᱮᱸ? ᱜᱚᱴᱟ ᱜᱮ ᱦᱮᱱᱟᱜᱼᱟ᱾ ᱦᱮᱸ ᱥᱮ? ᱱᱚᱰᱮ ᱡᱮᱢᱚᱱ ᱠᱟᱹᱴᱤᱡ ᱠᱟᱛᱷᱟᱧ ᱞᱟᱹᱭ ᱫᱚᱦᱚ ᱞᱮᱜᱮ, ᱱᱚᱰᱮ ᱯᱟᱴᱟᱵᱤᱸᱫᱟᱹ ᱨᱮ ᱢᱤᱫᱴᱮᱱ ᱤᱭᱩᱴᱩᱵᱟᱨ, ᱢᱟᱱᱮ ᱚᱠᱚᱭ ᱪᱚ ᱦᱟᱸᱜ ᱤᱭᱩᱴᱩᱵᱟᱨ ᱫᱚ ᱵᱟᱝ ᱠᱟᱱᱟᱭ, ᱩᱱᱤ ᱫᱚ ᱟᱢᱤᱡ ᱞᱮᱠᱟᱱ ᱦᱚᱲ ᱜᱮ ᱚᱱᱠᱟ ᱠᱟᱛᱷᱟᱭ ᱨᱚᱲ, ᱧᱮᱞ ᱞᱮᱫᱟᱹᱧ ᱤᱧᱟᱹᱜ ᱤᱭᱩᱴᱩᱵᱽ ᱨᱮ, ᱡᱮ ᱯᱟᱴᱟᱵᱤᱸᱫᱟᱹ ᱨᱮ ᱦᱟᱺᱰᱤ ᱯᱟᱹᱣᱨᱟᱹ ᱫᱚ ᱟᱞᱚᱯᱮ ᱟᱹᱜᱩᱭ ᱛᱟᱵᱚᱱᱟ, ᱥᱮ ᱪᱮᱫ ᱞᱮᱠᱟ? ᱛᱚ ᱚᱸᱰᱮ ᱦᱟᱸᱜ ᱧᱮᱞ ᱮᱱᱟ, ᱛᱮᱦᱮᱧ ᱚᱸᱰᱮ ᱦᱚᱸ ᱦᱟᱺᱰᱤ ᱯᱟᱹᱣᱨᱟᱹ ᱜᱟᱫᱟ ᱜᱟᱫᱟ ᱠᱚ ᱦᱟᱺᱰᱤ ᱯᱟᱹᱣᱨᱟᱹ ᱧᱩ ᱠᱟᱛᱮ ᱦᱟᱱᱛᱮ ᱱᱟᱛᱮ ᱵᱩᱜᱤᱛᱮ, ᱦᱮᱸ ᱥᱮ? ᱟᱫᱚ ᱛᱮᱦᱮᱧ ᱵᱟᱝ ᱞᱟᱹᱭ, ᱢᱟᱱᱮ ᱵᱟᱝ ᱞᱟᱹᱭ ᱞᱮᱠᱷᱟᱱ ᱵᱟᱝ ᱜᱟᱱᱚᱜᱼᱟ, ᱥᱟᱱᱟᱢ ᱥᱮᱱᱟᱜ ᱜᱮ ᱞᱟᱹᱞᱟᱹᱭ ᱞᱟᱜᱟᱜᱼᱟ᱾ ᱚᱸᱰᱮ ᱫᱚ ᱠᱚᱢᱤᱴᱤ ᱠᱚ ᱪᱮᱫ ᱠᱚ ᱪᱤᱠᱟᱹᱭᱮᱫᱟ? ᱟᱠᱚ ᱚᱸᱰᱮ ᱛᱚᱞᱟᱵᱟᱡᱽ ᱠᱟᱛᱮ ᱟᱠᱚᱣᱟᱜ ᱜᱟᱶᱛᱟ ᱥᱟᱶᱛᱟ ᱠᱚ ᱢᱟᱨᱟᱝ ᱮᱫᱟ᱾ ᱢᱮᱱᱠᱷᱟᱱ ᱛᱮᱦᱮᱧ ᱚᱸᱰᱮ ᱥᱟᱶᱛᱟ ᱨᱮᱱᱟᱜ ᱠᱟᱛᱷᱟ ᱠᱚ ᱞᱟᱹᱞᱟᱹᱭ ᱠᱟᱱᱟ, ᱢᱮᱱᱠᱷᱟᱱ ᱱᱚᱣᱟ ᱦᱚᱸ ᱩᱱᱠᱩᱣᱟᱜ ᱫᱚ ᱵᱟᱹᱲᱤᱡ ᱜᱮᱛᱟ ᱠᱚᱣᱟ᱾ ᱪᱮᱫ ᱞᱮᱠᱟ? ᱛᱮᱦᱮᱧ ᱡᱮ ᱥᱤᱠᱠᱷᱟ ᱨᱮᱱᱟᱜ ᱢᱮᱨᱩᱫᱚᱱᱰᱚ ᱨᱮ ᱢᱤᱫᱴᱟᱝ ᱢᱟᱨᱟᱝ ᱟᱜᱷᱟᱛ ᱮ ᱥᱨᱤᱥᱴᱤᱭᱮᱫᱟ ᱛᱮᱦᱮᱧ ᱚᱸᱰᱮ᱾ ᱦᱳᱭ ᱜᱚᱝᱠᱮ, ᱟᱫᱚ ᱚᱸᱰᱮ ᱢᱟ ᱥᱟᱹᱨᱤ ᱫᱷᱚᱨᱚᱢ ᱜᱮ ᱧᱮᱞᱚᱜ ᱠᱟᱱᱟ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟᱣᱟᱜ ᱪᱤᱨ ᱜᱮ ᱚᱴᱟᱝᱚᱜ ᱠᱟᱱ ᱫᱚ᱾ ᱦᱮᱸ ᱛᱚ, ᱟᱫᱚ ᱞᱟᱹᱭ ᱫᱟᱹᱧ ᱛᱚ, ᱚᱸᱰᱮ ᱫᱚ ᱥᱟᱹᱨᱤ ᱫᱷᱚᱨᱚᱢ ᱯᱷᱟᱭᱴᱟᱨ ᱜᱨᱩᱯ ᱨᱮᱱ ᱢᱤᱫᱴᱟᱝ ᱞᱤᱰᱟᱨ ᱠᱟᱱᱟ ᱵᱮᱱ᱾ ᱦᱮᱸ, ᱟᱫᱚ ᱟᱸᱡᱚᱢ ᱢᱮᱥᱮ, ᱟᱫᱚ ᱞᱟᱹᱭ ᱦᱚᱪᱚᱣᱟᱹᱧ ᱢᱮ, ᱤᱧ ᱫᱚ ᱩᱠᱩᱨ ᱚᱱᱟ ᱠᱟᱛᱷᱟ ᱫᱚ ᱵᱟᱹᱧ ᱩᱠᱩᱭᱮᱫᱟ ᱛᱚ, ᱤᱧ ᱫᱚ ᱵᱟᱹᱧ ᱩᱠᱩᱭᱮᱫᱟ᱾ ᱵᱟᱝ, ᱟᱫᱚ ᱚᱱᱟ ᱜᱮ ᱠᱟᱹᱴᱤᱡ ᱤᱧ ᱞᱟᱹᱭ ᱠᱮᱫᱟ, ᱢᱟ ᱞᱟᱹᱭ ᱛᱟᱞᱟᱝ ᱢᱮ ᱟᱫᱚ᱾ ᱦᱮᱸ, ᱤᱧ ᱫᱚ ᱚᱱᱟ ᱫᱚ ᱵᱟᱹᱧ ᱩᱠᱩᱭᱮᱫᱟ, ᱤᱧ ᱫᱚ ᱤᱧᱟᱹᱜ ᱫᱳᱥ ᱤᱧ ᱞᱟᱹᱭᱟ, ᱢᱮᱱᱠᱷᱟᱱ ᱱᱚᱰᱮ ᱜᱟᱶᱛᱟ ᱠᱚ ᱪᱮᱫ ᱠᱚ ᱪᱤᱠᱟᱹᱭᱮᱫᱟ? ᱢᱟᱱᱮ ᱱᱩᱠᱩ ᱚᱱᱟ ᱫᱚ ᱦᱟᱸᱜ ᱵᱟᱝ ᱠᱚ ᱢᱟᱱᱟᱣ ᱵᱟᱛᱟᱣ ᱮᱫᱟ, ᱢᱟᱱᱮ ᱵᱟᱠᱚ ᱵᱟᱫᱷᱟᱭᱮᱫᱟ, ᱵᱟᱠᱚ ᱵᱟᱫᱷᱟᱭᱮᱫᱟ᱾ ᱛᱟᱦᱞᱮ ᱱᱩᱠᱩ ᱠᱚᱢᱤᱴᱤ ᱠᱚᱣᱟᱜ ᱦᱚᱸ ᱚᱸᱰᱮ ᱵᱟᱫᱷᱟ ᱨᱮᱱᱟᱜ ᱮᱠᱟᱱᱛᱚ ᱩᱪᱤᱛ ᱠᱟᱱ ᱛᱟᱠᱚᱣᱟ, ᱞᱟᱹᱭ ᱢᱮ, ᱥᱟᱹᱨᱤ ᱥᱮ ᱵᱟᱝ ᱠᱟᱱᱟ? ᱦᱳᱭ᱾ ᱦᱮᱸ? ᱦᱳᱭ᱾ ᱛᱟᱦᱞᱮ ᱱᱚᱰᱮ ᱤᱧ ᱪᱮᱫ ᱤᱧ ᱧᱮᱞ ᱠᱮᱫᱟ? ᱛᱮᱦᱮᱧ ᱟᱭᱟᱜ ᱜᱟᱶᱛᱟ ᱨᱮ ᱴᱟᱠᱟ ᱯᱚᱭᱥᱟᱭ ᱛᱚᱞᱟ ᱵᱟᱭ ᱮᱫᱟᱭ, ᱟᱨ ᱚᱱᱟ ᱜᱟᱶᱛᱟ ᱨᱮ ᱚᱱᱟ ᱯᱚᱭᱥᱟ ᱵᱚᱞᱚᱜ ᱠᱟᱱᱟ᱾ ᱦᱮᱸ᱾ ᱦᱟᱺᱰᱤ ᱠᱷᱚᱱ ᱦᱚᱸ ᱯᱚᱭᱥᱟᱭ ᱧᱟᱢ ᱮᱫᱟ, ᱯᱟᱹᱣᱨᱟᱹ ᱠᱷᱚᱱ ᱯᱚᱭᱥᱟᱭ ᱧᱟᱢ ᱮᱫᱟ᱾ ᱢᱮᱱᱠᱷᱟᱱ ᱤᱧᱟᱹᱜ ᱛᱚ ᱛᱮᱦᱮᱧ ᱛᱚ ᱫᱟᱭᱤᱛᱛᱚ ᱞᱤᱧ ᱞᱟᱹᱭᱟᱢ ᱠᱟᱱᱟ᱾ ᱱᱚᱰᱮ ᱫᱚ ᱠᱳᱱᱳ ᱥᱤᱠᱠᱷᱟ ᱵᱟᱭ ᱧᱟᱢ ᱫᱟᱲᱮᱭᱟᱜ ᱠᱟᱱᱟ, ᱥᱟᱶᱛᱟ ᱥᱤᱠᱠᱷᱟ ᱵᱟᱭ ᱧᱟᱢ ᱫᱟᱲᱮᱭᱟᱜ ᱠᱟᱱᱟ᱾ ᱛᱟᱦᱚᱞᱮ ᱚᱱᱟᱜᱮ ᱢᱟᱲᱟᱝ ᱨᱤᱧ ᱞᱟᱹᱭ ᱠᱮᱫᱟ, ᱱᱚᱣᱟ ᱞᱟᱹᱜᱤᱫ ᱛᱮ ᱫᱟᱭ ᱫᱟᱭᱤᱛᱛᱚ ᱫᱚ ᱥᱟᱱᱟᱢ ᱫᱤᱥᱚᱢ ᱨᱮᱱ ᱵᱚᱭᱦᱟ ᱢᱤᱥᱤ ᱠᱚᱣᱟᱜ ᱠᱟᱱ ᱜᱮᱭᱟ᱾ ᱥᱩᱫᱷᱩ ᱱᱚᱣᱟ ᱯᱟᱴᱟᱵᱤᱸᱫᱟᱹ ᱫᱚ ᱪᱮᱫᱟᱜ, ᱟᱨᱦᱚᱸ ᱮᱱᱛᱮ ᱡᱟᱦᱟᱱ ᱯᱟᱛᱟ ᱨᱮᱜᱮ ᱦᱩᱭᱩᱜ ᱠᱟᱱ, ᱚᱱᱟ ᱫᱚ, ᱱᱚᱣᱟ ᱫᱚ ᱥᱟᱱᱟᱢ ᱫᱤᱥᱚᱢ ᱨᱮᱱ ᱥᱩᱥᱟᱹᱨᱤᱭᱟᱹ ᱵᱚᱭᱦᱟ ᱠᱚ ᱥᱮ ᱡᱩᱣᱟᱹᱱ ᱠᱚᱣᱟᱜ ᱥᱟᱱᱟᱢᱟᱜ ᱜᱮ ᱟᱵᱚᱣᱟᱜ ᱫᱟᱭ ᱫᱟᱭᱤᱛᱛᱚ ᱠᱟᱱᱟ᱾ ᱚᱱᱟ ᱵᱟᱫ ᱟᱨ ᱡᱟᱦᱟᱱᱟᱜ ᱦᱩᱭ ᱦᱚᱪᱚᱣᱟᱱ, ᱡᱟᱦᱟᱱᱟᱜ ᱦᱩᱭ ᱦᱚᱪᱚᱣᱟᱱ, ᱡᱮ ᱩᱫᱽᱫᱮᱥᱥᱚ ᱟᱫᱚ ᱞᱟᱹᱭ ᱦᱩᱭᱩᱜ ᱠᱟᱱᱟ, ᱱᱚᱰᱮ ᱟᱭᱢᱟ ᱜᱟᱱ ᱦᱟᱺᱰᱤ ᱯᱟᱹᱣᱨᱟᱹ ᱧᱩ ᱠᱟᱛᱮ ᱠᱚ ᱵᱩᱞ ᱛᱳᱦᱮᱞ ᱠᱚᱜ ᱠᱟᱱᱟ, ᱛᱟᱦᱮᱱ ᱠᱟᱱᱟ ᱠᱚ᱾ ᱦᱳᱭ᱾ ᱱᱚᱰᱮ ᱫᱚ ᱵᱟᱹᱲᱛᱤ ᱠᱚᱨᱮ ᱫᱟᱭᱤ ᱫᱚ ᱦᱩᱭᱩᱜ ᱟᱠᱚ, ᱱᱚᱰᱮ ᱫᱚ ᱱᱩᱠᱩ ᱡᱟᱦᱟᱸᱭ ᱢᱮᱞᱟ ᱠᱚᱢᱤᱴᱤ ᱠᱚ, ᱱᱩᱠᱩ ᱠᱚᱜᱮ ᱫᱟᱭᱤᱛᱛᱚ ᱫᱚ ᱵᱟᱹᱲᱛᱤ ᱠᱚᱨᱮ ᱠᱚ ᱦᱩᱭᱩᱜᱼᱟ᱾ ᱪᱮᱫᱟᱜ ᱥᱮ, ᱦᱮᱸ, ᱟᱢᱮᱢ ᱞᱟᱹᱭᱮᱫ ᱛᱟᱞᱟᱝ, ᱤᱧ ᱢᱟᱱᱟᱣ ᱠᱤᱫᱟᱹᱧ ᱵᱚᱭᱦᱟ, ᱤᱧ ᱥᱟᱹᱨᱤ ᱫᱷᱚᱨᱚᱢ ᱯᱷᱟᱭᱴᱟᱨ ᱨᱮᱱ ᱢᱤᱫ ᱦᱚᱲ ᱠᱟᱹᱱᱟᱹᱧ᱾ ᱢᱮᱱᱠᱷᱟᱱ ᱵᱚᱭᱦᱟ, ᱢᱟᱱᱮ ᱤᱧ ᱱᱚᱰᱮ ᱤᱧ ᱱᱚᱣᱟ ᱠᱟᱛᱷᱟᱧ ᱫᱚᱦᱚ ᱠᱟᱫᱟ, ᱤᱧᱟᱹᱜ ᱠᱟᱛᱷᱟ ᱛᱤᱱᱟᱹᱜ ᱠᱚ ᱢᱟᱱᱟᱣ ᱵᱟᱛᱟᱣ ᱠᱟᱫᱟ, ᱱᱚᱣᱟᱴᱟᱜ ᱦᱚᱸᱛᱚ ᱢᱤᱫᱴᱟᱝ ᱢᱟᱨᱟᱝ ᱠᱟᱛᱷᱟ ᱠᱟᱱᱟ ᱥᱮ? ᱟᱫᱚ ᱱᱚᱰᱮ ᱫᱚ ᱫᱷᱚᱨᱚᱢ ᱫᱚ ᱫᱟᱫᱟ ᱤᱧᱟᱹᱜ ᱢᱚᱛᱚ ᱫᱚ ᱵᱟᱝ ᱠᱟᱱᱟ᱾ ᱦᱳᱭ, ᱦᱳᱭ᱾ ᱦᱳᱭ᱾ ᱛᱟᱦᱚᱞᱮ ᱚᱱᱟ ᱞᱮᱠᱟ, ᱱᱚᱣᱟ ᱢᱟᱱᱮ ᱥᱟᱱᱛᱟᱲ ᱡᱟᱹᱛᱤ ᱛᱮᱦᱮᱧ ᱱᱤᱱᱟᱹᱜ ᱵᱚᱱ ᱛᱟᱭᱚᱢ ᱟᱠᱟᱱᱟ, ᱱᱚᱣᱟ ᱨᱮᱱᱟᱜ ᱫᱟᱭ ᱫᱟᱭᱤᱛᱛᱚ ᱛᱚ ᱥᱟᱱᱟᱢ ᱠᱚᱴᱷᱮᱡ ᱜᱮ᱾ ᱥᱟᱱᱟᱢ ᱠᱚᱛᱮ ᱜᱮ ᱵᱟᱹᱲᱤᱡ ᱡᱤᱱᱤᱥ ᱫᱚ ᱵᱟᱹᱲᱤᱡ ᱞᱮᱠᱟ ᱛᱮᱜᱮ ᱵᱚᱱ ᱞᱮᱠᱷᱟᱭ ᱢᱟ, ᱟᱨ ᱦᱳᱭ, ᱟᱨ ᱚᱱᱠᱟᱱ ᱡᱟᱭᱜᱟ ᱠᱷᱚᱱ ᱵᱚᱱ ᱥᱟᱦᱟᱭ ᱢᱟ᱾ ᱫᱷᱚᱨᱚᱢ ᱞᱮᱠᱟᱱᱟᱜ ᱡᱟᱦᱟᱸ ᱢᱮᱱᱟᱜ ᱛᱟᱵᱚᱱᱟ, ᱫᱷᱚᱨᱚᱢ ᱡᱟᱭᱜᱟ ᱨᱮ ᱛᱟᱦᱮᱸ ᱦᱚᱪᱚᱣᱟᱱ, ᱚᱱᱠᱟᱱ ᱡᱟᱭᱜᱟ ᱨᱮᱫᱚ ᱟᱞᱚ᱾ ᱵᱟᱝᱠᱷᱟᱱ ᱟᱵᱚ ᱛᱮᱦᱮᱧ ᱢᱤᱫᱴᱮᱱ ᱢᱟᱹᱱᱢᱤ ᱛᱮᱦᱮᱧ ᱚᱞ ᱯᱟᱲᱦᱟᱣ ᱵᱟᱭ ᱥᱮᱬᱟ ᱞᱮᱠᱷᱟᱱ ᱛᱮᱦᱮᱧ ᱟᱭᱟᱜ ᱜᱮᱭᱟᱱ ᱦᱩᱫᱤᱥ ᱵᱟᱝ ᱦᱤᱡᱩᱜ ᱛᱟᱭᱟ, ᱮᱵᱚᱝ ᱥᱮᱪᱮᱫ ᱦᱚᱸ ᱵᱟᱭ ᱫᱟᱲᱮᱭᱟᱜᱼᱟ, ᱟᱨ ᱱᱟᱜᱟᱢ ᱠᱟᱛᱷᱟ ᱦᱚᱸ ᱵᱟᱭ ᱵᱩᱡᱟ, ᱟᱜᱟᱢ ᱠᱟᱛᱷᱟ ᱦᱚᱸ ᱩᱱᱤ ᱫᱚ ᱵᱟᱭ, ᱢᱟ ᱞᱟᱹᱭ ᱢᱮ᱾ ᱦᱳᱭ, ᱦᱳᱭ᱾ ᱦᱮᱸ᱾ ᱟᱫᱚ ᱠᱟᱛᱷᱟ ᱫᱚ ᱱᱚᱜᱼᱚ ᱱᱟ ᱠᱟᱱᱟ, ᱛᱮᱦᱮᱧ ᱵᱤᱵᱷᱤᱱᱱᱚ ᱯᱟᱛᱟ ᱡᱟᱭᱜᱟ ᱨᱮᱜᱮ, ᱵᱤᱵᱷᱤᱱᱱᱚ ᱡᱟᱭᱜᱟ ᱨᱮ ᱱᱚᱜᱼᱚᱭ ᱧᱮᱞ ᱠᱟᱜ ᱢᱮ, ᱥᱟᱵ ᱠᱟᱜ ᱢᱮ, ᱡᱟᱢᱛᱩᱲᱤᱭᱟᱹ ᱞᱟᱹᱭ ᱢᱮ, ᱡᱮᱠᱳᱱᱳ ᱯᱟᱛᱟ ᱜᱮ, ᱦᱮᱸ ᱥᱮ? ᱦᱳᱭ, ᱦᱳᱭ, ᱦᱳᱭ᱾ ᱡᱮᱠᱳᱱᱳ ᱡᱟᱭᱜᱟ ᱨᱮᱜᱮ ᱚᱱᱟ ᱪᱷᱟᱲᱟ ᱜᱮ ᱵᱟᱭ ᱪᱟᱞᱟᱜ ᱠᱟᱱᱟ᱾ ᱚᱱᱟᱜᱮ ᱟᱵᱚ ᱥᱟᱱᱟᱢ ᱠᱚᱛᱮ ᱜᱮ ᱟᱵᱚ ᱵᱟᱝ ᱛᱟᱯᱟᱢ ᱠᱟᱛᱮᱫ, ᱵᱟᱝ ᱠᱷᱟᱹᱯᱟᱹᱨᱤ ᱠᱟᱛᱮᱫ, ᱟᱵᱚ ᱫᱚ ᱢᱤᱫᱴᱮᱱ ᱮᱸᱜᱟᱛ ᱟᱨ ᱢᱤᱫᱴᱮᱱ ᱦᱚᱯᱚᱱ ᱠᱟᱱᱟ ᱵᱚᱱ, ᱦᱚᱱ ᱦᱚᱯᱚᱱ ᱠᱟᱱᱟ ᱵᱚᱱ, ᱱᱚᱣᱟ ᱵᱚᱦᱚᱜ ᱨᱮᱯᱮ ᱫᱚᱦᱚ ᱠᱟᱛᱟ ᱵᱚᱱᱟ, ᱦᱮᱸ ᱥᱮ? ᱟᱨ ᱠᱟᱛᱷᱟ ᱯᱮ ᱨᱚᱲᱟ, ᱦᱮᱸ ᱥᱮ? ᱟᱵᱚ ᱫᱚ ᱚᱠᱚᱭ ᱦᱚᱸ ᱵᱟᱝ ᱠᱟᱱᱟ ᱵᱚᱱ, ᱟᱵᱚ ᱫᱚ ᱟᱵᱚ ᱜᱮ ᱠᱟᱱᱟ ᱵᱚᱱ᱾ ᱱᱚᱣᱟ ᱯᱮ ᱩᱭᱦᱟᱹᱨ ᱫᱚᱦᱚ ᱠᱟᱜᱼᱟ᱾ ᱦᱳᱭ᱾ ᱦᱮᱸ, ᱟᱵᱚ ᱫᱚ ᱟᱵᱚ ᱜᱮ ᱠᱟᱱᱟ ᱵᱚᱱ, ᱠᱟᱨᱚᱱ ᱟᱵᱚᱣᱟᱜ ᱥᱤᱨᱡᱚᱱ ᱢᱤᱫ ᱴᱷᱮᱱ ᱠᱷᱚᱱᱟᱜ ᱠᱟᱱᱟ᱾ ᱦᱮᱸ, ᱱᱚᱣᱟ ᱵᱟᱛᱟᱣ ᱦᱩᱭᱩᱜ ᱛᱟᱵᱚᱱᱟ᱾ ᱢᱤᱫ ᱴᱷᱮᱱ ᱠᱷᱚᱱ ᱵᱚᱱ ᱥᱤᱨᱡᱚᱱ, ᱪᱷᱟᱯᱚᱣᱟᱭ ᱚᱠᱚᱭ ᱦᱮᱸᱫᱮᱭᱟᱜ ᱚᱠᱚᱭ ᱠᱷᱟᱸᱫᱟᱣᱟ, ᱱᱚᱣᱟ ᱫᱚ ᱵᱚᱲᱚ ᱠᱟᱛᱷᱟ ᱫᱚ ᱵᱟᱝ ᱠᱟᱱᱟ᱾ ᱡᱮᱦᱮᱛᱩ ᱟᱵᱚᱣᱟᱜ ᱨᱚᱲ ᱢᱤᱫᱼᱟ, ᱤᱧ ᱱᱚᱰᱮ ᱵᱟᱨ ᱵᱟᱨ ᱱᱮᱦᱚᱨ ᱠᱟᱛᱮᱧ ᱞᱟᱹᱭᱟ, ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱛᱟ ᱵᱚᱱᱟ, ᱟᱹᱫᱤᱵᱟᱹᱥᱤ ᱠᱚ ᱞᱟᱹᱭᱮᱫ ᱵᱚᱱᱟ, ᱥᱮᱵᱚᱱ ᱞᱟᱹᱭᱚᱜ ᱠᱟᱱᱟ, ᱞᱟᱹᱭ ᱟᱵᱚ, ᱢᱮᱱᱠᱷᱟᱱ ᱩᱱᱠᱩ ᱟᱹᱫᱤᱵᱟᱹᱥᱤ ᱟᱨ ᱟᱵᱚ ᱟᱹᱫᱤᱵᱟᱹᱥᱤ ᱫᱚᱵᱚᱱ ᱯᱷᱟᱨᱟᱠ ᱜᱮᱭᱟ ᱵᱚᱭᱦᱟ᱾ ᱟᱵᱚ ᱫᱚ ᱟᱹᱫᱤᱵᱟᱹᱥᱤ ᱥᱟᱱᱛᱟᱲ ᱠᱟᱱᱟ ᱵᱚᱱ᱾ ᱡᱟᱦᱟᱸ ᱛᱤᱱᱟᱹᱜ ᱟᱹᱫᱤᱵᱟᱹᱥᱤ ᱦᱮᱱᱟᱜ ᱠᱚᱣᱟ, ᱩᱱᱠᱩ ᱟᱵᱚ ᱞᱮᱠᱟ ᱵᱟᱠᱚ ᱨᱚᱲᱟ, ᱟᱵᱚ ᱞᱮᱠᱟ ᱞᱟᱭᱼᱞᱟᱠᱪᱟᱨ ᱵᱟᱹᱱᱩᱜ ᱛᱟᱠᱚᱣᱟ, ᱟᱵᱚ ᱞᱮᱠᱟ ᱢᱟᱱᱮ ᱮᱱᱮᱡ ᱥᱮᱨᱮᱧ ᱵᱟᱹᱱᱩᱜ ᱛᱟᱠᱚᱣᱟ, ᱚᱠᱟᱴᱟᱜ ᱦᱚᱸ ᱵᱟᱝ ᱢᱮᱥᱟᱜᱼᱟ᱾ ᱤᱧ ᱡᱟᱦᱟᱸ ᱛᱤᱱᱟᱹᱜ ᱠᱷᱚᱸᱫᱽᱨᱚᱱ ᱠᱟᱛᱮᱧ ᱱᱚᱰᱮ ᱜᱚᱝᱠᱮ, ᱢᱤᱫᱴᱮᱡ ᱠᱟᱛᱷᱟ ᱫᱚ ᱱᱚᱝᱠᱟ ᱠᱟᱱᱟ, ᱦᱮᱸ᱾ ᱟᱵᱚ ᱫᱚ ᱮᱴᱟᱜ ᱟᱹᱫᱤᱵᱟᱹᱥᱤ ᱠᱚᱣᱟᱜ ᱟᱵᱚ ᱞᱮᱠᱟ ᱵᱟᱝ ᱢᱤᱫᱚᱜ ᱛᱟᱠᱚᱣᱟ᱾ ᱠᱟᱛᱷᱟ ᱫᱚ ᱦᱳᱭ ᱥᱟᱹᱨᱤ ᱜᱮᱢ ᱞᱟᱹᱭᱮᱜᱼᱟ᱾ ᱟᱵᱚ ᱫᱚ ᱵᱷᱟᱨᱚᱛ ᱵᱟᱦᱨᱮᱢ ᱪᱟᱞᱟᱣ ᱞᱮᱱᱠᱷᱟᱱ ᱟᱵᱚᱣᱟᱜ ᱩᱯᱨᱩᱢ ᱫᱚ ᱪᱮᱫ ᱵᱚᱱ ᱞᱟᱹᱭᱟ? ᱤᱱᱰᱤᱭᱟᱱ ᱛᱚ, ᱵᱷᱟᱨᱚᱛᱵᱟᱥᱤ᱾ ᱦᱮᱸ᱾ ᱦᱳᱭ᱾ ᱦᱮᱸ, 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 ᱦᱮᱸ᱾ ᱟᱪᱪᱷᱟ, ᱤᱧ ᱱᱚᱰᱮᱧ ᱞᱟᱹᱭᱫᱟ, ᱟᱵᱚ ᱳᱭᱮᱥᱴ ᱵᱮᱝᱜᱚᱞ ᱠᱷᱚᱱᱟᱜ ᱜᱮ ᱮᱴᱟᱜ ᱥᱴᱮᱴ ᱡᱩᱫᱤ ᱵᱚ ᱪᱟᱞᱟᱜᱼᱟ, ᱮᱴᱟᱜ ᱥᱴᱮᱴ ᱵᱚᱱ ᱞᱟᱹᱭ ᱞᱮᱠᱷᱟᱱ, ᱵᱟᱝᱜᱟᱞ ᱵᱮᱱ ᱞᱟᱹᱭ ᱞᱮᱠᱷᱟᱡ ᱜᱮ ᱵᱟᱝᱜᱟᱞᱤ ᱠᱚ ᱢᱮᱛᱟ ᱵᱮᱱᱟ᱾ ᱠᱟᱛᱷᱟ ᱱᱚᱰᱮ ᱟᱸᱡᱚᱢ ᱵᱮᱱ᱾ ᱟᱫᱚ ᱢᱮᱱᱠᱷᱟᱱ ᱟᱵᱚ ᱫᱚ ᱟᱵᱚᱣᱟᱜ ᱩᱯᱨᱩᱢ ᱡᱩᱫᱤ ᱵᱚ ᱞᱟᱹᱭᱟ, ᱪᱮᱫ ᱵᱚ ᱞᱟᱹᱭᱟ? ᱟᱹᱫᱤᱵᱟᱹᱥᱤ ᱵᱚ ᱞᱟᱹᱭᱟ᱾ ᱢᱟᱲᱟᱝ ᱫᱚ ᱟᱹᱫᱤᱵᱟᱹᱥᱤ ᱜᱮᱛᱚ ᱩᱯᱨᱩᱢ ᱵᱚ ᱞᱟᱹᱭᱟ᱾ ᱠᱟᱨᱚᱱ ᱵᱷᱟᱨᱚᱛ ᱨᱮ ᱱᱤᱛᱚᱜ ᱠᱚ ᱥᱟᱨᱮᱡ ᱟᱠᱟᱱᱟ 700 ᱯᱞᱟᱥ, ᱢᱮᱱᱠᱷᱟᱱ ᱵᱷᱟᱨᱚᱛ ᱫᱤᱥᱚᱢ ᱨᱮ ᱦᱟᱡᱟᱨᱚ ᱟᱹᱫᱤᱵᱟᱹᱥᱤ ᱠᱚ ᱛᱟᱦᱮᱸ ᱠᱟᱱᱟ, ᱢᱮᱱᱠᱷᱟᱱ ᱩᱱᱠᱩ ᱵᱟᱹᱠᱤ ᱫᱚᱠᱚ ᱵᱤᱞᱤᱱ ᱟᱠᱟᱱᱟ᱾ ᱱᱤᱛᱚᱜ 1000 ᱰᱟᱣᱩᱱ ᱨᱮ ᱱᱤᱛᱚᱜ ᱟᱹᱫᱤᱵᱟᱹᱥᱤ ᱢᱮᱱᱟᱜ ᱵᱚᱱᱟ᱾ ᱛᱟᱦᱞᱮ ᱯᱳᱭᱞᱳ ᱩᱯᱨᱩᱢ ᱫᱚ ᱪᱮᱫ ᱵᱚᱱ ᱮᱢᱟ? ᱟᱹᱫᱤᱵᱟᱹᱥᱤ᱾ ᱠᱟᱨᱚᱱ ᱢᱚᱦᱟᱨᱟᱥᱴᱨᱚᱢ ᱪᱟᱞᱟᱣ ᱞᱮᱱᱠᱷᱟᱱ ᱚᱸᱰᱮ ᱢᱟ ᱥᱟᱱᱛᱟᱲ ᱢᱟ ᱵᱟᱹᱱᱩᱜ ᱠᱚᱣᱟ, ᱥᱟᱱᱛᱟᱲ ᱡᱟᱹᱛᱤ ᱢᱚᱛᱚᱢ ᱞᱟᱹᱭ ᱞᱮᱠᱷᱟᱡ ᱵᱟᱠᱚ ᱵᱩᱡᱽ ᱫᱟᱲᱮᱭᱟᱜᱼᱟ᱾ ᱟᱹᱫᱤᱵᱟᱹᱥᱤ ᱡᱩᱫᱤᱢ ᱢᱮᱱᱟ, ᱟᱹᱫᱤᱵᱟᱹᱥᱤ ᱥᱟᱱᱛᱟᱲ, ᱮᱸᱰᱮ ᱠᱷᱟᱡ ᱠᱚ ᱵᱩᱡᱟ, ᱳ, ᱟᱹᱫᱤᱵᱟᱹᱥᱤ ᱠᱮᱴᱟᱜᱚᱨᱤ ᱨᱮᱱ ᱦᱚᱲ ᱠᱟᱱᱟ ᱠᱚ᱾ ᱢᱟᱨᱟᱝ ᱩᱯᱨᱩᱢ ᱫᱚ ᱟᱹᱫᱤᱵᱟᱹᱥᱤ ᱠᱟᱱᱟ ᱵᱚᱱ᱾ ᱟᱫᱚ ᱱᱚᱜᱼᱚ ᱱᱟ ᱠᱟᱛᱷᱟᱧ ᱞᱟᱹᱭᱟᱢ ᱠᱟᱱᱟ ᱡᱮ ᱟᱵᱚ ᱡᱟᱠ ᱵᱷᱟᱨᱚᱛ ᱫᱤᱥᱚᱢ ᱨᱮ ᱟᱵᱚ ᱢᱟᱨᱮ ᱢᱟᱱᱣᱟ ᱠᱟᱱᱟ ᱵᱚᱱ᱾ ᱴᱷᱤᱠ ᱥᱮ? ᱟᱵᱚᱣᱟᱜ ᱱᱚᱣᱟ ᱫᱤᱥᱚᱢ ᱨᱮ ᱱᱤᱛᱚᱜ ᱢᱚᱴᱟᱢᱩᱴᱤ ᱡᱟ ᱨᱤᱥᱟᱨᱪ ᱠᱟᱛᱮ ᱡᱟ ᱠᱚ ᱞᱟᱹᱭᱮᱫ ᱛᱟᱵᱚᱱᱟ, ᱟᱭ ᱩᱢᱟᱹᱱ ᱠᱟᱛᱮ ᱡᱟ ᱧᱮᱞᱚᱜ ᱠᱟᱱᱟ, 75 ᱠᱷᱚᱱᱟᱜ 80 ᱦᱟᱡᱟᱨ ᱢᱟᱨᱟᱝ ᱱᱚᱣᱟ ᱵᱷᱟᱨᱚᱛ ᱫᱤᱥᱚᱢ ᱨᱮᱵᱚᱱ ᱦᱮᱡ ᱟᱠᱟᱱᱟ᱾ ᱟᱯᱷᱨᱤᱠᱟ ᱫᱤᱥᱚᱢ ᱠᱷᱚᱱᱟᱜ ᱟᱵᱚ ᱵᱚ ᱦᱮᱡ ᱟᱠᱟᱱᱟ᱾ ᱟᱵᱚᱣᱟᱜ ᱢᱟᱹᱱᱢᱤᱭᱟᱜ ᱡᱟᱱᱟᱢ ᱛᱚ ᱟᱯᱷᱨᱤᱠᱟ ᱫᱤᱥᱚᱢ ᱨᱮ ᱠᱟᱱᱟ᱾ ᱢᱟ ᱞᱟᱹᱭ ᱤᱫᱤ ᱢᱮ᱾ ᱦᱮᱸ, ᱦᱮᱸ᱾ ᱟᱫᱚ ᱱᱚᱜᱼᱚᱭ ᱡᱮ ᱱᱚᱰᱮ ᱟᱵᱚ ᱢᱤᱫᱴᱤᱡ ᱟᱹᱫᱤᱵᱟᱹᱥᱤ, ᱵᱷᱟᱨᱚᱛ ᱨᱮᱱ ᱟᱹᱫᱤᱵᱟᱹᱥᱤ ᱟᱹᱰᱤᱜᱟᱱ ᱱᱚᱰᱮ ᱫᱤᱥᱚᱢ ᱟᱨ ᱟᱨᱡᱚ ᱠᱚ ᱦᱮᱡ ᱠᱟᱛᱮ ᱥᱟᱥᱚᱱ ᱥᱳᱥᱚᱱ ᱨᱮᱱᱟᱜ ᱠᱚ ᱠᱩᱨᱩᱢᱩᱴᱩ ᱟᱠᱟᱫᱟ, ᱡᱟᱦᱟᱸ ᱫᱚ ᱢᱩᱪᱟᱹᱫ ᱚᱠᱛᱚ ᱨᱮᱫᱚ ᱛᱟᱦᱮᱸ ᱠᱟᱱᱟ ᱵᱨᱤᱴᱤᱥ, ᱤᱝᱨᱮᱡᱽ ᱠᱚ᱾ ᱤᱝᱨᱮᱡᱽ ᱠᱚᱠᱚ ᱛᱟᱦᱮᱸ ᱠᱟᱱᱟ᱾ ᱩᱱᱠᱩ ᱞᱟᱜᱟ ᱠᱮ ᱵᱟᱫ ᱡᱚᱠᱷᱚᱱ ᱵᱷᱟᱨᱚᱛ ᱥᱚᱝᱵᱤᱫᱷᱟᱱ ᱵᱮᱱᱟᱣ ᱮᱱᱟ, ᱵᱷᱟᱨᱚᱛ ᱫᱤᱥᱚᱢ ᱢᱤᱫᱴᱟᱝ ᱪᱟᱪᱞᱟᱣ ᱞᱟᱹᱜᱤᱫ ᱟᱹᱱ ᱟᱹᱨᱤ ᱠᱟᱹᱱᱩᱱ ᱠᱚ ᱵᱮᱱᱟᱣ ᱠᱮᱜᱼᱟ, ᱱᱤᱭᱚᱢ ᱥᱨᱤᱝᱠᱷᱚᱞᱟ ᱠᱚ ᱵᱮᱱᱟᱣ ᱠᱮᱜᱼᱟ᱾ ᱟᱫᱚ ᱟᱵᱚ ᱠᱚ ᱡᱟᱦᱟᱸᱭ ᱵᱷᱟᱨᱚᱛ ᱨᱮᱱ ᱢᱟᱨᱮ ᱢᱟᱱᱣᱟ ᱠᱚ, ᱩᱱᱠᱩ ᱢᱤᱫᱴᱟᱝ ᱨᱩᱯ ᱨᱮᱠᱚ ᱧᱮᱞ ᱠᱮᱫ ᱵᱚᱱᱟ᱾ ᱱᱩᱠᱩ ᱫᱚ ᱟᱹᱫᱤᱵᱟᱹᱥᱤ ᱠᱟᱱᱟ ᱠᱚ, ᱵᱷᱟᱨᱚᱛ ᱨᱮᱱ ᱵᱷᱩᱢᱤᱯᱩᱛᱨᱚ ᱠᱟᱱᱟ ᱠᱚ᱾ ᱱᱩᱠᱩ ᱥᱚᱢᱟᱡᱽ ᱫᱚ ᱫᱤᱨᱜᱷᱚ ᱫᱤᱱ ᱢᱟᱱᱮ ᱥᱟᱢᱟᱡᱤᱠ ᱵᱷᱟᱵᱽᱛᱮ ᱚᱱᱱᱭᱟᱭ ᱚᱛᱛᱟᱪᱟᱨ ᱨᱮᱠᱚ ᱥᱳᱥᱚᱱ, ᱵᱚᱧᱪᱚᱱᱟ, ᱨᱚᱰᱚᱡ ᱠᱚᱪᱞᱚᱱ ᱦᱚᱪᱚ ᱟᱠᱟᱱᱟ᱾ ᱠᱟᱨᱚᱱ ᱱᱚᱣᱟ ᱫᱤᱥᱚᱢ ᱨᱮ ᱟᱹᱰᱤ ᱜᱟᱱ ᱨᱟᱡᱟ ᱢᱚᱦᱟᱨᱟᱡᱟ ᱦᱮᱡ ᱞᱮᱱᱟ ᱠᱚ ᱱᱚᱣᱟ ᱫᱤᱥᱚᱢ ᱥᱟᱥᱚᱱ ᱞᱟᱹᱜᱤᱫ᱾ ᱟᱫᱚ ᱩᱱᱠᱩ ᱵᱷᱩᱢᱤᱯᱩᱛᱨᱚ ᱱᱚᱣᱟ ᱫᱤᱥᱚᱢ ᱨᱮ ᱚᱨ ᱨᱟᱠᱟᱵ ᱠᱚ ᱞᱟᱹᱜᱤᱫ, ᱰᱮᱵᱷᱞᱚᱯ ᱠᱚ ᱞᱟᱹᱜᱤᱫ, ᱚᱱᱟ ᱞᱟᱹᱜᱤᱫ ᱟᱵᱚ ᱟᱹᱫᱤᱵᱟᱹᱥᱤ ᱦᱤᱥᱟᱹᱵ ᱛᱮ ᱢᱤᱫᱴᱮᱡ ᱥᱮᱰᱩᱞ ᱴᱨᱟᱭᱤᱵ ᱧᱩᱛᱩᱢ ᱛᱮ ᱟᱵᱚ ᱨᱤᱡᱟᱨᱵᱷᱮᱥᱚᱱ ᱠᱚ ᱮᱢᱟᱵᱚᱱ ᱠᱟᱱᱟ᱾ ᱦᱮᱸ ᱥᱮ ᱵᱟᱝ? ᱟᱫᱚ ᱚᱱᱟ ᱫᱚ ᱥᱟᱱᱛᱟᱲ ᱢᱚᱛᱚ ᱞᱟᱹᱜᱤᱫ ᱨᱤᱡᱟᱨᱵᱷᱮᱥᱚᱱ ᱫᱚ ᱵᱟᱹᱱᱩᱜᱼᱟ᱾ ᱛᱤᱦᱤᱧ ᱡᱟᱦᱟᱸ ᱞᱮᱠᱟ ᱯᱷᱮᱠ ST ᱤᱫᱤ ᱠᱟᱛᱮ ᱵᱚᱱ ᱞᱟᱹᱲᱦᱟᱹᱭ ᱮᱫᱟ, ᱛᱚ ᱱᱚᱰᱮ ᱫᱚ ᱡᱚᱛᱚ ᱟᱹᱫᱤᱵᱟᱹᱥᱤ ᱵᱟᱢ ᱢᱮᱱ ᱞᱮᱱᱠᱷᱟᱱ ᱫᱚ ᱪᱤᱠᱟᱛᱮ ᱯᱷᱮᱠ ST ᱮᱢ ᱪᱟᱵᱟᱭᱟ? ᱚᱠᱚᱭ ᱥᱟᱱᱛᱟᱲ ᱢᱚᱛᱚ ᱞᱟᱹᱜᱤᱫ ᱫᱚ ᱮᱠᱞᱟ ᱛᱚ ᱵᱟᱹᱱᱩᱜᱼᱟ ᱛᱚ᱾ ᱱᱤᱭᱟᱹ ᱢᱟᱲᱟᱝ ᱨᱤᱧ ᱞᱟᱹᱭᱟ ᱠᱟᱹᱴᱤᱡ, ᱟᱵᱚ ᱪᱮᱫᱟᱜ ᱵᱚ ᱡᱩᱢᱤᱫᱚᱜᱼᱟ? ᱡᱤᱣᱤᱫᱚᱜ ᱞᱟᱹᱜᱤᱫ, ᱡᱤᱣᱤᱫ ᱛᱟᱦᱮᱱ ᱞᱟᱹᱜᱤᱫ, ᱟᱵᱚ ᱥᱩᱠ ᱟᱨ ᱥᱟᱱᱛᱤ ᱨᱚᱰᱚᱡ ᱠᱚᱪᱞᱚᱱ ᱠᱷᱚᱱᱟᱜ ᱵᱟᱧᱪᱟᱜ ᱞᱟᱹᱜᱤᱫ᱾ ᱴᱷᱤᱠ ᱟᱪᱷᱮ? ᱯᱳᱭᱞᱳ ᱫᱚ ᱟᱢᱟᱜ ᱯᱚᱨᱤᱵᱟᱨ, ᱟᱢᱟᱜ ᱯᱚᱨᱤᱵᱟᱨ ᱜᱮ ᱥᱩᱠ ᱫᱩᱠᱮᱢ ᱧᱮᱞᱟ᱾ ᱡᱟᱦᱟᱱᱟᱜ ᱟᱢᱨᱮᱱ ᱯᱚᱨᱤᱵᱟᱨ ᱪᱮᱛᱟᱱ ᱟଘᱟᱛ ᱦᱩᱭ ᱞᱮᱱᱠᱷᱟᱱ ᱚᱱᱟᱨᱮ ᱫᱩᱠᱩᱜᱼᱟ, ᱚᱱᱟᱨᱮᱢ ᱨᱟᱹᱜᱤᱜᱼᱟ᱾ ᱤᱱᱟᱹ ᱠᱮ ᱵᱟᱫ ᱵᱟᱠᱷᱳᱞᱮᱢ ᱧᱟᱢᱟ, ᱤᱱᱟᱹ ᱠᱮ ᱵᱟᱫ ᱟᱹᱛᱩᱢ ᱧᱮᱞᱟ, ᱟᱹᱛᱩ ᱠᱮ ᱵᱟᱫ ᱟᱢ ᱥᱚᱢᱟᱡᱽ ᱮᱢ ᱧᱮᱞᱟ᱾ ᱟᱫᱚ ᱱᱚᱜᱼᱚᱭ ᱡᱮ ᱢᱤᱫᱴᱮᱡ ᱥᱤᱥᱴᱮᱢ ᱠᱟᱱᱟ, ᱮᱠᱮᱨ ᱯᱚᱨ ᱮᱠ ᱥᱤᱲᱤᱨ ᱢᱟᱡᱽ ᱥᱤᱥᱴᱮᱢ ᱠᱟᱱᱟ᱾ ᱟᱫᱚ ᱛᱤᱦᱤᱧ ᱟᱹᱫᱤᱵᱟᱹᱥᱤ ᱥᱟᱱᱛᱟᱲ ᱠᱚ ᱟᱵᱚᱣᱟᱜ ᱡᱩᱫᱤ ᱪᱟᱹᱠᱨᱤ ᱡᱩᱲᱩ ᱵᱚᱱ ᱢᱮᱱᱟ ᱵᱟᱧᱪᱟᱣ, ᱱᱚᱣᱟ ᱜᱮᱛᱚ ᱡᱤᱵᱚᱱ ᱡᱩᱲᱩ ᱠᱟᱱᱟ, ᱞᱟᱡ ᱡᱩᱲᱩ ᱠᱟᱱᱟ᱾ ᱟᱫᱚ ᱱᱚᱣᱟ ᱞᱟᱡ ᱡᱩᱲᱩ, ᱡᱤᱵᱚᱱ ᱡᱩᱲᱩ ᱵᱟᱧᱪᱟᱣ ᱞᱟᱹᱜᱤᱫ ᱟᱵᱚ ᱟᱹᱫᱤ ᱥᱟᱱᱛᱟᱲ ᱢᱚᱛᱚ ᱮᱠᱞᱟ ᱵᱟᱵᱚ ᱫᱟᱲᱮᱭᱟᱜᱼᱟ, ᱠᱟᱨᱚᱱ ᱱᱚᱰᱮ ᱢᱟ ᱟᱹᱫᱤᱵᱟᱹᱥᱤ ᱞᱟᱹᱜᱤᱫ ᱢᱮᱱᱟᱜᱼᱟ᱾ ᱟᱵᱚ ᱳᱭᱮᱥᱴ ᱵᱮᱝᱜᱚᱞ ᱨᱮ ᱡᱟᱦᱟᱸ ᱞᱮᱠᱟ ᱱᱤᱛ 40ᱴᱤ ᱡᱟᱹᱛᱤ ᱠᱚ ᱞᱮᱠᱷᱟ ᱟᱠᱟᱫ ᱵᱚᱱᱟ, ᱛᱟᱦᱞᱮ 40ᱴᱤ ᱡᱟᱹᱛᱤ ᱜᱮ ᱢᱤᱫᱚᱜ ᱦᱩᱭᱩᱜᱼᱟ, ᱚᱱᱟ ᱟᱵᱚᱣᱟᱜ ᱥᱚᱝᱨᱚᱠᱷᱚᱱ ᱧᱟᱢ ᱞᱟᱹᱜᱤᱫ ᱛᱮ ᱢᱤᱫᱚᱜ ᱦᱩᱭᱩᱜᱼᱟ᱾ ᱛᱟᱦᱞᱮ ᱱᱚᱜᱼᱚᱭ ᱡᱮ ᱟᱵᱚ ᱵᱚ ᱢᱤᱫᱚᱜᱼᱟ, ᱱᱚᱣᱟ ᱞᱟᱹᱜᱤᱫ ᱛᱮ ᱟᱵᱚ ᱟᱹᱫᱤᱵᱟᱹᱥᱤ ᱠᱚ ᱢᱤᱫ ᱛᱟᱦᱮᱱ ᱞᱟᱹᱜᱤᱫ ᱛᱮ ᱥᱚᱨᱠᱟᱨᱟᱜ ᱡᱟᱦᱟᱸ ᱛᱤᱱᱟᱹᱜ ᱥᱩᱵᱤᱫᱷᱟ ᱢᱮᱱᱟᱜᱼᱟ, ᱥᱚᱝᱵᱤᱫᱷᱟᱱ ᱨᱮ ᱡᱟᱦᱟᱸ ᱛᱤᱱᱟᱹᱜ ᱞᱤᱯᱤᱵᱚᱫᱽᱫᱷᱚ ᱟᱵᱚᱣᱟᱜ, ᱟᱵᱚ ᱞᱟᱹᱜᱤᱫ ᱠᱟᱹᱱᱩᱱ ᱢᱮᱱᱟᱜᱼᱟ, ᱚᱱᱟ ᱠᱚ ᱤᱢᱯᱞᱤᱢᱮᱱᱴ ᱦᱚᱪᱚᱭ ᱞᱟᱹᱜᱤᱫ, ᱚᱱᱟ ᱠᱚ ᱡᱤᱛᱠᱟᱹᱨ ᱦᱚᱪᱚᱭ ᱞᱟᱹᱜᱤᱫ ᱟᱵᱚ ᱥᱟᱱᱟᱢ ᱟᱹᱫᱤᱵᱟᱹᱥᱤ ᱡᱩᱢᱤᱫᱚᱜ ᱦᱩᱭᱩᱜᱼᱟ᱾ ᱛᱚ ᱡᱩᱢᱤᱫᱚᱜ ᱫᱚ ᱪᱮᱫ ᱡᱩᱢᱤᱫᱚᱜᱼᱟ ᱵᱚᱱ? ᱟᱵᱚᱣᱟᱜ ᱢᱤᱫᱴᱟᱝ ᱫᱷᱚᱨᱚᱢ ᱨᱮᱱᱟᱜ ᱪᱷᱟᱛᱟ ᱩᱢᱩᱞ ᱛᱮ ᱡᱩᱢᱤᱫᱚᱜ ᱦᱩᱭᱩᱜᱼᱟ᱾ ᱟᱫᱚ ᱱᱚᱰᱮ ᱫᱚ ᱡᱟᱦᱟᱸ ᱵᱮᱱ ᱞᱟᱹᱭᱮᱜᱼᱟ ᱡᱮ ᱟᱵᱚᱣᱟᱜ ᱵᱟᱦᱟ ᱥᱚᱨᱦᱟᱭ ᱥᱮ ᱵᱚᱸᱜᱟ ᱵᱩᱨᱩ ᱮᱴᱟᱜ ᱟᱹᱫᱤᱵᱟᱹᱥᱤ ᱠᱷᱚᱱᱟᱜ ᱵᱷᱮᱜᱟᱨ ᱜᱮᱭᱟ᱾ ᱤᱧ ᱢᱟᱱᱟᱜ ᱠᱟᱹᱱᱟᱹᱧ, ᱵᱷᱮᱜᱟᱨ ᱜᱮᱭᱟ᱾ ᱢᱮᱱᱠᱷᱟᱱ ᱡᱟᱦᱟᱸ ᱯᱷᱟᱥᱴ ᱢᱤᱫᱴᱟᱝ ᱪᱮᱛᱟᱱ ᱨᱮ ᱡᱟᱦᱟᱸ ᱧᱮᱞᱚᱜᱼᱟ ᱩᱯᱨᱩᱢ, ᱚᱱᱟ ᱫᱚ ᱟᱹᱫᱤᱵᱟᱹᱥᱤ ᱫᱚ ᱟᱵᱚ ᱫᱚ ᱯᱨᱚᱠᱤᱛᱤ ᱯᱩᱡᱟᱨᱤ ᱠᱟᱱᱟ ᱵᱚᱱ᱾ ᱫᱷᱤᱨᱤ ᱫᱟᱨᱮ ᱵᱚ ᱵᱚᱸᱜᱟᱣᱟᱜᱼᱟ, ᱱᱚᱣᱟ ᱫᱚ ᱚᱠᱚᱭ ᱦᱚᱸ ᱚᱥᱤᱠᱟᱹᱨ ᱨᱮᱱᱟᱜ ᱵᱟᱹᱱᱩᱜᱼᱟ, ᱡᱚᱛᱚ ᱟᱹᱫᱤᱵᱟᱹᱥᱤ ᱜᱮ᱾ ᱢᱮᱱᱠᱷᱟᱱ ᱱᱤᱭᱟᱹᱧ ᱢᱮᱱᱟ, ᱵᱷᱟᱨᱚᱛ ᱫᱤᱥᱚᱢ ᱨᱮ ᱱᱤᱛᱚᱜ 80 ᱠᱷᱚᱱᱟᱜ 90% ᱟᱹᱫᱤᱵᱟᱹᱥᱤ ᱜᱮ ᱱᱤᱛ ᱮᱴᱟᱜ ᱫᱷᱚᱨᱚᱢ ᱨᱮᱠᱚ ᱪᱟᱞᱟᱣ ᱠᱟᱱᱟ, ᱯᱨᱟᱠᱨᱤᱛᱤᱠ ᱯᱩᱡᱟᱹ ᱠᱷᱚᱱᱟᱜ ᱠᱚ ᱟᱫ ᱟᱠᱟᱱᱟ᱾ ᱟᱵᱚ ᱳᱭᱮᱥᱴ ᱵᱮᱝᱜᱚᱞ ᱨᱮᱜᱮ ᱡᱩᱫᱤ ᱵᱚᱱ ᱧᱮᱞᱟ, ᱟᱵᱚ 40ᱴᱤ ᱡᱟᱹᱛᱤ ᱨᱮ ᱥᱟᱱᱛᱟᱲ ᱵᱟᱫᱮ ᱵᱟᱹᱠᱤ ᱡᱟᱹᱛᱤ ᱫᱚ ᱦᱤᱱᱫᱩ, ᱠᱷᱨᱤᱥᱴᱟᱱ, ᱢᱩᱥᱞᱤᱢ ᱨᱮᱠᱚ ᱠᱚᱱᱵᱷᱟᱨᱴ ᱪᱟᱵᱟᱣ ᱠᱟᱱᱟ᱾ ᱢᱮᱱᱠᱷᱟᱱ ᱥᱟᱱᱛᱟᱲ ᱜᱮ ᱱᱤᱛ ᱠᱷᱟᱹᱴᱤ ᱢᱮᱱᱟᱜ ᱵᱚᱱᱟ, ᱡᱮ ᱯᱨᱚᱠᱤᱛᱤ ᱯᱩᱡᱟᱨᱤ ᱦᱚᱸ ᱢᱮᱱᱟᱜ ᱵᱚᱱᱟ᱾ ᱡᱩᱫᱤᱭᱳ ᱟᱵᱚ ᱨᱮᱱ ᱥᱟᱱᱛᱟᱲ ᱦᱚᱯᱚᱱ ᱠᱚ ᱠᱷᱨᱤᱥᱴᱟᱱ ᱟᱠᱟᱱᱟ ᱠᱚ, ᱢᱩᱥᱞᱤᱢ ᱟᱠᱟᱱᱟ ᱠᱚ, ᱦᱤᱱᱫᱩᱣᱟᱜ ᱨᱮᱦᱚᱸ ᱚᱨᱥᱚᱝ ᱨᱮ ᱢᱮᱱᱟᱜ ᱵᱚᱱᱟ, ᱮᱱᱛᱮ ᱨᱮᱦᱚᱸ ᱟᱵᱚᱣᱟᱜ ᱯᱨᱟᱠᱨᱤᱛᱤᱠ ᱵᱚᱸᱜᱟ ᱫᱚ ᱱᱤᱛ ᱦᱟᱹᱵᱤᱡ ᱵᱟᱵᱚ ᱵᱟᱹᱜᱤ ᱟᱠᱟᱫᱟ᱾ ᱟᱵᱚᱣᱟᱜ ᱫᱚ ᱢᱟᱱᱮ ᱧᱮᱞ ᱧᱟᱢᱚᱜ ᱞᱮᱠᱟ ᱫᱚ ᱢᱮᱱᱟᱜ ᱜᱮᱭᱟ᱾ ᱟᱫᱚ ᱚᱱᱟᱛᱮ ᱟᱵᱚᱣᱟᱜ ᱢᱟᱨᱟᱝ ᱩᱯᱨᱩᱢ ᱫᱚ ᱦᱩᱭᱩᱜ ᱠᱟᱱᱟ ᱯᱨᱚᱠᱤᱛᱤ᱾ ᱛᱟᱦᱞᱮ ᱛᱚ ᱯᱨᱚᱠᱤᱛᱤ ᱯᱩᱡᱚᱠ ᱫᱚ ᱚᱠᱚᱭ ᱠᱟᱱᱟ ᱠᱚ? ᱟᱹᱫᱤᱵᱟᱹᱥᱤ ᱠᱟᱱᱟ ᱠᱚ᱾ ᱛᱟᱦᱞᱮ ᱱᱚᱜᱼᱚᱭ ᱡᱮ ᱢᱤᱫᱴᱟᱝ ᱢᱟᱨᱟᱝ ᱥᱚᱝᱠᱷᱟ ᱜᱚᱨᱤᱥᱴᱷᱚ, ᱟᱵᱚᱣᱟᱜ ᱫᱷᱚᱨᱚᱢ ᱠᱳᱰ ᱨᱮᱱᱟᱜ ᱢᱤᱫᱴᱟᱝ ᱢᱟᱨᱟᱝ ᱞᱟᱹᱠᱛᱤᱭᱟ᱾ ᱫᱷᱚᱨᱚᱢ ᱠᱳᱰ ᱟᱵᱚ ᱡᱩᱫᱤ ᱵᱚᱱ ᱧᱟᱢ ᱞᱮᱠᱷᱟᱡ, ᱱᱤᱛᱚᱜ ᱟᱵᱚᱨᱮᱱ ᱡᱟᱦᱟᱸ ᱞᱮᱠᱟ ᱟᱹᱫᱤᱵᱟᱹᱥᱤ ᱠᱚ, ᱥᱟᱱᱛᱟᱲ ᱫᱚ ᱵᱟᱝ, ᱥᱟᱱᱛᱟᱲ ᱥᱩᱢᱩᱝ ᱫᱚ ᱵᱟᱹᱧ ᱢᱮᱱ ᱦᱚᱪᱚᱭᱮᱫᱟ, ᱡᱚᱛᱚ ᱟᱹᱫᱤᱵᱟᱹᱥᱤ ᱠᱚᱜᱮ ᱡᱟᱦᱟᱸᱭ ᱫᱷᱚᱨᱚᱢ ᱠᱚ ᱯᱚᱨᱤᱵᱚᱨᱛᱚᱱ ᱟᱠᱟᱫᱟ, ᱱᱚᱰᱮ ᱦᱟᱭ ᱠᱳᱨᱴ ᱟᱨ ᱥᱩᱯᱨᱤᱢ ᱠᱳᱨᱴ ᱨᱟᱭ ᱮᱢ ᱟᱠᱟᱫ, ᱡᱟᱦᱟᱸᱭ ᱫᱷᱚᱨᱚᱢ ᱯᱚᱨᱤᱵᱚᱨᱛᱚᱱᱟᱭ, ᱩᱱᱤ ᱫᱚ ᱥᱚᱝᱨᱚᱠᱷᱚᱱ ᱵᱟᱭ ᱧᱟᱢᱟ᱾ ᱥᱚᱝᱨᱚᱠᱷᱚᱱ ᱵᱟᱭ ᱧᱟᱢᱟ ᱪᱮᱫᱟᱜ? ᱩᱱᱤ ᱫᱚ ᱫᱷᱚᱨᱚᱢᱮ ᱯᱚᱨᱤᱵᱚᱨᱛᱚᱱ ᱞᱮᱠᱷᱟᱡ ᱵᱚᱸᱜᱟᱭ ᱵᱚᱫᱚᱞᱮᱫ ᱠᱚᱣᱟ, ᱵᱚᱸᱜᱟᱭ ᱵᱚᱫᱚᱞ ᱞᱮᱠᱷᱟᱡ ᱨᱟᱭᱨᱤᱛ, ᱯᱚᱨᱚᱵᱽ ᱯᱩᱱᱟᱹᱭ, ᱵᱷᱟᱥᱟ, ᱥᱚᱝᱥᱠᱨᱤᱛᱤ ᱥᱟᱱᱟᱢᱟᱜ ᱵᱚᱫᱚᱞᱚᱜ ᱛᱟᱭᱟ᱾ ᱛᱟᱦᱞᱮ ᱵᱚᱫᱚᱞ ᱞᱮᱱ ᱛᱟᱭ ᱠᱷᱟᱡ ᱩᱱᱤᱭᱟᱜ ᱟᱹᱫᱤᱵᱟᱹᱥᱤᱭᱟᱜ ᱚᱥᱛᱤᱛᱛᱚ ᱨᱮᱜᱮ ᱛᱚ ᱵᱟᱭ ᱛᱟᱦᱮᱱᱟ᱾ ᱟᱭᱟᱜ ᱡᱟᱦᱟᱸ ᱡᱟᱱᱟᱢ ᱠᱟᱱᱟ ᱡᱟᱹᱛᱤ ᱨᱮ, ᱡᱟᱦᱟᱸ ᱫᱷᱚᱨᱚᱢ ᱠᱟᱱ ᱛᱟᱭᱟ ᱡᱟᱱᱟᱢ ᱨᱮ, ᱚᱱᱟᱛᱮ ᱪᱟᱵᱟ ᱞᱮᱠᱷᱟᱡ ᱩᱱᱤ ᱫᱚ ᱚᱱᱟ ᱨᱮᱱᱟᱜ ᱚᱥᱛᱤᱛᱛᱚ ᱜᱮ ᱵᱟᱭ ᱛᱟᱦᱮᱱᱟ᱾ ᱤᱱᱟᱹᱛᱮ ᱱᱚᱣᱟ ᱦᱟᱭ ᱠᱳᱨᱴ ᱟᱨ ᱥᱩᱯᱨᱤᱢ ᱠᱳᱨᱴ ᱚᱱᱟ ᱟᱵᱚ ᱞᱟᱹᱜᱤᱫ ᱢᱟᱨᱟᱝ ᱢᱤᱫᱴᱟᱝ ᱯᱷᱚᱭᱥᱟᱞᱟᱭ ᱮᱢ ᱠᱟᱫᱟ᱾ ᱟᱫᱚ ᱛᱤᱦᱤᱧ ᱡᱩᱫᱤ ᱟᱹᱫᱤᱵᱟᱹᱥᱤ ᱠᱚᱵᱚ ᱢᱤᱫᱚᱜᱼᱟ, ᱟᱵᱚᱣᱟᱜ ᱫᱷᱚᱨᱚᱢ ᱞᱟᱹᱜᱤᱫ ᱵᱚᱱ ᱞᱟᱹᱲᱦᱟᱹᱭᱟ, ABCD ᱡᱟᱦᱟᱸ ᱜᱮ ᱫᱷᱚᱨᱚᱢ ᱧᱩᱛᱩᱢ ᱦᱩᱭᱩᱜ, ᱟᱵᱚ ᱫᱚ ᱢᱤᱫᱴᱟᱝ ᱠᱚᱞᱚᱢ ᱠᱳᱰ ᱦᱳᱱᱟ ᱪᱟᱦᱤᱭᱮ, ᱡᱟᱦᱟᱸ ᱫᱚ ᱟᱵᱚ ᱥᱟᱱᱛᱟᱲ ᱫᱚ ᱡᱟᱦᱮᱨ ᱨᱮᱜᱮ ᱵᱚ ᱵᱚᱸᱜᱟᱜᱼᱟ, ᱢᱩᱱᱰᱟ ᱠᱚᱫᱚ ᱳᱨᱟᱝ ᱠᱚ ᱢᱮᱛᱟᱜ ᱠᱟᱱᱟ ᱡᱟᱦᱮᱨ, ᱢᱮᱱᱠᱷᱟᱱ ᱩᱱᱠᱩ ᱦᱚᱸ ᱯᱨᱚᱠᱨᱤᱛᱤ, ᱟᱵᱚ ᱦᱚᱸ ᱯᱨᱚᱠᱨᱤᱛᱤ᱾ ᱩᱱᱠᱩᱣᱟᱜ ᱫᱷᱚᱨᱚᱢ ᱟᱠᱚ ᱞᱮᱠᱟ ᱠᱚ ᱢᱟᱱᱟᱣᱟ, ᱟᱵᱚᱣᱟᱜ ᱫᱷᱚᱨᱚᱢ ᱟᱵᱚ ᱞᱮᱠᱟ ᱵᱚᱱ ᱢᱟᱱᱟᱣᱟ, ᱢᱮᱱᱠᱷᱟᱱ ᱩᱱᱠᱩ ᱦᱚᱸ ᱫᱷᱤᱨᱤ ᱫᱟᱨᱮ ᱠᱚ ᱵᱚᱸᱜᱟᱣᱟᱜᱼᱟ, ᱟᱵᱚ ᱦᱚᱸ ᱫᱷᱤᱨᱤ ᱫᱟᱨᱮ᱾ ᱚᱱᱟ ᱵᱟᱫᱮ ᱡᱩᱫᱤ ᱫᱷᱤᱨᱤ ᱫᱟᱨᱮ ᱯᱨᱟᱠᱨᱤᱛᱤᱠ ᱵᱚᱸᱜᱟ ᱠᱟᱛᱮ ᱡᱟᱦᱟᱸᱭ ᱟᱹᱫᱤᱵᱟᱹᱥᱤ ᱡᱩᱫᱤ ᱢᱩᱨᱛᱤ ᱯᱩᱡᱟᱹ ᱨᱮ ᱪᱟᱞᱟᱜᱼᱟ ᱦᱤᱱᱫᱩ ᱠᱚᱣᱟᱜ, ᱠᱷᱨᱤᱥᱴᱟᱱ ᱨᱮ ᱪᱟᱞᱟᱜᱼᱟ, ᱢᱩᱥᱞᱤᱢ ᱠᱚᱣᱟᱜ ᱪᱟᱞᱟᱜᱼᱟᱭ, ᱚᱱᱟ ᱫᱚ ᱟᱵᱚ ᱵᱚᱱ ᱟᱣᱟᱡᱽ ᱫᱟᱲᱮᱭᱟᱜᱼᱟ᱾ ᱩᱱᱠᱩ ᱰᱤᱞᱤᱥᱴᱤᱝ ᱠᱚᱨᱮᱱᱟᱜ, ST list ᱠᱷᱚᱱᱟᱜ ᱦᱟᱴᱟᱣ ᱨᱮᱱᱟᱜ ᱢᱤᱫᱴᱟᱝ ᱟᱣᱟᱡᱽ ᱵᱚᱱ ᱨᱟᱠᱟᱵ ᱫᱟᱲᱮᱭᱟᱜᱼᱟ᱾ ᱟᱨ ᱱᱚᱣᱟ ᱥᱚᱨᱠᱟᱨ ᱨᱮ ᱟᱵᱚᱭ ᱥᱤᱠᱟᱹᱨ ᱛᱟᱵᱚᱱᱟ, ᱥᱩᱯᱨᱤᱢ ᱠᱳᱨᱴ ᱢᱟ ᱨᱟᱭ ᱮᱢ ᱠᱟᱱ᱾ ᱮᱸᱰᱮᱠᱷᱟᱱ ᱩᱱᱠᱩ ᱦᱚᱲ ᱚᱱᱟ ᱥᱚᱝᱨᱚᱠᱠᱷᱚᱱ ᱡᱚᱢ ᱞᱟᱹᱜᱤᱫ, ᱥᱚᱨᱠᱟᱨᱤ ᱥᱩᱡᱳᱜᱽ ᱥᱩᱵᱤᱫᱷᱟ ᱡᱚᱢ ᱞᱟᱹᱜᱤᱫ ᱫᱷᱚᱨᱚᱢ ᱵᱟᱠᱚ ᱯᱚᱨᱤᱵᱚᱨᱛᱚᱱᱟ᱾ ᱟᱨ ᱡᱟᱦᱟᱸ ᱛᱤᱱᱟᱹᱜ ᱠᱚ ᱯᱚᱨᱤᱵᱚᱨᱛᱚᱱ ᱟᱠᱟᱱ, ᱩᱱᱠᱩ ᱦᱚᱸ ᱟᱵᱚᱣᱟᱜ ᱯᱨᱟᱠᱨᱤᱛᱤᱠ ᱵᱚᱸᱜᱟ ᱨᱮᱠᱚ ᱦᱮᱡ ᱦᱤᱡᱩᱜ ᱛᱮᱜᱮ ᱵᱟᱫᱽᱫᱷᱚᱜᱼᱟ᱾ ᱱᱚᱣᱟ ᱠᱟᱱᱟ ᱢᱮᱴᱟᱨ᱾ ᱟᱫᱚ ᱱᱚᱣᱟ ᱦᱚᱛᱮᱡ ᱛᱮ ᱟᱵᱚ ᱱᱤᱛᱚᱜ ᱟᱹᱫᱤᱵᱟᱹᱥᱤ ᱠᱚ ᱯᱩᱨᱟᱹ ᱢᱤᱫᱚᱜ ᱦᱩᱭᱩᱜᱼᱟ᱾ ᱠᱟᱨᱚᱱ ᱱᱚᱰᱮ ᱢᱟ ᱡᱟᱦᱟᱸ ᱞᱮᱠᱟ ᱟᱵᱚ ᱵᱚᱱ ᱢᱮᱱᱫᱟ ᱥᱟᱱᱛᱟᱲ ᱢᱚᱛᱚ ᱢᱤᱫᱴᱮᱡ ᱟᱞᱟᱜᱽ ᱫᱷᱚᱨᱚᱢ, ᱮᱴᱟᱜ ᱟᱹᱫᱤᱵᱟᱹᱥᱤ ᱦᱚᱸᱛᱚ ᱠᱚ ᱞᱟᱹᱭᱟ ᱟᱞᱟᱜᱽ ᱟᱞᱟᱜᱽ ᱫᱷᱚᱨᱚᱢ᱾ ᱛᱚ ᱚᱱᱟ ᱵᱚᱱ ᱢᱮᱱᱟ ᱡᱩᱫᱤ ᱥᱚᱨᱠᱟᱨᱟᱜ ᱢᱮᱴᱟᱨ ᱠᱟᱱᱟ, ᱛᱟᱦᱚᱞᱮ ᱥᱚᱨᱠᱟᱨᱟᱜ ᱢᱮᱴᱟᱨ ᱠᱟᱛᱮ ᱨᱮᱦᱚᱸ ᱚᱱᱟ ᱫᱚ ᱵᱮᱠᱟᱨ ᱵᱚᱱ ᱜᱟᱞᱢᱟᱨᱟᱣ ᱮᱫᱟ, ᱚᱱᱟ ᱫᱚ ᱵᱟᱵᱚ ᱧᱟᱢᱟ᱾ ᱟᱨ ᱟᱵᱚ ᱟᱹᱫᱤᱵᱟᱹᱥᱤ ᱢᱤᱫᱚᱜ ᱞᱟᱹᱜᱤᱫ ᱛᱮ ᱱᱚᱣᱟ ᱫᱚ ᱡᱮ ᱵᱟᱝ ᱠᱟᱱᱟ ᱡᱮ ᱟᱵᱚ ᱫᱚ ᱫᱷᱚᱨᱚᱢ ᱫᱚᱵᱚ, ᱩᱱᱠᱩ ᱥᱟᱞᱟᱜ ᱫᱷᱚᱨᱚᱢ ᱢᱤᱫ ᱞᱮᱱᱠᱷᱟᱱ ᱩᱱᱠᱩ ᱥᱟᱞᱟᱜ ᱵᱚᱱ ᱵᱟᱯᱞᱟ ᱵᱤᱦᱟᱹᱜᱼᱟ, ᱱᱚᱣᱟ ᱫᱚ ᱵᱟᱝ ᱠᱟᱱᱟ᱾ ᱱᱚᱣᱟ ᱫᱚ ᱟᱵᱚᱣᱟᱜ ᱢᱤᱫᱴᱟᱝ ᱠᱚᱞᱚᱢ ᱠᱳᱰ ᱨᱮ, ᱢᱤᱫᱴᱟᱝ ᱨᱮᱡᱤᱥᱴᱨᱤ, ᱟᱵᱚ ᱠᱟᱜᱚᱡᱽ ᱠᱚᱞᱚᱢ ᱨᱮ ᱢᱤᱫᱴᱟᱝ ᱨᱟᱠᱟᱵ ᱛᱟᱵᱚᱱ ᱢᱟ᱾ ᱚᱱᱟᱛᱮ ᱡᱟᱦᱟᱸ ᱯᱷᱚᱨᱚᱢ ᱠᱚᱨᱮ ᱦᱤᱡᱩᱜᱼᱟ, ᱠᱟᱜᱚᱡᱽ ᱠᱚᱞᱚᱢ ᱨᱮ ᱯᱩᱨᱩᱱ ᱞᱟᱜᱟᱣ ᱵᱚᱱᱟ, ᱟᱫᱟᱨᱥ ᱠᱚᱞᱚᱢ ᱨᱮᱵᱚᱱ ᱯᱩᱨᱩᱱᱮᱫ ᱜᱮᱭᱟ᱾ ᱢᱮᱱᱠᱷᱟᱱ ᱱᱤᱛᱚᱜ ᱠᱚ ᱩᱴᱷᱟᱹᱣ ᱞᱮᱠᱷᱟᱡ ᱚᱠᱟᱨᱮᱢ ᱯᱩᱨᱩᱱᱟ? ᱟᱹᱫᱤᱵᱟᱹᱥᱤ ᱞᱟᱹᱜᱤᱫ ᱵᱟᱹᱱᱩᱜᱼᱟ᱾ ᱦᱤᱱᱫᱩᱢ ᱚᱞ ᱞᱮᱠᱷᱟᱡ ᱫᱚ ᱢᱩᱨᱛᱤ ᱯᱩᱡᱟᱹ ᱨᱮᱢ ᱪᱟᱞᱟᱜ ᱠᱟᱱᱟ, ᱠᱷᱨᱤᱥᱴᱟᱱᱮᱢ ᱚᱞ ᱞᱮᱠᱷᱟᱡ ᱚᱱᱟ ᱡᱤᱥᱩ ᱠᱷᱨᱤᱥᱴᱟᱱ ᱨᱮᱢ ᱪᱟᱞᱟᱜ ᱠᱟᱱᱟ᱾ ᱱᱚᱝᱠᱟ ᱜᱮ ᱟᱵᱚᱣᱟᱜ ᱱᱤᱛᱚᱜ, ᱤᱧ ᱵᱟᱹᱧ ᱢᱮᱱᱫᱟ ᱥᱟᱨᱱᱟ ᱜᱮ, ᱥᱟᱹᱨᱤ ᱦᱚᱸ ᱦᱩᱭ ᱪᱚᱜ, ᱛᱟᱹᱣ ᱢᱟᱱᱟᱣ ᱢᱤᱱᱟᱹᱧᱟ᱾ ᱠᱟᱨᱚᱱ ᱟᱹᱫᱤᱵᱟᱹᱥᱤ ᱞᱟᱹᱜᱤᱫ ᱟᱞᱟᱜᱽ ᱫᱷᱚᱨᱚᱢ ᱠᱳᱰ ᱵᱚᱱ ᱧᱟᱢ ᱞᱮᱠᱷᱟᱡ ᱟᱵᱚᱨᱮᱱ ᱦᱚᱲ ᱫᱷᱚᱨᱢᱟᱱᱛᱨᱤᱛᱚ ᱵᱟᱠᱚ ᱪᱟᱞᱟᱜᱼᱟ, ᱫᱷᱚᱨᱢᱟᱱᱛᱨᱤᱛᱚ ᱦᱚᱲ ᱠᱚᱠᱚ ᱨᱩᱣᱟᱹᱲ ᱦᱤᱡᱩᱜᱼᱟ᱾ ᱟᱨ ᱟᱵᱚᱣᱟᱜ ᱚᱱᱮ ᱡᱮ ᱢᱤᱫᱴᱟᱝ ᱤᱭᱩᱱᱤᱴᱤ ᱵᱮᱱᱟᱜᱼᱟ, ᱢᱤᱫ ᱫᱷᱚᱨᱚᱢ ᱨᱮᱵᱚ ᱢᱤᱫ ᱞᱮᱱᱠᱷᱟᱱ, ᱛᱚ ᱥᱟᱱᱟᱢ ᱞᱮᱠᱟᱱᱟᱜ ᱚᱫᱷᱤᱠᱟᱨ ᱥᱚᱨᱠᱟᱨ ᱯᱟᱦᱴᱟ ᱥᱮᱫ ᱠᱷᱚᱱ ᱵᱚᱱ ᱧᱟᱢ ᱫᱟᱲᱮᱭᱟᱜᱼᱟ᱾ ᱢᱤᱫ ᱞᱮᱱᱠᱷᱟᱡ ᱵᱚᱱ ᱟᱣᱟᱡᱽ ᱵᱚᱱ ᱨᱟᱠᱟᱵᱟ, ᱡᱩᱢᱤᱫ ᱜᱮ ᱫᱟᱲᱮ, ᱫᱟᱲᱮ ᱜᱮ ᱡᱤᱛᱠᱟᱹᱨ᱾ ᱟᱫᱚ ᱱᱚᱜᱼᱚ ᱱᱚᱣᱟ ᱠᱟᱱᱟ ᱜᱚᱝᱠᱮ, ᱤᱧ ᱯᱟᱦᱴᱟ ᱥᱮᱫ ᱫᱚ ᱵᱤᱪᱟᱹᱨ ᱫᱚ᱾ ᱛᱤᱦᱤᱧ ᱫᱚ ᱟᱵᱚᱣᱟᱜ ᱫᱚ ᱨᱟᱯᱟᱪᱟᱜ ᱵᱟᱝ ᱠᱟᱛᱮ ᱟᱵᱚ ᱫᱚ ᱢᱤᱫᱚᱜ ᱢᱟ, ᱢᱤᱫ ᱨᱮᱱᱟᱜ ᱠᱩᱨᱩᱢᱩᱴᱩᱭ ᱢᱟ, ᱟᱵᱚ ᱟᱹᱫᱤᱵᱟᱹᱥᱤ ᱵᱚ ᱢᱤᱫᱚᱜ᱾ ᱟᱫᱚ ᱱᱚᱣᱟ ᱨᱮ ᱟᱹᱰᱤ ᱜᱟᱱ ᱦᱚᱲ ᱠᱚ ᱞᱟᱹᱭᱟ ᱡᱮ ᱮᱴᱟᱜ ᱟᱹᱫᱤᱵᱟᱹᱥᱤ ᱫᱚ ᱵᱟᱠᱚ ᱢᱤᱫᱚᱜ ᱠᱟᱱᱟ᱾ ᱟᱪᱪᱷᱟ, ᱴᱷᱤᱠ ᱜᱮᱭᱟ, ᱩᱱᱠᱩ ᱵᱟᱠᱚ ᱢᱤᱫ ᱠᱟᱱᱟ᱾ ᱟᱫᱚ ᱱᱚᱰᱮ ᱠᱟᱹᱴᱤᱡ ᱤᱧ ᱞᱟᱹᱭ ᱛᱟᱞᱟᱝ ᱜᱮ, ᱤᱧ ᱠᱟᱹᱴᱤᱡ ᱤᱧ ᱞᱟᱹᱭ ᱦᱚᱪᱚᱧ ᱛᱟᱞᱟᱝ ᱢᱮ᱾ ᱦᱳᱭ᱾ ᱟᱫᱚ ᱯᱳᱭᱞᱳ ᱨᱮᱜᱮ ᱠᱟᱹᱴᱤᱡ ᱤᱧ ᱞᱟᱹᱭ ᱞᱮᱜᱮ, ᱱᱚᱰᱮ ᱦᱟᱸᱜ ᱟᱞᱚᱢ ᱟᱹᱲᱤᱥ ᱵᱮᱡᱟᱨ ᱜᱚᱫᱚᱜᱼᱟ᱾ ᱵᱟᱝ, ᱵᱟᱝ, ᱟᱹᱲᱤᱥ ᱫᱚ ᱵᱮᱡᱟᱨ ᱫᱚ ᱵᱟᱝ᱾ ᱦᱮᱸ, ᱟᱫᱚ ᱱᱚᱰᱮ ᱧᱮᱞ ᱢᱮ, ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱠᱟᱛᱷᱟ ᱠᱚ ᱠᱟᱛᱷᱟᱢ ᱨᱚᱲ ᱠᱟᱫᱟ, ᱤᱧ ᱦᱚᱧ ᱢᱟᱱᱟᱣ ᱠᱟᱫᱟ, ᱦᱮᱸ ᱥᱮ? ᱦᱳᱭ, ᱦᱳᱭ᱾ ᱢᱮᱱᱠᱷᱟᱱ ᱱᱩᱠᱩ ᱟᱹᱫᱤᱵᱟᱹᱥᱤ ᱛᱚ ᱵᱟᱠᱚ ᱞᱟᱲᱟᱜ ᱠᱟᱱᱟ᱾ ᱦᱳᱭ, ᱟᱵᱚ ᱫᱚ ᱵᱟᱠᱚ ᱨᱟᱲᱟ ᱦᱚᱪᱚ ᱠᱚ ᱨᱮᱦᱚᱸ ᱛᱚ, ᱟᱵᱚ ᱫᱚ ᱵᱟᱠᱚ ᱨᱟᱲᱟ ᱦᱟᱯᱮ ᱥᱮ, ᱦᱟᱯᱮ, ᱦᱟᱯᱮ, ᱠᱟᱹᱴᱤᱡ ᱛᱷᱤᱨᱚᱜ ᱛᱟᱞᱟᱝ ᱢᱮ᱾ ᱦᱳᱭ᱾ ᱱᱚᱰᱮ ᱩᱱᱠᱩ ᱟᱹᱫᱤᱵᱟᱹᱥᱤ ᱫᱚ ᱪᱮᱫ ᱟᱣᱟᱡᱽ ᱜᱮ ᱵᱟᱠᱚ ᱛᱩᱞᱟᱹᱣ ᱮᱫᱟ᱾ ᱦᱳᱭ᱾ ᱦᱮᱸ ᱥᱮ? ᱦᱳᱭ᱾ ᱱᱚᱰᱮ ᱟᱵᱚ ᱥᱟᱱᱛᱟᱲ ᱵᱚᱭᱦᱟ ᱜᱮ ᱱᱚᱣᱟ ᱨᱮᱱᱟᱜ ᱟᱣᱟᱡᱽ ᱫᱚᱵᱚᱱ ᱛᱩᱞᱟᱹᱣ ᱮᱫᱟ, ᱦᱮᱸ ᱥᱮ? ᱦᱮᱸ, ᱦᱮᱸ᱾ ᱟᱣᱟᱡᱽ ᱵᱚᱱ ᱛᱩᱞᱟᱹᱣ ᱮᱫᱟ᱾ ᱱᱚᱣᱟ ᱫᱚ ᱵᱟᱛᱟᱣ ᱦᱩᱭᱩᱜ ᱛᱟᱵᱚᱱᱟ, ᱦᱳᱭ, ᱦᱮᱸ ᱥᱮ? ᱦᱳᱭ᱾ ᱦᱮᱸ ᱥᱮ? ᱟᱫᱚ ᱜᱚᱢᱠᱮ, ᱟᱸᱡᱚᱢ ᱢᱮ, ᱱᱤᱭᱟᱹ ᱠᱟᱛᱷᱟ ᱢᱟᱧ ᱞᱟᱹᱭ ᱠᱮᱫ ᱜᱮ, ᱟᱵᱚ ᱱᱤᱛᱚᱜ 90% ᱟᱹᱫᱤᱵᱟᱹᱥᱤ ᱠᱚ ᱜᱚᱡ ᱟᱠᱟᱱᱟ, ᱢᱟᱱᱮ ᱮᱴᱟᱜ ᱫᱷᱚᱨᱚᱢ ᱨᱮᱠᱚ ᱠᱚᱱᱵᱷᱟᱨᱴ ᱟᱠᱟᱱᱟ, ᱟᱵᱚ ᱥᱟᱱᱛᱟᱲ ᱜᱮ ᱢᱮᱱᱟᱜ ᱵᱚᱱᱟ᱾ ᱛᱚ ᱟᱵᱮ ᱢᱤᱫᱴᱤᱡ ᱩᱭᱦᱟᱹᱨ ᱢᱮ, ᱟᱢᱟᱜ ᱯᱚᱨᱤᱵᱟᱨ ᱨᱮ ᱟᱯᱮ ᱯᱟᱸᱪ ᱡᱚᱱ ᱡᱩᱫᱤ ᱯᱚᱨᱤᱵᱟᱨ ᱨᱮ ᱢᱮᱱᱟᱜ ᱯᱮᱭᱟ, ᱟᱢᱮᱢ ᱠᱟᱹᱢᱤᱭᱮᱫᱟ, ᱟᱢᱮᱢ ᱟᱹᱥᱩᱞᱮᱫ ᱠᱚᱣᱟ, ᱟᱢᱨᱮᱱ ᱜᱤᱫᱟᱹᱨ ᱯᱤᱫᱟᱹᱨ ᱡᱩᱫᱤ ᱵᱟᱭ ᱠᱟᱹᱢᱤᱭᱟ, ᱟᱢᱫᱚᱢ ᱪᱤᱠᱟᱹᱭᱮᱭᱟ? ᱚᱱᱟ ᱢᱮᱱᱛᱮᱢ ᱞᱟᱜᱟ ᱩᱰᱩᱠ ᱠᱚᱣᱟ? ᱵᱟᱢ ᱫᱟᱲᱮᱣᱟᱭᱟ᱾ ᱵᱟᱝ, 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 ᱟᱫᱚ ᱚᱱᱟ ᱠᱟᱛᱷᱟ ᱫᱚ ᱵᱟᱝ᱾ ᱛᱤᱦᱤᱧ ᱡᱩᱫᱤ ᱥᱟᱱᱛᱟᱲ ᱠᱚ ᱟᱵᱚᱣᱟᱜ ᱢᱤᱫᱴᱟᱝ ᱟᱹᱫᱤᱵᱟᱹᱥᱤᱭᱟᱜ ᱥᱤᱰᱩᱞ ᱴᱨᱟᱭᱤᱵ ᱨᱮ ᱟᱫᱚ ᱱᱚᱰᱮ ᱤᱧ ᱡᱟᱦᱟᱸ ᱢᱮᱱ ᱥᱟᱱᱟᱧ ᱠᱟᱱᱟ, ᱦᱳᱭ, ᱢᱮᱱ ᱛᱟᱞᱟᱝ ᱢᱮ᱾ ᱚᱱᱟ ᱠᱟᱛᱷᱟ ᱜᱮ, ᱡᱮ ᱵᱤᱥᱚᱭ ᱫᱚ ᱱᱚᱰᱮ ᱠᱟᱱᱟ᱾ ᱦᱳᱭ᱾ ᱵᱤᱥᱚᱭ ᱫᱚ ᱱᱚᱣᱟ ᱠᱟᱱᱟ ᱡᱮ ᱱᱩᱠᱩ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱦᱳᱭ᱾ ᱦᱮᱸ ᱥᱮ? ᱦᱳᱭ᱾ ᱱᱩᱠᱩ ᱫᱚ ᱡᱟᱦᱟᱸ ᱠᱟᱛᱷᱟᱢ ᱞᱟᱹᱭ ᱠᱟᱫᱟ, ᱚᱱᱟ ᱠᱟᱛᱷᱟᱧ ᱢᱟᱱᱟᱣ ᱠᱟᱫᱟ᱾ ᱢᱤᱫ ᱥᱟᱶ ᱛᱮᱜᱮ ᱵᱚᱱ, ᱩᱱᱠᱩ ᱥᱟᱶ ᱛᱮᱜᱮ ᱵᱚᱱ ᱞᱟᱹᱲᱦᱟᱹᱭᱟ, ᱦᱮᱸ ᱥᱮ? ᱦᱳᱭ᱾ ᱢᱮᱱᱠᱷᱟᱱ ᱦᱳᱭ᱾ ᱟᱵᱚ ᱫᱚ ᱡᱮᱦᱮᱛᱩ ᱟᱵᱚ ᱵᱚᱱ ᱞᱟᱲᱟᱜ ᱠᱟᱱᱟ, ᱛᱟᱦᱞᱮ ᱟᱵᱚ ᱫᱚ ᱟᱵᱚᱣᱟᱜ ᱜᱮ ᱞᱟᱦᱟ ᱛᱮᱵᱚᱱ ᱧᱮᱞᱟ᱾ ᱟᱵᱚᱣᱟᱜ ᱪᱮᱫ ᱵᱚᱱ ᱧᱮᱞᱟ? ᱟᱵᱚᱣᱟᱜ ᱡᱟᱦᱟᱸ ᱟᱹᱫᱤ ᱵᱩᱱᱤᱭᱟᱹᱫᱤ ᱡᱟᱦᱟᱸ ᱫᱷᱚᱨᱚᱢ, ᱦᱳᱭ᱾ ᱟᱹᱫᱤ ᱵᱩᱱᱤᱭᱟᱹᱫᱤ ᱫᱷᱚᱨᱚᱢ, ᱱᱚᱣᱟᱴᱟᱜ ᱵᱚᱱ ᱠᱚᱞᱚᱢ ᱠᱳᱰᱟ᱾ ᱟᱨ ᱩᱱᱠᱩ ᱟᱵᱚ ᱥᱮᱫ ᱠᱚ ᱦᱤᱡᱩᱜᱼᱟ, ᱢᱟᱱᱮ ᱟᱵᱚᱣᱟᱜ ᱡᱩᱫᱤ ᱠᱚ ᱵᱟᱛᱟᱣᱟ, ᱵᱟᱛᱟᱣ ᱦᱚᱪᱚᱱ ᱠᱚ, ᱥᱮ ᱵᱟᱠᱚ ᱵᱟᱛᱟᱣᱟ, ᱚᱱᱟ ᱫᱚ ᱦᱟᱸᱜ ᱯᱚᱨᱮ ᱨᱮᱱᱟᱜ ᱠᱟᱛᱷᱟ ᱠᱟᱱᱟ᱾ ᱦᱳᱭ᱾ ᱱᱚᱰᱮ ᱦᱟᱸᱜ ᱛᱤᱦᱤᱧ ᱡᱟᱦᱟᱸ ᱠᱚ ᱛᱤᱦᱤᱧ ᱯᱷᱮᱠ ᱥᱮ, ᱢᱟᱱᱮ ᱯᱷᱮᱠ ᱥᱟᱨᱴᱤᱯᱷᱤᱠᱮᱴ ᱞᱟᱹᱜᱤᱫ ᱡᱟᱦᱟᱸ ᱠᱚ ᱮᱱᱛᱮ ᱫᱟᱹᱵᱤ ᱫᱟᱵᱟ ᱦᱩᱭᱩᱜ ᱠᱟᱱᱟ ᱥᱟᱹᱨᱤ ᱫᱷᱚᱨᱚᱢ ᱠᱷᱚᱱ, ᱦᱮᱸ᱾ ᱱᱚᱣᱟ ᱫᱚ ᱱᱩᱠᱩ ᱠᱚ ᱜᱟᱛᱮ ᱜᱟᱯᱟᱛᱮ ᱠᱟᱛᱮ ᱜᱮ ᱱᱚᱣᱟ ᱠᱟᱹᱢᱤ ᱦᱚᱨᱟ ᱫᱚ ᱪᱟᱞᱟᱜ ᱠᱟᱱᱟ, ᱦᱮᱸ ᱥᱮ? ᱦᱳᱭ, ᱦᱳᱭ᱾ ᱢᱮᱱᱠᱷᱟᱱ, ᱦᱮᱸ, ᱩᱱᱠᱩ ᱠᱚ ᱜᱟᱛᱮ ᱜᱟᱯᱟᱛᱮ ᱠᱟᱛᱮ ᱜᱮ ᱪᱟᱞᱟᱜ ᱠᱟᱱᱟ᱾ ᱟᱹᱫᱤᱵᱟᱹᱥᱤ ᱠᱚ ᱟᱛᱮ ᱜᱮ, ᱠᱚᱰᱟ ᱠᱚ, ᱦᱟᱹᱵᱤ ᱡᱟᱹᱵᱤ, ᱢᱟᱦᱞᱮ ᱠᱚ, ᱮᱢᱟᱱ ᱠᱚ ᱟᱛᱮ ᱜᱟᱛᱮ ᱜᱟᱛᱮ ᱠᱟᱹᱢᱤ ᱫᱚ ᱪᱟᱞᱟᱜ ᱠᱟᱱᱟ, ᱦᱳᱭ᱾ ᱦᱮᱸ ᱥᱮ? ᱦᱳᱭ, ᱦᱳᱭ᱾ ᱦᱮᱸ, ᱚᱱᱟ ᱫᱚ ᱦᱟᱸᱜ ᱩᱱᱠᱩ ᱟᱛᱮ ᱜᱮ ᱠᱟᱹᱢᱤ ᱪᱟᱞᱟᱜ ᱠᱟᱱᱟ᱾ ᱢᱮᱱᱠᱷᱟᱱ ᱢᱩᱞ ᱞᱚᱠᱠᱷᱚ ᱫᱚ ᱱᱚᱣᱟᱴᱟᱜ ᱠᱟᱱᱟ, ᱟᱵᱚᱣᱟᱜ, ᱚᱱᱟ ᱨᱮᱜᱮ ᱞᱟᱦᱟ ᱨᱮᱜᱮᱧ ᱨᱚᱲ ᱠᱟᱫᱟ, ᱟᱵᱚ ᱡᱟᱦᱟᱸ ᱥᱟᱱᱛᱟᱲ ᱠᱟᱱᱟ ᱵᱚᱱ, ᱟᱵᱚᱣᱟᱜ ᱢᱟᱱᱮ ᱡᱟᱦᱟᱸ ᱩᱯᱨᱩᱢ, ᱦᱳᱭ᱾ ᱟᱵᱚᱣᱟᱜ ᱡᱟᱦᱟᱸ ᱪᱤᱱᱦᱟᱹ, ᱦᱚᱸᱜᱼᱚᱱᱟ ᱪᱤᱠᱟᱹ ᱛᱮᱵᱚᱱ ᱨᱚᱠᱠᱷᱟᱭᱟ, ᱛᱟᱦᱞᱮ ᱦᱚᱸᱜᱼᱚᱱᱟ ᱜᱮ ᱟᱵᱚᱣᱟᱜ ᱢᱩᱞ ᱞᱚᱠᱠᱷᱚ᱾ ᱮᱨᱯᱚᱨᱮ ᱱᱩᱠᱩ ᱫᱚ ᱧᱮᱞ ᱢᱮ, ᱱᱩᱠᱩ ᱟᱹᱫᱤᱵᱟᱹᱥᱤ ᱡᱟᱦᱟᱸ ᱛᱤᱱᱟᱹᱜ ᱦᱮᱱᱟᱜ ᱠᱚᱣᱟ, ᱱᱩᱠᱩ ᱟᱹᱫᱤᱵᱟᱹᱥᱤ ᱠᱚᱣᱟᱜ ᱨᱚᱲ ᱨᱮᱱᱟᱜ ᱚᱞ ᱵᱟᱹᱱᱩᱜ ᱛᱟᱠᱚᱣᱟ ᱵᱚᱭᱦᱟ᱾ ᱨᱚᱲ ᱨᱮᱱᱟᱜ ᱚᱞ ᱵᱟᱹᱱᱩᱜ ᱛᱟᱠᱚᱣᱟ᱾ ᱟᱠᱚᱣᱟᱜ ᱚᱞ ᱛᱟᱦᱮᱱᱟ ᱵᱟᱝ ᱛᱟᱦᱮᱱᱟ, ᱟᱠᱚᱣᱟᱜ ᱵᱷᱟᱥᱟ ᱨᱮᱱᱟᱜ ᱚᱞ ᱵᱟᱝ ᱛᱟᱦᱮᱱ ᱠᱷᱟᱱ ᱟᱠᱚᱣᱟᱜ ᱟᱫᱚᱜᱼᱟ᱾ ᱟᱠᱚ ᱵᱷᱟᱥᱟ ᱞᱟᱹᱜᱤᱫ ᱟᱠᱚ ᱡᱩᱫᱤ ᱵᱟᱠᱚ ᱞᱟᱹᱲᱦᱟᱹᱭᱟ, ᱚᱱᱟ ᱵᱷᱟᱥᱟ ᱫᱚ ᱟᱫᱚᱜ ᱛᱟᱠᱚᱣᱟ ᱥᱮ? ᱟᱫᱚᱜ ᱛᱟᱠᱚᱣᱟ᱾ ᱟᱸᱡᱚᱢ ᱢᱮ ᱜᱚᱢᱠᱮ, ᱚᱱᱟ ᱠᱟᱹᱴᱤᱡ ᱟᱸᱡᱚᱢ ᱢᱮ, ᱟᱸᱡᱚᱢ ᱢᱮ᱾ ᱚᱱᱟ ᱦᱚᱛᱮᱡ ᱛᱮ ᱚᱸᱰᱮ ᱠᱟᱹᱴᱤᱡ ᱤᱧ ᱠᱞᱤᱭᱟᱨ ᱠᱟᱢ ᱠᱟᱱᱟ᱾ ᱱᱩᱠᱩᱣᱟᱜ ᱵᱷᱟᱥᱟ ᱨᱮᱱᱟᱜ ᱢᱟᱱᱮ ᱞᱤᱯᱤ ᱵᱟᱹᱱᱩᱜ ᱛᱟᱠᱚᱣᱟ, ᱦᱮᱸ ᱥᱮ? ᱛᱮᱦᱮᱧ ᱟᱵᱚᱣᱟᱜ ᱫᱚ ᱛᱮᱦᱮᱧ 2003, 22ᱥᱮ ᱰᱤᱥᱮᱢᱵᱚᱨ ᱨᱮ ᱛᱮᱦᱮᱧ ᱱᱚᱣᱟ ᱯᱚᱥᱪᱤᱢ ᱵᱟᱝᱞᱟ ᱥᱚᱨᱠᱟᱨ ᱛᱮᱦᱮᱧ ᱱᱚᱣᱟ ᱞᱮ ᱢᱟᱱᱟᱣ ᱵᱟᱛᱟᱣ ᱦᱚᱪᱚ ᱟᱠᱟᱫᱮᱭᱟ, ᱱᱚᱣᱟ ᱫᱚ ᱚᱦᱚᱢ ᱚᱥᱤᱠᱟᱹᱨ ᱠᱮᱭᱟ᱾ ᱦᱮᱸ ᱥᱮ? ᱛᱟᱦᱞᱮ ᱟᱵᱚᱣᱟᱜ ᱫᱚ ᱛᱮᱦᱮᱧ ᱟᱵᱚ ᱡᱟᱦᱟᱸ ᱡᱟᱹᱛᱤ ᱠᱟᱱᱟ ᱵᱚᱱ, ᱟᱵᱚ ᱫᱚ ᱥᱟᱱᱛᱟᱲ ᱡᱟᱹᱛᱤ ᱠᱟᱱᱟ ᱵᱚᱱ, ᱟᱹᱫᱤᱵᱟᱹᱥᱤ ᱠᱟᱱᱟ ᱵᱚᱱ, ᱥᱟᱱᱛᱟᱲ ᱡᱟᱹᱛᱤ ᱠᱟᱱᱟ ᱵᱚᱱ, ᱴᱷᱤᱠ ᱜᱮᱭᱟ᱾ ᱟᱵᱚᱣᱟᱜ ᱫᱚ ᱠᱤᱱᱛᱩ ᱨᱚᱲ ᱨᱮᱱᱟᱜ ᱞᱤᱯᱤ ᱦᱮᱱᱟᱜᱼᱟ, ᱟᱹᱫᱤᱵᱟᱹᱥᱤ ᱠᱚᱣᱟᱜ ᱫᱚ ᱨᱚᱲ ᱨᱮᱱᱟᱜ ᱞᱤᱯᱤ ᱵᱟᱹᱱᱩᱜ ᱛᱟᱠᱚᱣᱟ, ᱴᱷᱤᱠ ᱜᱮᱭᱟ᱾ ᱛᱟᱦᱞᱮ ᱵᱤᱥᱚᱭ ᱦᱩᱭᱩᱜ ᱠᱟᱱᱟ, ᱚᱱᱟ ᱦᱚᱛᱮᱡ ᱛᱮ ᱢᱮᱱ ᱦᱩᱭᱩᱜ ᱠᱟᱱᱟ, ᱟᱵᱚ ᱫᱚ ᱫᱮᱞᱟ, ᱟᱵᱚ ᱫᱚ ᱟᱵᱚ ᱜᱮ, ᱟᱵᱚ ᱞᱮᱠᱟ ᱠᱟᱛᱮ ᱟᱵᱚᱣᱟᱜ ᱡᱟᱦᱟᱸ ᱵᱩᱱᱤᱭᱟᱹᱫᱤ ᱫᱷᱚᱨᱚᱢ, ᱱᱚᱣᱟ ᱫᱷᱚᱨᱚᱢ ᱜᱮᱵᱚᱱ ᱢᱟᱱᱟᱣ ᱵᱟᱛᱟᱣᱟ ᱟᱨ ᱱᱚᱣᱟ ᱛᱮ ᱜᱮᱵᱚᱱ ᱪᱟᱞᱟᱜᱼᱟ᱾ ᱟᱪᱪᱷᱟ, ᱱᱩᱠᱩ ᱵᱚᱱ ᱜᱚᱲᱚ ᱦᱚᱪᱚ ᱫᱚᱨᱠᱟᱨ, ᱫᱷᱚᱨᱚᱢ, ᱜᱚᱲᱚ ᱦᱚᱪᱚ ᱚᱸᱰᱮ ᱜᱚᱢᱠᱮᱧ ᱢᱮᱱᱫᱟ, ᱫᱷᱚᱨᱚᱢ ᱫᱚ ᱚᱸᱰᱮ ᱜᱮᱵᱚᱱ ᱢᱟᱱᱟᱣ ᱫᱟ ᱥᱮ? ᱜᱚᱲᱚ ᱜᱚᱯᱚᱲᱚ ᱫᱚᱨᱠᱟᱨ ᱠᱟᱱᱟ, ᱜᱚᱲᱚ ᱜᱚᱯᱚᱲᱚ ᱫᱚᱨᱠᱟᱨ ᱠᱟᱱᱟ, ᱜᱚᱲᱚ ᱦᱚᱪᱚ ᱠᱚᱣᱟ ᱵᱚᱱ᱾ ᱛᱟᱨᱯᱚᱨᱮ ᱟᱠᱚᱣᱟᱜ ᱪᱮᱫ ᱠᱟᱱᱟ ᱵᱟᱝ ᱠᱟᱱᱟ, ᱡᱮᱢᱚᱱ ᱱᱚᱰᱮ ᱠᱟᱹᱴᱤᱡ ᱤᱧ ᱞᱟᱹᱭᱟᱢ ᱜᱮ, ᱢᱩᱱᱰᱟᱹᱨᱤ ᱵᱷᱟᱥᱟ, ᱢᱩᱱᱰᱟᱹᱨᱤ ᱵᱷᱟᱥᱟ ᱧᱮᱞ ᱢᱮ, ᱛᱮᱦᱮᱧ ᱵᱟᱝᱞᱟ ᱛᱮᱠᱚ ᱨᱚᱲ ᱠᱟᱱᱟ ᱵᱮᱝᱜᱚᱞ ᱨᱮᱱ, ᱩᱲᱤᱥᱥᱟ ᱨᱮᱱ ᱫᱚ ᱩᱲᱤᱭᱟ ᱛᱮᱠᱚ ᱨᱚᱲ ᱠᱟᱱᱟ, ᱠᱤᱱᱛᱩ ᱵᱟᱝ, ᱩᱱᱠᱩᱣᱟᱜ ᱢᱟᱛᱨᱤ ᱵᱷᱟᱥᱟ ᱟᱞᱟᱫᱟ ᱢᱮᱱᱟᱜ ᱛᱟᱠᱚᱣᱟ, ᱯᱟᱸᱡᱟᱭ ᱢᱮ, ᱠᱷᱚᱸᱫᱽᱨᱚᱱ ᱢᱮ᱾ ᱡᱮᱢᱚᱱ ᱠᱷᱟᱲᱭᱟ, ᱠᱷᱟᱲᱭᱟ ᱠᱚᱣᱟᱜ ᱢᱟᱛᱨᱤ ᱵᱷᱟᱥᱟ ᱠᱷᱟᱲᱭᱟ ᱥᱟᱝ ᱢᱮᱥᱟᱜ ᱢᱮ, ᱟᱢ ᱧᱮᱞᱟᱢ ᱩᱱᱠᱩᱣᱟᱜ ᱵᱩᱱᱤᱭᱟᱹᱫᱤ ᱵᱷᱟᱥᱟ ᱢᱮᱱᱟᱜ ᱛᱟᱠᱚᱣᱟ᱾ ᱠᱤᱱᱛᱩ ᱛᱮᱦᱮᱧ ᱠᱷᱟᱲᱭᱟ, ᱱᱚᱛᱮ ᱟᱞᱮᱱ ᱠᱷᱟᱲᱭᱟ ᱫᱚ ᱟᱠᱚ ᱞᱮᱠᱟ ᱠᱚ ᱨᱚᱲᱟ᱾ ᱦᱳᱭ, ᱦᱳᱭ, ᱦᱳᱭ᱾ ᱟᱠᱚ ᱞᱮᱠᱟ ᱠᱚ ᱨᱚᱲᱟ ᱚᱲᱟᱜ ᱠᱚᱨᱮ, ᱚᱱᱟ ᱵᱷᱟᱥᱟ ᱵᱟᱢ ᱵᱩᱡᱽ ᱫᱟᱲᱮᱭᱟᱜᱼᱟ ᱟᱢ ᱫᱚ, ᱟᱞᱮ ᱦᱚᱸ ᱵᱟᱞᱮ ᱵᱩᱡᱷᱟᱹᱣ ᱫᱟᱲᱮᱭᱟᱜᱼᱟ᱾ ᱦᱳᱭ᱾ ᱟᱨ ᱱᱩᱠᱩ ᱫᱚ ᱡᱮᱢᱚᱱ ᱟᱞᱮ ᱡᱮᱢᱚᱱ ᱵᱮᱝᱜᱚᱞ ᱨᱮ ᱦᱮᱱᱟᱜ ᱞᱮᱭᱟ, ᱟᱞᱮ ᱫᱚ ᱵᱮᱝᱜᱚᱞ, ᱟᱢ ᱦᱚᱸ ᱯᱩᱨᱩᱞᱤᱭᱟᱹ ᱦᱚᱲ ᱠᱟᱱᱟᱢ, ᱦᱮᱸ ᱥᱮ? ᱛᱟᱦᱞᱮ ᱟᱢ ᱦᱚᱸ ᱵᱟᱝᱞᱟ ᱛᱮ, ᱵᱟᱝᱜᱟᱞᱤ ᱥᱟᱶ ᱫᱚ ᱵᱟᱝᱞᱟ ᱛᱮᱜᱮᱢ ᱨᱚᱲ ᱠᱟᱱᱟ᱾ ᱮᱨᱯᱚᱨᱮ ᱤᱧ ᱟᱢᱮᱢ ᱪᱟᱞᱟᱜᱼᱟ, ᱩᱲᱤᱥᱥᱟᱢ ᱪᱟᱞᱟᱜ ᱠᱟᱱᱟ, ᱤᱧ ᱦᱚᱸ ᱩᱲᱤᱭᱟ ᱛᱮᱜᱮᱧ ᱨᱚᱲᱟ᱾ ᱠᱟᱨᱚᱱ ᱚᱱᱟ ᱫᱚ ᱛᱟᱦᱮᱱ ᱜᱮᱭᱟ᱾ ᱤᱴᱟᱞᱤᱢ ᱪᱟᱞᱟᱜᱼᱟ, ᱟᱢ ᱦᱚᱸ ᱚᱸᱰᱮ ᱤᱝᱨᱮᱡᱤ ᱵᱟᱢ ᱥᱮᱬᱟ ᱞᱮᱠᱷᱟᱡ ᱵᱟᱢ ᱪᱟᱞᱟᱣ ᱫᱟᱲᱮᱭᱟᱜᱼᱟ᱾ ᱛᱟᱦᱞᱮ ᱟᱢ ᱵᱷᱟᱥᱟ ᱛᱚ ᱵᱩᱡᱽ ᱦᱩᱭᱩᱜ ᱛᱟᱢᱟ ᱵᱷᱟᱹᱭ᱾ ᱛᱮᱞᱟ ᱛᱮ ᱮᱢ ᱞᱟᱜᱟᱣ ᱢᱮᱭᱟ, ᱛᱚᱵᱮ ᱥᱮᱢ ᱵᱩᱡᱷᱟᱹᱣᱟ᱾ ᱦᱮᱸ, ᱫᱟᱜ ᱨᱮᱱᱟᱜ ᱪᱮᱫ ᱠᱟᱱᱟ ᱤᱝᱨᱮᱡᱤ, ᱫᱟᱠᱟ ᱨᱮᱱᱟᱜ ᱪᱮᱫ ᱠᱟᱱᱟ, ᱚᱱᱟ ᱠᱚ ᱟᱢ ᱱᱚᱰᱮ ᱵᱟᱢ ᱠᱞᱤᱭᱟᱨ ᱞᱮᱱᱠᱷᱟᱱ ᱮᱢ ᱠᱷᱚᱭᱟ ᱪᱮᱫ ᱛᱮ? ᱦᱳᱭ, ᱦᱳᱭ, ᱦᱳᱭ᱾ ᱛᱟᱦᱞᱮ ᱵᱷᱟᱥᱟ ᱥᱮᱬᱟ ᱨᱮᱱᱟᱜ ᱫᱚ ᱵᱟᱫᱷᱟ ᱫᱤᱫᱷᱟ ᱪᱮᱫ ᱦᱚᱸ ᱵᱟᱹᱱᱩᱜᱼᱟ᱾ ᱚᱱᱟ ᱵᱷᱟᱥᱟ ᱫᱚ ᱡᱚᱛᱚ ᱦᱚᱲ ᱜᱮ ᱥᱮᱬᱟ ᱞᱟᱹᱠᱛᱤ ᱠᱟᱱᱟ᱾ ᱟᱫᱚ ᱚᱱᱟ ᱪᱮᱠᱟ ᱱᱩᱠᱩ ᱢᱩᱸᱰᱟᱹ ᱠᱚᱦᱚᱸ ᱠᱚ ᱟᱫ ᱪᱟᱵᱟᱣ ᱠᱟᱱᱟ, ᱱᱩᱠᱩᱣᱟᱜ ᱵᱷᱟᱥᱟ ᱵᱟᱹᱱᱩᱜ ᱛᱟᱠᱚᱣᱟ, ᱚᱱᱟ ᱠᱚ ᱫᱟᱹᱲ ᱵᱟᱹᱜᱤ ᱠᱟᱣᱫᱟ, ᱩᱱᱠᱩ ᱦᱚᱸᱠᱚ ᱮᱞᱟᱡᱽ ᱟᱠᱟᱱᱟ᱾ ᱛᱟᱦᱞᱮ ᱡᱚᱛᱚ ᱠᱷᱚᱱ ᱢᱟᱨᱟᱝ ᱜᱚᱨᱚᱵᱽ ᱫᱚ ᱟᱵᱚᱣᱟᱜ, ᱛᱮᱦᱮᱧ ᱟᱵᱚᱣᱟᱜ ᱡᱮᱦᱮᱛᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱞᱮᱠᱟ ᱠᱟᱛᱮ ᱜᱮ ᱱᱚᱣᱟ ᱫᱷᱟᱹᱨᱛᱤ ᱯᱩᱨᱤ ᱨᱮ ᱵᱚᱸᱜᱟ ᱵᱩᱨᱩ ᱞᱮᱠᱟ ᱠᱟᱛᱮ ᱩᱯᱮᱞ ᱠᱟᱛᱮ ᱮ ᱩᱯᱮᱞ ᱞᱮᱱᱟᱭ, ᱥᱮ ᱦᱮᱸ, ᱩᱯᱮᱞ ᱠᱟᱛᱮ ᱵᱚᱸᱜᱟ ᱛᱟᱞᱟ ᱟᱠᱟᱱ ᱛᱟᱵᱚᱱᱟ᱾ ᱛᱮᱦᱮᱧ ᱩᱱᱤ ᱥᱟᱢᱟᱝ ᱦᱚᱴᱚ ᱟᱠᱟᱫ ᱵᱚᱱ ᱛᱮ ᱛᱮᱦᱮᱧ ᱱᱚᱣᱟ ᱠᱟᱛᱷᱟ ᱵᱚᱱ ᱡᱤᱛᱠᱟᱹᱨ ᱦᱚᱪᱚ ᱟᱠᱟᱫᱟ᱾ ᱚᱱᱟ ᱦᱚᱛᱮᱡ ᱛᱮ ᱠᱳᱱᱳ ᱵᱚᱛᱚᱨ ᱜᱮ ᱵᱟᱹᱱᱩᱜᱼᱟ ᱛᱮᱦᱮᱧ ᱫᱚ᱾ ᱚᱱᱟ ᱟᱵᱚ ᱟᱭᱳᱣᱟᱜ ᱨᱚᱲ, ᱢᱟᱱᱮ ᱚᱞ, ᱚᱱᱟ ᱯᱟᱹᱨᱥᱤ ᱛᱮᱦᱮᱧ ᱚᱱᱟᱭ ᱚᱞ ᱦᱚᱴᱚ ᱟᱠᱟᱫ ᱵᱚᱱᱟ᱾ ᱚᱱᱟ ᱥᱟᱢᱟᱝ ᱠᱟᱛᱮ ᱛᱮᱦᱮᱧ ᱚᱞ ᱤᱱᱰᱤᱭᱟ, ᱜᱚᱴᱟ ᱫᱤᱥᱚᱢ ᱫᱷᱟᱹᱨᱛᱤ ᱯᱩᱨᱤ ᱨᱮᱱ ᱢᱟᱱᱮ ᱢᱟᱹᱱᱢᱤ ᱠᱚ ᱵᱩᱡᱽ ᱠᱮᱫᱟ ᱱᱚᱣᱟ ᱫᱚ ᱥᱟᱱᱛᱟᱲ ᱡᱟᱹᱛᱤᱭᱟᱜ ᱚᱞ ᱠᱟᱱᱟ ᱢᱮᱱᱛᱮ᱾ ᱦᱳᱭ, ᱛᱮᱦᱮᱧ ᱵᱮᱝᱜᱚᱞ ᱟᱫᱚ ᱨᱮ ᱱᱚᱰᱮ ᱜᱚᱝᱠᱮ, ᱱᱚᱜᱼᱚ ᱱᱟ ᱠᱟᱛᱷᱟ ᱡᱮ ᱯᱟᱲᱦᱟᱜ ᱠᱟᱱᱟ ᱠᱩᱲᱤ ᱜᱤᱫᱽᱨᱟᱹ, ᱠᱚᱲᱟ ᱜᱤᱫᱽᱨᱟᱹ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ, ᱛᱮᱦᱮᱧ ᱩᱲᱤᱥᱥᱟ ᱨᱮᱦᱚᱸ ᱪᱮᱫ ᱞᱮᱠᱟ ᱠᱚ ᱯᱟᱲᱦᱟᱜ ᱠᱟᱱ ᱜᱮᱭᱟ, ᱟᱨ ᱡᱷᱟᱲᱠᱷᱚᱸᱰ ᱨᱮᱦᱚᱸ, ᱵᱤᱦᱟᱨ ᱠᱚᱨᱮ ᱦᱚᱸᱠᱚ ᱯᱟᱲᱦᱟᱜ ᱠᱟᱱ ᱜᱮᱭᱟ, ᱱᱚᱛᱮ ᱢᱟᱞᱫᱟ ᱠᱚᱨᱮ ᱱᱩᱠᱩ ᱥᱩᱫᱷᱩ ᱱᱩᱠᱩ ᱫᱩᱢᱠᱟᱹ ᱠᱚ, ᱱᱩᱜᱼᱩ ᱱᱩᱠᱩ ᱠᱟᱹᱴᱤᱡ ᱠᱚ ᱵᱤᱨᱳᱫᱷᱮᱫ ᱛᱟᱵᱚᱱᱟ᱾ ᱦᱮᱸ, ᱛᱚ ᱡᱟᱭᱦᱳᱠ, ᱵᱤᱥᱚᱭ ᱫᱚ ᱦᱩᱭᱩᱜ ᱠᱟᱱᱟ ᱱᱚᱜᱼᱚ ᱱᱚᱣᱟ᱾ ᱛᱚ ᱜᱟᱛᱮ ᱜᱟᱯᱟᱛᱮ ᱠᱟᱛᱮ ᱫᱚᱵᱚ ᱞᱟᱹᱲᱦᱟᱹᱭᱟ, ᱚᱱᱟ ᱫᱚ ᱠᱳᱱᱳ ᱵᱟᱫᱷᱟ ᱫᱚ ᱵᱟᱝ ᱠᱟᱱᱟ, ᱦᱮᱸ ᱥᱮ? ᱟᱨ ᱵᱟᱠᱷᱟᱱ ᱡᱩᱫᱤᱢ ᱞᱟᱹᱭᱟ, ᱥᱤᱫᱩ ᱠᱟᱹᱱᱦᱩ ᱛᱟᱹᱠᱤᱱ ᱡᱚᱠᱷᱚᱱ ᱠᱤᱱ ᱞᱟᱹᱲᱦᱟᱹᱭ ᱞᱮᱫᱟ, ᱩᱱ ᱥᱚᱢᱚᱭ ᱫᱚ ᱩᱱᱠᱩ ᱡᱚᱢ ᱵᱩᱥᱩᱵ ᱟᱹᱫᱤᱵᱟᱹᱥᱤ ᱵᱟᱝ ᱠᱚ ᱛᱟᱦᱮᱸ ᱠᱟᱱᱟ᱾ ᱱᱩᱠᱩ ᱵᱟᱝ ᱠᱚ ᱛᱟᱦᱮᱸ ᱠᱟᱱᱟ, ᱢᱤᱫᱴᱮᱱ ᱦᱚᱸ ᱵᱟᱢ ᱯᱨᱚᱢᱟᱱ ᱫᱟᱲᱮᱭᱟᱠᱚᱣᱟ, ᱵᱟᱠᱚ ᱛᱟᱦᱮᱸ ᱠᱟᱱᱟ᱾ ᱵᱟᱠᱚ ᱛᱟᱦᱮᱸ ᱠᱟᱱᱟ᱾ ᱱᱚᱣᱟ ᱨᱮᱱᱟᱜ ᱥᱚᱢᱚᱥᱛᱚ ᱠᱤᱪᱷᱩ ᱤᱛᱤᱦᱟᱥ ᱢᱮᱱᱟᱜᱼᱟ, ᱦᱮᱸ ᱥᱮ? ᱟᱪᱪᱷᱟ᱾ ᱛᱟᱦᱞᱮ ᱛᱚᱠᱷᱚᱱ ᱫᱚ ᱞᱟᱹᱲᱦᱟᱹᱭ ᱥᱚᱢᱚᱭ ᱫᱚ ᱵᱟᱠᱚ ᱛᱟᱦᱮᱸ ᱠᱟᱱᱟ, ᱩᱱ ᱥᱚᱢᱚᱭ ᱫᱚ ᱡᱚᱢ ᱵᱩᱥᱩᱵ ᱟᱹᱫᱤᱵᱟᱹᱥᱤ ᱚᱠᱟ ᱨᱮᱠᱚ ᱛᱟᱦᱮᱸ ᱠᱟᱱᱟ? ᱚᱱᱟ ᱛᱮᱜᱮ ᱛᱚ ᱛᱮᱦᱮᱧ ᱟᱞᱮ ᱞᱮ ᱟᱹᱲᱤᱥ ᱵᱮᱡᱟᱨ ᱟᱠᱚ, ᱩᱱᱠᱩ ᱟᱹᱫᱤᱵᱟᱹᱥᱤ ᱪᱟᱜ ᱵᱚᱱ ᱯᱟᱸᱡᱟ ᱵᱟᱲᱟ ᱠᱚᱣᱟ᱾ ᱚᱱᱟᱛᱮ ᱛᱮᱦᱮᱧ ᱫᱚ ᱠᱷᱩᱞᱟ ᱢᱟᱞᱟᱧ ᱨᱚᱲ ᱠᱟᱫᱟ ᱡᱮ ᱱᱤᱡᱮᱨᱟᱜ ᱚᱲᱟᱜ ᱨᱮ ᱫᱟᱜ ᱡᱚᱨᱚᱜ ᱠᱟᱱᱟ, ᱱᱤᱡᱮᱨᱟᱜ ᱚᱲᱟᱜ ᱞᱟᱦᱟ ᱫᱟᱞᱚᱵ ᱞᱮᱢ, ᱟᱨ ᱛᱟᱨᱯᱚᱨᱮ ᱚᱠᱛᱚ ᱛᱟᱦᱮᱱ ᱠᱷᱟᱱ ᱮᱴᱟᱜ ᱚᱲᱟᱜ ᱫᱟᱞᱚᱵ ᱫᱚᱢ ᱪᱟᱞᱟᱜᱼᱟ᱾ ᱱᱚᱣᱟ ᱫᱚ ᱤᱧᱟᱹᱜ ᱵᱮᱠᱛᱤᱜᱚᱛᱚ ᱢᱚᱛᱟᱢᱚᱛ ᱟᱨ ᱨᱚᱲ᱾ ᱦᱳᱭ᱾ ᱛᱟᱦᱞᱮ ᱟᱵᱚ ᱥᱮ ᱟᱵᱚ ᱞᱮᱠᱟ ᱟᱨ ᱠᱟᱛᱮ ᱟᱵᱚᱣᱟᱜ ᱢᱟ ᱜᱚᱝᱠᱮ, ᱡᱟᱦᱟᱸ ᱚᱲᱟᱜ ᱨᱮᱵᱚ ᱛᱟᱦᱮᱸ ᱠᱟᱱᱟ, ᱡᱚᱛᱚ ᱟᱹᱫᱤᱵᱟᱹᱥᱤ ᱜᱮᱵᱚ ᱛᱟᱦᱮᱱ ᱠᱟᱱᱟ ᱛᱚ᱾ ᱟᱫᱚ ᱟᱢᱟᱜ ᱚᱲᱟᱜ ᱢᱚᱱᱮ ᱠᱟᱛᱮᱢ ᱫᱟᱵ ᱠᱟᱜᱼᱟ, ᱡᱚᱛᱚ ᱟᱹᱫᱤᱵᱟᱹᱥᱤ ᱞᱟᱹᱜᱤᱫ ᱜᱮᱛᱚᱢ ᱫᱟᱵᱟ᱾ ᱦᱮᱸ᱾ ᱦᱳᱭ, ᱟᱫᱚ ᱱᱚᱰᱮ ᱵᱩᱡᱷᱟᱹᱣ, ᱱᱚᱰᱮ ᱨᱮᱱᱟᱜ ᱠᱟᱛᱷᱟ ᱵᱩᱡᱽ ᱨᱮᱱᱟᱜ ᱫᱚ ᱫᱚᱨᱠᱟᱨ ᱠᱟᱱᱟ ᱡᱮ ᱟᱵᱚ ᱡᱟᱦᱟᱸ ᱚᱲᱟᱜ ᱨᱮᱵᱚ ᱛᱟᱦᱮᱱ ᱠᱟᱱᱟ, ᱟᱵᱚ ᱫᱚ ᱢᱤᱫᱴᱤᱡ ᱚᱲᱟᱜ ᱨᱮᱜᱮ ᱡᱚᱛᱚ ᱟᱹᱫᱤᱵᱟᱹᱥᱤ ᱵᱚ ᱛᱟᱦᱮᱱ ᱠᱟᱱᱟ᱾ ᱛᱚ ᱟᱢ ᱫᱚᱢ ᱢᱮᱱᱟ ᱤᱧᱤᱧ ᱚᱲᱟᱜ ᱵᱷᱩᱜᱟᱹᱜ ᱟᱠᱟᱱ ᱛᱤᱧᱟ, ᱟᱢ ᱚᱱᱟᱢ ᱮᱥᱮᱫ ᱠᱷᱟᱡ ᱡᱚᱛᱚ ᱟᱹᱫᱤᱵᱟᱹᱥᱤ ᱞᱟᱹᱜᱤᱫ ᱜᱮᱢ ᱮᱥᱮᱫᱟ᱾ ᱦᱮᱸ, ᱟᱫᱚ ᱟᱨ ᱱᱚᱜᱼᱚᱭ ᱡᱮ ᱟᱢ ᱡᱟᱦᱟᱸ ᱠᱟᱛᱷᱟ ᱜᱚᱢᱠᱮᱢ ᱞᱟᱹᱭᱮᱜᱼᱟ ᱡᱮ ᱟᱵᱚᱣᱟᱜ ᱚᱲᱟᱜ ᱵᱚᱱ ᱧᱮᱞᱟ᱾ ᱟᱸᱡᱚᱢ ᱢᱮ, ᱤᱧ ᱫᱩᱧ ᱮᱥᱮᱫᱟ, ᱤᱧ ᱫᱩᱧ ᱮᱥᱮᱫᱟ, ᱥᱟᱱᱛᱟᱲ ᱟᱹᱫᱤᱵᱟᱹᱥᱤ ᱠᱚᱣᱟᱜ ᱤᱧ ᱮᱥᱮᱫᱟ, ᱢᱮᱱᱠᱷᱟᱱ ᱮᱴᱟᱜ ᱟᱹᱫᱤᱵᱟᱹᱥᱤ ᱠᱚᱣᱟᱜ ᱫᱚ ᱦᱳᱭ, ᱦᱳᱭ, ᱥᱟᱱᱛᱟᱲ ᱟᱹᱫᱤᱵᱟᱹᱥᱤᱭᱟᱜ ᱡᱩᱫᱤ ᱟᱢ ᱫᱷᱚᱨᱚᱢ ᱠᱳᱰ ᱮᱢ ᱧᱟᱢ ᱠᱮᱜᱼᱟ, ᱚᱱᱟ ᱫᱚ ᱡᱚᱛᱚ ᱟᱹᱫᱤᱵᱟᱹᱥᱤ ᱞᱟᱹᱜᱤᱫ ᱜᱮ ᱫᱷᱚᱨᱚᱢ ᱠᱳᱰ ᱦᱩᱭᱩᱜᱼᱟ᱾ ᱦᱮᱸ᱾ ᱱᱚᱜᱼᱚᱱᱟ ᱵᱩᱡᱷᱟᱹᱣ ᱨᱮᱱᱟᱜ ᱢᱤᱫᱴᱮᱡ ᱨᱤᱠᱟᱹᱭ ᱦᱩᱭᱩᱜᱼᱟ ᱡᱮ ᱥᱟᱱᱛᱟᱲᱟᱜ ᱡᱩᱫᱤ ᱥᱟᱹᱨᱤ ᱫᱷᱚᱨᱚᱢ ᱵᱚᱱ ᱢᱮᱱᱫᱟ, ᱠᱳᱰ ᱠᱚᱞᱚᱢ ᱦᱚᱪᱚᱭ ᱵᱚᱱ, ᱚᱱᱟ ᱫᱚ ᱡᱚᱛᱚ ᱟᱹᱫᱤᱵᱟᱹᱥᱤ ᱠᱚ ᱞᱟᱹᱜᱤᱫ ᱜᱮ ᱦᱩᱭᱩᱜᱼᱟ᱾ ᱫᱚᱥᱨᱟ ᱫᱚ ᱟᱫᱚ ᱟᱹᱫᱤᱵᱟᱹᱥᱤ ᱞᱟᱹᱜᱤᱫ ᱫᱷᱚᱨᱚᱢ ᱠᱳᱰ ᱫᱚ ᱵᱟᱭ ᱧᱟᱢᱚᱜᱼᱟ᱾ ᱟᱪᱪᱷᱟ, ᱛᱟᱹᱭ ᱠᱷᱟᱱ ᱛᱟᱹᱭ ᱜᱮ, ᱚᱱᱟᱜᱮ, ᱚᱱᱟᱜᱮ᱾ ᱟᱫᱚ ᱱᱚᱜᱼᱚᱱᱟ ᱢᱮᱴᱟᱨ ᱜᱮ ᱵᱩᱡᱽ ᱨᱮᱱᱟᱜ ᱡᱤᱱᱤᱥ ᱠᱟᱱᱟ᱾ ᱛᱮᱦᱤᱧ ᱤᱧ ᱚᱱᱟᱛᱤᱧ ᱢᱮᱱ ᱠᱮᱫ, ᱥᱟᱹᱨᱤ ᱫᱷᱚᱨᱚᱢ ᱡᱩᱫᱤ ᱵᱚᱱ ᱧᱟᱢᱟ, ᱚᱱᱟ ᱦᱚᱸ ᱤᱧ ᱢᱟᱱᱟᱣ ᱨᱮ ᱢᱤᱱᱟᱹᱧᱟ᱾ ᱴᱷᱤᱠ ᱥᱮ? ᱟᱫᱚ ᱱᱚᱜᱼᱚ ᱱᱚᱰᱮ ᱵᱩᱡᱷᱟᱹᱣ ᱦᱩᱭᱩᱜᱼᱟ, ᱟᱵᱚ ᱟᱹᱫᱤᱵᱟᱹᱥᱤ ᱞᱟᱹᱜᱤᱫ ᱫᱚ ᱢᱤᱫᱴᱮᱡ ᱫᱷᱚᱨᱚᱢ ᱜᱮ ᱧᱟᱢᱚᱜᱼᱟ᱾ ᱟᱫᱚ ᱥᱟᱹᱨᱤ ᱫᱷᱚᱨᱚᱢ ᱟᱛᱮ ᱵᱟᱢ ᱞᱟᱹᱲᱦᱟᱹᱭ ᱞᱮᱠᱷᱟᱱ ᱫᱚ ᱥᱟᱹᱨᱤ ᱫᱷᱚᱨᱚᱢ ᱫᱚ ᱚᱠᱟ ᱨᱮᱵᱚᱱ ᱧᱟᱢᱟ? ᱥᱟᱹᱨᱤ ᱫᱷᱚᱨᱚᱢ ᱟᱛᱮ ᱛᱚ ᱛᱟᱦᱞᱮ ᱞᱟᱹᱲᱦᱟᱹᱭ ᱞᱟᱜᱟᱣ ᱵᱚᱱᱟ, ᱢᱤᱫ ᱡᱩᱢᱤᱫᱚᱜ ᱦᱩᱭᱩᱜ ᱛᱟᱵᱚᱱᱟ ᱥᱮ᱾ ᱟᱨ ᱟᱢ ᱵᱚᱭᱦᱟ ᱜᱮ ᱡᱩᱫᱤ ᱦᱟᱸᱜ ᱮᱴᱟᱜ ᱫᱷᱚᱨᱚᱢ ᱨᱮᱱᱟᱜ ᱞᱟᱹᱭᱛᱮ ᱚᱱᱟ ᱠᱟᱛᱷᱟᱢ ᱞᱟᱹᱭ ᱛᱟᱵᱚᱱᱟ, ᱛᱟᱦᱞᱮ ᱚᱸᱰᱮ ᱵᱚᱱ ᱦᱟᱹᱴᱤᱧᱚᱜᱼᱟ᱾ ᱛᱟᱦᱞᱮ ᱠᱷᱟᱡ ᱜᱮ ᱦᱟᱹᱴᱤᱧ ᱫᱚ ᱵᱟᱝ ᱜᱚᱢᱠᱮ, ᱟᱸᱡᱚᱢ ᱢᱮ, ᱠᱟᱛᱷᱟ ᱟᱸᱡᱚᱢ ᱢᱮ, ᱦᱟᱹᱴᱤᱧᱚᱜ ᱨᱮᱱᱟᱜ ᱫᱚ ᱵᱟᱝ᱾ ᱤᱧ ᱱᱚᱰᱮ ᱪᱮᱫ ᱤᱧ ᱞᱟᱹᱭ ᱠᱮᱭᱟ ᱡᱮ ᱟᱵᱚ ᱫᱚ ᱥᱟᱹᱨᱤ ᱫᱷᱚᱨᱚᱢ ᱡᱩᱫᱤ ᱵᱚ ᱡᱤᱛᱠᱟᱹᱨᱟ, ᱚᱱᱟ ᱫᱚ ᱟᱹᱫᱤᱵᱟᱹᱥᱤ ᱞᱟᱹᱜᱤᱫ ᱜᱮ ᱡᱤᱛᱠᱟᱹᱨᱚᱜᱼᱟ᱾ ᱦᱮᱸ, ᱛᱚ ᱚᱱᱟᱜᱤᱧ ᱢᱟᱱᱟᱣ ᱠᱮᱫ ᱡᱚᱛᱚ ᱦᱚᱲ ᱞᱟᱹᱜᱤᱫ ᱜᱮ ᱡᱤᱛᱠᱟᱹᱨᱚᱜᱼᱟ ᱥᱮ᱾ ᱦᱮᱸ, ᱴᱷᱤᱠ ᱜᱮᱭᱟ, ᱤᱧ ᱢᱟᱱᱟᱣ ᱠᱮᱫ ᱛᱟᱢᱟᱹᱧ, ᱢᱟᱱᱟᱣ ᱠᱮᱫ ᱟᱸᱡᱚᱢ ᱢᱮ, ᱟᱵᱚ ᱵᱷᱟᱥᱟ ᱵᱚᱱ ᱡᱤᱛᱠᱟᱹᱨ ᱟᱠᱟᱫᱼᱟ᱾ ᱵᱷᱟᱥᱟ ᱵᱚ ᱡᱤᱛᱠᱟᱹᱨ ᱟᱠᱟᱫ ᱠᱷᱟᱡ ᱫᱚ ᱡᱚᱛᱚ ᱥᱟᱱᱛᱟᱲ ᱠᱚ ᱞᱟᱹᱜᱤᱫ ᱜᱮ ᱚᱱᱟ ᱫᱚ ᱡᱤᱛᱠᱟᱹᱨ ᱠᱟᱱᱟ ᱥᱮ᱾ ᱦᱮᱸ, ᱟᱹᱫᱤᱵᱟᱹᱥᱤ ᱞᱟᱹᱜᱤᱫ ᱛᱮᱫᱚ ᱵᱟᱝ, ᱟᱹᱫᱤᱵᱟᱹᱥᱤ ᱞᱟᱹᱜᱤᱫ ᱟᱫᱚ ᱛᱮᱫᱚ ᱵᱟᱝ᱾ ᱚᱱᱟ ᱠᱟᱛᱷᱟᱢ ᱢᱮᱱᱫᱟ ᱡᱮ ᱟᱹᱫᱤᱵᱟᱹᱥᱤ ᱞᱟᱹᱜᱤᱫ ᱛᱮᱫᱚ ᱵᱟᱝ, ᱱᱚᱣᱟ ᱦᱚᱸ ᱵᱩᱡᱽ ᱨᱮᱱᱟᱜ ᱵᱷᱩᱞ ᱠᱟᱱᱟ ᱡᱮ ᱵᱟᱝ, ᱵᱷᱩᱞ ᱫᱚ ᱵᱟᱝ ᱠᱟᱱᱟ, ᱵᱷᱩᱞ ᱵᱟᱝ ᱠᱟᱱᱟ, ᱵᱷᱩᱞ ᱵᱟᱝ ᱠᱟᱱᱟ᱾ ᱟᱸᱡᱚᱢ ᱞᱮ, ᱢᱟᱥᱮ ᱠᱟᱹᱴᱤᱡ ᱛᱷᱤᱨ ᱛᱟᱞᱟᱝ ᱢᱮ, ᱚᱸᱰᱮ ᱵᱷᱩᱞ ᱫᱚ ᱵᱟᱝ ᱠᱟᱱᱟ᱾ ᱱᱚᱰᱮ ᱪᱮᱫ ᱚᱞ ᱟᱠᱟᱱ ᱚᱱᱟ ᱪᱮᱛᱟᱱ ᱨᱤᱧ ᱨᱚᱲ ᱠᱟᱱᱟ, ᱡᱟᱦᱟᱸ ᱚᱞ ᱟᱠᱟᱱᱟ ᱚᱱᱟ ᱪᱮᱛᱟᱱ ᱨᱤᱧ ᱞᱟᱹᱭᱫᱟ᱾ ᱚᱱᱟ ᱠᱟᱹᱴᱤᱡ ᱪᱮᱞᱟᱝ ᱟᱢ ᱠᱟᱹᱴᱤᱡ ᱯᱷᱚᱞᱳ ᱞᱮᱢ, ᱛᱟᱨᱯᱚᱨᱮ ᱦᱟᱸᱜ ᱠᱟᱛᱷᱟᱢ ᱞᱟᱹᱭᱟ, ᱦᱮᱸ ᱥᱮ? ᱚᱱᱟ ᱦᱚᱛᱮᱡ ᱛᱮ ᱱᱚᱣᱟ ᱠᱟᱛᱷᱟᱧ ᱢᱮᱛᱟᱢ ᱠᱟᱱᱟ, ᱯᱷᱚᱞᱳ ᱞᱮ ᱛᱟᱞᱟᱝ ᱢᱮ, ᱡᱮ ᱱᱚᱣᱟ ᱟᱹᱫᱤᱵᱟᱹᱥᱤ ᱠᱚ ᱞᱟᱹᱜᱤᱫ ᱦᱩᱭᱱᱟ ᱥᱮ ᱥᱟᱱᱛᱟᱲᱤ ᱯᱟᱹᱨᱥᱤ, ᱥᱟᱱᱛᱟᱲᱤ ᱪᱤᱠᱤ, ᱱᱚᱰᱮ ᱫᱚ ᱱᱳ ᱟᱹᱫᱤᱵᱟᱹᱥᱤ ᱱᱳ ᱪᱤᱠᱤ᱾ ᱚᱞ ᱧᱮᱞ ᱞᱮᱢ, ᱚᱞ ᱧᱮᱞ ᱞᱮᱢ, ᱛᱟᱨᱯᱚᱨᱮ ᱤᱧᱮᱢ ᱢᱮᱥᱮᱡᱤᱧᱟ᱾ ᱳᱭ, ᱟᱫᱚ ᱤᱧ ᱫᱚ ᱱᱚᱣᱟ ᱠᱟᱛᱷᱟᱧ ᱢᱮᱱᱫᱟ, ᱟᱹᱫᱤᱵᱟᱹᱥᱤ ᱥᱟᱱᱛᱟᱲ ᱵᱷᱟᱥᱟ, ᱴᱷᱤᱠ ᱥᱮ ᱵᱟᱝ? ᱦᱮᱸ᱾ ᱱᱚᱣᱟ ᱱᱟ ᱵᱩᱡᱷᱟᱹᱣ ᱢᱮ, ᱡᱩᱫᱤ ᱵᱷᱟᱨᱚᱛ ᱫᱤᱥᱚᱢ ᱨᱮ 700 ᱯᱞᱟᱥ ᱨᱮ ᱟᱹᱫᱤᱵᱟᱹᱥᱤ ᱢᱮᱱᱟᱜ ᱠᱚᱣᱟ, ᱩᱱᱠᱩ ᱡᱩᱫᱤ ᱠᱚ ᱢᱮᱱᱟ, "ᱵᱟᱝ, ᱟᱞᱮ ᱡᱚᱛᱚ ᱟᱹᱫᱤᱵᱟᱹᱥᱤ ᱜᱮ ᱥᱟᱱᱛᱟᱲᱤ ᱵᱷᱟᱥᱟ ᱞᱮ ᱟᱯᱱᱟᱨᱟ", ᱚᱥᱩᱵᱤᱫᱷᱟ ᱢᱮᱱᱟᱜᱼᱟ? ᱟᱯᱱᱟᱨ ᱫᱟᱲᱮᱭᱟᱜᱼᱟ ᱠᱚ, ᱟᱯᱱᱟᱨ ᱫᱟᱲᱮᱭᱟᱜᱼᱟ ᱠᱚ, ᱚᱱᱟ ᱫᱚ ᱵᱟᱫᱷᱟ ᱫᱚ ᱵᱟᱝ ᱠᱟᱱᱟ, ᱟᱯᱱᱟᱨ ᱫᱟᱲᱮᱭᱟᱜᱼᱟ ᱠᱚ, ᱚᱱᱟ ᱫᱚ ᱥᱟᱱᱛᱟᱲᱟᱜ ᱜᱚᱨᱚᱵᱽ᱾ ᱟᱸᱡᱚᱢ ᱢᱮ᱾ ᱦᱳᱭ, ᱟᱸᱡᱚᱢ ᱢᱮ ᱜᱚᱝᱠᱮ᱾ ᱚᱱᱟ ᱫᱚ ᱥᱟᱱᱛᱟᱲ, ᱦᱮᱸ᱾ ᱱᱚᱰᱮ ᱜᱮ ᱟᱸᱡᱚᱢ ᱢᱮ, ᱵᱮᱯᱟᱨ ᱛᱮᱫ ᱫᱚ ᱦᱩᱭᱩᱜ ᱠᱟᱱᱟ ᱡᱮ ᱱᱚᱜᱼᱚᱭ ᱡᱮ ᱢᱤᱫᱴᱮᱡ ᱟᱵᱚᱣᱟᱜ ᱫᱚ ᱥᱟᱱᱛᱟᱲᱤ ᱵᱷᱟᱥᱟᱢ ᱢᱮᱱ, ᱢᱩᱱᱰᱟᱹᱨᱤ ᱵᱷᱟᱥᱟᱢ ᱢᱮᱱ, ᱟᱹᱫᱤᱵᱟᱹᱥᱤ ᱵᱷᱟᱥᱟ ᱠᱚ ᱞᱟᱹᱭᱟ᱾ ᱴᱷᱤᱠ ᱜᱮᱭᱟ? ᱟᱹᱫᱤᱵᱟᱹᱥᱤ ᱨᱮᱱᱟᱜ ᱚᱠᱟᱴᱟᱜ ᱵᱷᱟᱥᱟ ᱵᱷᱟᱜᱽ ᱠᱟᱱᱟ ᱥᱮ ᱚᱠᱟᱴᱟᱜ ᱵᱷᱟᱥᱟ ᱨᱮᱱᱟᱜ ᱠᱮᱴᱟᱜᱚᱨᱤ ᱠᱟᱱᱟ, ᱡᱮ ᱟᱞᱮ ᱫᱚ ᱥᱟᱱᱛᱟᱲᱤ, ᱟᱞᱮ ᱫᱚ ᱢᱩᱱᱰᱟᱨᱤ, ᱟᱞᱮ ᱫᱚ ᱩᱨᱟᱝ, ᱴᱷᱤᱠ ᱥᱮ? ᱢᱮᱱᱠᱷᱟᱱ ᱡᱟᱦᱟᱸ ᱞᱮᱠᱟ ᱟᱨᱦᱚᱸ ᱵᱚᱱ ᱢᱮᱛᱟᱜ ᱠᱟᱱᱟ ᱥᱚᱨᱠᱟᱨᱤ ᱵᱷᱟᱥᱟ, ᱥᱟᱱᱛᱟᱲᱤ ᱯᱟᱹᱨᱥᱤ ᱫᱚ ᱥᱚᱨᱠᱟᱨᱤ ᱵᱷᱟᱥᱟ ᱦᱚᱸ ᱠᱟᱱᱟ᱾ ᱠᱟᱱᱟ ᱥᱮ ᱵᱟᱝ? ᱠᱟᱨᱚᱱ ᱨᱚᱲ ᱨᱮᱱᱟᱜ ᱵᱮᱯᱟᱨ ᱠᱟᱱᱟ, ᱨᱚᱲ ᱨᱮᱱᱟᱜ ᱵᱮᱯᱟᱨ ᱠᱟᱱᱟ᱾ ᱟᱫᱚ ᱛᱤᱦᱤᱧ ᱱᱚᱜᱼᱚᱭ ᱡᱮ ᱥᱟᱹᱨᱤ ᱫᱷᱚᱨᱚᱢ ᱠᱟᱛᱷᱟ ᱵᱚᱱ ᱞᱟᱹᱭᱮᱜᱼᱟ, ᱥᱟᱱᱛᱟᱲ ᱟᱵᱚᱨᱮᱱ ᱦᱚᱲ ᱟᱹᱰᱤ ᱜᱟᱱ ᱠᱚ ᱠᱷᱨᱤᱥᱴᱟᱱ ᱟᱠᱟᱱᱟ, ᱩᱱᱠᱩ ᱦᱚᱸᱛᱚ ᱵᱟᱠᱚ ᱞᱟᱹᱲᱦᱟᱹᱭ ᱠᱟᱱᱟ᱾ ᱞᱮᱠᱤᱱ ᱡᱩᱫᱤ ᱥᱟᱹᱨᱤ ᱫᱷᱚᱨᱚᱢ ᱡᱤᱛᱠᱟᱹᱨᱚᱜᱼᱟ, ᱡᱟᱦᱟᱸᱭ ᱠᱷᱨᱤᱥᱴᱟᱱ ᱟᱠᱟᱱᱟᱭ, ᱢᱩᱥᱞᱤᱢ ᱟᱠᱟᱱᱟᱭ, ᱦᱤᱱᱫᱩ ᱟᱠᱟᱱᱟᱭ, ᱩᱱᱤ ᱞᱟᱹᱜᱤᱫ ᱦᱚᱸᱛᱚ ᱡᱤᱛᱠᱟᱹᱨᱚᱜ ᱠᱟᱱᱟ ᱥᱮ? ᱛᱚ ᱱᱚᱰᱮ ᱟᱹᱲᱤᱥ ᱵᱮᱡᱟᱨ ᱪᱮᱫᱟᱜ ᱵᱟᱵᱚ ᱵᱩᱡᱮᱫ ᱡᱮ ᱡᱚᱛᱚ ᱥᱟᱱᱛᱟᱲ ᱞᱟᱹᱜᱤᱫ ᱟᱵᱚ ᱥᱟᱹᱨᱤ ᱫᱷᱚᱨᱚᱢ ᱫᱚ ᱪᱮᱫᱟᱜ? ᱤᱧ ᱵᱮᱠᱛᱤᱜᱚᱛᱚ ᱞᱟᱹᱜᱤᱫ ᱢᱤᱫᱴᱮᱱ ᱠᱚᱞᱚᱢ ᱠᱳᱰ ᱞᱟᱜᱟᱜᱼᱟ? ᱠᱟᱛᱷᱟ ᱠᱟᱱᱟ ᱥᱮ? ᱦᱮᱸ, ᱥᱟᱱᱟᱢ ᱥᱟᱱᱛᱟᱲ ᱠᱚ ᱞᱟᱹᱜᱤᱫ ᱜᱮ᱾ ᱛᱮᱦᱮᱧ ᱡᱮᱢᱚᱱ ᱦᱳᱭ, ᱟᱫᱚ ᱱᱚᱰᱮ ᱫᱚ ᱟᱹᱲᱤᱥ ᱪᱮᱫᱟᱜ ᱵᱟᱵᱚ ᱵᱩᱡᱷᱟᱹᱣᱟ? ᱱᱚᱜᱼᱚ ᱱᱚᱰᱮ ᱠᱟᱛᱮ ᱟᱹᱲᱤᱥ ᱪᱮᱫᱟᱜ ᱵᱟᱵᱚ ᱵᱩᱡᱷᱟᱹᱣᱟ ᱡᱮ ᱠᱷᱨᱤᱥᱴᱟᱱ ᱟᱠᱟᱱ ᱦᱚᱲ ᱞᱟᱹᱜᱤᱫ ᱫᱚ ᱥᱟᱹᱨᱤ ᱫᱷᱚᱨᱚᱢ ᱫᱚ ᱵᱟᱭ ᱦᱩᱭᱩᱜᱼᱟ? ᱟᱫᱚ ᱟᱸᱡᱚᱢ ᱞᱮ ᱛᱟᱞᱟᱝ ᱢᱮ᱾ ᱛᱮᱦᱮᱧ ᱡᱮᱢᱚᱱ ᱱᱚᱰᱮ ᱡᱟᱦᱟᱸᱭ ᱠᱚᱠᱚ ᱥᱮ ᱠᱷᱨᱤᱥᱴᱟᱱ ᱫᱷᱚᱨᱚᱢ ᱛᱮᱠᱚ ᱪᱟᱞᱟᱣ ᱞᱮᱱᱟ, ᱦᱳᱭ᱾ ᱛᱮᱦᱮᱧ ᱵᱷᱩᱞ ᱠᱚ ᱵᱩᱡᱽ ᱠᱮᱫᱟ, ᱛᱮᱦᱮᱧ ᱠᱚ ᱢᱮᱥᱟᱭᱮᱱᱟ ᱚᱱᱟ ᱯᱩᱨᱩᱞᱤᱭᱟᱹ, ᱟᱯᱮᱭᱟᱜ ᱯᱩᱨᱩᱞᱤᱭᱟᱹ ᱡᱮᱞᱟ ᱨᱮᱱᱟᱜ ᱵᱟᱸᱫᱷᱣᱟᱱ ᱛᱷᱟᱱᱟᱢ ᱵᱟᱲᱟᱭ ᱜᱮᱭᱟ᱾ ᱦᱳᱭ, ᱚᱱᱟ ᱫᱚ ᱢᱤᱫ ᱵᱟᱨᱭᱟ ᱫᱚᱠᱚ ᱢᱮᱥᱟᱜ ᱠᱟᱱ ᱜᱮᱭᱟ ᱟᱨ ᱠᱚ ᱩᱰᱩᱠᱚᱜ ᱠᱟᱱ ᱜᱮᱭᱟ᱾ ᱱᱚᱝᱠᱟ ᱛᱮ ᱧᱮᱞ ᱞᱮᱠᱷᱟᱱ ᱫᱚ ᱟᱹᱰᱤ ᱜᱟᱱ ᱥᱟᱱᱛᱟᱲ ᱠᱚ ᱠᱷᱨᱤᱥᱴᱟᱱ ᱠᱟᱱᱟ᱾ ᱱᱚᱰᱮ ᱚᱱᱠᱟ ᱜᱮ ᱛᱮᱦᱮᱧ ᱩᱱᱤ ᱵᱷᱩᱞᱮ ᱵᱩᱡᱽ ᱛᱤᱭᱳᱜ ᱠᱟᱫᱟ, ᱵᱷᱩᱞᱮ ᱵᱩᱡᱽ ᱛᱤᱭᱳᱜ ᱠᱟᱫᱟ, ᱪᱟᱞᱟᱣ ᱠᱟᱱᱟᱭ᱾ ᱟᱪᱪᱷᱟ, ᱚᱱᱠᱟ ᱥᱮ ᱩᱱᱠᱩ ᱠᱷᱨᱤᱥᱴᱟᱱ ᱫᱷᱚᱨᱚᱢ ᱠᱚᱦᱚᱸ ᱤᱧ ᱮᱥᱮᱫ ᱵᱟᱲᱟ ᱟᱠᱟᱫ ᱠᱚᱣᱟ, ᱩᱱᱠᱩ ᱦᱚᱸ ᱱᱚᱣᱟ ᱠᱚᱱᱯᱷᱟᱨᱮᱱᱥ ᱤᱧ ᱟᱹᱜᱩ ᱵᱟᱲᱟ ᱟᱠᱟᱫ ᱠᱚᱣᱟ᱾ ᱢᱤᱫᱴᱮᱱ ᱦᱚᱲᱮ ᱡᱚᱵᱟᱵ ᱠᱮᱫᱟ, "ᱟᱞᱮ ᱫᱚ ᱰᱮᱵᱷᱞᱚᱯ ᱞᱟᱹᱜᱤᱫ ᱛᱮᱞᱮ ᱪᱟᱞᱟᱣ ᱮᱱᱟ, ᱰᱮᱵᱷᱞᱚᱯ᱾" ᱦᱮᱸᱥᱮ? ᱟᱫᱚᱧ ᱢᱮᱛᱟᱭ ᱠᱟᱱᱟ ᱡᱮ ᱟᱢᱟᱜ ᱱᱤᱡᱚᱥᱥᱚ ᱫᱷᱚᱨᱚᱢ ᱵᱟᱹᱜᱤᱭᱟᱛᱮ ᱚᱱᱛᱮᱢ ᱪᱟᱞᱟᱣᱱᱟ ᱰᱮᱵᱷᱞᱚᱯ, ᱴᱷᱤᱠ ᱜᱮᱭᱟ, ᱤᱧ ᱢᱟᱱᱟᱣ ᱟᱠᱟᱫ ᱛᱟᱵᱚᱱ᱾ ᱢᱮᱱᱠᱷᱟᱱ ᱡᱟᱦᱟᱸᱭᱟᱜ ᱫᱷᱚᱨᱚᱢᱮᱢ ᱵᱟᱛᱟᱣ ᱠᱟᱫᱟ, ᱡᱟᱦᱟᱸᱭᱮᱢ ᱢᱟᱱᱟᱣ ᱠᱟᱫᱟ, ᱩᱱᱤ ᱢᱟ ᱡᱤᱥᱩ ᱠᱷᱨᱤᱥᱴᱚ ᱦᱚᱲ ᱠᱟᱱᱟᱭ᱾ ᱡᱤᱥᱩ ᱠᱷᱨᱤᱥᱴ, ᱩᱱᱤᱭᱟᱜ ᱠᱤ ᱯᱟᱹᱨᱤᱥ ᱵᱟᱹᱱᱩᱜ ᱛᱟᱭᱟ? ᱩᱱᱤᱭᱟᱜ ᱯᱟᱹᱨᱤᱥ ᱛᱮ ᱚᱞᱚᱜ ᱢᱮ, ᱟᱞᱚᱢ ᱚᱞᱚᱜᱼᱟ ᱱᱚᱰᱮ ᱫᱚ, ᱟᱨ ᱥᱟᱱᱛᱟᱲᱟᱜ ᱯᱟᱹᱨᱤᱥ ᱛᱮ ᱟᱞᱚᱢ ᱚᱞᱟ, ᱟᱨ ᱥᱟᱱᱛᱟᱲ ᱛᱮ ᱟᱞᱚᱢ ᱨᱚᱲᱟ᱾ ᱪᱮᱫᱟᱜ? ᱥᱟᱱᱛᱟᱲ ᱛᱮ ᱡᱚᱠᱷᱚᱱᱮᱢ ᱨᱚᱲ ᱠᱟᱱᱟ, ᱱᱚᱣᱟ ᱨᱮᱱᱟᱜ ᱮᱞᱟᱝ ᱫᱚ ᱯᱟᱞᱮᱱ ᱱᱚᱣᱟ ᱥᱟᱱᱛᱟᱲ, ᱡᱟᱦᱟᱸᱭ ᱥᱟᱱᱛᱟᱲ ᱥᱟᱶᱛᱟ ᱨᱮᱱ ᱥᱟᱱᱛᱟᱲ ᱡᱟᱹᱛᱤ ᱴᱷᱮᱱ ᱛᱮᱦᱮᱧ ᱱᱚᱜᱼᱚ ᱱᱟ ᱢᱟᱨᱟᱝ ᱩᱛᱟᱹᱨ ᱢᱤᱫᱴᱟᱝ ᱟᱜᱷᱟᱛ ᱮ ᱥᱨᱤᱥᱴᱤᱭᱮᱫᱟᱭ᱾ ᱥᱟᱱᱛᱟᱲ ᱪᱮᱫ ᱮᱢ ᱞᱟᱹᱭᱚᱜ ᱠᱟᱱᱟ? ᱢᱤᱫᱴᱮᱡ ᱫᱷᱚᱨᱚᱢᱮᱢ ᱦᱟᱛᱟᱣᱟ ᱢᱤᱫᱴᱟᱝ ᱟᱨ ᱨᱚᱲᱟᱢ ᱢᱤᱫᱴᱟᱝ, ᱱᱚᱣᱟ ᱛᱚ ᱠᱟᱛᱷᱟ ᱫᱚ ᱵᱟᱝ ᱠᱟᱱᱟ᱾ ᱱᱚᱣᱟ ᱨᱚᱲ ᱫᱚ ᱠᱤᱱᱛᱩ ᱵᱟᱝ ᱧᱟᱢᱟ᱾ ᱟᱢ ᱫᱚ ᱯᱚᱨᱤᱥᱠᱟᱨ ᱤᱧ ᱮᱱ ᱦᱤᱞᱳᱜ ᱤᱧ ᱢᱮᱱ ᱠᱟᱣᱫᱮᱭᱟ, ᱟᱢ ᱫᱚ ᱨᱚᱲ ᱫᱚ ᱵᱟᱝ ᱧᱟᱢᱟ᱾ ᱟᱢ ᱫᱚ ᱩᱱᱤᱭᱟᱜ ᱠᱤ ᱵᱷᱟᱥᱟ ᱵᱟᱹᱱᱩᱜ ᱛᱟᱭᱟ? ᱥᱮ ᱩᱱᱤᱭᱟᱜ ᱠᱳᱱᱳ ᱤᱭᱟᱹ ᱫᱚ ᱵᱟᱹᱱᱩᱜ ᱛᱟᱭᱟ, ᱡᱮ ᱯᱟᱹᱨᱤᱥ ᱵᱟᱹᱱᱩᱜ ᱛᱟᱭᱟ? ᱡᱮᱢᱚᱱ ᱥᱟᱱᱛᱟᱲ ᱡᱟᱹᱛᱤᱭᱟᱜ ᱫᱚ ᱯᱟᱹᱨᱤᱥ ᱢᱮᱱᱟᱜ ᱛᱟᱠᱚᱣᱟ ᱟᱨ ᱥᱟᱱᱛᱟᱲ ᱛᱮᱠᱚ ᱨᱚᱲᱟ, ᱦᱮᱸ? ᱛᱟᱦᱞᱮ ᱟᱨ ᱥᱟᱱᱛᱟᱲ ᱫᱷᱚᱨᱚᱢ ᱢᱮᱱᱟᱜ ᱛᱟᱠᱚᱣᱟ᱾ ᱟᱢ ᱫᱚ ᱢᱤᱫᱴᱟᱝ ᱫᱷᱚᱨᱚᱢᱮᱢ ᱦᱟᱛᱟᱣ ᱠᱟᱫᱟ ᱰᱮᱵᱷᱞᱚᱯ ᱞᱟᱹᱜᱤᱫ, ᱟᱨ ᱪᱮᱫᱟᱜ ᱚᱱᱟ ᱥᱟᱱᱛᱟᱲ ᱛᱮᱢ ᱨᱚᱲᱟ ᱵᱷᱟᱹᱭ? ᱩᱱᱤ ᱡᱟᱦᱟᱸᱭᱟᱜ ᱫᱷᱚᱨᱚᱢᱮᱢ ᱢᱟᱱᱟᱣ ᱠᱟᱫᱟ, ᱟᱢ ᱫᱚ ᱩᱱᱤ ᱛᱮ ᱦᱤᱱᱫᱩ ᱫᱷᱚᱨᱚᱢᱮᱢ ᱦᱟᱛᱟᱣ ᱠᱷᱟᱡ ᱦᱤᱱᱫᱩ ᱢᱟᱱᱮ ᱵᱟᱝᱞᱟ ᱛᱮ ᱨᱚᱲ ᱢᱮ, ᱟᱢ ᱫᱚ ᱚᱱᱟ ᱦᱚᱲ ᱛᱮ ᱪᱮᱫᱟᱜ ᱮᱢ ᱨᱚᱲᱟ? ᱛᱟᱦᱞᱮ ᱛᱮᱦᱮᱧ ᱥᱟᱱᱛᱟᱲ ᱡᱟᱹᱛᱤᱭᱟᱜ ᱛᱮᱦᱮᱧ ᱛᱤᱱᱟᱹᱜ ᱢᱟᱨᱟᱝ ᱚᱵᱚᱢᱟᱱᱚᱢ ᱥᱨᱤᱥᱴᱤᱭᱮᱫᱟ, ᱟᱢ ᱞᱟᱹᱭ ᱢᱮᱥᱮ᱾ ᱛᱮᱦᱮᱧ ᱢᱤᱫᱴᱮᱱ ᱡᱟᱭᱜᱟ ᱨᱮ ᱵᱩᱡᱽ ᱠᱚᱨᱟ ᱫᱚᱨᱠᱟᱨ ᱠᱟᱱ ᱛᱟᱢᱟ᱾ ᱛᱟᱦᱞᱮ ᱠᱤ ᱟᱢ ᱥᱟᱹᱨᱤ ᱥᱟᱹᱨᱤ ᱠᱚ ᱢᱮᱥᱟ ᱟᱠᱟᱫ ᱢᱮᱭᱟ, ᱟᱢ ᱵᱩᱡᱮᱜᱼᱟ? ᱥᱟᱹᱨᱤ ᱥᱟᱹᱨᱤ ᱫᱚ ᱵᱟᱠᱚ ᱢᱮᱥᱟ ᱟᱠᱟᱫ ᱢᱮᱭᱟ᱾ ᱟᱢ ᱚᱱᱟ ᱡᱟᱭᱜᱟ ᱨᱮᱠᱚ ᱥᱮᱱ ᱦᱚᱪᱚᱣᱟᱢ ᱠᱟᱱᱟ, ᱴᱷᱤᱠ ᱜᱮᱭᱟ, ᱱᱩᱠᱩ ᱫᱚ ᱢᱟᱱᱮ ᱢᱮᱡᱚᱨᱤᱴᱤ ᱯᱟᱨᱥᱮᱱ ᱵᱮᱱᱟᱣ ᱞᱟᱹᱜᱤᱫ ᱛᱮᱜᱮ ᱠᱚᱨᱟᱣ ᱠᱚᱣᱟ᱾ ᱛᱮᱦᱮᱧ ᱡᱮᱢᱚᱱ ᱠᱟᱛᱷᱟ ᱠᱚ ᱨᱚᱲ ᱞᱟᱹᱜᱤᱫᱚᱜ ᱠᱟᱱ ᱜᱮᱭᱟ, ᱛᱮᱦᱮᱧ ᱠᱤᱱ ᱫᱚᱱ ᱵᱟᱲᱟᱭᱮᱫᱟ ᱟᱹᱰᱤ ᱡᱳᱨ᱾ ᱛᱮᱦᱮᱧ ᱢᱤᱫᱴᱮᱱ ᱫᱚ 1 ᱱᱚᱢᱵᱚᱨ ᱦᱩᱭᱩᱜ ᱠᱟᱱᱟ ᱠᱷᱨᱤᱥᱴᱟᱱ, ᱟᱨ 2 ᱱᱚᱢᱵᱚᱨ ᱨᱮ ᱦᱮᱱᱟᱭᱟ ᱦᱤᱱᱫᱩ᱾ ᱦᱤᱱᱫᱩ ᱛᱚᱭ ᱠᱷᱚᱡᱚᱜ ᱠᱟᱱᱟ ᱦᱤᱱᱫᱩ ᱨᱟᱥᱴᱨᱚᱧ ᱵᱮᱱᱟᱣᱟ ᱯᱩᱨᱟᱹᱯᱩᱨᱤ᱾ ᱱᱩᱭᱟᱜ ᱢᱤᱫᱴᱮᱱ ᱪᱤᱱᱛᱟᱹ ᱵᱷᱟᱵᱽᱱᱟ, ᱱᱩᱠᱤᱱ ᱠᱚᱢᱯᱤᱴᱤᱥᱚᱱ ᱠᱤᱱ ᱞᱟᱜᱟᱣ ᱠᱟᱫᱟ ᱱᱩᱠᱤᱱ ᱵᱷᱤᱛᱤᱨ ᱵᱷᱤᱛᱤᱨ ᱛᱮ᱾ ᱛᱮᱦᱮᱧ ᱦᱚᱭᱛᱳ ᱵᱟᱯᱮ ᱵᱩᱡᱷᱟᱹᱣ ᱦᱚᱪᱚ ᱫᱟᱲᱮᱭᱟᱛᱟᱵᱚᱱ ᱠᱟᱱᱟ ᱵᱚᱭᱦᱟ ᱠᱚ, ᱠᱟᱹᱴᱤᱡ ᱵᱩᱡᱽ ᱨᱮᱱᱟᱜ ᱦᱚᱸ ᱞᱟᱹᱠᱛᱤ ᱢᱮᱱᱟᱜᱼᱟ, ᱦᱮᱸ ᱥᱮ? ᱛᱮᱦᱮᱧ ᱦᱳᱭ, ᱱᱤᱝᱠᱟᱱ ᱦᱚᱲ ᱫᱚ ᱵᱩᱡᱽ ᱠᱟᱛᱮᱫ ᱢᱮᱱᱟᱜ ᱞᱮᱭᱟ ᱜᱚᱝᱠᱮ, ᱚᱱᱟ ᱵᱩᱡᱽ ᱦᱚᱛᱮᱡ ᱛᱮᱜᱮ ᱞᱮ ᱢᱮᱱᱫᱟ ᱟᱹᱫᱤᱵᱟᱹᱥᱤ ᱠᱚ ᱟᱵᱚ ᱡᱟᱦᱟᱸ ᱞᱮᱠᱟ ᱨᱮᱵᱚᱱ ᱡᱤᱛᱠᱟᱹᱨᱚᱜ ᱢᱟ᱾ ᱟᱫᱚ ᱟᱯᱮ ᱫᱚ ᱚᱱᱠᱟ ᱯᱮ ᱵᱩᱡᱷᱟᱹᱣᱮᱫ ᱛᱟᱵᱚᱱᱟ ᱡᱮ ᱟᱵᱚ ᱫᱚ ᱥᱟᱱᱛᱟᱲ ᱢᱚᱛᱚ ᱞᱟᱹᱜᱤᱫ, ᱟᱨ ᱚᱱᱟ ᱛᱮᱜᱮ ᱛᱚ ᱠᱟᱱᱟ ᱥᱮ᱾ ᱟᱫᱚ ᱱᱚᱰᱮ ᱜᱮᱛᱚ ᱟᱵᱚᱣᱟᱜ ᱫᱚ ᱯᱩᱨᱟᱹ ᱵᱷᱩᱞ ᱛᱟᱦᱮᱱ ᱠᱟᱱᱟ ᱥᱮ᱾ ᱟᱪᱪᱷᱟ᱾ ᱵᱟᱝ, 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 ᱚᱱᱟ ᱵᱟᱝ᱾ ᱟᱞᱮ ᱡᱟᱦᱟᱸ ᱞᱮ ᱵᱩᱡᱽ ᱠᱟᱫᱟ, ᱟᱞᱮ ᱥᱚᱴᱷᱤᱠ ᱞᱮ ᱵᱩᱡᱽ ᱠᱟᱫᱟ᱾ ᱟᱯᱮ ᱡᱮ ᱡᱩᱠᱛᱤ ᱨᱮ ᱦᱤᱡᱩᱜ ᱛᱟᱵᱚᱱ ᱯᱮ, ᱞᱟᱹᱠᱛᱤ ᱯᱟᱲᱟ ᱫᱩᱲᱩᱵ ᱢᱤᱫ ᱠᱟᱛᱮ ᱵᱚᱱ ᱜᱟᱞᱢᱟᱨᱟᱣᱟ, ᱯᱷᱟᱨᱟᱠ ᱯᱷᱟᱨᱟᱠ ᱠᱷᱚᱱ ᱫᱚ ᱵᱟᱝ᱾ ᱴᱷᱤᱠ ᱜᱮᱭᱟ, ᱟᱢ ᱚᱠᱟᱢ ᱵᱩᱡᱽ ᱠᱟᱫ ᱛᱟᱵᱚᱱᱟ ᱟᱨ ᱟᱞᱮ ᱚᱠᱟ ᱞᱮ ᱵᱩᱡᱽ ᱠᱟᱫᱟ, ᱱᱚᱣᱟ ᱫᱩᱲᱩᱵ ᱢᱤᱫ ᱠᱟᱛᱮ ᱱᱚᱣᱟ ᱵᱚᱱ ᱜᱟᱞᱢᱟᱨᱟᱣᱟ᱾ ᱦᱮᱸ ᱥᱮ? ᱟᱪᱪᱷᱟ ᱜᱚᱝᱠᱮ, ᱱᱚᱜᱼᱚᱭ ᱡᱮ ᱯᱷᱮᱠ ᱮᱥᱴᱤ ᱨᱮ ᱞᱟᱹᱲᱦᱟᱹᱭ ᱪᱟᱞᱟᱜ ᱠᱟᱱᱟ, ᱛᱟᱦᱞᱮ ᱟᱵᱚᱣᱟᱜ ᱠᱳᱴᱟ ᱦᱚᱸᱵᱚᱱ ᱵᱷᱮᱜᱟᱨ ᱦᱚᱪᱚᱭᱟ? ᱛᱮᱦᱮᱧ ᱡᱟᱦᱟᱸᱭ ᱠᱚ ᱧᱮᱞ ᱢᱮ, ᱛᱮᱦᱮᱧ ᱵᱮᱝᱜᱚᱞ ᱨᱮ ᱢᱚᱱᱛᱚᱵᱵᱚ ᱠᱮᱫ ᱢᱟᱹᱡᱷᱤ ᱯᱟᱨᱜᱟᱱᱟ ᱢᱚᱦᱚᱞ, ᱟᱨ ᱡᱟᱦᱟᱸᱭ ᱛᱮᱦᱮᱧ ᱱᱩᱭ ᱤᱭᱟᱹ, ᱢᱟᱱᱮ, ᱪᱤᱞᱤ ᱠᱚ ᱢᱮᱛᱟᱭ ᱠᱟᱱᱟ, ᱟᱨ ᱢᱤᱫᱴᱮᱡ ᱥᱚᱝᱜᱚᱴᱷᱚᱱ, ᱦᱟᱯᱮ, ᱧᱩᱛᱩᱢ ᱜᱤᱧ ᱦᱤᱲᱤᱧᱟ᱾ ᱛᱮᱦᱮᱧ ᱱᱩᱠᱤᱱ ᱡᱟᱦᱟᱸ ᱞᱮᱠᱟ ᱛᱮᱠᱤᱱ ᱯᱚᱨᱤᱥᱨᱚᱢ ᱫᱟ, ᱱᱩᱠᱤᱱ ᱡᱟᱦᱟᱸ ᱞᱮᱠᱟ ᱠᱩᱨᱩᱢᱩᱴᱩ ᱨᱮ ᱦᱮᱱᱟᱜ ᱠᱤᱱᱟᱹ, ᱚᱱᱠᱟ ᱫᱚ ᱯᱟᱞᱮᱱ ᱮᱴᱟᱜ ᱮᱴᱟᱜ ᱥᱚᱝᱜᱚᱴᱷᱚᱱ ᱫᱚ ᱚᱱᱠᱟ ᱵᱟᱠᱚ ᱠᱟᱹᱢᱤ ᱠᱟᱱ ᱛᱟᱵᱚᱱᱟ᱾ ᱟᱪᱪᱷᱟ᱾ ᱮᱠᱫᱚᱢ ᱥᱚᱸᱜᱮ ᱥᱚᱸᱜᱮ ᱮᱠᱥᱮᱱ ᱠᱚ ᱦᱟᱛᱟᱣ ᱮᱫᱟ, ᱥᱚᱸᱜᱮ ᱥᱚᱸᱜᱮ᱾ ᱛᱮᱦᱮᱧ ᱢᱟᱹᱡᱷᱤ ᱯᱟᱨᱜᱟᱱᱟ ᱢᱚᱦᱚᱞ ᱛᱮᱦᱮᱧ ᱵᱟᱸᱫᱷᱣᱟ ᱨᱮᱱᱟᱜ ᱠᱟᱛᱷᱟ, ᱚᱸᱰᱮ ᱦᱚᱸ ᱯᱚᱧᱪᱟᱭᱮᱛ ᱨᱮ ᱠᱚ, ᱚᱸᱰᱮ ᱦᱚᱸ ᱯᱷᱮᱠ ᱥᱟᱨᱴᱤᱯᱷᱤᱠᱮᱴ ᱢᱤᱫᱴᱟᱝ ᱚᱱᱠᱟ ᱠᱚ ᱮᱢ ᱞᱮᱫᱮᱭᱟ, ᱥᱚᱸᱜᱮ ᱛᱮᱠᱚ ᱥᱟᱵ ᱟᱠᱟᱫᱮᱭᱟ ᱵᱟᱸᱫᱷᱣᱟ ᱨᱮ᱾ ᱥᱚᱸᱜᱮ ᱥᱟᱵ ᱠᱟᱛᱮ ᱯᱨᱚᱫᱷᱟᱱ ᱠᱚ ᱦᱚᱨᱚᱵᱚᱨᱚ ᱠᱟᱱᱟ, ᱟᱢ ᱪᱮᱫᱟᱜ ᱱᱚᱝᱠᱟᱢ ᱠᱟᱹᱢᱤᱭᱟ? ᱦᱮᱸ ᱥᱮ? ᱦᱳᱭ, ᱦᱳᱭ᱾ ᱡᱟᱦᱟᱸ ᱛᱤᱥ ᱱᱚᱣᱟ ᱨᱮ ᱫᱚ ᱵᱷᱟᱹᱞᱤ ᱠᱟᱛᱷᱟ ᱠᱟᱱ ᱜᱮᱭᱟ, ᱟᱫᱚ ᱱᱚᱰᱮ ᱠᱟᱛᱷᱟ ᱥᱮᱴᱟᱨ ᱨᱮ ᱦᱤᱡᱩᱜ ᱛᱟᱞᱟᱝ ᱢᱮ᱾ ᱠᱮᱴᱟᱜᱚᱨᱤ ᱨᱮ ᱛᱤᱥ ᱨᱮ ᱱᱚᱣᱟ ᱵᱮᱝᱜᱚᱞ ᱫᱚ ᱱᱚᱝᱠᱟ ᱜᱮ ᱠᱟᱹᱢᱤ ᱪᱟᱞᱟᱜ ᱠᱟᱱᱟ, ᱡᱟᱦᱟᱸ ᱫᱚ ᱠᱟᱹᱢᱤ ᱦᱩᱭᱩᱜ ᱠᱟᱱ ᱵᱟᱝ ᱦᱩᱭᱩᱜ ᱠᱟᱱ, ᱢᱟᱱᱮ ᱠᱚᱢ ᱠᱚᱨᱮ ᱵᱟᱸᱠᱩᱲᱟ ᱟᱨ ᱱᱚᱣᱟ ᱯᱩᱨᱩᱞᱤᱭᱟᱹ ᱦᱚᱸ ᱠᱷᱟᱹᱱᱤᱠᱴᱟ, ᱟᱨ ᱱᱚᱣᱟ ᱛᱳᱢᱟᱨ ᱢᱮᱫᱤᱱᱤᱯᱩᱨ, ᱱᱚᱣᱟ ᱮᱞᱟᱠᱟ ᱨᱮᱫᱚ ᱱᱚᱣᱟ ᱨᱮᱱᱟᱜ ᱡᱚᱵᱚᱨ ᱠᱟᱹᱢᱤ ᱪᱟᱞᱟᱜ ᱠᱟᱱ ᱜᱮᱭᱟ᱾ ᱱᱚᱣᱟ ᱠᱚ ᱵᱤᱨᱳᱫ ᱤᱫᱤᱭᱮᱫ ᱜᱮᱭᱟ ᱠᱚ᱾ ᱦᱳᱭ, ᱦᱮᱸ ᱥᱮ? ᱦᱳᱭ, ᱟᱫᱚ ᱠᱟᱛᱷᱟ ᱫᱚ ᱱᱚᱰᱮ ᱱᱤᱭᱟᱹ ᱦᱤᱡᱩᱜ ᱠᱟᱱᱟ ᱜᱚᱝᱠᱮ, ᱡᱮ ᱱᱚᱜᱼᱚᱭ ᱡᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱮ ᱞᱟᱲᱟᱜ ᱠᱟᱱᱟᱭ, ᱛᱟᱦᱞᱮ ᱮᱴᱟᱜ ᱟᱹᱫᱤᱵᱟᱹᱥᱤ ᱫᱚ ᱵᱟᱠᱚ ᱞᱟᱲᱟᱜ ᱠᱟᱱᱟ, ᱛᱟᱦᱞᱮ ᱱᱚᱣᱟ ᱠᱤᱢ ᱢᱮᱱ ᱦᱚᱪᱚᱭᱮᱫᱟ ᱡᱮ ᱟᱵᱚᱣᱟᱜ ᱥᱟᱱᱛᱟᱲ ᱠᱳᱴᱟ ᱫᱚᱵᱚᱱ ᱵᱷᱮᱜᱟᱨᱟ? ᱵᱟᱝᱜᱮ, ᱵᱟᱝ, ᱚᱱᱟ ᱠᱟᱛᱷᱟ ᱵᱟᱝ ᱢᱮᱱ ᱦᱩᱭᱩᱜ ᱠᱟᱱᱟ᱾ ᱢᱟᱱᱮ ᱠᱤ, ᱚᱱᱟ ᱠᱟᱛᱷᱟ ᱫᱚ ᱵᱟᱝ ᱞᱟᱹᱭ ᱦᱩᱭᱩᱜ ᱠᱟᱱᱟ᱾ ᱢᱟᱱᱮ ᱵᱟᱝ, ᱵᱟᱝ, ᱜᱚᱝᱠᱮ, ᱱᱚᱜᱼᱚᱭ ᱡᱮ ᱵᱟᱠᱚ ᱞᱟᱲᱟᱜ ᱠᱟᱱᱟ, ᱛᱟᱦᱞᱮ ᱠᱷᱟᱡ ᱫᱚ ᱩᱱᱠᱩᱣᱟᱜ ᱵᱟᱠᱷᱨᱟ ᱵᱟᱧᱪᱟᱣ ᱫᱚ ᱪᱮᱫᱟᱜ ᱟᱵᱚ ᱫᱚ? ᱠᱟᱛᱷᱟ ᱨᱮ ᱚᱱᱟ ᱦᱚᱛᱮᱡ ᱛᱮᱜᱮ ᱮᱱᱟᱝ ᱪᱮᱫ ᱤᱧ ᱢᱮᱛᱟᱜ ᱢᱮᱭᱟ, ᱚᱱᱟ ᱦᱚᱛᱮᱡ ᱛᱮᱜᱮ ᱵᱟᱹᱧ ᱞᱟᱹᱭᱫᱟ᱾ ᱛᱮᱦᱮᱧ ᱡᱮᱢᱚᱱ ᱟᱯᱮ ᱧᱮᱞ ᱢᱮ, ᱵᱟᱝ, ᱵᱟᱝ, ᱟᱫᱚ ᱱᱚᱰᱮ ᱠᱟᱹᱴᱤᱡ ᱟᱸᱡᱚᱢ ᱢᱮ᱾ ᱢᱤᱫᱴᱟᱝ ᱞᱟᱡ ᱡᱩᱲᱩ, ᱟᱫᱚ ᱱᱚᱰᱮ ᱠᱷᱟᱡ ᱫᱚ ᱛᱟᱦᱞᱮ ᱪᱮᱫ, ᱟᱸᱡᱚᱢ ᱢᱮ, ᱟᱸᱡᱚᱢ ᱢᱮ ᱵᱚᱭᱦᱟ, ᱱᱚᱰᱮ ᱧᱮᱞ ᱢᱮ, ᱟᱸᱡᱚᱢ ᱢᱮ, ᱤᱧ ᱱᱚᱰᱮ ᱟᱢᱟᱜ ᱵᱚᱦᱚᱜ ᱨᱮ ᱛᱤ ᱤᱫᱤ ᱠᱟᱛᱮ ᱵᱟᱢ ᱞᱟᱹᱭ ᱫᱟᱲᱮᱭᱟᱜᱼᱟ᱾ ᱛᱤᱦᱤᱧ ᱡᱟᱦᱟᱸ ᱠᱟᱛᱷᱟ, ᱡᱮᱢᱚᱱ ᱥᱟᱵ ᱠᱟᱜ ᱢᱮ, ᱟᱯᱮ ᱯᱮ ᱢᱮᱱᱮᱫ ᱛᱟᱵᱚᱱᱟ, ᱚᱸᱰᱮ ᱤᱧᱟᱜ, ᱢᱟᱱᱮ, ᱟᱞᱮ ᱟᱯᱮ ᱫᱚ ᱱᱚᱰᱮ ᱠᱷᱚᱱ ᱜᱮ ᱠᱟᱛᱷᱟ ᱫᱚ ᱵᱷᱮᱜᱟᱨᱚᱜ ᱠᱟᱱᱟ᱾ ᱚᱱᱟ ᱦᱚᱛᱮᱡ ᱛᱮ ᱱᱚᱣᱟ ᱠᱟᱛᱷᱟᱧ ᱞᱟᱹᱭᱟ, ᱟᱨ ᱟᱢ ᱢᱤᱛᱟᱹᱧᱟ ᱱᱚᱝᱠᱟᱢ ᱞᱟᱹᱭᱫᱟ᱾ ᱤᱧ ᱫᱚ ᱵᱟᱹᱧ ᱢᱮᱱᱟ ᱚᱱᱟ ᱫᱚ᱾ ᱦᱮᱸ, ᱢᱮᱱᱟ ᱱᱚᱰᱮ ᱟᱢᱮᱢ, ᱟᱞᱮ ᱟᱯᱮ, ᱱᱚᱜᱼᱚᱭ ᱡᱮᱢᱚᱱ ᱟᱯᱮ ᱯᱮ ᱢᱮᱱᱮᱫ ᱛᱟᱵᱚᱱᱟ ᱥᱟᱨᱱᱟ ᱫᱷᱚᱨᱚᱢ, ᱦᱮᱸ ᱥᱮ? ᱦᱮᱸ᱾ ᱥᱟᱱᱛᱟᱲ ᱠᱚᱜᱮ ᱯᱮ ᱫᱟᱹᱲ ᱞᱟᱦᱟ ᱵᱟᱲᱟᱭ ᱠᱟᱱᱟ, ᱢᱮᱱᱠᱷᱟᱱ ᱟᱹᱫᱤᱵᱟᱹᱥᱤ ᱫᱚ ᱢᱤᱫᱴᱟᱝ ᱜᱟᱱᱮᱢ ᱩᱫᱩᱜ ᱫᱟᱲᱮᱭᱟᱹᱧᱟ, ᱟᱢᱟᱜ ᱵᱚᱦᱚᱜ ᱨᱮ ᱛᱤ ᱫᱚᱦᱚ ᱠᱟᱛᱮᱢ ᱩᱫᱩᱜ ᱫᱟᱲᱮᱭᱟᱹᱧᱟ ᱡᱮ ᱥᱟᱨᱱᱟ ᱫᱷᱚᱨᱚᱢ ᱞᱟᱹᱜᱤᱫ ᱚᱠᱚᱭ ᱠᱚ ᱞᱟᱹᱲᱦᱟᱹᱭᱮᱫᱟ? ᱮᱠᱢᱟᱛᱨᱚ ᱟᱵᱚᱨᱮᱱ ᱥᱟᱱᱛᱟᱲ ᱜᱮ ᱠᱚ ᱫᱟᱹᱲ ᱵᱟᱲᱟᱭ ᱠᱟᱱᱟ᱾ ᱱᱤᱭᱟᱹ ᱞᱮ ᱵᱟᱲᱟᱭᱟ ᱜᱚᱝᱠᱮ, ᱡᱮ ᱟᱹᱫᱤᱵᱟᱹᱥᱤ ᱞᱟᱹᱜᱤᱫ ᱫᱚ ᱢᱤᱫᱴᱤᱡ ᱜᱮ ᱫᱷᱚᱨᱚᱢ ᱠᱳᱰ ᱧᱟᱢᱚᱜᱼᱟ᱾ ᱦᱮᱸ ᱛᱚ, ᱟᱫᱚ ᱚᱱᱟ ᱦᱚᱛᱮᱡ ᱛᱮ ᱟᱸᱡᱚᱢ ᱢᱮ, ᱱᱚᱰᱮ ᱟᱸᱡᱚᱢ ᱢᱮ, ᱡᱮ ᱱᱤᱛ ᱫᱷᱟᱹᱵᱤᱡ ᱵᱟᱝ, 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 ᱱᱚᱰᱮ ᱜᱮᱛᱚ, ᱱᱚᱰᱮ ᱜᱮᱛᱚ ᱟᱫᱚ ᱦᱟᱸᱜ᱾ ᱤᱧᱟᱹᱜ ᱠᱟᱛᱷᱟ ᱟᱸᱡᱚᱢ ᱢᱮ᱾ ᱛᱟᱦᱞᱮ ᱢᱤᱫᱴᱟᱝ ᱜᱟᱱ ᱟᱹᱫᱤᱵᱟᱹᱥᱤ ᱜᱟᱱ ᱟᱢ ᱢᱤᱫᱴᱟᱝ ᱜᱟᱱᱮᱢ ᱥᱚᱸᱜᱮ ᱠᱟᱛᱮᱢ ᱫᱚᱦᱚ ᱫᱟᱲᱮ ᱠᱟᱣᱫᱮ, ᱩᱫᱩᱜ ᱟᱹᱧ ᱢᱮᱥᱮ᱾ ᱟᱪᱪᱷᱟ, ᱱᱚᱜᱼᱚᱭ ᱡᱮ ᱵᱟᱠᱚ ᱜᱚᱲᱚᱜ ᱠᱟᱱᱟ, ᱱᱚᱜᱼᱚᱭ ᱡᱮ ᱵᱟᱠᱚ ᱜᱚᱲᱚᱜ ᱠᱟᱱᱟ, ᱛᱟᱦᱞᱮ ᱱᱚᱣᱟ ᱠᱟᱛᱷᱟ ᱪᱮᱫ ᱮᱢ ᱢᱮᱱᱫᱟ ᱡᱮ ᱠᱳᱴᱟ ᱵᱟᱠᱷᱨᱟ ᱨᱮ ᱟᱵᱚ ᱥᱟᱱᱛᱟᱲ ᱢᱚᱛᱚ ᱢᱮᱱ ᱠᱟᱜ ᱢᱮᱭᱟ, ᱚᱱᱟ ᱦᱚᱛᱮᱡ ᱛᱮᱜᱮ ᱤᱧ ᱮᱱᱟᱝ ᱞᱟᱹᱞᱟᱹᱭ ᱛᱤᱧ ᱵᱟᱫᱽᱫᱷᱚᱭᱮᱱᱟ ᱡᱮ ᱟᱢᱟᱜ ᱚᱲᱟᱜ ᱫᱟᱜ ᱡᱚᱨᱚᱜ ᱠᱟᱱᱟ, ᱦᱚᱲ ᱚᱲᱟᱜ ᱫᱟᱫᱟᱜ ᱪᱮᱫᱟᱜ ᱮᱢ ᱪᱟᱞᱟᱜ ᱠᱟᱱᱟ ᱵᱚᱭᱦᱟ? ᱪᱮᱫᱟᱜ ᱮᱢ ᱪᱟᱞᱟᱜ ᱠᱟᱱᱟ ᱞᱟᱹᱭ ᱞᱮᱢ ᱢᱟ? ᱟᱢ ᱫᱚ ᱟᱢᱟᱜ ᱫᱚ ᱵᱟᱢ ᱧᱮᱞ ᱮᱫᱟ᱾ ᱚᱱᱟ ᱦᱚᱛᱮᱡ ᱛᱮᱜᱮ ᱛᱚᱧ ᱢᱮᱱᱫᱟ, ᱢᱤᱫᱴᱤᱡ ᱚᱲᱟᱜ ᱨᱮ ᱢᱮᱱᱟᱜ ᱢᱮᱭᱟ, ᱛᱟᱦᱞᱮ ᱟᱢᱮᱢ ᱫᱟᱵ ᱞᱮᱠᱷᱟᱡ ᱜᱮᱛᱚ ᱡᱚᱛᱚ ᱦᱚᱲ ᱠᱚ ᱞᱟᱹᱜᱤᱫ ᱠᱚ ᱫᱟᱵᱚᱜᱼᱟ᱾ ᱦᱮᱸ ᱛᱚ, ᱟᱫᱚ ᱟᱢᱟᱜ ᱚᱱᱟ ᱠᱟᱛᱷᱟᱧ ᱞᱟᱹᱭᱫᱟ, ᱚᱱᱟ ᱛᱮᱜᱮ ᱵᱟᱹᱧ ᱢᱮᱛᱟᱫ ᱢᱮᱭᱟ ᱡᱮ ᱟᱢ ᱫᱚ ᱟᱢᱟᱜ ᱵᱚᱦᱚᱜ ᱨᱮ ᱛᱤ ᱤᱫᱤ ᱠᱟᱛᱮ ᱵᱟᱢ ᱞᱟᱹᱭ ᱫᱟᱲᱮᱭᱟᱜᱼᱟ ᱡᱮ ᱢᱤᱫᱴᱟᱝ ᱜᱟᱱ ᱦᱚᱸ ᱛᱮᱦᱮᱧ ᱟᱢ ᱵᱟᱢ ᱩᱫᱩᱜ ᱫᱟᱲᱮᱧᱟ ᱞᱟᱲᱠᱟ, ᱵᱟᱢ ᱩᱫᱩᱜ ᱫᱟᱲᱮᱧᱟ ᱦᱳ, ᱵᱟᱢ ᱩᱫᱩᱜ ᱫᱟᱲᱮᱧᱟ ᱢᱩᱰᱟᱹ, ᱢᱤᱫᱴᱟᱝ ᱜᱟᱱ ᱥᱟᱨᱱᱟ ᱞᱟᱹᱭ ᱛᱮᱠᱚ ᱞᱟᱹᱲᱦᱟᱹᱭᱫᱟ, ᱢᱤᱫᱴᱟᱝ ᱜᱟᱱ ᱟᱯᱮ ᱥᱟᱶᱛᱮ ᱢᱮᱱᱟᱜ ᱠᱚᱣᱟ? ᱦᱳᱭ, ᱚᱱᱟ ᱜᱮᱛᱚᱧ ᱢᱮᱱᱫᱟ, ᱛᱟᱦᱞᱮ ᱱᱚᱜᱼᱚᱭ ᱡᱮ ᱵᱷᱮᱜᱟᱨ ᱠᱳᱴᱟ ᱞᱟᱹᱜᱤᱫ ᱵᱚᱱ ᱞᱟᱹᱲᱦᱟᱹᱭ ᱠᱟᱱᱟ, ᱟᱵᱚᱣᱟᱜ ᱯᱷᱮᱠ ᱮᱥᱴᱤ ᱞᱟᱹᱜᱤᱫ ᱵᱚᱱ ᱞᱟᱹᱲᱦᱟᱹᱭ ᱠᱟᱱᱟ, ᱥᱟᱱᱛᱟᱲ ᱢᱚᱛᱚ ᱵᱚᱱ ᱞᱟᱹᱲᱦᱟᱹᱭ ᱠᱟᱱᱟ, ᱛᱟᱦᱞᱮ ᱟᱵᱚᱣᱟᱜ ᱵᱟᱠᱷᱨᱟ ᱚᱱᱟ ᱠᱳᱴᱟ ᱵᱚᱱ ᱵᱷᱮᱜᱟᱨᱟ ᱠᱤ ᱮᱴᱟᱜ ᱟᱹᱫᱤᱵᱟᱹᱥᱤ ᱠᱷᱚᱱᱟᱜ? ᱵᱷᱮᱜᱟᱨ ᱫᱚ ᱵᱟᱵᱚᱱ ᱵᱷᱮᱜᱟᱨᱟ, ᱵᱟᱝ᱾ ᱛᱚᱵᱮ ᱪᱮᱫᱟᱜ ᱵᱟᱵᱚᱱ ᱵᱷᱮᱜᱟᱨᱟ? ᱱᱚᱜᱼᱚ ᱱᱚᱰᱮ ᱜᱮ ᱠᱟᱛᱷᱟ ᱨᱮᱱᱟᱜ ᱵᱩᱡᱷᱟᱹᱣ ᱨᱮᱱᱟᱜ ᱡᱤᱱᱤᱥ ᱠᱟᱱᱟ᱾ ᱞᱟᱹᱠᱛᱤ ᱯᱟᱲᱟ ᱵᱷᱮᱜᱟᱨ ᱟᱵᱚᱱ, ᱞᱟᱹᱠᱛᱤ ᱯᱟᱲᱟ ᱞᱮᱠᱷᱟᱱ ᱵᱚᱱ ᱵᱷᱮᱜᱟᱨᱟ᱾ ᱵᱷᱮᱜᱟᱨ ᱵᱚᱱ ᱧᱟᱢᱟ? ᱵᱷᱮᱜᱟᱨ ᱵᱚᱱ ᱧᱟᱢᱟ? ᱧᱟᱢ ᱟᱵᱚᱱ ᱥᱮ ᱵᱟᱵᱚᱱ ᱧᱟᱢᱟ, ᱡᱟᱦᱟᱸᱭ ᱮᱢᱚᱜ ᱩᱱᱤ ᱵᱩᱡᱟᱭ᱾ ᱚᱱᱠᱟ ᱞᱮᱠᱷᱟᱱ ᱫᱚ ᱵᱟᱝ ᱦᱩᱭᱩᱜᱼᱟ᱾ ᱵᱟᱝ, ᱚᱱᱟ ᱫᱚ ᱟᱵᱚ ᱫᱚ ᱵᱟᱵᱚ ᱵᱤᱪᱟᱹᱨᱟ᱾ ᱩᱱᱤ ᱟᱵᱚᱭ ᱮᱢᱟ ᱵᱚᱱᱟ ᱥᱮ ᱵᱟᱭ ᱮᱢᱟ ᱵᱚᱱᱟ, ᱚᱱᱟ ᱫᱚ ᱩᱱᱤᱭᱟᱜ ᱵᱮᱯᱟᱨ ᱠᱟᱱᱟ᱾ ᱚᱱᱟ ᱫᱚ ᱟᱵᱚ ᱫᱚ ᱵᱤᱪᱟᱹᱨ ᱨᱮᱱᱟᱜ ᱫᱟᱲᱮ ᱵᱟᱹᱱᱩᱜ ᱛᱟᱵᱚᱱᱟ, ᱚᱱᱟ ᱟᱵᱚᱣᱟᱜ ᱛᱤᱨᱮ ᱠᱚᱞᱚᱢ ᱰᱟᱱᱴᱤᱡ ᱦᱚᱸ ᱵᱟᱹᱱᱩᱜᱼᱟ᱾ ᱚᱱᱟ ᱫᱚ ᱡᱟᱦᱟᱸᱭᱟᱜ ᱛᱤᱨᱮ ᱠᱚᱞᱚᱢ ᱰᱟᱱᱴᱤᱡ, ᱩᱱᱤ ᱵᱤᱪᱟᱹᱨ ᱵᱤᱥᱞᱮᱥᱚᱱᱟᱭ ᱟᱨᱮ ᱧᱮᱞᱟᱭ᱾ ᱟᱫᱚ ᱚᱱᱟ ᱜᱮᱛᱚ ᱠᱚ ᱢᱮᱛᱟᱜ ᱠᱟᱱᱟ, ᱚᱱᱟ ᱜᱮᱛᱚ ᱠᱚ ᱢᱮᱛᱟᱜ ᱠᱟᱱᱟ ᱥᱚᱝᱵᱤᱫᱷᱟᱱ, ᱡᱟᱦᱟᱸ ᱫᱚ ᱟᱹᱱ ᱟᱹᱨᱤ ᱠᱮᱴᱮᱡ ᱥᱟᱺᱦᱤᱡ ᱚᱞ ᱢᱮᱱᱟᱜᱼᱟ᱾ ᱚᱱᱟ ᱟᱫᱷᱟᱨ ᱛᱮ ᱟᱢ ᱵᱷᱮᱜᱟᱨ ᱫᱟᱲᱮᱭᱟᱜ ᱟᱢ ᱠᱤ? ᱚᱱᱟᱢ ᱵᱷᱮᱜᱟᱨ ᱫᱟᱲᱮᱭᱟᱜᱼᱟ ᱠᱤ? ᱟᱹᱫᱤᱵᱟᱹᱥᱤ ᱠᱳᱴᱟ ᱠᱷᱚᱱᱟᱜ ᱥᱟᱱᱛᱟᱲ ᱮᱠᱞᱟ ᱠᱳᱴᱟᱢ ᱧᱟᱢᱟ ᱠᱤ? ᱚᱱᱟ ᱫᱚ ᱟᱢ ᱵᱤᱪᱟᱹᱨ ᱫᱚ ᱵᱟᱝ, ᱟᱢ ᱵᱤᱪᱟᱹᱨ ᱫᱚ ᱪᱮᱫ ᱮᱢ ᱪᱟᱞᱟᱜᱼᱟ? ᱤᱧ ᱵᱤᱪᱟᱹᱨ ᱦᱚᱸ ᱵᱟᱹᱧ ᱪᱟᱞᱟᱜᱼᱟ᱾ ᱟᱢ ᱫᱚ ᱠᱚᱭ ᱢᱟᱹᱞᱤᱠ, ᱟᱢ ᱦᱚᱸᱢ ᱠᱚᱭᱟ, ᱟᱢ ᱢᱤᱫᱴᱮᱱ ᱠᱷᱚᱠᱚᱭ ᱵᱟᱞᱟ ᱠᱟᱱᱟᱢ, ᱟᱨ ᱢᱤᱫ ᱦᱚᱲ ᱠᱷᱚᱠᱚᱭ ᱵᱟᱞᱟ ᱠᱟᱱᱟᱭ, ᱢᱤᱫᱴᱟᱝ ᱚᱲᱟᱜ ᱞᱟᱝ ᱵᱚᱞᱚᱭᱮᱱᱟ ᱠᱷᱚᱠᱚᱭ᱾ ᱮᱨᱯᱚᱨᱮ ᱠᱷᱚᱠᱚᱭᱮ ᱮᱢᱚᱜᱼᱟ ᱥᱮ ᱵᱟᱝ ᱮᱢᱚᱜᱼᱟ, ᱚᱱᱟ ᱫᱚ ᱩᱱᱤᱭᱟᱜ ᱠᱟᱛᱷᱟ ᱠᱟᱱᱟ᱾ ᱦᱮᱸ? ᱟᱨ ᱞᱟᱦᱟ ᱨᱮᱜᱮ ᱟᱢ ᱜᱮᱢ ᱞᱟᱹᱭᱫᱟ, "ᱮᱭ, ᱟᱢ ᱫᱚ ᱵᱟᱠᱚ ᱮᱢᱟᱢᱟ, ᱟᱢ ᱫᱚ ᱭᱟ ᱵᱟᱠᱚ ᱮᱢᱟᱢᱟ, ᱟᱢ ᱜᱮ ᱤᱧᱮᱢ ᱱᱚᱰᱮ ᱫᱚ ᱱᱚᱝᱠᱟᱱᱟᱜ ᱠᱟᱛᱷᱟᱢ ᱢᱮᱱ ᱦᱚᱪᱚᱭᱮᱫᱟ, ᱛᱟᱦᱞᱮ ᱠᱷᱟᱡ ᱫᱚ ᱟᱨᱮ, ᱵᱮᱠᱠᱷᱟ ᱫᱚ ᱱᱚᱣᱟ ᱜᱮ ᱦᱩᱭᱩᱜ ᱫᱚᱨᱠᱟᱨ ᱠᱟᱱᱟ ᱵᱷᱟᱹᱭ᱾ ᱵᱮᱠᱠᱷᱟ ᱫᱚ ᱱᱚᱣᱟ ᱦᱩᱭᱩᱜ ᱫᱚᱨᱠᱟᱨ, ᱟᱢ ᱡᱟᱦᱟᱸ ᱞᱮᱠᱟᱢ ᱞᱟᱹᱭᱫᱟ, ᱟᱢ ᱪᱤᱠᱟᱹᱛᱮᱢ ᱮᱢᱚᱜ ᱟᱠᱚ ᱥᱮ ᱵᱟᱠᱚ ᱮᱢᱚᱜᱼᱟ? ᱟᱢ ᱪᱤᱠᱟᱹᱛᱮᱢ ᱵᱩᱡᱽ ᱠᱮᱫᱟ? ᱤᱧ ᱢᱟ ᱱᱚᱰᱮ ᱢᱟ ᱱᱚᱣᱟ ᱠᱟᱛᱷᱟᱧ ᱵᱩᱡᱮᱫ, ᱟᱢ ᱫᱚ ᱛᱟᱦᱞᱮ ᱜᱟᱯᱟ ᱫᱤᱱ ᱫᱚᱢ ᱢᱮᱱᱟ ᱤᱧ ᱵᱮᱠᱛᱤᱜᱚᱛᱚ ᱞᱟᱹᱜᱤᱫ ᱫᱷᱚᱨᱚᱢ ᱠᱳᱰ ᱫᱚᱧ ᱧᱟᱢᱟ᱾ ᱱᱚᱣᱟ ᱠᱟᱛᱷᱟ ᱫᱚ ᱦᱟᱸᱜ ᱤᱧ ᱫᱚ ᱪᱤᱠᱟᱹᱛᱤᱧ ᱦᱮᱸ ᱟᱛᱟᱢᱟ? ᱵᱟᱝ ᱜᱚᱢᱠᱮ, ᱱᱚᱰᱮ ᱜᱮᱛᱚ᱾ ᱡᱟᱦᱟᱸᱭᱟᱜ ᱠᱚᱠᱚᱭ ᱨᱮᱱᱟᱜ ᱤᱪᱪᱷᱟᱹ ᱢᱮᱱᱟᱜᱼᱟ, ᱡᱚᱛᱚ ᱨᱮᱜᱮ ᱠᱚᱭᱟᱭ᱾ ᱩᱱᱤ ᱠᱚᱭᱟ, ᱞᱟᱹᱠᱛᱤ ᱯᱟᱲᱟᱜ ᱠᱷᱟᱡ ᱮ ᱱᱟᱹᱭ ᱮ ᱠᱚᱭᱟ᱾ ᱪᱮᱫᱟᱜ? ᱡᱚᱠᱷᱚᱱ ᱦᱤᱱᱫᱩ ᱠᱚᱣᱟᱜ ᱫᱚᱨᱠᱟᱨ ᱛᱟᱦᱮᱸ ᱠᱟᱱᱟ, ᱦᱤᱱᱫᱩ ᱠᱚ ᱠᱚᱭ ᱠᱟᱫᱟ, ᱩᱱᱠᱩᱭ ᱮᱢ ᱠᱟᱜ ᱠᱚᱣᱟᱭ᱾ ᱩᱱᱠᱩ ᱠᱚᱢ ᱢᱮᱡᱚᱨᱤᱴᱤ ᱯᱟᱨᱥᱮᱱ ᱡᱟᱦᱟᱸᱭ ᱠᱚᱠᱚ ᱠᱚᱞᱚᱢ ᱠᱳᱰ ᱠᱚ ᱧᱟᱢ ᱠᱟᱫᱟ, ᱩᱱᱠᱩ ᱫᱚ ᱯᱚᱨᱤᱥᱚᱝᱠᱷᱟᱱ ᱠᱚᱢ, ᱩᱱᱠᱩᱭ ᱮᱢ ᱠᱟᱜ ᱠᱚᱣᱟᱭ᱾ ᱟᱨᱮ ᱪᱮᱫᱟᱜ ᱵᱟᱭ ᱮᱢᱚᱜᱼᱟ? ᱠᱚᱠᱚᱭ ᱫᱚ ᱠᱚᱠᱚᱭ ᱜᱮ᱾ ᱦᱳᱭ, ᱟᱫᱚ ᱠᱚᱭ ᱞᱮᱠᱷᱟᱡ ᱫᱚ ᱵᱤᱪᱟᱹᱨ ᱟᱞᱚᱢ ᱪᱟᱞᱟᱜᱼᱟ᱾ ᱥᱚᱝᱵᱤᱫᱷᱟᱱ ᱪᱮᱫ ᱠᱟᱱᱟ ᱵᱟᱝ ᱠᱟᱱᱟ ᱟᱢ ᱫᱚ ᱩᱱᱟᱹᱜ ᱫᱚ ᱵᱟᱢ ᱵᱟᱲᱟᱭᱟ᱾ ᱟᱢ ᱫᱚ ᱥᱚᱝᱵᱤᱫᱷᱟᱱ ᱨᱮᱱᱟᱜ ᱪᱮᱫ ᱠᱟᱱᱟ ᱵᱟᱝ ᱠᱟᱱᱟ᱾ ᱟᱫᱚ ᱥᱚᱝᱵᱤᱫᱷᱟᱱ ᱵᱟᱢ ᱧᱮᱞ ᱠᱷᱟᱡ ᱥᱚᱝᱵᱤᱫᱷᱟᱱ ᱚᱱᱟ ᱛᱮᱜᱮ ᱛᱚᱵᱚ ᱠᱚᱭᱮᱜᱼᱟ ᱥᱮ? ᱦᱮᱸ, ᱥᱚᱝᱵᱤᱫᱷᱟᱱ ᱚᱱᱟ ᱛᱮᱜᱮ ᱵᱚ ᱠᱚᱭᱮᱜᱼᱟ ᱥᱮ? ᱥᱚᱝᱵᱤᱫᱷᱟᱱ ᱦᱚᱭᱛᱳ ᱟᱢᱟᱜ ᱢᱚᱪᱟ ᱨᱮ ᱞᱟᱴᱷᱟ ᱢᱮᱱᱟᱜᱼᱟ, ᱱᱤᱭᱟᱹ ᱜᱮ ᱵᱷᱟᱹᱭ, ᱢᱮᱱᱠᱷᱟᱱ ᱥᱚᱝᱵᱤᱫᱷᱟᱱ ᱨᱮᱱᱟᱜ ᱯᱩᱨᱟᱹᱯᱩᱨᱤ ᱠᱨᱟᱭᱴᱮᱨᱤᱭᱟ ᱫᱚ ᱟᱢ ᱴᱷᱮᱱ ᱵᱟᱲᱟᱭ ᱵᱟᱹᱱᱩᱜᱼᱟ, ᱦᱮᱸ ᱥᱮ? ᱥᱚᱝᱵᱤᱫᱷᱟᱱ ᱪᱮᱫ ᱛᱮ ᱵᱮᱱᱟᱣ ᱠᱟᱱᱟ? ᱡᱟᱦᱟᱸ ᱛᱤᱱᱟᱹᱜ ᱤᱧ ᱵᱟᱰᱟᱭ ᱦᱮᱱᱟᱜ ᱛᱤᱧᱟᱹ ᱚᱱᱟ ᱜᱮᱛᱚ, ᱟᱵᱚ ᱡᱟᱦᱟᱸ ᱛᱤᱱᱟᱹᱜ ᱵᱚᱱ ᱠᱚᱭ ᱠᱟᱱᱟ ᱥᱚᱝᱵᱤᱫᱷᱟᱱ ᱟᱫᱷᱟᱨ ᱛᱮᱜᱮ ᱵᱚᱱ ᱠᱚᱭ ᱠᱟᱱᱟ ᱥᱮ? ᱱᱚᱜᱼᱚᱭ ᱡᱮ ᱯᱷᱮᱠ ᱮᱥᱴᱤ ᱤᱫᱤ ᱠᱟᱛᱮ ᱵᱚᱱ ᱞᱟᱹᱲᱦᱟᱹᱭ ᱠᱟᱱᱟ, ᱥᱚᱝᱵᱤᱫᱷᱟᱱ ᱟᱫᱷᱟᱨ ᱛᱮᱜᱮ ᱛᱚ ᱵᱚᱱ ᱨᱚᱲ ᱠᱟᱱᱟ ᱥᱮ? ᱟᱵᱚ ᱵᱚᱱ ᱠᱚᱭᱟ, ᱮᱴᱟᱜ ᱦᱚᱲᱟᱜ ᱨᱮᱸᱜᱮᱡ ᱮᱴᱟᱜ ᱦᱚᱲ ᱠᱚ ᱠᱚᱭᱟ᱾ ᱚᱠᱚᱭ ᱮᱢᱚᱜᱼᱟ ᱵᱟᱭ ᱮᱢᱚᱜᱼᱟ ᱚᱱᱟ ᱫᱚ ᱩᱱᱤᱭ ᱵᱩᱡᱟ, ᱚᱱᱟ ᱫᱚ ᱵᱟᱵᱚᱱ ᱪᱤᱱᱛᱟᱹ ᱵᱷᱟᱵᱽᱱᱟᱭᱟ᱾ ᱦᱚᱸᱜᱼᱚ ᱱᱟ ᱵᱮᱠᱠᱷᱟ ᱫᱚ ᱟᱯᱮᱭᱟᱜ ᱵᱷᱩᱞ ᱜᱮᱭᱟ, ᱞᱟᱦᱟ ᱠᱷᱚᱱ ᱜᱮᱯᱮ ᱟᱯᱮ ᱜᱮᱯᱮ ᱵᱮᱠᱠᱷᱟᱭᱮᱫ ᱛᱟᱵᱚᱱᱟ ᱡᱮ ᱱᱚᱝᱠᱟ ᱞᱮᱠᱷᱟᱱ ᱵᱟᱠᱚ ᱮᱢᱚᱜᱼᱟ, ᱦᱟᱱᱠᱟ ᱞᱮᱠᱷᱟᱱ ᱵᱟᱠᱚ ᱮᱢᱚᱜᱼᱟ, ᱚᱱᱟ ᱫᱚ ᱟᱯᱮ ᱜᱮᱯᱮ ᱵᱤᱪᱟᱹᱨᱮᱫ ᱛᱟᱵᱚᱱᱟ, ᱢᱮᱱᱠᱷᱟᱱ ᱚᱱᱟ ᱠᱟᱛᱷᱟ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱚᱱᱟ ᱵᱮᱠᱠᱷᱟ, ᱥᱚᱡᱟ ᱠᱟᱛᱷᱟ ᱵᱮᱠᱠᱷᱟ, ᱟᱢ ᱢᱤᱫᱴᱟᱝ ᱵᱷᱤᱠᱟᱨᱤ, ᱤᱧ ᱢᱤᱫᱴᱟᱝ ᱵᱷᱤᱠᱟᱨᱤ, ᱢᱤᱫᱴᱟᱝ ᱜᱨᱤᱦᱚᱥᱛᱷᱚ ᱞᱟᱝ ᱵᱚᱞᱚ ᱠᱟᱱᱟ ᱵᱷᱟᱹᱭ, ᱚᱸᱰᱮ ᱫᱚ ᱟᱞᱟᱝ ᱚᱠᱚᱭ ᱠᱚ ᱮᱢᱟ ᱞᱟᱝᱟ, ᱵᱟᱱᱟ ᱦᱚᱲ ᱠᱚ ᱮᱢᱟ ᱞᱟᱝᱟ ᱥᱮ ᱢᱤᱫ ᱦᱚᱲ ᱠᱚ ᱮᱢᱟᱭᱟ, ᱚᱱᱟ ᱫᱚ ᱩᱱᱠᱩ ᱠᱚ ᱵᱩᱡᱟ᱾ ᱟᱨ ᱵᱚᱞᱚᱜ ᱥᱚᱢᱚᱭ ᱜᱮ ᱯᱟᱞᱮᱱ ᱟᱢ ᱜᱮᱢ ᱢᱤᱛᱟᱹᱧ ᱠᱟᱱᱟ, "ᱮᱭ, ᱟᱢ ᱫᱚ ᱟᱞᱚᱢ ᱵᱚᱞᱚᱜᱼᱟ, ᱵᱟᱠᱚ ᱮᱢᱟᱢᱟ᱾" ᱱᱚᱜᱼᱚ ᱱᱟ ᱢᱟᱱᱚᱥᱤᱠᱚᱛᱟ ᱜᱮ ᱛᱚ ᱵᱷᱩᱞ ᱛᱟᱯᱮ ᱟᱯᱮ ᱫᱚ᱾ ᱩᱱᱤ ᱤᱧ ᱦᱚᱸ ᱠᱚᱭ ᱦᱚᱪᱚᱣᱟᱹᱧ ᱢᱮ, ᱩᱱᱤ ᱠᱚᱭᱟᱭ, ᱟᱨ ᱤᱧ ᱫᱚ ᱵᱟᱢ ᱠᱚᱭ ᱦᱚᱪᱚᱣᱟᱹᱧᱟ, ᱟᱢ ᱫᱚᱢ ᱠᱚᱭᱟ, ᱤᱧ ᱫᱚ ᱵᱟᱢ ᱠᱚᱭ ᱦᱚᱪᱚᱣᱟᱹᱧᱟ, ᱱᱚᱣᱟ ᱫᱚ ᱠᱟᱛᱷᱟ ᱫᱚ ᱵᱟᱝ ᱠᱟᱱᱟ᱾ ᱱᱚᱜᱼᱚ ᱱᱟ ᱦᱩᱭᱩᱜ ᱠᱟᱱᱟ 1 ᱱᱚᱢᱵᱚᱨ ᱵᱮᱠᱠᱷᱟ᱾ ᱟᱢ ᱵᱷᱟᱜᱮ ᱴᱷᱤᱠ ᱵᱮᱠᱠᱷᱟ ᱞᱮᱢ᱾ ᱠᱟᱛᱷᱟ ᱟᱸᱡᱚᱢ ᱢᱮ ᱜᱚᱝᱠᱮ, ᱠᱚᱭ ᱫᱚᱢ ᱫᱟᱲᱮᱭᱟᱜ ᱜᱮᱭᱟ, ᱞᱮᱠᱤᱱ ᱟᱢ ᱧᱟᱢᱟᱢ ᱛᱚ, ᱚᱱᱟ ᱦᱚᱸᱛᱚ ᱧᱮᱞ ᱦᱩᱭᱩᱜᱼᱟ᱾ ᱟᱫᱚ ᱟᱢ ᱫᱚ ᱞᱟᱦᱟ ᱠᱷᱚᱱ ᱜᱮᱢ ᱞᱟᱹᱭ ᱫᱚ ᱵᱟᱠᱚ ᱮᱢᱟᱢᱟ, ᱵᱟᱠᱚ ᱮᱢᱟᱢᱟ᱾ ᱟᱢ ᱪᱤᱠᱟᱹᱛᱮᱢ ᱵᱟᱲᱟᱭ ᱠᱮᱫᱟ ᱵᱟᱭ ᱮᱢᱚᱜᱼᱟ? ᱤᱧ ᱫᱩᱧ ᱵᱟᱲᱟᱭᱟ, ᱚᱱᱟ ᱛᱮᱧ ᱞᱟᱹᱭ ᱠᱮᱜᱼᱟ᱾ ᱵᱟᱲᱟᱭᱟᱹᱧ, ᱚᱱᱟ ᱠᱟᱨᱚᱱ ᱛᱤᱧ ᱞᱟᱹᱭ ᱠᱮᱜᱼᱟ᱾ ᱵᱟᱝ, ᱵᱟᱝ, ᱚᱱᱟ ᱠᱟᱛᱷᱟ ᱫᱚ ᱵᱷᱩᱞ ᱜᱮᱭᱟ᱾ ᱟᱨᱚᱢ ᱢᱮᱱᱫᱟ ᱵᱟᱝ, ᱵᱟᱝ, ᱤᱧ ᱵᱟᱲᱟᱭᱟᱹᱧ ᱚᱱᱟ ᱠᱟᱨᱚᱱ᱾ ᱱᱚᱰᱮ ᱟᱸᱡᱚᱢ ᱢᱮ ᱜᱚᱝᱠᱮ, ᱡᱩᱫᱤ ᱢᱤᱫᱴᱟᱝ ᱵᱷᱮᱠᱮᱱᱥᱤ ᱩᱰᱩᱠᱚᱜᱼᱟ, ᱚᱱᱟᱨᱮ ᱡᱩᱫᱤ 1000 ᱪᱟᱹᱠᱨᱤ ᱠᱚ ᱱᱤᱭᱳᱜᱚᱜᱼᱟ, ᱟᱨ ᱚᱸᱰᱮ ᱡᱩᱫᱤ ᱠᱚᱭᱮᱠ ᱞᱟᱠᱷ ᱠᱚ ᱮᱯᱞᱟᱭᱟ, ᱛᱟᱦᱞᱮ ᱡᱚᱛᱚ ᱦᱚᱲ ᱪᱟᱹᱠᱨᱤ ᱠᱚ ᱧᱟᱢᱟ ᱥᱮ 1000 ᱦᱚᱲ ᱠᱚ ᱪᱟᱹᱠᱨᱤ ᱠᱚ ᱧᱟᱢᱟ? ᱟᱸᱡᱚᱢ ᱞᱮᱢ᱾ ᱟᱫᱚ ᱱᱚᱰᱮ ᱟᱢ ᱫᱚ ᱱᱚᱰᱮᱢ ᱢᱮᱱᱟ ᱡᱮ ᱟᱞᱮ ᱫᱚ 10 ᱞᱟᱠᱷ ᱞᱮ ᱮᱯᱞᱟᱭ ᱠᱟᱫᱟ, 10 ᱞᱟᱠᱷ ᱦᱚᱲ ᱜᱮ ᱪᱟᱹᱠᱨᱤ ᱪᱟᱹᱭ, ᱚᱸᱰᱮ ᱢᱟ ᱵᱷᱮᱠᱮᱱᱴ ᱢᱟ 1000 ᱦᱮᱱᱟᱜ᱾ ᱟᱸᱡᱚᱢ ᱢᱮ, ᱟᱸᱡᱚᱢ ᱢᱮ, ᱱᱚᱣᱟ ᱵᱮᱠᱠᱷᱟ ᱟᱨ ᱤᱧ ᱡᱟᱦᱟᱸ ᱵᱮᱠᱠᱷᱟ, ᱫᱷᱚᱨᱚᱢ ᱠᱚᱭ ᱟᱨ ᱱᱚᱣᱟ ᱪᱟᱹᱠᱨᱤ, ᱱᱚᱣᱟ ᱢᱚᱫᱽᱫᱷᱮ ᱫᱚ ᱯᱷᱟᱨᱟᱠ ᱜᱮᱭᱟ᱾ ᱱᱚᱣᱟ ᱢᱚᱫᱽᱫᱷᱮ ᱱᱚᱣᱟ ᱛᱩᱞᱚᱱᱟ ᱵᱟᱝ ᱦᱩᱭᱩᱜ ᱠᱟᱱ ᱛᱟᱢᱟ᱾ ᱪᱮᱫᱟᱜ ᱵᱟᱝ ᱛᱩᱞᱚᱱᱟ ᱦᱩᱭᱩᱜ ᱠᱟᱱ ᱛᱟᱢᱟ? ᱱᱚᱰᱮ ᱜᱚᱨᱢᱮᱱᱴᱟᱜ ᱠᱳᱴᱟ ᱵᱷᱮᱠᱮᱱᱥᱤ ᱦᱮᱱᱟᱜᱼᱟ 20ᱴᱤ᱾ ᱦᱳᱭ᱾ ᱩᱱᱤ ᱪᱮᱫ ᱞᱟᱹᱜᱤᱫ ᱮ ᱠᱚᱨᱟᱣᱟ? ᱩᱱᱤ ᱠᱚᱨᱟᱣᱟᱭ ᱱᱚᱰᱮ 50,000 ᱨᱮᱱᱟᱜ ᱢᱤᱫᱴᱮᱱ ᱤᱭᱟᱹᱭ ᱩᱰᱩᱠ ᱠᱮᱫᱟᱭ, ᱢᱟᱱᱮ ᱪᱮᱫ ᱠᱚ ᱞᱟᱹᱭᱟ, ᱚᱱᱟ ᱵᱤᱵᱷᱤᱱᱱᱚ ᱡᱟᱭᱜᱟ ᱠᱷᱚᱱᱟᱜ ᱯᱷᱨᱚᱢ ᱮ ᱩᱰᱩᱠ ᱠᱮᱫᱟᱭ, ᱚᱱᱟ ᱯᱷᱨᱚᱢ ᱟᱠᱷᱨᱤᱧ ᱮᱱᱟ, ᱚᱱᱟ ᱯᱚᱭᱥᱟ, ᱚᱱᱟ ᱫᱚ ᱦᱩᱭᱩᱜ ᱠᱟᱱᱟ ᱯᱚᱞᱤᱴᱤᱠᱮᱞ ᱠᱟᱱᱟ᱾ ᱚᱱᱟ ᱯᱚᱞᱤᱴᱤᱠᱮᱞ ᱠᱟᱛᱷᱟ ᱫᱚ ᱱᱚᱛᱮ ᱫᱚ ᱟᱞᱚᱢ ᱟᱹᱜᱩᱭᱟ᱾ ᱚᱱᱟ ᱯᱚᱞᱤᱴᱤᱠᱮᱞ ᱠᱟᱛᱮᱫ ᱚᱱᱟ ᱵᱤᱵᱷᱤᱱᱱᱚ ᱡᱟᱭᱜᱟ ᱠᱷᱚᱱᱟᱜ ᱠᱟᱜᱚᱡᱽ ᱯᱚᱛᱨᱚ ᱡᱟᱦᱟᱸ ᱛᱤᱱᱟᱹᱜ ᱚᱱᱟ ᱯᱷᱨᱚᱢ ᱪᱷᱟᱯᱟᱭᱮᱱᱟ, ᱚᱱᱟ ᱫᱚ ᱵᱟᱭᱯᱟᱥ ᱛᱮ ᱥᱚᱨᱠᱟᱨᱟᱜ ᱚᱲᱟᱜ ᱛᱮ ᱵᱚᱞᱚᱱᱟ᱾ ᱱᱚᱣᱟ ᱜᱮ ᱦᱩᱭᱩᱜ ᱠᱟᱱᱟ ᱯᱚᱞᱤᱴᱤᱠᱮᱞ᱾ ᱮᱨᱯᱚᱨ ᱚᱸᱰᱮ ᱯᱚᱨᱤᱠᱠᱷᱟ ᱨᱮᱠᱚ ᱫᱩᱲᱩᱵ ᱮᱱᱟ, ᱯᱚᱨᱤᱠᱠᱷᱟ ᱨᱮ ᱫᱩᱲᱩᱵ ᱠᱟᱛᱮ ᱡᱷᱚᱛᱚ ᱦᱚᱲ ᱫᱚ ᱵᱟᱠᱚ ᱯᱟᱥ ᱫᱟᱲᱮᱭᱟᱜᱼᱟ᱾ ᱢᱟᱱᱮ ᱡᱷᱚᱛᱚ ᱦᱚᱲ ᱫᱚ ᱥᱚᱴᱷᱤᱠ ᱮᱱᱥᱟᱨ ᱵᱟᱠᱚ ᱮᱢ ᱫᱟᱲᱮᱭᱟᱜᱼᱟ, ᱦᱮᱸ ᱥᱮ? ᱩᱱᱤ ᱡᱮ ᱠᱳᱱᱳ ᱠᱟᱨᱚᱱ ᱛᱮᱜᱮ ᱨᱤᱴᱤᱱ ᱮ ᱯᱟᱥ ᱠᱮᱫ ᱠᱷᱟᱱ ᱩᱱᱤ ᱫᱚ ᱵᱷᱟᱭᱵᱟ ᱨᱮ ᱦᱚᱪᱚ ᱜᱮᱭᱟᱭ, ᱵᱷᱟᱭᱵᱟ ᱨᱮ ᱯᱟᱥ ᱞᱮᱠᱷᱟᱱᱮ ᱩᱱᱤ ᱦᱚᱪᱚ ᱜᱮᱭᱟᱭ ᱚᱠᱟᱨᱮ? ᱩᱱᱤ ᱫᱚ ᱵᱷᱮᱨᱤᱯᱷᱤᱠᱮᱥᱚᱱ ᱨᱮ ᱦᱚᱪᱚ ᱜᱮᱭᱟᱭ᱾ ᱟᱹᱰᱤ ᱨᱚᱠᱚᱢ ᱚᱱᱟ ᱠᱟᱹᱱᱩᱱ ᱠᱚ ᱢᱮᱱᱟᱜᱼᱟ, ᱰᱤᱥᱤᱯᱞᱤᱱ᱾ ᱤᱧ ᱫᱚ ᱟᱞᱚᱢ ᱥᱮᱬᱟᱧᱟ, ᱤᱧ ᱦᱚᱸ ᱢᱤᱫᱴᱮᱡ ᱜᱚᱨᱢᱮᱱᱴ ᱪᱟᱹᱠᱨᱤ ᱦᱚᱲ ᱠᱟᱹᱱᱟᱹᱧ, ᱵᱩᱡᱽ ᱠᱮᱫᱟᱢ? ᱦᱳᱭ, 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 ᱴᱷᱤᱠ ᱜᱮᱭᱟ, ᱱᱟᱯᱟᱭ ᱠᱟᱛᱷᱟ᱾ ᱜᱚᱨᱢᱮᱱᱴ ᱪᱟᱹᱠᱨᱤ ᱦᱚᱲ ᱠᱟᱱ ᱛᱟᱢ, ᱟᱫᱚ ᱱᱚᱣᱟ ᱡᱟᱢ ᱵᱩᱡᱷᱟᱹᱣᱟ, ᱚᱱᱟ ᱫᱚ ᱵᱷᱟᱹᱞᱤ ᱠᱟᱛᱷᱟᱢ ᱵᱩᱡᱷᱟᱹᱣᱟ᱾ ᱟᱫᱚ ᱚᱱᱟᱛᱮ ᱤᱧ ᱱᱚᱰᱮ ᱠᱟᱛᱷᱟᱧ ᱞᱟᱹᱭᱮᱜᱼᱟ ᱡᱮ ᱱᱚᱜᱼᱚᱭ ᱮᱢ ᱢᱮᱱᱫᱟ ᱡᱮ ᱟᱵᱚ ᱠᱚᱠᱚᱭ ᱨᱮᱱ ᱦᱚᱲ, ᱥᱚᱨᱠᱟᱨᱮ ᱮᱢᱚᱜᱼᱟᱭ ᱵᱟᱭ ᱮᱢᱚᱜᱼᱟ, ᱟᱭᱟᱜ ᱵᱮᱯᱟᱨ, ᱟᱭᱟᱜ ᱮ ᱵᱤᱪᱟᱹᱨᱟᱭ᱾ ᱠᱟᱛᱷᱟ ᱫᱚ ᱱᱚᱰᱮ ᱥᱮ᱾ ᱦᱮᱸ, ᱟᱫᱚ ᱱᱚᱣᱟ ᱱᱚᱰᱮ ᱦᱤᱡᱩᱜᱼᱟ, ᱱᱚᱰᱮ ᱦᱤᱡᱩᱜᱼᱟ ᱡᱮ ᱜᱟᱯᱟ ᱫᱤᱱᱮᱢ ᱢᱮᱱᱟ, "ᱤᱧ ᱯᱨᱚᱥᱟᱱᱛᱚ ᱠᱩᱢᱟᱨ ᱥᱚᱨᱮᱱ ᱠᱟᱹᱱᱟᱹᱧ, ᱤᱧ ᱞᱟᱹᱜᱤᱫ ᱠᱳᱰ, ᱫᱷᱚᱨᱚᱢ ᱠᱳᱰ ᱤᱢᱟᱹᱧ ᱢᱮ, ᱵᱟᱹᱠᱤ ᱦᱚᱲᱮ ᱦᱟᱛᱟᱣᱟᱭ ᱵᱟᱭ ᱦᱟᱛᱟᱣᱟ, ᱤᱧ ᱠᱚᱠᱚᱭ ᱠᱟᱹᱱᱟᱹᱧ, ᱤᱧ ᱤᱢᱟᱹᱧ ᱢᱮ᱾" ᱵᱟᱝ, ᱚᱱᱟ ᱮᱠᱚᱠ ᱠᱟᱛᱷᱟ ᱫᱚ ᱵᱟᱝ ᱦᱩᱭᱩᱜ ᱠᱟᱱᱟ᱾ ᱱᱚᱣᱟ ᱜᱮ ᱟᱢᱟᱜ ᱮᱠᱡᱟᱢᱯᱮᱞ ᱠᱟᱱᱟ᱾ ᱱᱚᱣᱟ ᱜᱮ ᱟᱢᱟᱜ ᱮᱠᱡᱟᱢᱯᱮᱞ ᱠᱟᱱᱟ᱾ ᱠᱟᱛᱷᱟ ᱫᱚ ᱵᱟᱝ ᱠᱟᱱᱟ᱾ ᱵᱟᱝ, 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 ᱵᱟᱝ᱾ ᱵᱟᱝ, ᱱᱚᱣᱟ ᱥᱮᱢ ᱴᱩ ᱥᱮᱢ᱾ ᱮ ᱵᱷᱟᱹᱭ, ᱟᱸᱡᱚᱢ ᱞᱮᱢ, ᱵᱟᱝ ᱭᱟ, ᱚᱱᱠᱟ ᱫᱚ ᱵᱟᱝ᱾ ᱦᱳᱭ ᱜᱚᱢᱠᱮ, ᱱᱚᱣᱟ ᱜᱮ ᱟᱢᱟᱜ ᱢᱮᱴᱟᱨ ᱠᱟᱱᱟ᱾ ᱱᱚᱜᱼᱚ ᱱᱟ ᱜᱮ ᱢᱮᱴᱟᱨ ᱠᱟᱱᱟ᱾ ᱜᱟᱯᱟ ᱫᱤᱱ ᱱᱚᱣᱟ ᱠᱟᱛᱷᱟ, ᱱᱚᱣᱟ ᱟᱣᱟᱡᱽ ᱠᱚ ᱨᱚᱲ ᱢᱟ ᱡᱮ ᱟᱢ ᱫᱷᱚᱨᱚᱢ ᱠᱳᱰ ᱨᱮᱱᱟᱜ ᱞᱟᱹᱠᱛᱤ ᱢᱮᱱᱟᱜ ᱛᱟᱢ, ᱟᱢ ᱠᱷᱚᱡᱚᱜ ᱢᱮ, ᱤᱧᱟᱹᱜ ᱞᱟᱹᱠᱛᱤ ᱵᱟᱹᱱᱩᱜᱼᱟ, ᱤᱧ ᱫᱚ ᱵᱟᱹᱧ ᱠᱷᱚᱡᱚᱜᱼᱟ, ᱱᱚᱝᱠᱟ ᱠᱚ ᱟᱣᱟᱡᱽ ᱢᱟ᱾ ᱵᱟᱝ, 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 ᱚᱱᱟ ᱫᱚ ᱥᱩᱫᱷᱩ ᱚᱱᱮ ᱟᱢᱟᱜ ᱠᱟᱛᱷᱟ ᱨᱮᱜᱮ ᱨᱩᱣᱟᱹᱲ ᱦᱮᱡ ᱞᱮᱱ ᱜᱮ᱾ ᱠᱟᱛᱷᱟ ᱫᱚ ᱦᱩᱭᱩᱜ ᱠᱟᱱᱟ, ᱤᱧᱤᱧ ᱠᱚᱭ ᱠᱮᱫᱟ, ᱡᱩᱫᱤ ᱮᱢᱟᱫᱤᱧ ᱜᱮᱭᱟ, ᱠᱟᱛᱷᱟᱨ ᱠᱟᱛᱷᱟ, ᱢᱟ ᱟᱢᱟᱜ ᱠᱟᱛᱷᱟ ᱨᱮ ᱨᱩᱣᱟᱹᱲ ᱦᱮᱡ ᱮᱱᱟ᱾ ᱛᱟᱦᱞᱮ ᱡᱚᱛᱚ ᱥᱟᱱᱛᱟᱲ ᱵᱚᱭᱦᱟ ᱠᱚ ᱥᱮ ᱡᱚᱛᱚ ᱥᱟᱱᱛᱟᱲ ᱟᱹᱫᱤᱵᱟᱹᱥᱤ ᱠᱚ ᱞᱟᱹᱜᱤᱫ ᱜᱮ ᱦᱩᱭᱱᱟ᱾ ᱵᱟᱭ ᱦᱩᱭᱩᱜᱼᱟ, ᱟᱢᱟᱜ ᱦᱤᱥᱟᱹᱵ ᱨᱮᱫᱚ ᱵᱟᱭ ᱦᱩᱭᱩᱜᱼᱟ᱾ ᱵᱟᱭ ᱦᱩᱭᱩᱜᱼᱟ᱾ ᱤᱧ ᱡᱟᱦᱟᱸ ᱞᱮᱠᱟᱧ ᱢᱮᱱᱫᱟ, ᱛᱟᱦᱞᱮ ᱥᱟᱱᱛᱟᱲ ᱜᱮ ᱡᱩᱫᱤᱢ ᱠᱚᱭᱚᱜᱼᱟ ᱥᱟᱹᱨᱤ ᱫᱷᱚᱨᱚᱢ ᱜᱮ, ᱛᱟᱦᱞᱮ ᱠᱷᱟᱡ ᱫᱚ ᱥᱟᱱᱛᱟᱲ ᱵᱚᱭᱦᱟ ᱠᱚ, ᱥᱟᱱᱟᱢ ᱥᱟᱱᱛᱟᱲ ᱵᱚᱭᱦᱟ ᱠᱚ ᱞᱟᱹᱜᱤᱫ ᱜᱮ, ᱥᱟᱱᱟᱢ ᱥᱟᱱᱛᱟᱲ ᱟᱹᱫᱤᱵᱟᱹᱥᱤ ᱠᱚ ᱞᱟᱹᱜᱤᱫ ᱜᱮ ᱦᱩᱭᱱᱟ᱾ ᱵᱟᱹᱠᱤ ᱟᱹᱫᱤᱵᱟᱹᱥᱤ ᱠᱚ ᱞᱟᱹᱜᱤᱫ ᱦᱩᱭᱩᱜᱼᱟ᱾ ᱠᱟᱨᱚᱱ ᱟᱹᱫᱤᱵᱟᱹᱥᱤ ᱞᱟᱹᱜᱤᱫ ᱫᱷᱚᱨᱚᱢ ᱠᱳᱰ ᱫᱚ ᱢᱤᱫᱴᱤᱡ ᱜᱮ ᱦᱩᱭᱩᱜᱼᱟ᱾ 720 ᱜᱚᱴᱟᱝ ᱥᱮ ᱛᱤᱱᱟᱹᱜ ᱟᱵᱚ ᱱᱤᱛᱚᱜ ᱵᱷᱟᱨᱚᱛ ᱫᱤᱥᱚᱢ ᱨᱮ ᱟᱹᱫᱤᱵᱟᱹᱥᱤ ᱢᱮᱱᱟᱜ ᱵᱚᱱᱟ, ᱡᱟᱦᱟᱸᱭ ᱟᱹᱫᱤᱵᱟᱹᱥᱤ ᱢᱟᱨᱯᱷᱚᱛ ᱜᱮ ᱢᱤᱫᱴᱮᱡ ᱫᱷᱚᱨᱚᱢ ᱠᱳᱰ ᱜᱮᱵᱚᱱ ᱧᱟᱢᱟ, ᱟᱨ ᱚᱱᱟ ᱫᱷᱚᱨᱚᱢ ᱠᱳᱰ ᱨᱮᱜᱮ ᱡᱚᱛᱚ ᱟᱵᱚ ᱚᱞ ᱦᱩᱭᱩᱜ ᱛᱟᱵᱚᱱᱟ᱾ ᱱᱚᱣᱟ ᱜᱮ ᱢᱩᱪᱟᱹᱫ ᱠᱟᱛᱷᱟ ᱠᱟᱱᱟ᱾ ᱟᱫᱚ ᱱᱚᱣᱟ ᱨᱮ ᱟᱢ ᱫᱚ ᱦᱤᱥᱟᱹ ᱥᱩᱭᱟᱹ ᱠᱟᱨᱚᱱ ᱛᱮᱢ ᱢᱮᱱᱟ ᱡᱮ ᱩᱱᱠᱩ ᱟᱹᱫᱤᱵᱟᱹᱥᱤ ᱵᱟᱠᱚ ᱜᱚᱲᱚᱜ ᱠᱟᱱᱟ, ᱩᱱᱠᱩ ᱞᱟᱹᱜᱤᱫ ᱫᱚ ᱵᱟᱝᱟ᱾ ᱴᱷᱤᱠ ᱜᱮᱭᱟ, ᱛᱚ ᱱᱚᱝᱠᱟ ᱞᱮᱠᱟ ᱠᱷᱟᱡ ᱫᱚ ᱟᱵᱚ ᱵᱟᱵᱚ ᱧᱟᱢ ᱫᱟᱲᱮᱭᱟᱜᱼᱟ᱾ ᱠᱟᱨᱚᱱ ᱱᱤᱛᱚᱜ ᱟᱵᱚ ᱥᱟᱨᱱᱟ ᱫᱷᱚᱨᱚᱢ ᱵᱚᱱ ᱧᱮᱞ ᱞᱮᱠᱷᱟᱡ 2011 ᱥᱟᱞ ᱨᱮ 50 ᱞᱟᱠᱷ ᱯᱞᱟᱥ ᱨᱮᱵᱚ ᱚᱞ ᱠᱟᱜᱼᱟ, ᱠᱟᱱᱟ ᱥᱮ ᱵᱟᱝ? ᱥᱟᱹᱨᱤ ᱫᱷᱚᱨᱚᱢ ᱡᱚᱠᱷᱚᱱ 5 ᱞᱟᱠᱷ ᱵᱚ ᱚᱞ ᱠᱟᱜᱼᱟ, ᱵᱤᱫᱤᱱ ᱵᱚᱱ ᱚᱞ ᱠᱟᱫᱟ, ᱟᱹᱫᱤᱵᱟᱹᱥᱤ ᱵᱚᱱ ᱚᱞ ᱠᱟᱫᱟ, ᱜᱚᱴᱟ ᱢᱤᱞᱮ ᱟᱵᱚ ᱵᱚᱱ ᱧᱮᱞ ᱠᱷᱟᱡ 70, ᱢᱟᱱᱮ, ᱦᱮᱸ, 70 ᱠᱷᱚᱱᱟᱜ 80 ᱞᱟᱠᱷ ᱦᱚᱲ ᱡᱟᱦᱟᱸ ᱫᱚ ᱟᱹᱫᱤᱵᱟᱹᱥᱤ ᱯᱨᱚᱠᱨᱤᱛᱤᱠ ᱯᱩᱡᱟᱨᱤ, ᱩᱱᱠᱩ ᱦᱚᱲ ᱠᱚ ᱞᱟᱹᱭ ᱠᱷᱚᱡᱚᱜ ᱠᱟᱱᱟ ᱡᱮ ᱟᱞᱮ ᱫᱚ ᱟᱞᱟᱜᱽ ᱫᱷᱚᱨᱚᱢ ᱠᱳᱰ ᱞᱮ ᱧᱟᱢ ᱢᱟ, ᱠᱟᱱᱟ ᱥᱮ? ᱛᱚ ᱱᱚᱜᱼᱚᱭ ᱡᱮ ᱟᱵᱚᱣᱟᱜ ᱱᱩᱱᱟᱹᱜ ᱦᱚᱲ, ᱞᱮᱠᱤᱱ ᱵᱷᱟᱨᱚᱛ ᱫᱤᱥᱚᱢ ᱨᱮ ᱥᱟᱱᱛᱟᱲᱟᱜ ᱥᱚᱝᱠᱷᱟ ᱜᱮ ᱦᱩᱭᱩᱜ ᱠᱟᱱᱟ ᱯᱨᱟᱭ 1.5 ᱠᱳᱴᱤ ᱪᱮᱛᱟᱱ ᱨᱮ, ᱟᱨ ᱴᱳᱴᱟᱞ ᱟᱹᱫᱤᱵᱟᱹᱥᱤ ᱛᱮ ᱟᱵᱚ ᱵᱚᱱ ᱦᱩᱭᱩᱜ ᱠᱟᱱᱟ 10 ᱠᱟᱨᱳᱲ ᱪᱮᱛᱟᱱ᱾ ᱛᱟᱦᱞᱮ ᱵᱟᱹᱠᱤ ᱟᱹᱫᱤᱵᱟᱹᱥᱤ ᱫᱚ ᱚᱠᱟᱭᱮᱱᱟ ᱠᱚ? ᱟᱫ ᱮᱱᱟ ᱠᱚ ᱥᱮ? ᱦᱳᱭ᱾ ᱛᱚ ᱟᱵᱚ ᱡᱮ ᱟᱢ ᱦᱚᱸ ᱢᱤᱫᱴᱮᱱ ᱥᱩᱥᱟᱹᱨᱤᱭᱟᱹ ᱠᱟᱱᱟ, ᱟᱢ ᱦᱚᱸ ᱥᱚᱢᱟᱡᱽ ᱞᱟᱹᱜᱤᱫ ᱫᱚᱨᱚᱫ ᱢᱮᱱᱟᱜ ᱛᱟᱢᱟ, ᱫᱩᱞᱟᱹᱲ ᱢᱮᱱᱟᱜ ᱛᱟᱢᱟ, ᱚᱱᱟᱛᱮ ᱧᱤᱫᱟᱹ ᱦᱚᱸ ᱤᱧ ᱥᱟᱞᱟᱜ ᱮᱢ ᱜᱟᱞᱢᱟᱨᱟᱣᱮᱫᱼᱟ ᱫᱩᱞᱟᱹᱲ ᱠᱟᱨᱚᱱ ᱛᱮ᱾ ᱟᱢᱟᱜ ᱟᱹᱛᱩ ᱨᱮ ᱛᱤᱱᱟᱹᱜ ᱠᱚ ᱜᱟᱞᱢᱟᱨᱟᱣ ᱮᱫᱟ ᱥᱚᱢᱟᱡᱽ ᱞᱟᱹᱜᱤᱫ? ᱵᱟᱠᱚ ᱜᱟᱞᱢᱟᱨᱟᱣ ᱮᱫᱟ, ᱜᱚᱡ ᱟᱠᱟᱱᱟ ᱠᱚ ᱩᱱᱠᱩ ᱦᱚᱲ ᱫᱚ᱾ ᱦᱟᱥᱟ ᱵᱷᱟᱥᱟ ᱡᱟᱹᱛᱤ ᱫᱷᱚᱨᱚᱢ ᱫᱩᱞᱟᱹᱲ ᱫᱚ ᱵᱟᱹᱱᱩᱜ ᱛᱟᱭ ᱜᱮᱭᱟ᱾ ᱩᱱᱤ ᱫᱚᱢ ᱢᱮᱛᱟᱭ ᱠᱷᱟᱡ ᱥᱟᱶᱛᱟ ᱫᱚᱢ ᱞᱟᱫᱟ ᱥᱮᱢ ᱨᱟᱯᱟᱜᱟ, ᱟᱭᱟᱜ ᱞᱟᱡ ᱪᱟᱹᱞᱩᱜ ᱠᱟᱱᱟ, ᱤᱱᱟᱹᱜᱮ ᱡᱚᱛᱷᱮᱥᱴᱚ᱾ ᱞᱮᱠᱤᱱ ᱟᱢ ᱟᱨ ᱤᱧ ᱞᱮᱠᱟ ᱞᱟᱝ ᱦᱚᱲ ᱞᱟᱝ ᱫᱚᱱ ᱵᱟᱲᱟᱭᱮᱫᱟ᱾ ᱟᱨ ᱛᱤᱦᱤᱧ ᱚᱱᱟᱛᱮ ᱢᱮᱱ ᱦᱩᱭᱩᱜ ᱠᱟᱱᱟ, ᱡᱟᱦᱟᱸ ᱛᱤᱱᱟᱹᱜ ᱟᱵᱚ ᱵᱚᱱ ᱡᱚᱴᱟᱜ ᱠᱟᱱᱟ, ᱡᱟᱦᱟᱸ ᱞᱮᱠᱟ ᱨᱚᱱᱚ ᱠᱚᱣᱥᱚᱞ ᱢᱟᱫᱽᱫᱷᱚᱢ ᱛᱮ ᱟᱹᱫᱤᱵᱟᱹᱥᱤ ᱞᱟᱹᱜᱤᱫ ᱫᱷᱚᱨᱚᱢ ᱠᱳᱰ ᱫᱚ ᱢᱤᱫᱴᱤᱡ ᱜᱮ ᱧᱟᱢᱚᱜᱼᱟ ᱟᱨ ᱚᱱᱟ ᱟᱵᱚ ᱵᱚ ᱡᱤᱛᱠᱟᱹᱨᱟ᱾ ᱢᱟᱱᱮ ᱯᱨᱚᱠᱨᱤᱛᱤᱠ ᱯᱩᱡᱟᱹᱨᱤ ᱦᱤᱥᱟᱹᱵ ᱛᱮᱫᱚ ᱢᱤᱫᱴᱤᱡ ᱜᱮ ᱫᱷᱚᱨᱚᱢ ᱠᱳᱰ ᱵᱚ ᱧᱟᱢᱟ᱾ ᱟᱨ ᱚᱱᱟᱛᱮ ᱟᱵᱚ ᱵᱚᱱ ᱧᱟᱢ ᱞᱮᱠᱷᱟᱡ ᱟᱵᱚ ᱵᱚ ᱠᱟᱹᱢᱤᱭᱟ, ᱡᱚᱛᱚ ᱟᱹᱫᱤᱵᱟᱹᱥᱤ ᱵᱚ ᱵᱟᱧᱪᱟᱣ ᱠᱚᱣᱟ᱾ ᱵᱷᱟᱨᱚᱛ ᱨᱮᱱ ᱪᱮᱫᱟᱜ, ᱫᱷᱟᱹᱨᱛᱤ ᱨᱮᱱ ᱟᱹᱫᱤᱵᱟᱹᱥᱤ ᱵᱚ ᱵᱟᱧᱪᱟᱣ ᱠᱚᱣᱟ᱾ ᱥᱤᱫᱩ ᱢᱩᱨᱢᱩ ᱛᱟᱹᱠᱤᱱ ᱡᱤᱣᱤ ᱠᱤᱱ ᱟᱞᱟᱭ ᱞᱮᱜᱼᱟ, ᱞᱮᱠᱤᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱵᱚ ᱡᱤᱣᱤ, ᱦᱟᱥᱟ ᱵᱚ ᱡᱤᱣᱤᱫ ᱠᱟᱫᱟ᱾ ᱠᱟᱱᱟ ᱥᱮ ᱵᱟᱝ? ᱩᱱᱠᱤᱱ ᱵᱟᱹᱠᱤᱱ ᱞᱟᱹᱭ ᱞᱮᱫᱟ ᱡᱮ ᱟᱹᱞᱤᱧ ᱡᱤᱣᱤ ᱞᱤᱧ ᱟᱞᱟᱭᱮᱫᱟ ᱯᱩᱨᱟᱹ ᱵᱷᱟᱨᱚᱛ ᱵᱚᱨᱥᱚ ᱨᱮᱫᱚ᱾ ᱪᱮᱫᱟᱜ? ᱠᱟᱨᱚᱱ ᱩᱱ ᱠᱷᱚᱱᱟᱜ ᱜᱮ ᱥᱟᱱᱛᱟᱞ ᱯᱚᱨᱜᱟᱱᱟ ᱪᱮᱫᱟᱜ ᱩᱱᱨᱟ ᱥᱩᱢᱩᱝ ᱫᱚ ᱥᱟᱱᱛᱟᱲ ᱫᱚ ᱵᱟᱵᱚ ᱛᱟᱦᱮᱸ ᱠᱟᱱᱟ᱾ ᱯᱩᱨᱟᱹ ᱡᱷᱟᱲᱠᱷᱚᱸᱰ ᱮᱢ ᱢᱮᱱ, ᱩᱲᱤᱥᱥᱟᱢ ᱢᱮᱱ, ᱵᱤᱦᱟᱨᱮᱢ ᱢᱮᱱ, ᱵᱟᱝᱜᱟᱞᱮᱢ ᱢᱮᱱ, ᱟᱥᱟᱢᱮᱢ ᱢᱮᱱ, ᱚᱨᱩᱱᱟᱪᱚᱞ ᱯᱨᱚᱫᱮᱥᱮᱢ ᱢᱮᱱ, ᱟᱹᱰᱤᱜᱟᱱ ᱡᱟᱭᱜᱟ ᱨᱮ ᱥᱟᱱᱛᱟᱲ ᱢᱮᱱᱟᱜ ᱵᱚᱱᱟ᱾ ᱞᱮᱠᱤᱱ ᱩᱱᱠᱤᱱᱟᱜ ᱡᱤᱣᱤ ᱟᱞᱟᱭ ᱠᱷᱟᱹᱛᱤᱨ ᱥᱮ SPT act ᱵᱚᱱ ᱧᱟᱢ ᱠᱮᱜᱼᱟ, ᱡᱟᱦᱟᱸ ᱫᱚ ᱵᱨᱤᱴᱤᱥ ᱥᱚᱨᱠᱟᱨ ᱱᱚᱣᱟ ᱦᱟᱥᱟ ᱠᱚ ᱡᱤᱛᱠᱟᱹᱨ ᱦᱚᱴᱚ ᱟᱠᱟᱫ ᱵᱚᱱᱟ 22ᱥᱮ ᱰᱤᱥᱮᱢᱵᱚᱨ 1855 ᱥᱟᱞ ᱨᱮ᱾ ᱛᱚ ᱱᱚᱜᱼᱚ ᱱᱟ ᱠᱟᱱᱟ ᱢᱮᱴᱟᱨ᱾ ᱛᱤᱦᱤᱧ ᱟᱵᱚ ᱩᱱᱠᱩ ᱞᱟᱹᱜᱤᱫ ᱟᱞᱚᱵᱚᱱ ᱦᱤᱥᱟᱹᱜ ᱢᱟ᱾ ᱩᱱᱠᱩ ᱠᱚ ᱛᱟᱦᱮᱱᱟ ᱵᱟᱠᱚ ᱛᱟᱦᱮᱱᱟ, ᱛᱤᱦᱤᱧ ᱟᱵᱚᱣᱟᱜ ᱫᱩᱞᱟᱹᱲ ᱢᱮᱱᱟᱜ ᱛᱟᱵᱚᱱᱟ ᱥᱚᱢᱟᱡᱽ ᱞᱟᱹᱜᱤᱫ᱾ ᱟᱵᱚ ᱵᱚ ᱢᱤᱫ ᱞᱮᱱᱠᱷᱟᱡ ᱜᱮ ᱵᱟᱹᱠᱤ ᱵᱚ ᱢᱤᱫᱚᱜᱼᱟ᱾ ᱱᱚᱜᱼᱚ ᱱᱟ ᱦᱩᱭᱩᱜ ᱠᱟᱱᱟ ᱢᱮᱴᱟᱨ᱾ ᱟᱨ ᱛᱤᱦᱤᱧ ᱚᱱᱮ ᱪᱚ ᱯᱨᱚᱠᱨᱤᱛᱤ ᱯᱩᱡᱟᱹ ᱦᱤᱥᱟᱹᱵ ᱛᱮ ᱢᱤᱫᱴᱤᱡ ᱜᱮ ᱫᱷᱚᱨᱚᱢ ᱠᱳᱰ ᱮᱢ ᱧᱟᱢᱟ᱾ ᱚᱱᱟ ᱞᱟᱹᱜᱤᱫ ᱫᱚ ᱥᱟᱨᱱᱟ ᱨᱮᱦᱚᱸ ᱥᱟᱹᱨᱤ ᱨᱮᱦᱚᱸ ᱡᱟᱦᱟᱸ ᱜᱮ ᱱᱤᱛᱚᱜ ᱢᱟ ᱟᱹᱫᱤᱵᱟᱹᱥᱤ ᱥᱮᱸᱜᱮᱞ ᱚᱵᱷᱤᱭᱟᱱ ᱫᱚ ᱱᱚᱣᱟ ᱥᱚᱨᱠᱟᱨ ᱢᱟᱭ ᱢᱮᱛᱟᱭ ᱠᱟᱱ, ᱟᱞᱮ ᱡᱟᱦᱟᱸ ᱛᱤᱱᱟᱹᱜ ᱜᱮ ᱮᱠᱷᱚᱱ ᱯᱨᱚᱠᱨᱤᱛᱤ ᱯᱩᱡᱟᱹ ᱦᱚᱲ ᱞᱮ ᱠᱷᱚᱡᱚᱜ ᱠᱟᱱᱟ, ᱥᱟᱨᱱᱟ ᱞᱟᱹᱜᱤᱫ ᱛᱮ 50 ᱞᱟᱠᱷ ᱞᱮ ᱚᱞ ᱠᱮᱜᱼᱟ, ᱥᱟᱹᱨᱤ ᱫᱷᱚᱨᱚᱢ ᱞᱟᱹᱜᱤᱫ 5 ᱞᱟᱠᱷ, ᱵᱤᱫᱤᱱ, ᱟᱹᱫᱤᱵᱟᱹᱥᱤ, ᱱᱚᱝᱠᱟ ᱛᱮ ᱢᱚᱴᱟᱢᱩᱴᱤ 70-80 ᱞᱟᱠᱷ ᱦᱚᱲ ᱡᱟᱦᱟᱸ ᱫᱚ ᱯᱨᱚᱠᱨᱤᱛᱤ ᱯᱩᱡᱟᱹ ᱠᱟᱱᱟᱞᱮ, ᱫᱷᱚᱨᱚᱢ ᱨᱮᱱᱟᱜ ᱪᱮᱛᱟᱱ ᱢᱮᱱᱟᱜ ᱛᱟᱞᱮᱭᱟ᱾ ᱟᱞᱮ ᱦᱚᱲ ᱠᱚ ᱢᱤᱫᱴᱟᱝ ᱫᱷᱚᱨᱚᱢ ᱠᱳᱰ ᱮᱢᱟ ᱞᱮᱯᱮ, ᱪᱮᱫᱟᱜ ᱵᱟᱯᱮ ᱮᱢᱟ ᱞᱮ ᱠᱟᱱᱟ ᱱᱤᱱ ᱫᱤᱱ ᱠᱷᱚᱱᱟᱜ? ᱵᱷᱟᱨᱚᱛ ᱫᱤᱥᱚᱢ 75 ᱥᱮᱨᱢᱟ ᱯᱟᱨᱚᱢᱮᱱᱟ, ᱮᱱᱛᱮ ᱨᱮᱦᱚᱸ ᱪᱮᱫᱟᱜ ᱵᱷᱟᱨᱚᱛ ᱨᱮᱱ ᱢᱟᱨᱮ ᱢᱟᱱᱣᱟ ᱠᱟᱱᱟᱞᱮ, ᱪᱮᱫᱟᱜ ᱯᱮ ᱮᱲᱮᱭᱮᱫ ᱞᱮᱭᱟ? ᱟᱨᱮ ᱛᱤᱦᱤᱧ ᱟᱞᱮᱭᱟᱜ ᱥᱟᱹᱨᱤ ᱥᱟᱨᱱᱟ ᱵᱟᱫ ᱠᱟᱛᱮ ᱟᱯᱮ ᱜᱮ ᱡᱟᱦᱟᱱᱟᱜ ABCD ᱧᱩᱛᱩᱢ ᱠᱟᱛᱮ ᱮᱢᱟ ᱞᱮᱯᱮ ᱥᱮ, ᱡᱮ ᱱᱚᱣᱟ ᱫᱚ ᱟᱯᱮᱭᱟᱜ ᱟᱹᱫᱤᱵᱟᱹᱥᱤ ᱞᱟᱹᱜᱤᱫ ᱫᱷᱚᱨᱚᱢ ᱠᱳᱰ ᱞᱮ ᱮᱢᱟᱫ ᱯᱮᱭᱟ, ᱱᱟᱢᱵᱟᱨ ᱞᱮ ᱮᱢᱟᱫ ᱯᱮᱭᱟ᱾ ᱚᱱᱟ ᱨᱮᱦᱚᱸ ᱨᱟᱹᱡᱤ ᱢᱮᱱᱟᱜᱼᱟ᱾ ᱠᱟᱨᱚᱱ ᱟᱵᱚ ᱟᱹᱫᱤᱵᱟᱹᱥᱤ ᱠᱚ ᱮᱴᱟᱜ ᱨᱮ ᱡᱚᱵᱚᱨ ᱛᱮ ᱟᱞᱚ ᱠᱚ ᱫᱷᱚᱨᱢᱟᱱᱛᱨᱤᱛᱚ ᱫᱟᱲᱮᱭᱟᱵᱚᱱ ᱢᱟ, ᱟᱵᱚᱣᱟᱜ ᱥᱚᱝᱠᱷᱟ ᱢᱤᱫ ᱛᱟᱦᱮᱱ ᱢᱟ, ᱟᱵᱚᱣᱟᱜ ᱥᱚᱝᱠᱷᱟ ᱦᱤᱥᱟᱹᱵ ᱨᱮ ᱧᱟᱢᱚᱜ ᱢᱟ᱾ ᱱᱚᱜᱼᱚ ᱱᱟ ᱦᱚᱛᱮᱡ ᱛᱮ ᱨᱟᱨᱟᱜ ᱠᱟᱱᱟ ᱵᱚᱱ᱾ ᱟᱨ ᱛᱤᱦᱤᱧ ᱡᱚᱛᱚ ᱡᱟᱦᱟᱸ ᱛᱤᱱᱟᱹᱜ ᱥᱟᱹᱨᱤ ᱫᱷᱚᱨᱚᱢ ᱮᱢ ᱢᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱮᱢ ᱢᱮᱱ, ᱟᱨ ᱡᱟᱦᱟᱸ ᱛᱤᱱᱟᱹᱜ ᱥᱟᱢᱟᱡᱤᱠ ᱥᱚᱝᱜᱚᱴᱷᱚᱱ ᱢᱮᱱᱟᱜ ᱠᱚᱣᱟ, ᱡᱚᱛᱚ ᱜᱮ ᱫᱟᱭᱟ ᱫᱩᱞᱟᱹᱲ ᱢᱮᱱᱟᱜ ᱛᱟᱠᱚᱣᱟ, ᱥᱚᱢᱟᱡᱽ ᱞᱟᱹᱜᱤᱫ ᱠᱚ ᱠᱟᱹᱢᱤ ᱠᱟᱱᱟ᱾ ᱢᱮᱱᱠᱷᱟᱱ ᱡᱚᱛᱚ ᱦᱚᱲ ᱴᱷᱮᱡ ᱚᱱᱟ ᱥᱚᱴᱷᱤᱠ ᱦᱚᱨ ᱰᱟᱦᱟᱨ ᱦᱚᱭᱛᱳ ᱵᱟᱠᱚ ᱩᱨᱩᱢ ᱫᱟᱲᱮᱭᱟᱜ ᱠᱟᱱᱟ᱾ ᱱᱚᱣᱟ ᱜᱮ ᱢᱤᱫᱴᱮᱡ ᱯᱷᱟᱨᱟᱠ ᱫᱚ, ᱢᱮᱱᱠᱷᱟᱱ ᱫᱟᱭᱟ ᱫᱩᱞᱟᱹᱲ ᱢᱮᱱᱟᱜᱼᱟ᱾ ᱯᱨᱚᱥᱟᱱᱛᱚ ᱜᱚᱢᱠᱮ, ᱟᱢᱟᱜ ᱟᱹᱛᱩ ᱨᱮ ᱟᱢ ᱦᱚᱸ ᱧᱮᱞ ᱢᱮ, ᱟᱢᱮᱢ ᱞᱟᱲᱟᱜ ᱠᱟᱱᱟ, ᱞᱮᱠᱤᱱ ᱟᱢᱟᱜ ᱯᱚᱨᱤᱵᱟᱨ ᱥᱚᱯᱚᱨᱤᱵᱟᱨ ᱢᱮᱱᱟᱜ ᱯᱮ ᱠᱷᱟᱡ ᱫᱚ ᱩᱱᱠᱩ ᱠᱚ ᱡᱟᱹᱯᱤᱫ ᱟᱠᱟᱫᱟ᱾ ᱤᱧᱟᱹᱜ ᱯᱚᱨᱤᱥᱛᱷᱤᱛᱤ ᱦᱚᱸ ᱱᱚᱝᱠᱟ ᱜᱮ ᱢᱮᱱᱟᱜᱼᱟ᱾ ᱛᱮᱦᱮᱧ ᱟᱢ ᱟᱨ ᱤᱧ ᱡᱤᱣᱤ ᱞᱚᱜ ᱠᱟᱱ ᱛᱟᱞᱟᱝᱟ ᱱᱩᱠᱩ ᱜᱚᱡ ᱟᱠᱟᱱ ᱥᱚᱢᱟᱡᱽ ᱵᱟᱧᱪᱟᱣ ᱞᱟᱹᱜᱤᱫ᱾ ᱪᱮᱫᱟᱜ? ᱵᱟᱞᱟ ᱦᱤᱝᱥᱟᱹᱜ ᱠᱟᱱᱟ ᱛᱚ, ᱦᱤᱝᱥᱟᱹ ᱫᱚ ᱵᱟᱹᱱᱩᱜᱼᱟ ᱥᱚᱢᱟᱡᱽ ᱨᱮ᱾ ᱟᱢ ᱵᱟᱢ ᱞᱟᱜᱟᱜ ᱠᱟᱱᱟ, ᱤᱧ ᱵᱟᱰᱟᱭ, ᱵᱚᱦᱩᱛ ᱫᱤᱱ ᱠᱷᱚᱱ ᱯᱷᱟᱭᱴᱤᱝ ᱠᱟᱱᱟ᱾ ᱛᱷᱤᱨ ᱞᱮᱱ ᱢᱮ, ᱛᱷᱤᱨ ᱞᱮᱱ ᱢᱮ, ᱛᱷᱤᱨ ᱞᱮᱱ ᱢᱮ᱾ ᱟᱫᱚ ᱤᱧ ᱢᱤᱫ ᱫᱷᱟᱣ ᱞᱟᱹᱭ ᱦᱚᱪᱚᱧ ᱢᱮ᱾ ᱟᱫᱚ ᱠᱟᱛᱷᱟ ᱫᱚ ᱱᱚᱝᱠᱟ ᱠᱟᱱᱟ, ᱦᱮᱸ, ᱡᱮ ᱮᱱᱟᱱ ᱡᱚᱠᱷᱚᱱ ᱵᱨᱤᱴᱤᱥ ᱤᱝᱨᱮᱡᱽ ᱠᱚ ᱱᱚᱣᱟ ᱫᱟᱢᱤᱱᱤ ᱠᱩᱦᱤ ᱛᱮᱠᱚ ᱦᱮᱡ ᱮᱱᱟ, ᱦᱮᱸ ᱥᱮ, ᱫᱟᱢᱤᱱᱤ ᱠᱩᱦᱤ ᱛᱮᱠᱚ ᱦᱮᱡ ᱮᱱᱟ᱾ ᱫᱟᱢᱤᱱᱤ ᱠᱩᱦᱤ ᱫᱚ ᱚᱠᱟᱨᱮ? ᱵᱟᱸᱠᱩᱲᱟ ᱟᱨ ᱯᱩᱨᱩᱞᱤᱭᱟ ᱟᱨ ᱢᱮᱫᱤᱱᱤᱯᱩᱨ ᱟᱨ ᱩᱲᱤᱥᱥᱟ ᱟᱨ ᱡᱷᱟᱲᱠᱷᱚᱸᱰ᱾ ᱱᱚᱣᱟ ᱠᱚ ᱢᱮᱛᱟᱜᱼᱟ ᱫᱟᱢᱤᱱᱤ ᱠᱩᱦᱤ᱾ ᱱᱚᱣᱟ ᱫᱤᱥᱚᱢ ᱨᱮ ᱡᱚᱠᱷᱚᱱ ᱠᱚ ᱦᱮᱡ ᱮᱱ ᱠᱷᱟᱱ, ᱩᱱ ᱨᱮᱜᱮ ᱟᱵᱚᱣᱟᱜ ᱨᱚᱲ ᱫᱚ ᱩᱱ ᱠᱷᱚᱱ ᱜᱮ ᱦᱩᱭ ᱠᱟᱱᱟ ᱪᱮᱫ? ᱫᱤᱠᱩ᱾ ᱟᱸᱡᱚᱢ ᱞᱮᱢ, ᱫᱤᱠᱩ᱾ ᱫᱟᱢᱤᱱᱤ ᱠᱩᱦᱤ ᱨᱮ ᱚᱠᱚᱭ ᱠᱚ ᱵᱚᱞᱚᱭᱮᱱᱟ? ᱫᱤᱠᱩ᱾ ᱡᱟᱦᱟᱸᱭ ᱫᱚ ᱵᱟᱠᱚ ᱧᱮᱞ ᱟᱠᱟᱫ ᱠᱚ ᱛᱟᱦᱮᱸᱫ, ᱩᱱᱠᱩ ᱫᱚ ᱵᱟᱠᱚ ᱵᱟᱲᱟᱭᱟ ᱱᱩᱠᱩ ᱫᱚ ᱤᱝᱨᱮᱡᱽ ᱠᱟᱱᱟᱭ ᱥᱮ ᱪᱤᱞᱤ ᱠᱟᱱᱟᱭ, ᱚᱱᱟ ᱫᱚ ᱩᱱᱠᱩ ᱫᱚ ᱵᱟᱠᱚ ᱵᱟᱲᱟᱭᱟ᱾ ᱩᱱᱠᱩ ᱫᱚ ᱤᱝᱨᱮᱡᱽ ᱠᱩᱲᱤ ᱠᱚᱫᱚ ᱵᱟᱠᱚ ᱩᱨᱩᱢ ᱠᱚᱣᱟ, ᱵᱟᱠᱚ ᱵᱟᱲᱟᱭᱟ᱾ ᱫᱤᱠᱩ ᱨᱮᱱᱟᱜ ᱠᱟᱛᱷᱟ ᱫᱚ ᱱᱚᱣᱟ ᱠᱟᱱᱟ ᱡᱮ ᱵᱷᱟᱨᱚᱛ ᱫᱤᱥᱚᱢ ᱨᱮ ᱡᱟᱦᱟᱸᱭ ᱟᱨᱡᱚ ᱢᱮᱱᱟᱜ ᱠᱚᱣᱟ, ᱟᱨᱡᱚ ᱵᱚᱝᱥᱚ, ᱡᱟᱦᱟᱸᱭ ᱟᱹᱫᱤᱵᱟᱹᱥᱤ, ᱟᱹᱫᱤᱵᱟᱹᱥᱤ ᱵᱟᱫ ᱠᱟᱛᱮ ᱡᱟᱦᱟᱸ ᱛᱤᱱᱟᱹᱜ, ᱢᱟᱱᱮ, ᱵᱟᱝ, ᱚᱱᱟᱨᱡᱚ, ᱟᱵᱚ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱚᱱᱟᱨᱡᱚ, ᱟᱹᱫᱤᱵᱟᱹᱥᱤ ᱵᱟᱫ ᱠᱟᱛᱮ ᱡᱟᱦᱟᱸ ᱛᱤᱱᱟᱹᱜ ᱟᱨᱡᱚ ᱡᱟᱹᱛᱤ ᱠᱚ ᱦᱮᱡ ᱮᱱᱟ, ᱱᱩᱠᱩ ᱜᱮ ᱟᱵᱚᱣᱟᱜ ᱨᱚᱲ ᱛᱮᱫᱚ ᱵᱚᱱ ᱢᱮᱛᱟ ᱠᱚ ᱠᱟᱱᱟ ᱫᱤᱠᱩ᱾ ᱟᱫᱚ ᱚᱱᱟ ᱢᱮᱱᱛᱮ ᱱᱩᱠᱩ ᱢᱩᱰᱟᱹ, ᱳᱨᱟᱝ, ᱞᱟᱲᱠᱟ ᱫᱚ ᱫᱤᱠᱩ ᱫᱚ ᱵᱟᱝ ᱠᱟᱱᱟ ᱠᱚ, ᱱᱩᱠᱩ ᱫᱚ ᱟᱹᱫᱤᱵᱟᱹᱥᱤ ᱠᱟᱱᱟ ᱠᱚ᱾ ᱢᱮ, ᱟᱫᱚ ᱞᱟᱹᱭ ᱦᱚᱪᱚᱣᱟᱹᱧ ᱢᱮ᱾ ᱦᱳᱭ, ᱞᱟᱹᱭ ᱛᱟᱞᱟᱝ ᱢᱮ ᱢᱟ᱾ ᱢᱟᱱᱮ ᱠᱟᱛᱷᱟ ᱫᱚ ᱦᱩᱭᱩᱜ ᱠᱟᱱᱟ, ᱱᱚᱜᱼᱚ ᱱᱟ ᱫᱟᱢᱤᱱᱤ ᱠᱩᱦᱤ ᱨᱮ, ᱫᱟᱢᱤᱱᱤ ᱠᱩᱦᱤ ᱨᱮᱫᱚ ᱠᱚ ᱛᱟᱦᱮᱸ ᱠᱟᱱᱟ ᱢᱩᱰᱟᱹ ᱠᱚ, ᱠᱷᱟᱲᱭᱟ ᱠᱚ, ᱦᱮᱸ ᱥᱮ, ᱱᱩᱠᱩ ᱠᱚ ᱟᱹᱫᱤᱵᱟᱹᱥᱤ ᱠᱚ ᱛᱟᱦᱮᱸ ᱠᱟᱱᱟ, ᱟᱨᱦᱚᱸ ᱟᱹᱫᱤᱵᱟᱹᱥᱤ ᱠᱤᱪᱷᱩ ᱠᱚ ᱛᱟᱦᱮᱸ ᱠᱟᱱᱟ᱾ ᱦᱳᱭ᱾ ᱢᱮᱱᱠᱷᱟᱱ ᱱᱩᱠᱩ ᱡᱮ ᱵᱟᱝ ᱪᱤᱱᱦᱟᱹᱯ ᱦᱚᱲ ᱠᱚ ᱦᱮᱡ ᱮᱱᱟ, ᱱᱩᱠᱩ ᱟᱵᱚᱨᱮᱱ ᱟᱹᱫᱤᱢ ᱠᱚ, ᱱᱩᱠᱩᱣᱟᱜ ᱧᱩᱛᱩᱢ ᱠᱚᱫᱚ ᱠᱚ ᱫᱚᱦᱚ ᱠᱮᱫᱟ, ᱪᱤᱞᱤᱭᱟ ᱠᱚ ᱦᱮᱡ ᱮᱱᱟ ᱱᱩᱠᱩ ᱫᱚ ᱟᱵᱚᱣᱟᱜ ᱫᱟᱢᱤᱱᱤ ᱠᱩᱦᱤ ᱨᱮᱫᱚ, ᱱᱩᱠᱩ ᱫᱚ, ᱛᱟᱦᱞᱮ ᱱᱩᱠᱩ ᱫᱚᱠᱚ, ᱩᱱᱠᱩ ᱫᱚ ᱩᱱ ᱨᱮᱜᱮ ᱠᱚ ᱪᱷᱟᱹᱴᱭᱟᱹᱨ ᱠᱮᱫ ᱠᱚᱣᱟ, ᱱᱩᱠᱩ ᱫᱚ ᱫᱤᱠᱩ, ᱫᱤᱠᱩ᱾ ᱛᱮᱦᱮᱧ ᱡᱟᱦᱟᱸ ᱵᱚᱱ ᱢᱮᱱᱮᱫ ᱫᱚ, ᱛᱮᱦᱮᱧ ᱡᱟᱦᱟᱸᱭ ᱜᱮ ᱟᱵᱚᱣᱟᱜ ᱵᱷᱟᱥᱟ ᱵᱟᱫ ᱫᱤᱭᱮ, ᱢᱟᱱᱮ ᱡᱟᱦᱟᱸᱭ ᱠᱚᱜᱮ ᱠᱚ ᱨᱚᱲᱟ ᱵᱟᱝᱞᱟ ᱛᱮ, ᱩᱱᱠᱩ ᱫᱚ ᱟᱵᱚ ᱫᱚ ᱦᱟᱸᱜ ᱥᱚᱵ ᱥᱚᱢᱚᱭ ᱜᱮᱵᱚᱱ ᱢᱮᱱᱫᱟ, ᱚᱠᱚᱭᱮ ᱦᱮᱡ ᱠᱟᱱᱟᱭᱟ? ᱫᱤᱠᱩ᱾ ᱟᱵᱚᱨᱮᱱ ᱜᱤᱫᱟᱹᱨ ᱯᱤᱫᱟᱹᱨ ᱠᱚᱦᱚᱸ ᱠᱚ ᱢᱮᱢᱮᱱ ᱠᱟᱱᱟ᱾ ᱚᱱᱟ ᱫᱚ ᱮᱱᱟᱱ ᱫᱤᱱᱟᱜ ᱨᱚᱲ ᱠᱟᱱᱟ, ᱚᱱᱟ ᱫᱚ ᱤᱧᱟᱹᱜ ᱟᱢᱟᱜ ᱫᱚ ᱵᱟᱝ ᱠᱟᱱᱟ᱾ ᱦᱮᱸ ᱥᱮ? ᱟᱫᱚ ᱵᱤᱥᱚᱭ ᱫᱚ ᱱᱚᱰᱮ ᱠᱟᱱᱟ, ᱟᱫᱚ ᱦᱟᱸᱰᱮᱧ ᱤᱫᱤ ᱞᱮᱢ ᱜᱮ, ᱡᱟᱦᱟᱸ ᱴᱷᱮᱱ ᱠᱟᱛᱷᱟᱢ ᱢᱮᱱ ᱠᱮᱫ ᱛᱟᱞᱟᱝᱟ, ᱟᱢ ᱟᱨ ᱤᱧ ᱜᱮᱞᱟᱝ ᱫᱚᱱ ᱵᱟᱲᱟᱭ ᱠᱟᱱᱟ᱾ ᱟᱫᱚ ᱵᱷᱟᱹᱭ, ᱱᱩᱱᱟᱹᱜ ᱛᱮᱦᱮᱧ ᱱᱩᱠᱩ ᱵᱨᱤᱴᱤᱥ ᱠᱚ ᱦᱮᱡ ᱠᱟᱛᱮᱫ ᱟᱵᱚ ᱛᱤᱨᱞᱟᱹ ᱪᱮᱛᱟᱱ ᱚᱛᱛᱟᱪᱟᱨ, ᱟᱵᱚᱣᱟᱜ ᱡᱩᱢᱤ ᱡᱟᱭᱜᱟ ᱪᱮᱛᱟᱱ ᱨᱮ ᱡᱟᱦᱟᱸ ᱵᱤᱨ ᱰᱚᱰᱷᱟ ᱠᱚ ᱢᱟᱜ ᱠᱟᱛᱮᱫ, ᱦᱟᱥᱟ ᱵᱩᱨᱩ ᱠᱚ ᱫᱷᱟᱥᱩᱲ ᱠᱟᱛᱮᱫ, ᱠᱷᱮᱛ ᱵᱟᱹᱫᱽ ᱵᱮᱱᱟᱣ ᱠᱟᱛᱮᱫ, ᱡᱟᱦᱟᱸ ᱠᱚᱠᱚ ᱪᱟᱥ ᱟᱵᱟᱫ ᱠᱟᱛᱮ ᱠᱚ ᱡᱚᱢᱮᱫ ᱛᱟᱦᱮᱸᱫ, ᱚᱱᱟ ᱪᱮᱛᱟᱱ ᱨᱮᱦᱚᱸ ᱚᱛᱛᱟᱪᱟᱨ ᱠᱚ ᱮᱦᱚᱵ ᱠᱮᱫᱟ᱾ ᱡᱟᱦᱟᱸ ᱠᱚ ᱵᱟᱹᱭᱥᱟᱹᱣ ᱠᱮᱫᱟ, ᱮᱭ ᱱᱤᱞ ᱠᱚ ᱪᱟᱥ ᱦᱚᱪᱚ ᱠᱚ, ᱚᱢᱩᱠ ᱛᱩᱥᱩᱠ, ᱮᱭ ᱠᱷᱟᱡᱽᱱᱟ ᱠᱚ ᱟᱹᱫᱟᱹᱭ ᱠᱚᱣᱟ, ᱟᱹᱰᱤ ᱠᱤᱪᱷᱩ ᱱᱚᱝᱠᱟᱱᱟᱜ ᱥᱳᱥᱚᱱ ᱠᱚᱪᱞᱚᱱ᱾ ᱩᱱ ᱥᱚᱢᱚᱭ ᱫᱚ ᱡᱩᱫᱤᱢ ᱢᱮᱱᱟ ᱟᱢ, ᱟᱢᱟᱜ ᱱᱚᱣᱟ ᱠᱟᱛᱷᱟᱧ ᱨᱩᱣᱟᱹᱲᱟᱢ ᱠᱟᱱᱟ, ᱡᱮ ᱩᱱ ᱥᱚᱢᱚᱭ ᱫᱚ ᱡᱟᱦᱟᱸᱭ ᱠᱚ ᱜᱩᱛᱩ ᱦᱚᱪᱚᱭᱮᱱᱟ, ᱩᱱᱠᱩ ᱛᱚ ᱵᱟᱝ ᱦᱟᱥᱚᱞᱮᱫ ᱠᱚ᱾ ᱛᱟᱦᱞᱮ ᱦᱟᱥᱚᱞᱮᱫ ᱠᱤᱱᱟ ᱚᱠᱚᱭ? ᱥᱤᱫᱩ ᱠᱟᱹᱱᱩ ᱟᱨ ᱪᱟᱸᱫ ᱵᱷᱟᱭᱨᱳ ᱟᱨ ᱱᱩᱠᱤᱱ ᱢᱟᱱᱮ ᱯᱷᱩᱞᱩ ᱡᱷᱟᱱᱚ᱾ ᱢᱮᱱ ᱢᱮ, ᱦᱮᱸ᱾ ᱦᱳᱭ, ᱦᱳᱭ, ᱦᱳᱭ᱾ ᱛᱟᱦᱞᱮ ᱚᱱᱟ ᱦᱚᱛᱮᱡ ᱛᱮᱜᱮ ᱟᱞᱟᱝ ᱦᱚᱸ ᱦᱟᱹᱥᱩᱭᱮᱫ ᱞᱟᱝᱟ, ᱵᱩᱡᱽ ᱠᱮᱫᱟᱢ? ᱦᱳᱭ, ᱚᱱᱟ ᱛᱟᱦᱞᱮ ᱢᱟ ᱵᱩᱡᱷᱟᱹᱣ ᱫᱟᱲᱮᱭᱟᱜ ᱠᱟᱱ ᱜᱚᱢᱠᱮ᱾ ᱟᱸᱡᱚᱢ ᱯᱩᱨᱟᱹᱣ ᱞᱮᱢ, ᱟᱸᱡᱚᱢ ᱯᱩᱨᱟᱹᱣ ᱞᱮᱢ ᱦᱳ᱾ ᱦᱳᱭ, ᱢᱟ ᱞᱟᱹᱭ᱾ ᱛᱟᱦᱞᱮ ᱛᱚᱠᱷᱚᱱ ᱛᱮᱭᱟ ᱱᱩᱠᱤᱱ ᱵᱚᱭᱦᱟ, ᱵᱟᱨ ᱵᱚᱭᱦᱟ ᱜᱮᱛᱚ ᱱᱚᱣᱟ ᱨᱮᱱᱟᱜ ᱩᱫᱽᱡᱳᱜᱽ ᱠᱤᱱ ᱦᱟᱛᱟᱣ ᱠᱟᱫᱟ᱾ ᱦᱳᱭ᱾ ᱱᱩᱠᱤᱱ ᱵᱟᱨ ᱵᱚᱭᱦᱟ ᱜᱮ ᱩᱫᱽᱡᱳᱜᱽ ᱠᱤᱱ ᱦᱟᱛᱟᱣ ᱠᱮᱫᱟ᱾ ᱛᱤᱱᱟᱹᱜ ᱦᱚᱲ ᱠᱚ ᱱᱚᱝᱠᱟ ᱨᱚᱰᱚᱡ ᱠᱚᱪᱞᱚᱱ ᱩᱱᱠᱤᱱ ᱵᱟᱝᱠᱤᱱ ᱥᱟᱦᱟᱣ ᱫᱟᱲᱮᱭᱟᱫᱟ ᱢᱮᱫ ᱨᱮ, ᱡᱮ ᱛᱮᱦᱮᱧ ᱟᱵᱚᱣᱟᱜ ᱡᱚᱛᱚ ᱠᱤᱪᱷᱩ ᱵᱮᱱᱟᱣ ᱪᱮᱛᱟᱱ ᱨᱮ, ᱫᱟᱢᱤᱱᱤ ᱠᱩᱦᱤ ᱪᱮᱛᱟᱱ ᱨᱮ ᱱᱚᱝᱠᱟᱱᱟᱜ ᱥᱟᱥᱚᱱ ᱠᱚᱪᱞᱚᱱ, ᱱᱚᱣᱟ ᱫᱚ ᱵᱟᱭ ᱜᱟᱱᱚᱜᱼᱟ, ᱵᱟᱭ ᱢᱟᱱᱟᱣ ᱦᱟᱛᱟᱣ ᱜᱟᱱᱚᱜᱼᱟ᱾ ᱛᱟᱦᱞᱮ ᱱᱩᱠᱤᱱ ᱜᱮ ᱯᱷᱟᱥᱴ ᱥᱴᱮᱯ ᱠᱤᱱ ᱦᱟᱛᱟᱣ ᱠᱟᱫᱟ ᱮᱵᱚᱝ ᱟᱠᱚ ᱯᱩᱱᱭᱟ ᱵᱚᱭᱦᱟ ᱠᱚ ᱜᱟᱞᱢᱟᱨᱟᱣ ᱠᱟᱫᱟ, ᱵᱚᱭᱦᱟ ᱢᱤᱥᱨᱟ ᱠᱚ ᱟᱞᱳᱪᱚᱱᱟ ᱠᱟᱫᱟ, ᱥᱟᱶᱛᱮ ᱱᱩᱠᱤᱱ ᱥᱤᱫᱩ ᱠᱟᱹᱱᱦᱩ ᱛᱤᱠᱤᱱ ᱜᱮ ᱱᱩᱠᱤᱱ ᱵᱟᱸᱠᱩᱲᱟ, ᱯᱩᱨᱩᱞᱤᱭᱟᱹ, ᱡᱷᱟᱲᱠᱷᱚᱸᱰ, ᱩᱲᱤᱥᱥᱟ, ᱮᱭ ᱜᱚᱴᱟ ᱡᱟᱭᱜᱟ ᱜᱮ ᱱᱩᱠᱤᱱ ᱫᱚ ᱥᱟᱨᱡᱚᱢ ᱰᱷᱟᱹᱣᱨᱟᱹᱜ ᱜᱚᱜ ᱠᱟᱛᱮᱫ ᱜᱮ ᱱᱩᱠᱤᱱ ᱟᱛᱳ ᱟᱛᱳ ᱠᱤᱱ ᱫᱟᱬᱟ ᱟᱠᱟᱫᱟ᱾ ᱱᱚᱣᱟ ᱠᱟᱛᱷᱟ ᱠᱤᱱ ᱥᱟᱸᱜᱷᱟᱨ ᱠᱟᱛᱮ ᱠᱤᱱ ᱵᱟᱲᱟᱭ ᱦᱚᱪᱚ ᱠᱮᱫ ᱠᱚᱣᱟ ᱡᱮ ᱱᱚᱣᱟ ᱞᱟᱹᱭ ᱛᱮᱵᱚᱱ ᱞᱟᱹᱲᱦᱟᱹᱭᱟ᱾ ᱛᱚᱵᱮ ᱱᱤᱛ ᱦᱚᱦᱚᱣᱟᱫ ᱠᱚᱣᱟ ᱠᱤᱱ ᱟᱹᱠᱤᱱᱟᱜ ᱚᱱᱟ ᱴᱷᱟᱶ ᱨᱮ᱾ ᱢᱮᱱ ᱢᱮ, ᱛᱟᱦᱞᱮ ᱚᱱᱠᱟ ᱜᱮ ᱵᱷᱟᱹᱭ, ᱫᱤᱥᱚᱢ ᱞᱟᱹᱜᱤᱫ ᱫᱚ ᱢᱤᱫ ᱵᱟᱨ ᱦᱚᱲ ᱜᱮᱠᱚ ᱞᱟᱹᱲᱦᱟᱹᱭᱟ, ᱦᱮᱸ ᱥᱮ? ᱟᱨ ᱡᱚᱛᱚ ᱦᱚᱲ ᱜᱮ ᱱᱚᱣᱟ ᱥᱩᱠ ᱥᱟᱶᱟᱨ ᱠᱚ ᱧᱟᱢᱟ᱾ ᱛᱮᱦᱮᱧ ᱟᱢ ᱠᱚᱲᱟᱢ ᱨᱮ ᱛᱤ ᱤᱫᱤ ᱠᱟᱛᱮ ᱵᱟᱢ ᱞᱟᱹᱭ ᱫᱟᱲᱮᱭᱟᱜᱼᱟ, ᱛᱮᱦᱮᱧ ᱩᱱᱠᱤᱱ ᱠᱤᱱ ᱞᱟᱹᱲᱦᱟᱹᱭ ᱞᱮᱫ ᱛᱮ ᱛᱮᱦᱮᱧ ᱱᱚᱣᱟ ᱥᱟᱫᱷᱤᱱ ᱵᱚᱱ ᱧᱟᱢ ᱟᱠᱟᱫᱟ᱾ ᱩᱱᱠᱤᱱ ᱠᱤᱱ ᱞᱟᱹᱲᱦᱟᱹᱭ ᱞᱮᱫᱟ, ᱛᱮᱦᱮᱧ ᱥᱟᱫᱷᱤᱱ ᱮᱢ ᱧᱟᱢ ᱟᱠᱟᱫᱟ᱾ ᱛᱮᱦᱮᱧ ᱥᱟᱱᱛᱟᱲ ᱡᱟᱹᱛᱤ ᱢᱮᱱ ᱠᱟᱛᱮ ᱮᱢ ᱞᱟᱹᱭ ᱫᱟᱲᱮᱭᱟᱜ ᱠᱟᱱᱟ, ᱵᱟᱠᱷᱟᱱ ᱟᱢ ᱫᱚ ᱮᱱᱟᱱ ᱫᱚ ᱦᱟᱯ, ᱢᱟᱱᱮ ᱪᱤᱞᱤ ᱠᱚ ᱢᱮᱛᱟ ᱠᱚᱣᱟ, ᱦᱟᱯ ᱤᱭᱟᱹ ᱠᱚ ᱢᱮᱛᱟ ᱵᱚᱱ ᱠᱟᱱ ᱛᱟᱦᱮᱸᱫ ᱟᱨᱚ ᱞᱟᱦᱟ ᱫᱤᱱ ᱫᱚ᱾ ᱛᱟᱨᱯᱚᱨᱮ ᱢᱟᱹᱡᱷᱤ ᱠᱚ ᱢᱮᱛᱟ ᱵᱚᱱ ᱠᱟᱱ ᱛᱟᱦᱮᱸᱫ᱾ ᱦᱮᱸ? ᱟᱵᱚᱨᱮᱱ ᱱᱩᱠᱩ ᱠᱚ ᱫᱤᱥᱚᱢ ᱨᱮ ᱦᱮᱡ ᱠᱟᱛᱮ ᱡᱚᱠᱷᱚᱱ ᱠᱚ ᱤᱝᱨᱮᱡᱽ ᱠᱚᱠᱚ ᱦᱮᱡ ᱮᱱᱟ, ᱛᱚᱠᱷᱚᱱ ᱛᱚ ᱢᱟᱹᱡᱷᱤ, ᱚᱠᱟᱨᱮ ᱥᱟᱱᱛᱟᱲ ᱭᱟ, ᱚᱠᱟᱨᱮ ᱟᱹᱫᱤᱵᱟᱹᱥᱤ ᱠᱟᱛᱮ? ᱢᱟᱹᱡᱷᱤ, ᱢᱟᱹᱡᱷᱤ, ᱚᱠᱚᱭ ᱠᱚ ᱞᱟᱹᱭᱟᱫ ᱠᱚᱣᱟ ᱱᱩᱠᱩ ᱫᱚ ᱪᱤᱞᱤ? ᱧᱮᱞ ᱢᱮ, ᱪᱮᱫ ᱠᱚ ᱞᱟᱹᱭᱫᱟ, ᱛᱤᱞᱠᱟᱹ ᱢᱟᱹᱡᱷᱤ, ᱛᱤᱞᱠᱟᱹ ᱢᱤᱫᱴᱟᱝ ᱜᱟᱭᱟᱱ ᱦᱚᱸ ᱧᱮᱞ ᱢᱮ, ᱢᱤᱫᱴᱟᱝ ᱠᱚ ᱚᱞ ᱟᱠᱟᱫᱟ᱾ ᱧᱮᱞ ᱢᱮ, ᱚᱱᱟ ᱪᱮᱛᱟᱱ ᱨᱮ ᱠᱚ ᱨᱩᱞᱟ, ᱡᱟᱦᱟᱸ ᱧᱮᱞ ᱢᱮ ᱦᱟᱸᱜ, ᱛᱤᱞᱠᱟᱹ ᱢᱟᱹᱡᱷᱤ ᱵᱟᱭ ᱞᱟᱹᱭ ᱫᱟᱲᱮᱭᱟᱜ ᱛᱟᱵᱚᱱᱟ, ᱴᱷᱤᱠ? ᱛᱤᱞᱠᱟᱹ ᱢᱟᱹᱰᱷᱤ, ᱛᱤᱞᱠᱟᱹ ᱢᱟᱹᱰᱷᱤ᱾ ᱤᱧ ᱵᱮᱱᱟᱣ ᱠᱟᱛᱮ ᱫᱚ ᱵᱟᱹᱧ ᱞᱟᱹᱭᱫᱟ᱾ ᱵᱟᱝ, ᱵᱟᱝ, ᱱᱚᱣᱟ ᱠᱚ ᱤᱛᱤᱦᱟᱥ ᱫᱚ ᱧᱮᱞ ᱦᱩᱭ ᱠᱟᱱ, ᱱᱤᱝᱠᱟᱱ ᱦᱚᱲ ᱵᱟᱰᱟᱭ ᱢᱮᱱᱟᱜᱼᱟ, ᱚᱱᱟᱛᱮ ᱱᱤᱱᱟᱹᱜ ᱤᱧ ᱞᱟᱹᱭᱟᱫ ᱢᱮᱭᱟ ᱥᱮ᱾ ᱛᱟᱦᱞᱮ ᱧᱮᱞ ᱢᱮ, ᱛᱟᱦᱞᱮ ᱡᱟᱦᱟᱸᱭ ᱠᱚᱠᱚ ᱞᱟᱹᱭᱟᱫ ᱟᱢᱟᱜ ᱡᱟᱦᱟᱸ ᱠᱟᱹᱢᱤ ᱦᱚᱨᱟ, ᱚᱱᱟ ᱦᱚᱸ ᱤᱧ ᱵᱩᱡᱽ ᱫᱟᱲᱮᱭᱟᱜ ᱠᱟᱱᱟ, ᱤᱧ ᱞᱟᱹᱭ ᱫᱟᱲᱮᱭᱟᱢ ᱠᱟᱹᱱᱟᱹᱧ ᱥᱮ᱾ ᱞᱮᱠᱤᱱ ᱛᱟᱦᱞᱮ ᱵᱷᱟᱹᱭ, ᱛᱟᱦᱞᱮ ᱟᱸᱡᱚᱢ ᱢᱮ, ᱱᱚᱜᱼᱚ ᱱᱚᱝᱠᱟ ᱠᱟᱛᱮ ᱛᱟᱦᱞᱮ ᱯᱨᱚᱛᱷᱚᱢ ᱫᱚ ᱟᱵᱚ ᱫᱚ ᱢᱟᱹᱡᱷᱤ ᱢᱮᱱᱛᱮ ᱠᱚ ᱩᱨᱩᱢ ᱟᱠᱟᱫ ᱵᱚᱱᱟ᱾ ᱛᱟᱯᱚᱨᱮ ᱫᱤᱱᱮᱨ ᱫᱤᱱ ᱛᱮ ᱟᱵᱚ ᱥᱟᱱᱛᱟᱲ ᱡᱟᱹᱛᱤ ᱱᱚᱝᱠᱟ ᱱᱤᱨᱤᱦᱚᱜᱼᱟ, ᱟᱨ ᱱᱚᱝᱠᱟ ᱮᱱᱟᱱ ᱫᱤᱱ ᱫᱚ ᱛᱮᱦᱮᱧ ᱜᱟᱯᱟ ᱫᱚ ᱠᱟᱹᱴᱤᱡ ᱪᱮᱞᱟᱝ ᱵᱚᱱ ᱚᱞ ᱯᱟᱲᱦᱟᱣ ᱵᱚᱱ ᱥᱮᱬᱟ ᱟᱠᱟᱫ ᱛᱮ, ᱟᱹᱰᱤ ᱜᱟᱱ ᱵᱚᱱ ᱫᱤᱥ ᱦᱩᱫᱤᱥ ᱵᱚᱱ ᱟᱨᱡᱟᱣ ᱟᱠᱟᱫ ᱛᱮ, ᱟᱹᱰᱤ ᱜᱟᱱ ᱠᱟᱛᱷᱟ ᱦᱟᱸᱜ ᱵᱚᱱ ᱞᱟᱹᱲᱦᱟᱹᱭ ᱦᱚᱸᱵᱚᱱ ᱞᱟᱹᱲᱦᱟᱹᱭ ᱠᱟᱱᱟ ᱟᱨ ᱞᱟᱹᱲᱦᱟᱹᱭ ᱦᱚᱸᱵᱚᱱ ᱞᱟᱹᱲᱦᱟᱹᱭ ᱠᱟᱱᱟ᱾ ᱮᱱᱟᱱ ᱨᱮᱱ ᱥᱟᱱᱛᱟᱲ ᱠᱚᱫᱚ ᱚᱞ ᱯᱟᱲᱦᱟᱣ ᱵᱟᱠᱚ ᱵᱟᱲᱟᱭ ᱛᱟᱦᱮᱸᱫ᱾ ᱟᱫᱚ ᱚᱱᱟ ᱦᱚᱛᱮᱡ ᱛᱮ ᱢᱟᱱᱮ ᱫᱷᱚᱨᱚᱢ ᱠᱟᱛᱷᱟ ᱛᱟᱠᱚ ᱥᱮ ᱡᱟᱦᱟᱱ ᱠᱟᱛᱷᱟ ᱡᱩᱫᱤ ᱟᱠᱚ ᱴᱷᱮᱡ ᱢᱮᱱᱟᱜᱼᱟ, ᱵᱟᱲᱟᱭᱟᱠᱚ, ᱢᱮᱱᱠᱷᱟᱱ ᱱᱚᱜᱼᱚ ᱱᱟ ᱫᱤᱱ ᱡᱩᱫᱤ ᱟᱢ ᱜᱮᱸᱫᱽᱨᱮᱡ ᱵᱚᱞ ᱞᱮᱠᱟᱧ ᱛᱷᱤᱭᱟᱹ ᱵᱟᱲᱟ ᱢᱮᱭᱟ, ᱛᱟᱦᱞᱮ ᱟᱢ ᱚᱱᱟ ᱚᱴᱳᱢᱮᱴᱤᱠ ᱮᱢ ᱦᱤᱲᱤᱧᱟ᱾ ᱮᱱᱟᱱ ᱟᱢᱟᱜ ᱠᱟᱛᱷᱟ ᱨᱤᱧ ᱤᱫᱤ ᱞᱮᱢ ᱜᱮ, ᱥᱟᱹᱨᱤᱜᱮ ᱟᱵᱚ ᱫᱚ ᱟᱱᱫᱟᱢᱟᱱ ᱱᱤᱠᱳᱵᱚᱨ ᱦᱟᱱᱟ ᱫᱤᱥᱚᱢ ᱨᱮᱵᱚᱱ ᱛᱟᱦᱮᱸ ᱠᱟᱱᱟ᱾ ᱦᱟᱱᱟ ᱫᱤᱥᱚᱢ ᱨᱮ ᱟᱵᱚᱣᱟᱜ ᱥᱤᱨᱡᱚᱱ ᱠᱟᱱ ᱛᱟᱵᱚᱱᱟ᱾ ᱱᱚᱣᱟ ᱫᱚ ᱤᱧᱟᱹᱜ ᱵᱮᱱᱟᱣ ᱠᱟᱛᱷᱟ ᱫᱚ ᱵᱟᱝ ᱠᱟᱱᱟ, ᱤᱛᱤᱦᱟᱥ ᱥᱟᱠᱟᱢ ᱚᱴᱟᱜ ᱠᱟᱛᱮᱢ ᱧᱮᱞ ᱫᱟᱲᱮᱭᱟᱜᱼᱟ᱾ ᱛᱟᱦᱞᱮ ᱟᱵᱚ ᱚᱱᱟ ᱫᱤᱥᱚᱢ ᱨᱮᱦᱚᱸ ᱵᱚᱱ ᱛᱟᱦᱮᱸ ᱠᱟᱱᱟ, ᱢᱚᱡᱽ ᱜᱮ ᱚᱲᱟᱜ ᱫᱩᱣᱟᱹᱨ ᱛᱟᱦᱮᱸ ᱠᱟᱱ ᱛᱟᱵᱚᱱᱟ, ᱟᱹᱰᱤ ᱠᱤᱪᱷᱩ ᱛᱟᱦᱮᱸ ᱠᱟᱱ ᱛᱟᱵᱚᱱᱟ᱾ ᱚᱸᱰᱮ ᱠᱷᱚᱱ ᱦᱚᱸᱠᱚ ᱰᱤᱜᱽᱞᱟᱹᱣ ᱟᱠᱟᱫ ᱵᱚᱱ ᱛᱮ ᱦᱮᱡ ᱮᱱᱟ ᱵᱚᱱ ᱚᱠᱟᱨᱮ? ᱦᱮᱡ ᱮᱱᱟ ᱵᱚᱱ ᱦᱮᱢᱟᱞ ᱵᱩᱨᱩ ᱞᱟᱛᱟᱨ ᱨᱮ᱾ ᱚᱱᱟᱜᱮ ᱢᱟᱨᱟᱝ ᱵᱩᱨᱩ ᱵᱚ ᱢᱮᱱ ᱠᱮᱫᱟ ᱠᱚ, ᱨᱚᱲ ᱠᱮᱫᱟ ᱠᱚ᱾ ᱢᱟᱨᱟᱝ ᱵᱩᱨᱩ ᱚᱸᱰᱮ ᱠᱚ ᱧᱩᱢ ᱠᱮᱫᱟ ᱠᱚ᱾ ᱱᱚᱣᱟ ᱫᱤᱥᱚᱢ ᱡᱟᱦᱟᱸ ᱵᱚᱱ ᱦᱮᱡ ᱠᱟᱱᱟ, ᱱᱚᱣᱟ ᱫᱤᱥᱚᱢ ᱫᱚ ᱦᱩᱭᱩᱜ ᱠᱟᱱᱟ, ᱱᱚᱛᱮ ᱫᱚ ᱧᱩᱛ ᱜᱮ ᱛᱟᱦᱮᱸ ᱠᱟᱱᱟ, ᱱᱚᱛᱮ ᱫᱚ ᱵᱮᱲᱟ ᱵᱟᱭ ᱧᱮᱞᱚᱜ ᱠᱟᱱ ᱛᱟᱦᱮᱸ ᱠᱟᱱᱟ᱾ ᱦᱮᱸ᱾ ᱱᱚᱰᱮ ᱠᱷᱚᱱ ᱜᱮ ᱟᱸᱡᱚᱢ ᱢᱮ, ᱱᱚᱰᱮ ᱠᱷᱚᱱ ᱜᱮ ᱠᱟᱛᱷᱟ ᱠᱚ ᱨᱚᱲ ᱠᱟᱫᱟ, ᱥᱤᱧ ᱫᱩᱣᱟᱹᱨ ᱟᱨ ᱵᱟᱭ ᱫᱩᱣᱟᱹᱨ ᱫᱩᱧ ᱞᱟᱹᱭᱟᱢ ᱠᱟᱱᱟ, ᱵᱮᱥ ᱞᱮᱠᱟ ᱫᱤᱥᱟᱹ ᱠᱟᱜ ᱢᱮ᱾ ᱵᱟᱝ, ᱵᱟᱰᱟᱭ ᱢᱮᱱᱟᱜᱼᱟ ᱜᱚᱝᱠᱮ, ᱱᱚᱣᱟ ᱠᱚᱫᱚ ᱧᱮᱞ ᱦᱩᱭ ᱛᱟᱦᱞᱮ ᱟᱸᱡᱚᱢ ᱢᱮ, ᱛᱟᱦᱞᱮ ᱱᱚᱛᱮ ᱫᱚ ᱵᱟᱭ ᱫᱩᱣᱟᱹᱨ ᱛᱟᱦᱮᱸ ᱠᱟᱱᱟ, ᱢᱟᱱᱮ ᱥᱤᱧ ᱫᱩᱣᱟᱹᱨ, ᱟᱨ ᱦᱟᱱᱛᱮ ᱫᱚ ᱵᱟᱭ ᱫᱩᱣᱟᱹᱨ, ᱦᱟᱱᱟ ᱫᱤᱥᱚᱢ ᱨᱮᱵᱚᱱ ᱛᱟᱦᱮᱸ ᱠᱟᱱᱟ, ᱚᱱᱛᱮ ᱠᱷᱚᱱ ᱠᱚ ᱞᱟᱜᱟ ᱠᱮᱫ ᱵᱚᱱᱟ᱾ ᱞᱟᱜᱟ ᱠᱟᱛᱮ ᱯᱚᱨ ᱱᱚᱰᱮ ᱠᱷᱚᱱ ᱵᱚᱱ ᱚᱠᱟ ᱨᱮᱵᱚᱱ ᱪᱟᱞᱟᱣᱱᱟ? ᱡᱟᱦᱟᱸ ᱫᱚ ᱪᱟᱹᱭ ᱪᱟᱢᱯᱟ ᱜᱟᱲ, ᱵᱟᱫᱚᱞᱤ ᱠᱚᱸᱭᱰᱟ ᱜᱟᱲ, ᱚᱱᱮ ᱚᱸᱰᱮ ᱟᱵᱚᱣᱟᱜ ᱛᱟᱦᱮᱸ ᱠᱟᱱ ᱛᱟᱵᱚᱱᱟ᱾ ᱟᱢᱟᱜ ᱢᱤᱫᱴᱮᱡ ᱜᱟᱲ, ᱡᱩᱫᱤ ᱥᱚᱨᱮᱱ ᱦᱚᱲ ᱠᱟᱱᱟᱢ, ᱟᱢᱟᱜ ᱥᱚᱨᱮᱱ ᱜᱟᱲ, ᱠᱤᱥᱠᱩ ᱠᱚᱣᱟᱜ ᱠᱤᱥᱠᱩ ᱜᱟᱲ, ᱠᱚᱭᱰᱟ ᱠᱚᱣᱟᱜ ᱠᱚᱭᱰᱟ ᱜᱟᱲ, ᱱᱚᱝᱠᱟ ᱠᱟᱛᱮ ᱛᱮ ᱚᱱᱟ ᱡᱟᱭᱜᱟ ᱨᱮᱠᱚ ᱛᱟᱦᱮᱸ ᱞᱮᱱᱟ ᱩᱱᱟᱹᱜ ᱫᱤᱱ ᱟᱵᱚᱨᱮᱱ ᱢᱟᱱᱣᱟ᱾ ᱚᱸᱰᱮ ᱠᱚ ᱚᱲᱟᱜ ᱫᱩᱣᱟᱹᱨ ᱠᱮᱫᱟ, ᱚᱸᱰᱮ ᱠᱚ ᱫᱷᱚᱱ ᱫᱩᱨᱤᱵᱽ ᱠᱮᱫᱟ, ᱟᱹᱰᱤ ᱠᱤᱪᱷᱩ ᱚᱸᱰᱮ ᱠᱷᱚᱱ ᱦᱚᱸᱠᱚ ᱞᱟᱜᱟ ᱠᱮᱫ ᱠᱚᱣᱟ᱾ ᱟᱫᱚ ᱱᱚᱝᱠᱟ ᱞᱟᱜᱟ, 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 ᱞᱟᱜᱟ ᱛᱮᱜᱮ ᱚᱠᱚᱭ ᱩᱲᱤᱥᱥᱟ ᱨᱮ, ᱚᱠᱚᱭ ᱡᱷᱟᱲᱠᱷᱚᱸᱰ ᱨᱮ, ᱚᱠᱚᱭ ᱵᱮᱝᱜᱚᱞ ᱨᱮ, ᱚᱠᱚᱭ ᱟᱥᱟᱢ ᱨᱮ, ᱱᱚᱝᱠᱟ ᱠᱟᱛᱮ ᱞᱟᱜᱟ, ᱟᱵᱚ ᱫᱚ ᱞᱟᱜᱟ, ᱞᱟᱜᱟ ᱛᱮᱜᱮ᱾ ᱟᱫᱚ ᱢᱤᱫᱴᱮᱡ ᱡᱩᱫᱤ ᱜᱩᱰᱩ ᱡᱩᱫᱤ ᱛᱮᱦᱮᱧ ᱯᱟᱞᱦᱟ ᱵᱟᱨᱭᱟ ᱟᱹᱜᱩ ᱠᱮᱫᱟᱭ, ᱫᱟᱨᱮ ᱪᱮᱛᱟᱱ ᱨᱮ ᱛᱩᱠᱟᱹᱭᱟ ᱟᱨ ᱟᱢᱮᱢ ᱜᱩᱛᱩᱣᱟᱭᱟ, ᱤᱧ ᱜᱩᱛᱩᱣᱟᱭᱟ, ᱩᱱᱤ ᱚᱸᱰᱮ ᱚᱲᱟᱜ ᱫᱟᱲᱮᱭᱟᱜᱼᱟᱭ? ᱴᱷᱤᱠ ᱢᱟᱹᱱᱢᱤ ᱱᱚᱝᱠᱟᱱ ᱯᱚᱨᱡᱟᱭ ᱨᱮᱠᱚ ᱧᱩᱨ ᱠᱟᱜ ᱵᱚᱱᱟ, ᱴᱷᱤᱠ ᱚᱱᱟ ᱦᱚᱛᱮᱡ ᱛᱮ ᱛᱮᱦᱮᱧ ᱵᱟᱞᱮ ᱫᱟᱲᱮᱭᱟᱜ ᱠᱟᱱᱟ᱾ ᱟᱫᱚ ᱱᱚᱝᱠᱟ ᱠᱟᱛᱮ ᱜᱮ ᱛᱮᱦᱮᱧ ᱡᱟᱦᱟᱸᱭ ᱠᱚ ᱮᱴᱟᱜ ᱮᱴᱟᱜ ᱫᱤᱥᱚᱢ ᱨᱮᱠᱚ ᱪᱟᱞᱟᱣ ᱠᱟᱱᱟ, ᱛᱮᱦᱮᱧ ᱵᱮᱝᱜᱚᱞ ᱵᱟᱫ ᱫᱤᱭᱮ ᱮᱴᱟᱜ ᱮᱴᱟᱜ ᱫᱤᱥᱚᱢ ᱨᱮ ᱡᱟᱦᱟᱸᱭ ᱠᱚ ᱪᱟᱞᱟᱣ ᱠᱟᱱᱟ, ᱩᱱᱠᱩ ᱦᱚᱲ ᱫᱚ ᱟᱫᱚ ᱮᱴᱟᱜ ᱮᱴᱟᱜ ᱯᱨᱚᱠᱟᱥ ᱟᱠᱟᱱᱟ ᱠᱚ᱾ ᱢᱟᱱᱮ ᱩᱥᱩᱞ ᱫᱟᱨᱮ ᱞᱟᱛᱟᱨ ᱨᱮ ᱡᱟᱦᱟᱸ ᱫᱟᱨᱮ ᱨᱮ ᱪᱷᱮᱯᱚ ᱨᱮᱠᱚ ᱥᱮᱱ ᱮᱱᱟ, ᱛᱟᱦᱞᱮ ᱪᱷᱮᱯᱚ ᱨᱮᱠᱚ ᱥᱮᱱ ᱮᱱ ᱠᱷᱟᱡ ᱟᱫᱚ ᱩᱱᱠᱩ ᱫᱚ ᱚᱱᱟ ᱜᱮᱠᱚ ᱦᱮᱸ ᱢᱟᱱᱟᱣ ᱠᱮᱫᱟ, ᱚᱱᱠᱟᱭᱮᱱᱟ ᱠᱚ, ᱚᱱᱠᱟ ᱠᱟᱛᱮ ᱠᱚ ᱥᱚᱞᱚᱢ ᱞᱚᱴᱚᱢ ᱟᱠᱟᱱᱟ ᱵᱚᱱ ᱱᱟᱦᱟᱜ᱾ ᱠᱟᱛᱷᱟ ᱫᱚ ᱱᱚᱜᱼᱚ ᱱᱚᱣᱟ ᱠᱟᱱᱟ᱾ ᱦᱮᱸ, ᱱᱚᱣᱟ ᱠᱟᱛᱷᱟ ᱫᱚ ᱱᱚᱣᱟ ᱠᱟᱱᱟ᱾ ᱟᱫᱚ ᱚᱠᱟᱨᱮ ᱫᱤᱥᱟᱹᱭᱟᱭ ᱫᱷᱚᱨᱚᱢ ᱠᱟᱛᱷᱟ, ᱚᱠᱟᱨᱮ ᱪᱤᱠᱟᱹᱭᱟᱭ? ᱡᱟᱦᱟᱸᱭ ᱫᱚ ᱢᱚᱱᱮ ᱠᱟᱜ ᱢᱮ ᱢᱩᱥᱚᱞᱢᱟᱱᱟᱜ ᱟᱣᱛᱟ ᱨᱮ ᱛᱟᱦᱮᱱᱟ, ᱩᱱᱠᱩ ᱠᱤᱥᱟᱹᱬ ᱦᱚᱲᱟᱜ ᱟᱣᱛᱟ ᱨᱮ, ᱚᱸᱰᱮ ᱞᱟᱡ ᱟᱹᱥᱩᱞ᱾ ᱢᱟᱹᱱᱢᱤ ᱫᱚ ᱞᱟᱦᱟ ᱫᱚ ᱪᱮᱫ ᱠᱚ ᱪᱤᱠᱟᱹ ᱠᱮᱫᱟ? ᱡᱤᱣᱤ ᱡᱟᱞᱟ ᱞᱟᱡ ᱫᱚ ᱞᱟᱜᱟᱜ ᱜᱮᱭᱟ ᱵᱚᱭᱦᱟ, ᱦᱮᱸ, ᱟᱨ ᱦᱚᱲᱢᱚ ᱨᱮ ᱵᱚᱥᱛᱨᱚ ᱞᱟᱜᱟᱜᱼᱟ᱾ ᱞᱟᱡ ᱨᱮ ᱡᱚᱢ ᱟᱨ ᱦᱚᱲᱢᱚ ᱨᱮ ᱵᱚᱥᱛᱨᱚ᱾ ᱟᱫᱚ ᱚᱱᱠᱟ ᱠᱟᱛᱮ ᱠᱚ ᱫᱤᱥᱚᱢ ᱫᱤᱥᱚᱢ ᱠᱚ ᱪᱷᱩᱰᱟᱹᱨ ᱮᱱ ᱛᱟᱵᱚᱱᱟ, ᱦᱟᱱᱛᱮ ᱱᱟᱛᱮᱭᱮᱱᱟ ᱠᱚ᱾ ᱟᱫᱚ ᱚᱱᱟ ᱫᱷᱚᱨᱚᱢ ᱡᱤᱱᱤᱥ ᱠᱚᱫᱚ ᱠᱚ ᱟᱫ ᱠᱮᱫᱟ, ᱦᱤᱲᱤᱧ ᱠᱮᱫᱟ ᱠᱚ᱾ ᱟᱫᱚ ᱫᱷᱚᱨᱚ ᱡᱟᱦᱟᱸᱭᱟᱜ ᱢᱟᱱᱮ ᱞᱟᱹᱭ ᱠᱮᱫ ᱞᱮᱠᱟ, ᱢᱟᱱᱮ ᱢᱟᱨᱟᱝ ᱫᱟᱨᱮ ᱦᱮᱢᱟᱞ ᱨᱮ ᱡᱚᱠᱷᱚᱡ ᱮ ᱪᱟᱞᱟᱣᱱᱟ, ᱩᱱᱤ ᱢᱮᱱᱫᱟ, "ᱛᱟᱦᱞᱮ ᱱᱚᱣᱟ ᱜᱮ ᱢᱟᱱᱟᱣ ᱦᱩᱭᱩᱜᱼᱟ, ᱟᱫᱚᱢ ᱪᱤᱠᱟᱹᱭᱟ?" ᱦᱮᱸ, ᱛᱩᱲᱩᱠ ᱠᱷᱟᱱ ᱛᱩᱲᱩᱠ ᱫᱷᱚᱨᱚᱢ, ᱠᱷᱨᱤᱥᱴᱟᱱ ᱠᱷᱟᱱ ᱠᱷᱨᱤᱥᱴᱟᱱ ᱫᱷᱚᱨᱚᱢ, ᱦᱤᱱᱫᱩ ᱠᱷᱟᱱ ᱦᱤᱱᱫᱩ ᱫᱷᱚᱨᱚᱢ᱾ ᱱᱚᱜᱼᱚ ᱱᱚᱝᱠᱟ ᱵᱚᱱ ᱦᱟᱞᱮ ᱰᱟᱞᱮ ᱟᱠᱟᱱᱟ ᱵᱚᱭᱦᱟ ᱟᱵᱚ ᱫᱚ᱾ ᱟᱵᱚ ᱫᱚ ᱦᱟᱱᱮ ᱮᱱᱟᱱ ᱠᱷᱚᱱ ᱠᱚ ᱜᱩᱛᱩ ᱟᱠᱟᱫ ᱵᱚᱱᱟ ᱜᱩᱰᱩ ᱛᱩᱠᱟᱹ ᱞᱮᱠᱟ᱾ ᱱᱩᱜᱼᱩ ᱱᱩᱠᱩ ᱦᱟᱨᱟᱢᱤ, ᱱᱩᱠᱩ ᱠᱚ ᱛᱮᱦᱮᱧ ᱟᱵᱚᱣᱟᱜ ᱫᱤᱥᱚᱢ ᱨᱮ ᱦᱮᱡ ᱠᱟᱛᱮ ᱛᱮᱦᱮᱧ ᱱᱩᱠᱩ ᱠᱚ ᱦᱮᱡ ᱠᱟᱱᱟ, ᱱᱩᱜᱼᱩ ᱱᱩᱠᱩ ᱡᱟᱦᱟᱸ ᱥᱩᱸᱰᱤ ᱵᱟᱹᱲᱭᱟᱹ, ᱱᱚᱣᱟ ᱵᱨᱤᱴᱤᱥ ᱫᱚᱭ ᱟᱭᱟᱜ, ᱢᱟᱱᱮ, ᱟᱭᱟᱜ ᱵᱤᱫᱮᱥ ᱫᱤᱥᱚᱢ ᱨᱮᱱᱟᱜ, ᱢᱟᱱᱮ, ᱥᱚᱨᱠᱟᱨᱤ ᱠᱟᱹᱱᱩᱱᱮ ᱞᱟᱹᱜᱩ ᱠᱮᱫᱟ᱾ ᱟᱨ ᱤᱱᱟᱹ ᱛᱟᱭᱚᱢ ᱛᱮᱠᱚ ᱦᱮᱡ ᱮᱱᱟ ᱥᱩᱸᱰᱤ ᱵᱟᱹᱲᱭᱟᱹ ᱡᱟᱦᱟᱸᱭ, ᱱᱩᱠᱩ ᱫᱚ ᱵᱮᱵᱽᱥᱟ ᱵᱟᱹᱱᱤᱡᱽ ᱛᱮᱠᱚ ᱦᱮᱡ ᱮᱱᱟ᱾ ᱚᱠᱚᱭ ᱦᱟᱺᱰᱤ, ᱚᱠᱚᱭ ᱩᱢᱩᱠ, ᱚᱠᱚᱭ ᱪᱷᱚᱞᱟ, ᱛᱤᱥᱩᱠ, ᱱᱟᱱᱟ ᱨᱚᱠᱚᱢ ᱡᱚᱢ ᱠᱟᱛᱮ ᱠᱚ ᱫᱷᱟᱨ ᱫᱮᱱᱟᱭᱮᱱᱟ ᱦᱚᱲ ᱟᱵᱚᱨᱮᱱ, ᱟᱨ ᱤᱱᱠᱟᱹ ᱛᱮ ᱠᱷᱮᱛ ᱵᱟᱹᱫᱽ ᱠᱚ ᱢᱟᱨᱟᱣ ᱠᱮᱫ ᱛᱟᱵᱚᱱᱟ᱾ ᱛᱮᱦᱮᱧ ᱡᱟᱦᱟᱸᱭ ᱥᱩᱸᱰᱤ ᱱᱟᱦᱮᱞ ᱢᱟᱜ ᱵᱟᱭ ᱵᱟᱲᱟᱭᱟ, ᱥᱟᱱᱛᱟᱲᱟᱜ ᱢᱟᱭᱟᱢ ᱡᱟᱦᱟᱸᱭ ᱦᱚᱲᱢᱚ ᱨᱮ ᱟᱹᱛᱩᱜ ᱠᱟᱱᱟ, ᱱᱟᱦᱮᱞᱮ ᱥᱚᱡᱷᱮ ᱠᱟᱴᱮ ᱵᱟᱸᱠᱟ ᱫᱟᱲᱮᱭᱟᱜᱼᱟ᱾ ᱤᱧ ᱫᱚ ᱫᱚᱢᱮ ᱫᱤᱠᱩ ᱥᱟᱶ ᱤᱧ ᱵᱤᱛᱚᱨᱠᱚᱜ ᱜᱮᱭᱟ, ᱢᱮᱛᱟᱧ, "ᱢᱟᱥᱮ ᱥᱚᱡᱷᱮ ᱠᱟᱴ ᱵᱟᱸᱠᱟᱧ ᱪᱮᱫ ᱠᱟᱱ ᱦᱮᱨᱮᱞ ᱠᱟᱱᱟ, ᱪᱚᱥᱮ ᱤᱧ ᱞᱮᱠᱟ ᱠᱟᱨᱦᱟ ᱟᱛᱟᱭ ᱢᱮ, ᱧᱮᱞ ᱢᱮᱭᱟ ᱞᱟᱝ, ᱦᱮᱨᱮᱞ ᱞᱟᱝ ᱧᱮᱞ ᱢᱮᱭᱟ᱾" ᱤᱧᱟᱹᱜ ᱢᱟᱭᱟᱢ ᱨᱮ ᱮᱠᱷᱚᱱᱳ ᱢᱮᱱᱟᱜᱼᱟ, ᱟᱹᱫ ᱨᱮᱱᱟᱜ ᱢᱟᱭᱟᱢ ᱢᱮᱱᱟᱜᱼᱟ, ᱮᱠᱷᱚᱱᱳ ᱠᱟᱨᱦᱟᱧ ᱦᱟᱛᱟᱣ ᱫᱟᱲᱮᱭᱟᱜᱼᱟ, ᱟᱹᱜᱩ ᱫᱟᱲᱮᱭᱟᱜᱼᱟ, ᱪᱮᱫ ᱠᱟᱨᱦᱟ ᱪᱮᱠᱟ ᱠᱚ ᱵᱮᱱᱟᱣᱟ ᱚᱱᱟᱧ ᱵᱟᱲᱟᱭᱟ ᱤᱧ᱾ ᱛᱟᱦᱞᱮ ᱟᱯᱮ ᱫᱚ ᱪᱮᱫ ᱦᱚᱸ ᱵᱟᱢ ᱵᱟᱲᱟᱭᱟ, ᱪᱤᱠᱟᱹᱛᱮ ᱟᱢᱟᱜ ᱠᱷᱮᱛ ᱦᱩᱭᱱᱟ? ᱛᱟᱦᱞᱮ ᱜᱚᱞᱯᱷᱚ ᱫᱚ ᱦᱚᱸᱜᱼᱚ ᱱᱟ ᱡᱟᱭᱜᱟ ᱠᱷᱚᱱ ᱛᱮᱦᱤᱧ ᱟᱵᱚ ᱱᱚᱣᱟ ᱡᱟᱭᱜᱟ ᱨᱮᱠᱚ ᱥᱮᱴᱮᱨ ᱟᱠᱟᱱᱟ ᱵᱚᱱ᱾ ᱛᱚ ᱡᱟᱠ, ᱱᱚᱣᱟ ᱫᱚ ᱟᱵᱚᱣᱟᱜ ᱵᱟᱲᱟᱭ ᱞᱟᱹᱠᱛᱤ ᱠᱟᱱ ᱜᱮᱭᱟ, ᱵᱩᱡᱷᱟᱹᱣ ᱞᱟᱹᱠᱛᱤ ᱠᱟᱱᱟ᱾ ᱱᱚᱣᱟ ᱡᱟᱭᱜᱟ ᱫᱚ ᱵᱤᱛᱚᱨᱠᱚ ᱫᱚ ᱵᱟᱝ ᱠᱟᱱᱟ᱾ ᱛᱮᱦᱤᱧ ᱛᱟᱦᱞᱮ ᱟᱵᱚ ᱡᱩᱫᱤ ᱱᱚᱰᱮ ᱠᱷᱚᱱᱟᱜ ᱞᱟᱲᱟ ᱫᱩᱜᱩᱜ ᱦᱩᱭᱩᱜ ᱛᱟᱵᱚᱱᱟ, ᱚᱞ ᱯᱟᱲᱦᱟᱣ ᱥᱟᱥᱛᱟ ᱠᱷᱚᱱ ᱥᱟᱥᱛᱟ ᱥᱮᱬᱟᱭ ᱦᱩᱭᱩᱜ ᱛᱟᱵᱚᱱᱟ, ᱵᱟᱲᱟᱭ ᱦᱩᱭᱩᱜ ᱛᱟᱵᱚᱱᱟ, ᱵᱮᱥ ᱞᱮᱠᱟ ᱵᱩᱡᱽ ᱦᱩᱭᱩᱜ ᱛᱟᱵᱚᱱᱟ, ᱜᱮᱭᱟᱱ ᱟᱹᱠᱤᱞ ᱵᱩᱫᱷ ᱜᱮᱭᱟᱱ ᱛᱮ ᱢᱟᱯᱚᱜ ᱦᱩᱭᱩᱜ ᱛᱟᱵᱚᱱᱟ, ᱟᱨ ᱡᱚᱠᱷᱟᱜ ᱦᱩᱭᱩᱜ ᱛᱟᱵᱚᱱᱟ, ᱟᱨ ᱞᱟᱦᱟ ᱥᱮᱫ ᱛᱟᱲᱟᱢ ᱤᱫᱤ ᱦᱩᱭᱩᱜ ᱛᱟᱵᱚᱱᱟ᱾ ᱮᱱᱠᱷᱟᱱ ᱜᱮ ᱱᱩᱠᱩ ᱫᱤᱱ ᱫᱤᱱ ᱛᱮ ᱟᱵᱚ ᱦᱚᱸ ᱵᱮᱵᱽᱥᱟ ᱨᱮ ᱵᱟᱹᱱᱤᱡᱽ ᱨᱮ ᱫᱷᱩᱨᱟᱹᱜ ᱦᱩᱭᱩᱜ ᱛᱟᱵᱚᱱᱟ᱾ ᱦᱮᱸ, ᱚᱱᱟᱛᱮ ᱤᱧ ᱠᱟᱹᱴᱤᱡ ᱤᱧ ᱨᱚᱲ ᱛᱚᱨᱟᱭ ᱜᱮᱭᱟ, ᱥᱟᱱᱛᱟᱲ ᱵᱚᱭᱦᱟ ᱞᱟᱡᱟᱣ ᱫᱚ ᱦᱟᱹᱛᱤ ᱞᱮᱠᱟ ᱜᱚᱦᱚᱲ ᱪᱟᱞᱟᱜ ᱠᱟᱱᱟ, ᱛᱮᱦᱤᱧ ᱵᱟᱵᱚᱱ ᱵᱮᱵᱽᱥᱟ ᱠᱟᱱᱟ᱾ ᱛᱮᱦᱤᱧ ᱚᱞ ᱯᱟᱲᱦᱟᱣ ᱥᱮᱬᱟ ᱠᱟᱛᱮ ᱦᱚᱸ ᱵᱟᱢ ᱵᱮᱵᱽᱥᱟ ᱠᱟᱱᱟ, ᱚᱞ ᱯᱟᱲᱦᱟᱣ ᱥᱮᱬᱟ ᱠᱟᱛᱮ ᱮᱸᱜᱟᱛᱮ ᱟᱫᱚᱢ ᱫᱚ ᱵᱤᱥᱟᱞ ᱵᱮᱯᱟᱨ ᱠᱟᱹᱫᱟᱹᱧ, ᱟᱫᱚ ᱪᱮᱫ ᱞᱮᱠᱟ ᱪᱤᱠᱟᱹ ᱦᱟᱺᱰᱤ ᱯᱟᱹᱣᱨᱟᱹᱢ ᱧᱩᱭᱫᱟ, ᱵᱚᱦᱚᱜ ᱟᱢ ᱠᱟᱱᱟ ᱠᱚ, ᱟᱨ ᱮᱲᱮ ᱞᱟᱹᱴᱤᱡ ᱠᱚᱴᱤᱡ ᱧᱩ ᱵᱟᱲᱟᱭᱮᱫᱟ, ᱜᱤᱫᱽᱨᱟᱹ ᱯᱤᱫᱽᱨᱟᱹ ᱦᱚᱸᱠᱚ ᱴᱷᱤᱠᱚᱜ ᱠᱟᱱᱟ, ᱟᱫᱷᱟ ᱦᱚᱸ ᱱᱚᱜᱼᱚᱭ ᱜᱮ ᱛᱟᱵᱚ ᱫᱤᱥ ᱦᱩᱫᱤᱥ᱾ ᱠᱤᱱᱛᱩ ᱟᱢᱟᱜ ᱩᱭᱦᱟᱹᱨ ᱛᱟᱢ ᱪᱮᱫ? ᱩᱭᱦᱟᱹᱨ ᱵᱷᱟᱵᱽᱱᱟ ᱵᱟᱝ᱾ ᱟᱢ ᱡᱮᱦᱮᱛᱩ ᱥᱤᱠᱠᱷᱤᱛ ᱠᱟᱱᱟᱢ, ᱟᱢ ᱵᱮᱵᱽᱥᱟᱭ ᱢᱮ, ᱵᱟᱹᱱᱤᱡᱽ ᱢᱮ, ᱪᱟᱥᱵᱟᱥ ᱨᱮᱱᱟᱜ ᱠᱷᱟᱱ ᱪᱟᱥᱵᱟᱥ ᱢᱮ, ᱡᱚᱛᱚ ᱞᱮᱠᱟᱭ ᱢᱮ᱾ ᱩᱱᱠᱩ ᱵᱮᱵᱽᱥᱟ ᱵᱟᱹᱱᱤᱡᱽ ᱫᱚ ᱟᱢ ᱪᱮᱫᱟᱜ ᱵᱟᱢ ᱵᱮᱵᱽᱥᱟ ᱵᱟᱹᱱᱤᱡᱽ ᱫᱟᱲᱮᱭᱟᱜᱼᱟ? ᱟᱢ ᱦᱚᱸ ᱢᱚᱴᱚᱨ ᱜᱟᱹᱰᱤ ᱛᱮ ᱥᱟᱵᱚᱱ ᱠᱚ ᱵᱮᱵᱽᱥᱟᱭ ᱢᱮ, ᱫᱷᱩᱯ ᱠᱟᱹᱴᱷᱤ ᱠᱚ ᱵᱮᱵᱽᱥᱟᱭ ᱢᱮ, ᱠᱚᱛᱚ ᱨᱚᱠᱚᱢ ᱯᱚᱭᱥᱟ ᱤᱱᱠᱟᱢ ᱞᱮᱠᱷᱟᱱ ᱜᱮ ᱚᱲᱟᱜ ᱥᱚᱝᱥᱟᱨᱮᱢ ᱰᱮᱵᱷᱞᱚᱯᱟ᱾ ᱦᱮᱸ? ᱛᱟᱦᱞᱮ ᱤᱱᱟᱹ ᱢᱤᱫᱴᱟᱝ ᱛᱟᱵᱚᱱ᱾ ᱟᱨ 2 ᱱᱚᱢᱵᱚᱨ ᱟᱵᱚᱣᱟᱜ ᱡᱚᱛᱚ ᱠᱷᱚᱱᱟᱜ ᱵᱚᱫᱢᱟᱥᱤ ᱵᱤᱫᱽᱫᱟᱹ ᱟᱵᱚᱣᱟᱜ ᱦᱮᱱᱟᱜ ᱛᱟᱵᱚᱱᱟ᱾ ᱵᱟᱹᱦᱩ ᱵᱚᱱ ᱟᱹᱜᱩ ᱠᱟᱠᱚᱣᱟ ᱟᱨ ᱟᱵᱚ ᱞᱟᱝᱛᱟ ᱫᱚ ᱛᱟᱥ ᱵᱚᱱ ᱠᱷᱮᱞᱟ, ᱟᱨ ᱠᱩᱲᱤ ᱠᱚᱫᱚ ᱪᱮᱫ ᱠᱚ ᱪᱤᱠᱟᱹᱭᱟ? ᱚᱱᱮ ᱡᱟᱦᱟᱸ ᱨᱮ ᱢᱩᱱᱤᱥ ᱠᱟᱹᱢᱤᱭᱟᱭ, ᱠᱟᱹᱢᱤ ᱠᱟᱛᱮ ᱟᱹᱜᱩᱭᱟᱭ, ᱚᱠᱟ ᱨᱮᱵᱚᱱ ᱠᱩᱞ ᱠᱟᱠᱚ ᱠᱟᱱᱟ ᱤᱴᱟᱹ ᱫᱤᱯᱤᱞ, ᱚᱠᱟ ᱨᱮᱵᱚᱱ ᱠᱩᱞ ᱠᱟᱠᱚ ᱠᱟᱱᱟ ᱦᱟᱺᱰᱤ ᱟᱹᱠᱷᱨᱤᱧ, ᱟᱫᱚ ᱠᱚ ᱨᱮᱯ ᱠᱚᱛᱟᱢ ᱠᱷᱟᱡ, ᱫᱷᱚᱨᱥᱚᱱ ᱠᱚᱛᱟᱢ ᱵᱟᱠᱷᱟᱡ ᱪᱤᱠᱟᱹ ᱛᱟᱢᱟᱭ ᱭᱟ? ᱦᱮᱸ? ᱦᱳᱭ᱾ ᱚᱱᱟ ᱫᱚ ᱚᱠᱚᱭᱟᱜ ᱫᱩᱨᱵᱚᱞᱚᱛᱟᱭᱟ? ᱛᱟᱦᱞᱮ ᱟᱢᱮᱢ ᱵᱟᱹᱦᱩ ᱡᱚᱝ ᱠᱟᱱᱟ ᱠᱚᱲᱟ ᱞᱮᱠᱟ, ᱟᱨ ᱟᱢᱮᱢ ᱵᱟᱹᱦᱩᱢ ᱠᱩᱞ ᱠᱟᱭᱟ ᱦᱟᱸᱰᱮ ᱠᱟᱹᱢᱤ, ᱚᱱᱟ ᱞᱟᱦᱟ ᱵᱤᱪᱟᱹᱨ ᱛᱟᱵᱚᱱ ᱯᱮ᱾ ᱦᱮᱸ? ᱟᱨ ᱟᱢ ᱥᱚᱢᱟᱡᱽ ᱨᱮᱱᱟᱜ ᱮᱢ ᱵᱤᱪᱟᱹᱨ ᱵᱟᱲᱟᱭᱟ, ᱛᱟᱦᱞᱮ ᱚᱱᱟ ᱦᱩᱭᱩᱜᱼᱟ? ᱦᱮᱸ? ᱛᱟᱦᱞᱮ ᱚᱱᱟ ᱴᱷᱤᱠᱚᱜ ᱢᱮ᱾ ᱟᱵᱚ ᱞᱟᱦᱟ ᱦᱩᱭᱩᱜ ᱛᱟᱵᱚᱱᱟ, ᱥᱩᱛᱩᱜᱚᱜ ᱦᱩᱭᱩᱜ ᱛᱟᱵᱚᱱᱟ᱾ ᱛᱟᱦᱞᱮ ᱚᱞ ᱯᱟᱲᱦᱟᱣ ᱥᱮᱬᱟ ᱠᱟᱛᱮ ᱱᱚᱣᱟ ᱜᱮᱭᱟᱱ ᱟᱨᱡᱟᱣ ᱦᱩᱭᱩᱜ ᱛᱟᱵᱚᱱᱟ᱾ ᱟᱵᱚ ᱫᱚ ᱵᱟᱹᱦᱩ ᱴᱷᱮᱱ ᱟᱹᱥᱩᱞ ᱦᱚᱪᱚᱜ ᱵᱚᱱ ᱠᱚᱭᱚᱜ ᱠᱟᱱᱟᱭᱟ᱾ ᱞᱟᱹᱭ ᱢᱮ ᱢᱟ, ᱠᱟᱹᱴᱩᱵ ᱩᱫᱩᱜ ᱠᱟᱛᱮᱧ ᱩᱫᱩᱜ ᱫᱟᱲᱮᱭᱟᱢᱟ, ᱜᱚᱴᱟ ᱫᱤᱥᱚᱢ ᱨᱮᱱ ᱦᱚᱲᱟᱜ ᱱᱚᱝᱠᱟ ᱦᱟᱞᱚᱛ ᱪᱟᱞᱟᱜ ᱠᱟᱱᱟ᱾ ᱟᱨ ᱚᱱᱟ ᱢᱚᱫᱽᱫᱷᱮ ᱨᱮ ᱡᱟᱦᱟᱸᱭ ᱠᱚ ᱠᱟᱹᱢᱤ ᱠᱟᱱ ᱛᱟᱵᱚᱱᱟ, ᱩᱱᱠᱩ ᱫᱚ ᱵᱮᱥ ᱛᱮᱜᱮ ᱦᱮᱱᱟᱜ ᱠᱚᱣᱟ, ᱥᱚᱝᱥᱟᱨ ᱵᱷᱟᱜᱮ ᱛᱮ ᱪᱟᱞᱟᱜ ᱠᱟᱱᱟ᱾ ᱯᱚᱭᱥᱟ ᱵᱟᱢ ᱤᱱᱠᱟᱢ ᱞᱮᱠᱷᱟᱱ ᱪᱤᱠᱟᱹᱛᱮ ᱥᱚᱝᱥᱟᱨ ᱰᱮᱵᱷᱞᱚᱯᱚᱜ ᱛᱟᱢᱟ? ᱪᱤᱠᱟᱹᱛᱮ ᱰᱮᱵᱷᱞᱚᱯᱚᱜ ᱛᱟᱢᱟ? ᱞᱟᱹᱭ ᱞᱮᱢ ᱢᱟ᱾ ᱛᱟᱦᱞᱮ ᱦᱚᱸᱜᱼᱚ ᱱᱟ ᱠᱚᱦᱚᱸ ᱥᱮᱪᱮᱫ ᱨᱮᱱᱟᱜ ᱞᱟᱹᱠᱛᱤ ᱠᱟᱱᱟ᱾ ᱦᱮᱸ? ᱱᱚᱜᱼᱚ ᱱᱟ ᱠᱚ ᱟᱵᱚ ᱜᱷᱟᱹᱴᱛᱤ ᱢᱮᱱᱟᱜᱼᱟ᱾ ᱛᱮᱦᱮᱧ ᱵᱟᱵᱚᱱ ᱫᱚᱠᱟᱱ ᱫᱟᱲᱮᱭᱟᱜ ᱠᱟᱱᱟ ᱨᱟᱥᱛᱟ ᱨᱮ᱾ ᱯᱟᱛᱟ ᱴᱟᱺᱰᱤ ᱨᱮ ᱟᱵᱚ ᱪᱮᱫ ᱵᱚᱱ ᱪᱤᱠᱟᱹᱭᱮᱫᱟ? ᱡᱮ ᱵᱟᱹᱦᱩᱣᱟᱜ ᱨᱳᱡᱽᱜᱟᱨ ᱵᱚᱱ ᱦᱟᱛᱟᱣ ᱮᱫᱟ ᱟᱨ ᱯᱟᱛᱟ ᱴᱟᱺᱰᱤ ᱪᱟᱞᱟᱜ ᱠᱟᱱᱟ, ᱦᱟᱺᱰᱤ ᱧᱩ ᱠᱟᱛᱮ ᱵᱮᱲᱮ ᱵᱚᱲᱚ ᱵᱚᱲᱚ ᱵᱚᱱ ᱰᱟᱭᱞᱚᱜ ᱢᱟᱨᱟᱣ ᱵᱟᱲᱟᱭᱮᱫᱟ᱾ ᱦᱮᱸ? ᱦᱳᱭ, ᱦᱳᱭ, ᱦᱳᱭ᱾ ᱟᱨ ᱦᱮᱡ ᱠᱟᱛᱮ ᱵᱚᱱ ᱛᱩᱠᱟᱹᱭᱟ᱾ ᱱᱚᱣᱟ ᱜᱮᱛᱚ ᱟᱵᱚᱣᱟᱜ ᱨᱤᱛᱤ, ᱟᱨ ᱵᱮᱥᱤ ᱪᱮᱫ ᱢᱮᱱᱟᱜᱼᱟ ᱨᱤᱛᱤ ᱞᱟᱹᱭ ᱢᱮ? ᱟᱢ ᱫᱚ ᱚᱸᱰᱮ ᱪᱟᱞᱟᱣ ᱠᱟᱛᱮ ᱵᱟᱨᱭᱟ ᱪᱷᱳᱞᱟ ᱦᱚᱸ ᱵᱟᱢ ᱟᱹᱠᱷᱨᱤᱧ ᱫᱟᱲᱮᱭᱟᱜ ᱠᱟᱱᱟ, ᱵᱟᱨᱭᱟ ᱯᱷᱤᱨᱯᱷᱤᱨ ᱦᱚᱸ ᱵᱟᱢ ᱟᱹᱠᱷᱨᱤᱧ ᱫᱟᱲᱮᱭᱟᱜ ᱠᱟᱱᱟ, ᱵᱟᱨᱭᱟ ᱵᱮᱞᱩᱱ ᱦᱚᱸ ᱵᱟᱢ ᱟᱹᱠᱷᱨᱤᱧ ᱫᱟᱲᱮᱭᱟᱜ ᱠᱟᱱᱟ᱾ ᱦᱳᱭ, ᱦᱳᱭ, ᱦᱳᱭ᱾ ᱴᱷᱤᱠ᱾ ᱟᱨ ᱡᱟᱦᱟᱱᱟᱜ ᱮᱢ ᱞᱟᱹᱭ ᱦᱚᱪᱚᱧᱟ? ᱟᱨ ᱡᱟᱦᱟᱱᱟᱜ ᱮᱢ ᱞᱟᱹᱭ ᱦᱚᱪᱚᱧᱟ? ᱦᱳᱭ, ᱛᱟᱦᱞᱮ ᱱᱚᱝᱠᱟ ᱠᱟᱛᱮ ᱫᱚ ᱵᱟᱝ ᱥᱩᱫᱷᱟᱹᱨᱚᱜᱼᱟ ᱵᱚᱭᱦᱟ᱾ ᱱᱚᱜᱼᱚ ᱱᱟ ᱠᱚ ᱟᱵᱚ ᱥᱩᱫᱷᱟᱹᱨ ᱦᱩᱭᱩᱜᱼᱟ, ᱦᱮᱸ ᱥᱮ? ᱥᱩᱫᱷᱩ ᱢᱤᱫᱴᱟᱝ ᱫᱳᱥ ᱞᱮᱠᱷᱟᱱ ᱫᱚ ᱵᱟᱝ ᱦᱩᱭᱩᱜᱼᱟ᱾ ᱚᱱᱮ ᱞᱟᱦᱟ ᱨᱮᱜᱮᱧ ᱞᱟᱹᱭ ᱠᱟᱜ ᱢᱮᱭᱟ, ᱦᱟᱺᱰᱤ ᱯᱟᱹᱣᱨᱟᱹ ᱫᱚ ᱵᱟᱭ ᱵᱟᱹᱲᱤᱡᱼᱟ᱾ ᱟᱢ ᱫᱤᱠᱷᱩᱛ ᱛᱮᱜᱮᱢ ᱱᱚᱝᱠᱟ ᱵᱟᱲᱟᱭᱮᱫᱟ᱾ ᱚᱲᱟᱜ ᱨᱮᱱ ᱦᱚᱲ ᱜᱮ ᱫᱤᱠᱷᱩᱛ ᱜᱮ, ᱟᱫᱚ ᱪᱤᱠᱟᱹᱭᱟ? ᱟᱢ ᱡᱚᱠᱷᱚᱱᱮᱢ ᱴᱷᱩᱠᱟᱹᱭ ᱠᱷᱟᱡ ᱥᱚᱝᱥᱟᱨ ᱫᱚ ᱪᱟᱞᱟᱜ ᱦᱩᱭᱩᱜᱼᱟ, ᱥᱚᱠᱛᱚᱢ ᱜᱤᱫᱟᱹᱨ ᱦᱚᱪᱚ ᱠᱟᱫᱮᱭᱟ, ᱪᱮᱫ ᱮ ᱪᱤᱠᱟᱹᱭᱟ? ᱟᱢ ᱵᱟᱹᱦᱩ ᱵᱟᱫᱽᱫᱷᱚ ᱨᱮ ᱯᱟᱛᱟ ᱴᱟᱺᱰᱤ ᱦᱟᱺᱰᱤ ᱟᱹᱠᱷᱨᱤᱧ ᱛᱮ ᱪᱟᱞᱟᱜ ᱠᱟᱱᱟ, ᱵᱟᱫᱽᱫᱷᱚ, ᱚᱱᱟ ᱫᱚ ᱟᱢ ᱠᱷᱟᱹᱛᱤᱨ ᱛᱮᱜᱮ᱾ ᱡᱟᱦᱟᱸᱭ ᱠᱷᱟᱹᱛᱤᱨ ᱫᱚ ᱵᱟᱝ, ᱟᱢ ᱟᱨ ᱤᱧ ᱠᱷᱟᱹᱛᱤᱨ ᱛᱮᱜᱮ, ᱞᱟᱹᱭ ᱢᱮ᱾ ᱦᱮᱸ? ᱦᱳᱭ, ᱦᱳᱭ, ᱦᱳᱭ᱾ ᱟᱨ ᱛᱮᱦᱤᱧ ᱯᱟᱛᱟ ᱴᱟᱺᱰᱤ ᱨᱮᱱᱟᱜ ᱠᱟᱛᱷᱟ ᱵᱚᱱ ᱨᱚᱲ ᱮᱫᱟ, ᱚᱠᱚᱭ ᱠᱚᱨᱮᱱ ᱢᱟᱹᱡᱷᱤ ᱠᱚ ᱪᱟᱞᱟᱜ ᱠᱟᱱᱟ ᱭᱟ? ᱟᱵᱚᱨᱮᱱ ᱜᱮ, ᱟᱢ ᱟᱨ ᱤᱧ ᱨᱮᱱ ᱜᱮ᱾ ᱞᱟᱹᱭ ᱢᱮ ᱢᱟ᱾ ᱦᱳᱭ, ᱦᱳᱭ, ᱦᱳᱭ᱾ ᱱᱚᱰᱮ ᱡᱩᱫᱤ ᱚᱱᱟ ᱵᱚᱱ ᱵᱤᱪᱟᱹᱨᱟ, ᱚᱱᱟ ᱪᱮᱫᱟᱜ ᱵᱚᱱ ᱵᱤᱪᱟᱹᱨ ᱠᱟᱱᱟ ᱭᱟ? ᱛᱟᱦᱞᱮ ᱟᱵᱚ ᱛᱮ ᱞᱟᱦᱟ ᱵᱚᱱ ᱵᱤᱪᱟᱹᱨ ᱞᱮᱱ ᱜᱮ, ᱦᱮᱸ? ᱦᱳᱭ, ᱦᱳᱭ, ᱦᱳᱭ᱾ ᱛᱮᱦᱤᱧ ᱚᱱᱟ ᱥᱚᱢᱵᱚᱱᱫᱷᱮ ᱥᱮᱪᱮᱫᱚᱜ ᱞᱟᱜᱟᱜ ᱠᱟᱱᱟ᱾ ᱛᱚᱵᱮ ᱟᱹᱱᱤᱡ ᱟᱵᱚ ᱥᱚᱴᱷᱤᱠ ᱨᱟᱥᱛᱟ ᱛᱮᱵᱚᱱ ᱛᱟᱲᱟᱢ ᱫᱟᱲᱮᱭᱟᱜᱼᱟ᱾ ᱱᱚᱣᱟ ᱫᱚ ᱵᱮᱝᱜᱚᱞ ᱴᱟᱭᱜᱟᱨ ᱯᱨᱚᱥᱟᱱᱛᱚ ᱠᱩᱢᱟᱨ ᱥᱚᱨᱮᱱᱮ ᱞᱟᱹᱭ ᱫᱟᱭ᱾ ᱴᱷᱤᱠ ᱜᱮᱭᱟ, ᱢᱟ ᱮᱱᱠᱷᱟᱱ ᱛᱮᱦᱮᱧ ᱫᱚ ᱟᱭᱢᱟ ᱧᱤᱫᱟᱹ ᱠᱟᱱ ᱧᱤᱫᱟᱹᱭᱮᱱᱟ᱾ ᱟᱫᱚ ᱱᱤᱝᱠᱟᱹ ᱜᱮᱞᱟᱝ ᱜᱟᱞᱢᱟᱨᱟᱣᱟ, ᱛᱟᱭᱚᱢ ᱫᱟᱨᱟᱢ ᱟᱨᱦᱚᱸ ᱱᱚᱝᱠᱟ ᱜᱮ ᱟᱨᱦᱚᱸ ᱱᱟᱭ ᱱᱟᱯᱟᱭ ᱞᱟᱝ ᱜᱟᱞᱢᱟᱨᱟᱣᱟ᱾ ᱴᱷᱤᱠ ᱜᱮᱭᱟ, ᱡᱚᱦᱟᱨ ᱜᱚᱸᱥᱟᱭ ᱢᱟᱨᱟᱝ ᱵᱩᱨᱩ᱾ ᱢᱟ ᱮᱱᱠᱷᱟᱱ ᱟᱫᱚ ᱛᱮᱦᱮᱧᱟᱜ ᱥᱤᱸᱜᱟᱹᱲ ᱨᱮᱱᱟᱜ ᱜᱟᱞᱢᱟᱨᱟᱣ ᱱᱚᱰᱮ ᱜᱮᱞᱟᱝ ᱢᱩᱪᱟᱹᱫ ᱥᱟᱹᱨᱤᱭᱮᱫᱟ᱾ ᱢᱟ ᱮᱱᱠᱷᱟᱱ ᱟᱫᱚ ᱞᱟᱝ ᱫᱚᱦᱚᱭᱟ, ᱴᱷᱤᱠ ᱜᱮᱭᱟ? ᱦᱳᱭ, ᱢᱟ ᱡᱚᱦᱟᱨ, ᱡᱚᱦᱟᱨ, ᱡᱚᱦᱟᱨ᱾ ᱦᱮᱸ᱾